ᱤᱢᱟᱹᱧ ᱢᱮ᱾ ᱟᱢᱟᱜ ᱡᱚᱭ ᱡᱚᱭ ᱦᱩᱭᱩᱜ, ᱟᱢᱟᱜ ᱜᱮ ᱡᱚᱭ ᱡᱚᱭ ᱦᱩᱭᱩᱜ, ᱤᱥᱚᱨᱟᱜ ᱥᱚᱱᱚᱛ ᱢᱩᱫᱤᱞ ᱨᱮ᱾ ᱥᱩᱯᱨᱩᱛ ᱠᱟᱹᱨᱟᱹᱧ ᱡᱤᱭᱚᱱ, ᱤᱥᱚᱨᱟᱜ ᱥᱚᱱᱚᱛ ᱢᱩᱫᱤᱞ ᱨᱮ᱾ ᱥᱩᱯᱨᱩᱛ ᱠᱟᱹᱱᱟᱹᱧ ᱱᱚᱣᱟ ᱡᱤᱭᱚᱱ, ᱤᱧ ᱜᱚᱴᱟ ᱢᱚᱱ ᱚᱱᱛᱚᱨ ᱛᱮ, ᱤᱧ ᱜᱚᱴᱟ ᱢᱚᱱ ᱚᱱᱛᱚᱨ ᱛᱮ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ, ᱤᱥᱚᱨᱟᱜ ᱥᱚᱱᱚᱛ ᱢᱩᱫᱤᱞ ᱨᱮ᱾ ᱥᱩᱯᱨᱩᱛ ᱠᱟᱹᱱᱟᱹᱧ ᱱᱚᱣᱟ ᱡᱤᱭᱚᱱ, ᱤᱥᱚᱨᱟᱜ ᱥᱚᱱᱚᱛ ᱢᱩᱫᱤᱞ ᱨᱮ᱾ ᱥᱩᱯᱨᱩᱛ ᱠᱟᱹᱱᱟᱹᱧ ᱱᱚᱣᱟ ᱡᱤᱭᱚᱱ᱾ हालेलुया, हालेलुया। धन्यवाद देते हैं खुदावंद पिता परमेश्वर, आज के इस वक्त में, आज के इस समय के लिए आपको फिर से धन्यवाद देते हैं, जो हमें इस वक्त में उपस्थित किया पिता परमेश्वर। हम सबों को तूने पिता परमेश्वर यहाँ लाया, यह तेरे दया और तेरे अनुग्रह हमारे जीवन के लिए पिता परमेश्वर, इसीलिए आपको हम धन्यवाद देते हैं पिता परमेश्वर। हो सकता है कि हम यहाँ वहाँ पिता परमेश्वर अलग अलग जगह में एकत्रित हुए हैं, लेकिन पिता परमेश्वर तू हर एक जगह पे है, इस बात के लिए तुझे धन्यवाद देते हैं। आज वो पिता परमेश्वर तेरे स्तुति आराधना करने के लिए जब यहाँ पे एकत्रित होने आए हैं पिता परमेश्वर, ओ पिता परमेश्वर, हम यहाँ से खाली लौटने ना पाए। ओ पिता परमेश्वर, हम जो खाली हृदय से आए हैं, तो पिता परमेश्वर, इसे अपने वचन से तू बलवंत कर। खुदावंद, तेरा वचन सामर्थ्य है और तू सामर्थ्य रीति से आज के इस दिन में तू हमारे जीवन में, हम हर एक के जीवन में, हर एक जवान के जीवन में तू कार्य कर पिता परमेश्वर। ओ पिता, तेरा वचन हर एक को छूने पाए, वो भी सामर्थ्य रीति से, अद्भुत रीति से हर एक को जीवन छुए। खुदावंद पिता परमेश्वर, हम सारे स्तुति आराधना को तेरे हाथों में, पिता परमेश्वर, तुझे दिए पिता परमेश्वर। होने दे इस स्तुति आराधना के बाद पिता परमेश्वर, हमें तू आशीषित कर और हर एक जन आशीष होने पाए और तेरी महिमा और स्तुति होवे हर एक। ओ पिता परमेश्वर, होने दे कि आने वाले दिन में हम तेरे लिए अद्भुत गवाही का कारण होने पाए। जगह जगह पर पिता परमेश्वर तेरे बात को गवाह देने पाए पिता। हालेलुया। सारी बातों के लिए तुझे धन्यवाद देते हैं। इस वक्त आगे के वक्त को तेरे हाथों में सौंपते हैं खुदावंद। तो अपने वचनों में तू हमारी अगुवाई करना, हमें सिखाना, हमें बताना और पिता परमेश्वर जब हम उसमें मनन करते हैं प्रभु जी, हर एक के हृदय को छूने पाए और तेरा सामर्थ्य कार्य करने पाए। हालेलुया। पिता परमेश्वर, इस पूरे वेबिनार को तेरे हाथों में सौंपते हैं। सही रीति से सब चीज को फंक्शन करने में तू मदद और सहायता कर और तेरी महिमा और स्तुति होने पाए। सारी बातों को तेरे हाथों में सौंपते हैं। उद्धारकर्ता यीशु के नाम से प्रार्थना को मांगते हैं। आमीन। आगे के वक्त को मैं फिर से रोहित भैया को सौंपती हूँ। ᱟᱢᱤᱱ᱾ ᱵᱚᱦᱩᱛ ᱵᱚᱦᱩᱛ ᱫᱷᱚᱱᱭᱚᱵᱟᱫ᱾ ᱟᱭᱢᱟ ᱥᱟᱨᱦᱟᱣ ᱢᱤᱱᱟᱞᱤ᱾ ᱟᱹᱰᱤ ᱢᱚᱡᱽ ᱮᱢ ᱟᱹᱭᱩᱨ ᱠᱮᱫ ᱞᱮᱭᱟ ᱤᱥᱚᱨᱟᱜ ᱣᱟᱨᱥᱤᱯ ᱨᱮ᱾ ᱟᱨ ᱟᱹᱰᱤ ᱢᱮᱱ ᱥᱟᱱᱟᱭᱮᱫᱤᱧ ᱠᱟᱱᱟ, ᱤᱥᱚᱨ ᱫᱚ ᱟᱹᱰᱤ ᱢᱚᱡᱽ ᱟᱣᱟᱡᱽ ᱛᱮ ᱵᱷᱚᱨ ᱠᱟᱜ ᱢᱮᱭᱟ᱾ ᱟᱨ ᱞᱟᱦᱟ ᱥᱮᱫ ᱡᱟᱹᱨᱩᱲ ᱱᱚᱣᱟ ᱟᱢᱟᱜ ᱥᱩᱨᱤᱞᱟ ᱟᱣᱟᱡᱽ ᱯᱟᱥᱮᱡ ᱟᱭᱢᱟ ᱮᱞᱵᱟᱢ ᱠᱚᱨᱮ ᱞᱮ ᱟᱸᱡᱚᱢᱟ ᱱᱟᱦᱟᱜ, ᱚᱱᱟᱞᱮ ᱩᱢᱤᱫ ᱮᱫᱟ᱾ ᱟᱨ ᱵᱚᱞᱮ ᱟᱵᱚ ᱢᱟᱹᱥᱤᱦ ᱮᱞᱵᱟᱢ ᱨᱮ᱾ ᱟᱨ ᱴᱷᱤᱠ ᱜᱮᱭᱟ, ᱟᱫᱚ ᱞᱟᱦᱟ ᱥᱮᱫ ᱵᱚᱱ ᱪᱟᱞᱟᱣ ᱤᱫᱤᱜᱼᱟ᱾ ᱟᱨ ᱪᱮᱫ ᱞᱮᱠᱟ ᱛᱮᱦᱮᱧᱟᱜ ᱟᱵᱚᱣᱟᱜ ᱢᱤᱴᱤᱝ ᱠᱟᱱ ᱛᱟᱵᱚ, ᱚᱱᱟ ᱨᱮᱱᱟᱜ ᱴᱟᱭᱴᱮᱞ ᱛᱟᱦᱮᱸ ᱠᱟᱱᱟ ᱢᱟᱭ ᱦᱳᱯ, ᱦᱮᱸ ᱥᱮ ᱵᱟᱝ? ᱟᱫᱚ ᱢᱮᱱ ᱨᱮᱱᱟᱜ ᱠᱟᱛᱷᱟ ᱫᱚ ᱱᱚᱣᱟ ᱠᱟᱱᱟ, ᱢᱟᱭ ᱦᱳᱯ ᱪᱮᱫ ᱦᱩᱫᱤᱥ ᱛᱮ ᱱᱚᱣᱟ ᱫᱚ ᱫᱚᱦᱚ ᱠᱟᱱᱟ ᱱᱚᱣᱟᱴᱟᱜ ᱢᱤᱴᱤᱝ ᱫᱚ, ᱨᱮᱱᱟᱜ ᱧᱩᱛᱩᱢ ᱫᱚ, ᱚᱱᱟ ᱫᱚ ᱠᱟᱱᱟ ᱡᱮᱭᱥᱮ ᱟᱵᱚ ᱡᱚᱛᱚ ᱦᱚᱲ ᱡᱟᱦᱟᱸ ᱛᱤᱱᱟᱹᱜ ᱱᱚᱰᱮ ᱢᱮᱱᱟᱜ ᱵᱚᱱ ᱥᱮ ᱡᱟᱦᱟᱸ ᱛᱤᱱᱟᱹᱜ ᱟᱵᱚᱨᱮᱱ ᱡᱩᱣᱟᱹᱱ ᱡᱟᱦᱟᱸ ᱛᱤᱱᱟᱹᱜ ᱢᱮᱱᱟᱜ ᱠᱚ, ᱠᱷᱟᱥ ᱠᱟᱨ ᱟᱵᱚ ᱢᱟᱹᱥᱤᱦᱤ ᱡᱩᱣᱟᱹᱱ ᱠᱚ ᱢᱤᱫᱴᱮᱱ ᱡᱟᱦᱟᱱᱟᱜ ᱵᱟᱝ ᱡᱟᱦᱟᱱᱟᱜ ᱫᱚᱨᱥᱚᱱ ᱮ ᱮᱢ ᱠᱟᱣ ᱵᱚᱱᱟ ᱤᱥᱚᱨ᱾ ᱟᱨ ᱚᱱᱟ ᱯᱩᱨᱟᱹᱣ ᱞᱟᱹᱜᱤᱫ ᱟᱭᱢᱟ ᱡᱟᱹᱨᱤᱭᱟ ᱦᱚᱸ ᱯᱟᱥᱮᱡ ᱮᱢ ᱤᱫᱤᱭᱟᱵᱚᱱ ᱠᱟᱱᱟ᱾ ᱟᱫᱚ ᱡᱟᱦᱟᱸ ᱛᱤᱱᱟᱹᱜ ᱟᱵᱚᱣᱟᱜ ᱦᱩᱫᱤᱥ ᱠᱟᱱ ᱛᱟᱵᱚᱱ, ᱚᱱᱟᱛᱤᱧ ᱠᱩᱞᱤ ᱞᱮᱫ ᱯᱮᱭᱟ, ᱞᱟᱦᱟ ᱥᱮᱫ ᱪᱮᱫ ᱪᱤᱠᱟ ᱥᱟᱱᱟᱭᱮᱫ ᱯᱮᱭᱟ? ᱡᱟᱦᱟᱱᱟᱜ ᱵᱟᱝ ᱡᱟᱦᱟᱱᱟᱜ ᱯᱮ ᱦᱩᱫᱤᱥ ᱠᱟᱜ ᱜᱮᱭᱟ, ᱦᱮᱸ ᱥᱮ ᱵᱟᱝ? ᱟᱫᱚ ᱚᱱᱟ ᱦᱩᱫᱤᱥ ᱠᱟᱛᱮ ᱚᱱᱟ ᱞᱟᱦᱟ ᱥᱮᱫ ᱡᱚᱠᱷᱟᱱ ᱟᱯᱮᱭᱟᱜ ᱟᱥᱟ ᱥᱮ ᱟᱯᱮᱭᱟᱜ ᱦᱳᱯ ᱚᱠᱟ ᱥᱮᱫ ᱨᱮ ᱢᱮᱱᱟᱜᱼᱟ? ᱪᱮᱫ ᱨᱮᱯᱮ ᱡᱟᱹᱥᱛᱤ ᱯᱮ ᱵᱷᱚᱨᱥᱟᱜ ᱠᱟᱱᱟ? ᱟᱯᱮᱭᱟᱜ ᱴᱮᱞᱮᱱᱴ ᱨᱮ, ᱟᱯᱮᱭᱟᱜ ᱥᱠᱤᱞ ᱨᱮ, ᱟᱯᱮᱭᱟᱜ ᱯᱚᱭᱥᱟ ᱴᱟᱠᱟ ᱨᱮ, ᱥᱮ ᱤᱥᱚᱨ ᱨᱮ? ᱚᱠᱚᱭ ᱚᱸᱰᱮ ᱫᱷᱟᱹᱨᱤᱡ ᱮ ᱤᱫᱤ ᱫᱟᱲᱮᱭᱟᱯᱮᱭᱟ? ᱟᱫᱚ ᱱᱚᱣᱟ ᱡᱤᱱᱤᱥ ᱜᱮ ᱡᱮᱢᱚᱱ ᱟᱵᱚ ᱛᱟᱞᱟᱨᱮ ᱠᱞᱤᱭᱟᱨᱚᱜ ᱛᱷᱚᱲᱟ᱾ ᱟᱨ ᱟᱭᱢᱟ ᱫᱷᱚᱢ ᱯᱟᱥᱮᱡ ᱢᱤᱫ ᱵᱟᱨ ᱠᱟᱛᱷᱟ ᱟᱵᱚ ᱫᱚᱵᱚ ᱵᱚᱞᱮ ᱵᱟᱵᱚᱱ ᱦᱩᱫᱤᱥ ᱥᱟᱱᱟ ᱵᱚᱱᱟ ᱥᱮ ᱵᱟᱵᱚᱱ ᱦᱩᱫᱤᱥ ᱧᱟᱢ ᱫᱟᱲᱮᱭᱟᱜᱼᱟ, ᱟᱭᱢᱟ ᱡᱤᱱᱤᱥ ᱦᱩᱭ ᱫᱟᱲᱮᱭᱟᱜᱼᱟ ᱚᱱᱠᱟ᱾ ᱟᱫᱚ ᱚᱱᱟ ᱠᱚ ᱠᱤᱪᱷᱩ ᱠᱚᱱᱰᱤᱥᱚᱱ ᱛᱟᱦᱮᱱ ᱤᱭᱟᱹᱛᱮ, ᱟᱫᱚ ᱱᱚᱣᱟ ᱢᱤᱴᱤᱝ ᱦᱚᱛᱮ ᱛᱮ ᱡᱟᱭᱜᱟ ᱡᱟᱭᱜᱟ ᱨᱮᱱ ᱭᱩᱛᱷ ᱠᱚ ᱥᱚᱸᱜᱮ ᱡᱩᱫᱤ ᱵᱚᱱ ᱜᱟᱞᱢᱟᱨᱟᱜ ᱠᱟᱱᱟ ᱢᱤᱫ ᱫᱷᱚᱢ ᱛᱮ, ᱟᱨ ᱠᱩᱪ ᱠᱩᱪ ᱥᱚᱢᱚᱥᱭᱟ ᱠᱚᱵᱚᱱ ᱜᱟᱞᱢᱟᱨᱟᱜᱼᱟ, ᱚᱱᱟ ᱨᱮᱱᱟᱜ ᱟᱭᱰᱤᱭᱟ ᱠᱚᱵᱚᱱ ᱜᱟᱞᱢᱟᱨᱟᱜᱼᱟ, ᱚᱱᱠᱟ ᱚᱱᱠᱟ ᱦᱩᱭ ᱫᱟᱲᱮᱭᱟᱜᱼᱟ ᱤᱥᱚᱨ ᱟᱵᱚ ᱠᱚ ᱡᱚᱛᱚ ᱛᱟᱞᱟᱨᱮ ᱢᱤᱫᱴᱮᱱ ᱯᱟᱥᱮᱡ ᱫᱚᱨᱥᱚᱱ ᱨᱮᱱᱟᱜ ᱵᱤᱡᱽ ᱟᱵᱚ ᱛᱟᱞᱟᱨᱮ ᱫᱚᱦᱚᱭᱟ᱾ ᱟᱫᱚ ᱚᱱᱟ ᱠᱚ ᱦᱩᱫᱤᱥ ᱠᱟᱛᱮ ᱜᱮ ᱱᱚᱣᱟᱴᱟᱜ, ᱱᱚᱣᱟ ᱚᱱᱞᱟᱭᱤᱱ ᱢᱤᱴᱤᱝ ᱫᱚᱵᱚᱱ ᱡᱟᱨᱣᱟ ᱦᱚᱪᱚ ᱟᱠᱟᱱᱟ᱾ ᱟᱫᱚ ᱱᱤᱛᱚᱜ ᱞᱟᱦᱟ ᱥᱮᱱᱟᱜ ᱥᱚᱢᱚᱭ ᱫᱚ ᱯᱟᱥᱴᱚᱨ ᱡᱚᱱ ᱢᱩᱨᱢᱩᱧ ᱥᱩᱯᱩᱨᱫᱟᱭ ᱠᱟᱱᱟ᱾ ᱩᱱᱤ ᱫᱚ ᱤᱥᱚᱨᱟᱜ ᱵᱚᱪᱚᱱ ᱥᱮᱫ ᱤᱫᱤ ᱵᱚᱱᱟ᱾ ᱟᱫᱚ ᱞᱟᱦᱟ ᱥᱮᱫ ᱨᱮᱱᱟᱜ ᱥᱚᱢᱚᱭ ᱫᱚ, ᱟᱫᱚ ᱯᱟᱥᱴᱚᱨ ᱡᱚᱱ ᱢᱩᱨᱢᱩ, ᱟᱢ ᱜᱮ ᱞᱟᱦᱟ ᱥᱮᱫ ᱤᱫᱤ ᱵᱚᱱ ᱢᱮ᱾ ᱢᱤᱭᱩᱴ ᱜᱮᱛᱟᱢᱟ᱾ ᱦᱮᱞᱳ᱾ ᱦᱮᱞᱳ᱾ ᱦᱮᱸ, ᱟᱸᱡᱚᱢᱚᱜ ᱠᱟᱱ ᱜᱮᱭᱟ᱾ ᱟᱸᱡᱚᱢᱚᱜ ᱠᱟᱱᱟ ᱱᱤᱛᱚᱜ? ᱦᱮᱸ, ᱟᱸᱡᱚᱢᱚᱜ ᱠᱟᱱ ᱜᱮᱭᱟ᱾ सब लोग सुन पा रहे हैं? हाँ, सुन पा रहे हैं। ᱡᱤ, ᱟᱯᱮ ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱚᱦᱟᱨ, ᱡᱚᱭ ᱢᱟᱹᱥᱤ ᱠᱤ, ᱯᱨᱮᱡ ᱫᱟ ᱞᱚᱨᱰ᱾ ᱟᱨ ᱟᱹᱰᱤ ᱢᱚᱡᱽ ᱤᱧ ᱟᱹᱭᱠᱟᱹᱣ ᱮᱫᱟ ᱡᱮ ᱟᱯᱮ ᱠᱚ ᱛᱟᱞᱟᱨᱮ ᱤᱧ ᱱᱚᱰᱮᱧ ᱥᱮᱞᱮᱫ ᱫᱟᱲᱮᱭᱟᱜ ᱠᱟᱱᱟ᱾ ᱟᱨ ᱤᱥᱚᱨᱟᱜ ᱫᱟᱭᱟ, ᱤᱥᱚᱨᱟᱜ ᱵᱷᱳᱨ ᱟᱵᱚ ᱡᱚᱛᱚ ᱦᱚᱲ ᱠᱚ ᱥᱟᱶᱛᱮ ᱛᱤᱱᱟᱹᱜ ᱦᱚᱲ ᱛᱤᱦᱤᱧ ᱵᱚᱱ ᱡᱟᱨᱣᱟ ᱟᱠᱟᱱ ᱱᱚᱣᱟ ᱢᱤᱴᱤᱝ ᱨᱮ, ᱚᱱᱠᱟ ᱜᱮ ᱡᱮᱢᱚᱱ ᱛᱟᱦᱮᱱ᱾ ᱟᱨ ᱤᱥᱚᱨᱟᱜ ᱠᱟᱛᱷᱟ ᱥᱮᱫ ᱞᱮᱠᱟᱛᱮ, ᱤᱥᱚᱨᱟᱜ ᱠᱟᱛᱷᱟ ᱥᱮᱫ ᱠᱷᱚᱡ ᱢᱤᱫ ᱵᱟᱨ ᱠᱟᱛᱷᱟ ᱤᱧ ᱨᱚᱲ ᱛᱟᱵᱚᱱᱟ᱾ ᱟᱨ ᱚᱱᱟ ᱞᱟᱹᱜᱤᱫ ᱛᱮ ᱡᱩᱫᱤ ᱟᱯᱮ ᱴᱷᱮᱡ ᱵᱟᱭᱵᱮᱞ ᱦᱮᱱᱟᱜ ᱠᱷᱟᱡ, ᱟᱯᱮ ᱦᱚᱸ ᱯᱮ ᱩᱰᱩᱠ ᱫᱟᱲᱮᱭᱟᱜᱼᱟ, ᱟᱨ ᱵᱟᱠᱷᱟᱡ ᱫᱚ ᱯᱮ ᱟᱸᱡᱚᱢ ᱫᱟᱲᱮᱭᱟᱜᱼᱟ᱾ ᱟᱨ ᱤᱧ ᱫᱚ ᱥᱟᱹᱨᱤᱜᱮ ᱤᱥᱚᱨᱟᱜ ᱫᱟᱭᱟ ᱦᱩᱭᱱᱟ ᱡᱮ ᱤᱧ ᱪᱮᱛᱟᱱ ᱨᱮ ᱟᱹᱰᱤ ᱴᱷᱤᱠ ᱥᱚᱢᱚᱭ ᱨᱮ, ᱤᱧ ᱢᱮᱱ ᱫᱟᱲᱮᱭᱟᱜᱼᱟ, ᱟᱹᱰᱤ ᱴᱷᱤᱠ ᱚᱠᱛᱮ ᱨᱮ ᱤᱥᱚᱨ ᱫᱚ ᱤᱧᱮ ᱵᱟᱧᱪᱟᱣ ᱠᱤᱫᱤᱧᱟ᱾ ᱛᱤᱨᱮ ᱯᱟᱥᱮᱡ ᱤᱧ ᱫᱚ 15 ᱵᱚᱪᱷᱚᱨ ᱨᱮᱱᱤᱧ ᱛᱟᱦᱮᱸ ᱠᱟᱱᱟ ᱟᱨ ᱟᱹᱰᱤ ᱡᱩᱣᱟᱹᱱ ᱜᱤᱧ ᱛᱟᱦᱮᱸ ᱠᱟᱱᱟ᱾ ᱢᱮᱴᱨᱤᱠ ᱨᱮᱭᱟᱜ ᱵᱤᱰᱟᱹᱣ ᱦᱚᱸ ᱵᱟᱹᱧ ᱚᱞ ᱞᱮᱫᱟ᱾ ᱚᱱᱟ ᱞᱟᱦᱟ ᱨᱮᱜᱮ ᱤᱥᱚᱨᱟᱜ ᱫᱟᱭᱟ ᱦᱩᱭᱱᱟ, ᱤᱥᱚᱨᱮ ᱵᱟᱪᱷᱟᱣ ᱠᱤᱫᱤᱧᱟ ᱟᱨ ᱤᱧᱟᱹᱜ ᱠᱟᱹᱭ ᱠᱷᱚᱡ ᱤᱧᱮ ᱵᱟᱧᱪᱟᱣ ᱠᱤᱫᱤᱧᱟ, ᱩᱫᱩᱜ ᱟᱹᱫᱤᱧᱟ ᱡᱮ ᱤᱧ ᱫᱚᱧ ᱤᱥᱚᱨ ᱞᱮᱠ ᱫᱚ ᱵᱟᱝ ᱠᱟᱹᱱᱟᱹᱧ᱾ ᱟᱨ ᱛᱤᱨᱮ ᱩᱱᱤ ᱴᱷᱮᱱᱤᱧ ᱥᱩᱨ ᱱᱟ, ᱤᱧᱟᱹᱜ ᱠᱟᱹᱭ ᱤᱧ ᱟᱸᱜᱚᱪ ᱠᱮᱫᱟ ᱟᱨ ᱤᱧ ᱟᱹᱰᱤ ᱦᱟᱦᱟᱲᱟ ᱞᱮᱠᱟᱛᱤᱧ ᱟᱴᱠᱟᱨ ᱧᱟᱢ ᱠᱮᱫᱟ ᱡᱮ ᱤᱥᱚᱨ ᱫᱚ ᱤᱧᱟᱹᱜ ᱡᱚᱛᱚ ᱠᱟᱹᱭ ᱠᱚ ᱚᱪᱚᱜ ᱠᱮᱫ ᱛᱤᱧᱟᱹ ᱟᱨ ᱟᱭᱟᱜ ᱤᱠᱟᱹ, ᱟᱭᱟᱜ ᱫᱩᱞᱟᱹᱲᱮ ᱩᱫᱩᱜ ᱟᱹᱫᱤᱧᱟ ᱟᱨᱮ ᱵᱟᱧᱪᱟᱣ ᱠᱤᱫᱤᱧᱟ᱾ ᱥᱟᱹᱨᱤ ᱥᱟᱹᱨᱤ ᱱᱚᱣᱟ ᱫᱷᱟᱹᱨᱛᱤ ᱨᱮ ᱟᱵᱚ ᱛᱤᱱᱟᱹᱜ ᱡᱩᱣᱟᱹᱱ ᱵᱚᱱ ᱢᱮᱱᱟᱜ, ᱟᱭᱢᱟ ᱵᱟᱵᱚᱛ ᱛᱮᱵᱚᱱ ᱜᱟᱞᱢᱟᱨᱟᱣ ᱫᱟᱲᱮᱭᱟᱜᱼᱟ, ᱟᱭᱢᱟ ᱱᱟᱣᱟ ᱡᱤᱱᱤᱥ ᱠᱚᱵᱚᱱ ᱥᱮᱸᱫᱽᱨᱟ ᱫᱟᱲᱮᱭᱟᱜᱼᱟ, ᱥᱮ ᱡᱟᱦᱟᱱᱟᱜ ᱜᱮ ᱱᱟᱣᱟᱱᱟᱜ ᱟᱵᱚ ᱥᱟᱢᱟᱝ ᱨᱮ ᱦᱤᱡᱩᱜ ᱠᱷᱟᱡ ᱚᱱᱟ ᱞᱟᱹᱜᱤᱫ ᱛᱮ ᱵᱚᱱ ᱠᱩᱨᱩᱢᱩᱴᱩᱭᱮᱫᱟ ᱡᱮ ᱡᱮᱢᱚᱱ ᱡᱟᱦᱟᱱᱟᱜ ᱟᱵᱚᱣᱟᱜ ᱡᱤᱭᱚᱱ ᱨᱮ ᱡᱟᱦᱟᱱᱟᱜ ᱦᱩᱭ ᱫᱟᱲᱮᱭᱟᱜ᱾ ᱢᱤᱫ ᱵᱟᱨ ᱠᱟᱛᱷᱟ ᱚᱠᱟᱴᱟᱜ ᱤᱥᱚᱨᱟᱜ ᱠᱟᱛᱷᱟ ᱠᱷᱚᱡ ᱵᱚᱱ ᱧᱮᱞᱟ ᱟᱨ ᱚᱱᱠᱟ ᱞᱮᱠᱟᱛᱮ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱛᱤᱦᱤᱧᱟᱜ ᱡᱩᱜᱽ ᱨᱮ ᱡᱩᱫᱤ ᱡᱩᱣᱟᱹᱱ ᱠᱚ ᱛᱟᱞᱟᱨᱮ ᱟᱵᱚ ᱡᱩᱣᱟᱹᱱ ᱠᱚ ᱞᱟᱹᱜᱤᱫ ᱛᱮ ᱡᱟᱦᱟᱱᱟᱜ ᱵᱚᱱ ᱦᱩᱫᱤᱥ ᱫᱟᱲᱮᱭᱟᱜ ᱠᱷᱟᱡ, ᱡᱟᱦᱟᱱᱟᱜ ᱵᱚᱱ ᱢᱮᱱ ᱞᱮᱠᱷᱟᱡ, ᱪᱮᱫ ᱪᱮᱫ ᱠᱚᱨᱮ ᱟᱵᱚ ᱫᱚᱵᱚᱱ ᱵᱷᱚᱨᱥᱟᱣ ᱠᱟᱱᱟ? ᱟᱵᱚ ᱨᱮᱱ ᱡᱩᱣᱟᱹᱱ ᱠᱚ, ᱢᱮᱛᱟᱜ ᱢᱮ ᱢᱟᱱᱰᱮᱨ ᱨᱮᱱ ᱥᱮ ᱜᱚᱴᱟ ᱫᱷᱟᱹᱨᱛᱤ ᱨᱮᱱ ᱜᱮ, ᱡᱮ ᱟᱵᱚᱣᱟᱜ ᱵᱷᱚᱨᱥᱟ ᱫᱚ ᱪᱮᱫ ᱠᱚᱨᱮ ᱦᱮᱱᱟᱜᱼᱟ? ᱤᱥᱚᱨᱟᱜ ᱠᱟᱛᱷᱟ ᱫᱚ ᱵᱷᱚᱨᱥᱟ ᱵᱟᱵᱚᱫ ᱛᱮᱫᱚ ᱟᱭᱢᱟ ᱠᱟᱛᱷᱟ ᱞᱟᱹᱭ ᱟᱵᱚᱱ ᱠᱟᱱᱟ᱾ ᱟᱨ ᱡᱚᱛᱚ ᱞᱮᱠᱟᱱ ᱩᱢᱮᱨ ᱨᱮᱱ ᱦᱚᱲ ᱠᱚ ᱞᱟᱹᱜᱤᱫ ᱤᱥᱚᱨᱟᱜ ᱠᱟᱛᱷᱟ ᱫᱚ ᱟᱹᱰᱤ ᱥᱯᱚᱥᱴ ᱞᱮᱠᱟᱛᱮ ᱟᱵᱚ ᱞᱟᱹᱭ ᱟᱨ ᱵᱟᱰᱟᱭ ᱦᱚᱪᱚ ᱵᱚᱱ ᱠᱟᱱᱟᱭ᱾ ᱟᱨ ᱢᱤᱫ ᱵᱟᱨ ᱠᱟᱛᱷᱟ ᱯᱟᱲᱦᱟᱣ ᱠᱟᱛᱮ, ᱤᱱᱟᱹ ᱠᱟᱛᱮ ᱚᱱᱟ ᱞᱟᱹᱜᱤᱫ ᱛᱮ ᱤᱧ ᱜᱟᱞᱢᱟᱨᱟᱣᱟ᱾ ᱮᱛᱚᱦᱚᱵ ᱨᱮ ᱟᱵᱚ ᱫᱚ ᱱᱚᱣᱟ ᱦᱩᱫᱤᱥ ᱦᱩᱭᱩᱜ ᱛᱟᱵᱚᱱᱟ, ᱱᱚᱣᱟ ᱫᱷᱟᱹᱨᱛᱤ ᱨᱮ ᱢᱤᱫᱴᱮᱡ ᱥᱟᱫᱷᱟᱨᱚᱱ ᱢᱟᱱᱣᱟ ᱦᱩᱭ ᱠᱟᱛᱮ ᱚᱠᱟ ᱠᱚ, ᱪᱮᱫ ᱪᱮᱫ ᱠᱚ ᱡᱤᱱᱤᱥ ᱨᱮ ᱦᱚᱲ ᱫᱚ ᱟᱹᱰᱤ ᱡᱟᱹᱥᱛᱤ ᱠᱚ ᱵᱷᱚᱨᱥᱟᱜ ᱠᱟᱱᱟ᱾ ᱡᱩᱫᱤ ᱵᱚᱱ ᱧᱮᱞ ᱞᱮᱠᱷᱟᱡ, ᱟᱫᱚᱢ ᱦᱚᱲ ᱫᱚ ᱯᱟᱥᱮᱡ ᱦᱚᱲᱢᱚ ᱨᱮ ᱠᱚ ᱵᱷᱚᱨᱥᱟᱜ ᱠᱟᱱᱟ, ᱚᱠᱟᱴᱟᱜ ᱦᱚᱲᱢᱚ ᱫᱚ ᱯᱟᱥᱮ ᱡᱟᱭᱡᱩᱜᱽ ᱦᱟᱹᱵᱤᱡ ᱫᱚ ᱵᱟᱝ ᱛᱟᱦᱮᱱᱟ, ᱢᱮᱱᱠᱷᱟᱱ ᱮᱱ ᱨᱮᱦᱚᱸ ᱚᱱᱟᱨᱮ ᱵᱷᱚᱨᱥᱟ ᱦᱮᱱᱟᱜᱼᱟ᱾ ᱱᱚᱣᱟ ᱫᱷᱟᱹᱨᱛᱤ ᱨᱮᱱ ᱢᱟᱱᱣᱟ ᱠᱚᱣᱟᱜ ᱡᱮᱱᱟᱨᱟᱞᱤ, ᱪᱟᱦᱮ ᱫᱚ ᱵᱤᱥᱣᱟᱹᱥᱤ ᱠᱟᱱᱟᱭ, ᱪᱟᱦᱮ ᱫᱚ ᱵᱟᱝ ᱠᱟᱱᱟᱭ, ᱜᱚᱴᱟ ᱫᱷᱟᱹᱨᱛᱤ ᱨᱮᱱ ᱡᱩᱫᱤ ᱵᱚᱱ ᱧᱮᱞ ᱞᱮᱠᱷᱟᱡ, ᱟᱫᱚᱢ ᱦᱚᱲ ᱫᱚ ᱡᱟᱦᱟᱸ ᱞᱮᱠᱟ ᱜᱮ ᱯᱟᱥᱮ ᱛᱷᱚᱲᱟ ᱜᱟᱱ ᱜᱮ ᱵᱟᱰᱟᱭᱟ, ᱢᱮᱱᱠᱷᱟᱱ ᱫᱷᱚᱨᱚᱢ ᱨᱮᱦᱚᱸ ᱠᱚ ᱵᱷᱚᱨᱥᱟᱣ ᱠᱟᱱᱟ᱾ ᱯᱟᱥᱮ ᱟᱠᱚ ᱟᱠᱚᱣᱟᱜ ᱚᱠᱟᱴᱟᱜ ᱫᱷᱚᱨᱚᱢ ᱠᱚᱨᱚᱢ ᱨᱮᱭᱟᱜ ᱠᱟᱹᱢᱤ ᱠᱚ ᱦᱮᱱᱟᱜᱼᱟ, ᱚᱱᱟ ᱠᱚᱨᱮ ᱵᱷᱚᱨᱥᱟ ᱞᱟᱹᱜᱤᱫ ᱠᱚ ᱠᱩᱨᱩᱢᱩᱴᱩ ᱠᱟᱱᱟ᱾ ᱱᱤᱭᱟᱹ ᱚᱠᱛᱮ ᱨᱮ ᱚᱠᱟ ᱴᱷᱮᱡ ᱫᱚ ᱯᱟᱥᱮ ᱩᱱᱟᱹᱜ ᱪᱷᱩᱴ ᱫᱚ ᱵᱟᱹᱱᱩᱜᱼᱟ, ᱩᱱᱟᱹᱜ ᱥᱚᱛᱚᱱᱛᱨᱚᱛᱟ ᱫᱚ ᱵᱟᱹᱱᱩᱜᱼᱟ ᱡᱮ ᱡᱟᱦᱟᱸᱭ ᱦᱚᱲ ᱥᱚᱸᱜᱮ ᱟᱹᱰᱤ ᱡᱟᱹᱥᱛᱤᱢ ᱦᱮᱞᱢᱮᱞ ᱫᱟᱲᱮᱭᱟᱜ ᱥᱮ ᱡᱟᱦᱟᱸ ᱴᱷᱮᱡ ᱜᱮ ᱟᱹᱰᱤ ᱢᱚᱡᱽ ᱛᱮᱢ ᱯᱟᱨᱴᱤᱢ ᱢᱟᱱᱟᱣ ᱫᱟᱲᱮᱭᱟᱜ᱾ ᱚᱱᱠᱟ ᱨᱮ ᱟᱭᱢᱟ ᱞᱮᱠᱟᱱᱟᱜ ᱡᱤᱱᱤᱥ ᱨᱮ ᱵᱷᱚᱨᱥᱟ ᱫᱚ ᱦᱩᱭᱩᱜ ᱠᱟᱱᱟ᱾ ᱟᱫᱚᱢ ᱦᱚᱲᱟᱜ ᱵᱷᱚᱨᱥᱟ ᱫᱚ ᱴᱟᱠᱟ ᱯᱚᱭᱥᱟ ᱨᱮᱦᱚᱸ ᱦᱮᱱᱟᱜᱼᱟ, ᱚᱱᱟ ᱦᱚᱸ ᱠᱟᱱ ᱜᱮᱭᱟ᱾ ᱦᱮᱸ, ᱡᱟᱦᱟᱸᱭ ᱴᱷᱮᱱ ᱡᱩᱫᱤ ᱟᱭᱢᱟ ᱴᱟᱠᱟ ᱯᱚᱭᱥᱟ ᱦᱮᱱᱟᱜ ᱠᱷᱟᱡ, ᱩᱱᱤ ᱫᱚ ᱵᱷᱚᱨᱥᱟᱣ ᱠᱟᱱᱟᱭ ᱡᱮ ᱤᱧ ᱴᱷᱮᱱ ᱫᱚ ᱯᱚᱭᱥᱟ ᱦᱮᱱᱟᱜ ᱛᱮ ᱤᱧ ᱫᱚ ᱪᱮᱫ ᱞᱮᱠᱟᱱᱟᱜ ᱡᱟᱦᱟᱱᱟᱜ ᱦᱟᱨᱠᱮᱛ ᱥᱟᱥᱮᱛ ᱨᱮᱫᱚ ᱵᱟᱹᱧ ᱯᱟᱲᱟᱜᱼᱟ, ᱮᱱᱛᱮ ᱯᱚᱭᱥᱟ ᱤᱧᱮ ᱵᱟᱧᱪᱟᱣ ᱤᱧᱟᱹ᱾ ᱢᱮᱱᱠᱷᱟᱱ ᱥᱟᱹᱨᱤ ᱥᱟᱹᱨᱤ ᱵᱚᱱ ᱢᱮᱱ ᱞᱮᱠᱷᱟᱡ ᱡᱮ ᱚᱠᱟᱴᱟᱜ ᱵᱷᱚᱨᱥᱟ ᱱᱚᱣᱟ ᱫᱷᱟᱹᱨᱛᱤ ᱨᱮᱱ ᱢᱟᱱᱣᱟ ᱠᱚᱣᱟᱜ ᱦᱮᱱᱟᱜᱼᱟ, ᱱᱚᱣᱟ ᱫᱚ ᱯᱟᱥᱮ ᱞᱮᱵᱲᱮᱡ ᱜᱮᱭᱟ, ᱩᱱᱟᱹᱜ ᱫᱚ ᱵᱟᱝ ᱠᱮᱴᱮᱡᱼᱟ᱾ ᱟᱨ ᱟᱵᱚᱣᱟᱜ ᱚᱠᱟᱴᱟᱜ ᱯᱟᱹᱛᱭᱟᱹᱣ ᱦᱮᱱᱟᱜ, ᱛᱤᱨᱮ ᱤᱥᱥᱚᱨ ᱴᱷᱮᱱ ᱵᱚᱱ ᱦᱮᱡ ᱠᱟᱱ ᱠᱷᱟᱡ, ᱤᱥᱥᱚᱨᱟᱜ ᱠᱟᱛᱷᱟ ᱨᱮᱵᱚᱱ ᱧᱮᱞ ᱞᱮᱠᱷᱟᱡ, ᱟᱹᱰᱤ ᱟᱭᱢᱟ ᱦᱟᱦᱟᱲᱟ ᱠᱟᱛᱷᱟ, ᱟᱹᱰᱤ ᱵᱷᱳᱨᱟᱱ ᱠᱟᱛᱷᱟ ᱠᱚ ᱱᱚᱰᱮ ᱵᱚᱱ ᱧᱟᱢ ᱫᱟᱲᱮᱭᱟᱜᱼᱟ᱾ ᱮᱛᱚᱦᱚᱵ ᱨᱮ ᱤᱧ ᱩᱰᱩᱠ ᱥᱟᱱᱟᱭᱮᱫᱤᱧ ᱠᱟᱱᱟ ᱡᱮᱨᱮᱢᱤᱭᱟ ᱱᱟᱵᱤ ᱨᱮᱭᱟᱜ ᱯᱩᱛᱷᱤ, ᱚᱱᱟ 17 ᱦᱟᱹᱴᱤᱧ ᱨᱮᱭᱟᱜ, ᱯᱚᱭᱥᱟ ᱫᱚ 7 ᱠᱷᱚᱡ 10 ᱠᱟᱹᱞᱤ ᱨᱮ ᱱᱚᱣᱟ ᱠᱚᱫᱚ ᱚᱞ ᱠᱟᱱᱟ, ᱢᱮᱱᱠᱷᱟᱱ 7 ᱟᱨ 8 ᱠᱟᱹᱞᱤ ᱤᱧ ᱯᱟᱲᱦᱟᱣᱮᱫ ᱛᱟᱵᱚᱱᱟ᱾ ᱡᱮᱨᱮᱢᱤᱭᱟ 17 ᱦᱟᱹᱴᱤᱧ, ᱚᱱᱟ 7 ᱟᱨ 8 ᱠᱟᱹᱞᱤ ᱨᱮ ᱱᱚᱝᱠᱟ ᱚᱞ ᱠᱟᱱᱟ, ᱵᱷᱳᱨᱟᱱ ᱜᱮᱭᱟᱭ ᱩᱱᱤ ᱦᱚᱲ ᱫᱚ ᱚᱠᱚᱭ ᱯᱨᱚᱵᱷᱩ ᱨᱮᱭᱮ ᱵᱷᱚᱨᱥᱟᱜ ᱠᱟᱱ, ᱚᱠᱚᱭᱟᱜ ᱵᱷᱚᱨᱥᱟ ᱫᱚ ᱯᱨᱚᱵᱷᱩ ᱜᱮ᱾ ᱩᱱᱤ ᱫᱚ ᱫᱟᱜ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱟᱭ᱾ ᱚᱱᱮ ᱚᱱᱟ ᱨᱮᱭᱟᱜ ᱨᱮᱦᱮᱫ ᱫᱚ ᱜᱟᱰᱟ ᱦᱟᱹᱵᱤᱡ ᱟᱹᱛᱤᱧ ᱥᱮᱱᱚᱜ ᱠᱟᱱ᱾ ᱚᱱᱮ ᱚᱱᱟ ᱥᱤᱛᱩᱝ ᱯᱟᱲᱟᱣ ᱨᱮ ᱵᱟᱭ ᱵᱚᱛᱚᱨᱚᱜ ᱠᱟᱱ᱾ ᱚᱱᱟ ᱨᱮᱭᱟᱜ ᱥᱟᱠᱟᱢ ᱠᱚᱫᱚ ᱦᱟᱹᱨᱭᱟᱹᱲ ᱜᱮ ᱛᱟᱦᱮᱱ ᱠᱟᱱᱟ ᱟᱨ ᱴᱟᱝ ᱥᱮᱨᱢᱟ ᱨᱮ ᱵᱟᱭ ᱫᱟᱹᱱᱫᱤᱜ ᱠᱟᱱᱟ ᱟᱨ ᱡᱚ ᱡᱚᱜ ᱛᱮᱜᱮ ᱛᱟᱦᱮᱱ ᱠᱟᱱᱟ᱾ ᱫᱷᱚᱱᱟᱱ ᱜᱮᱭᱟᱭ ᱩᱱᱤ ᱦᱚᱲ ᱫᱚ ᱚᱠᱚᱭ ᱯᱨᱚᱵᱷᱩ ᱨᱮ ᱵᱷᱚᱨᱥᱟᱜ ᱠᱟᱱ᱾ ᱵᱟᱭᱵᱮᱞ ᱫᱚ ᱟᱹᱰᱤ ᱥᱟᱯᱷᱟ ᱥᱟᱹᱯᱷᱤ ᱞᱮᱠᱟᱛᱮ ᱱᱚᱣᱟ ᱞᱟᱹᱭ ᱟᱵᱚᱱ ᱠᱟᱱᱟ, ᱡᱟᱦᱟᱸᱭ ᱜᱮ ᱥᱤᱥᱤᱨᱡᱟᱹᱣᱤᱡ ᱯᱨᱚᱵᱷᱩ ᱨᱮ ᱠᱚ ᱵᱷᱚᱨᱥᱟᱜ ᱠᱟᱱ, ᱚᱠᱚᱭ ᱫᱚ ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ ᱠᱟᱱᱟᱭ ᱟᱨ ᱡᱚᱛᱚᱣᱟᱜ ᱟᱭᱟᱜ ᱱᱤᱭᱚᱱᱛᱨᱚᱱ ᱨᱮ, ᱟᱡ ᱜᱮ ᱡᱚᱛᱚᱣᱟᱜ ᱴᱮᱸᱰᱟᱨ ᱟᱠᱟᱫᱟᱭ᱾ ᱟᱨ ᱩᱱᱤ ᱨᱮ ᱡᱟᱦᱟᱸᱭ ᱜᱮ ᱵᱷᱚᱨᱥᱟᱜ ᱠᱟᱱ ᱠᱷᱟᱡ, ᱩᱱᱤ ᱫᱚ ᱪᱮᱫ ᱞᱮᱠᱟᱱᱟᱭ? ᱢᱤᱫᱴᱮᱡ ᱨᱩᱯ ᱮ ᱩᱫᱩᱜ ᱠᱟᱫᱟ ᱡᱮ ᱩᱱᱤ ᱫᱚ ᱚᱱᱠᱟᱱᱟᱜ ᱫᱟᱨᱮ ᱞᱮᱠᱟ ᱠᱟᱱᱟᱭ, ᱚᱠᱟᱴᱟᱜ ᱫᱟᱨᱮ ᱨᱮᱭᱟᱜ ᱨᱮᱦᱮᱫ ᱛᱮᱫ ᱫᱚ ᱡᱟᱣᱜᱮ ᱫᱟᱜ ᱮ ᱧᱟᱢ ᱫᱟᱭ᱾ ᱟᱨ ᱚᱱᱟᱨᱮ ᱡᱟᱦᱟᱸ ᱛᱤ ᱨᱮᱜᱮ ᱥᱤᱛᱩᱝ ᱯᱟᱲᱟᱣᱟᱭ, ᱪᱟᱦᱮ ᱡᱟᱦᱟᱸ ᱞᱮᱠᱟ ᱜᱮ, ᱚᱱᱟ ᱫᱟᱨᱮ ᱫᱚ ᱡᱟᱣᱜᱮ ᱟᱹᱰᱤ ᱱᱟᱯᱟᱭ ᱛᱮ ᱛᱟᱦᱮᱱᱟ ᱟᱨ ᱡᱚᱜ ᱥᱚᱢᱚᱭ ᱨᱮ ᱩᱱᱤ ᱫᱚ ᱡᱚᱜ ᱦᱚᱸ ᱮᱢᱚᱜᱼᱟᱭ᱾ ᱟᱫᱚ ᱛᱤᱨᱮ ᱵᱚᱱ ᱯᱟᱲᱦᱟᱜ ᱠᱟᱱᱟ ᱱᱚᱣᱟ ᱡᱤᱱᱤᱥ, ᱟᱨ ᱟᱭᱢᱟ ᱚᱱᱠᱟᱱᱟᱜ ᱠᱟᱛᱷᱟ ᱦᱮᱱᱟᱜᱼᱟ᱾ ᱟᱨ ᱢᱤᱫᱴᱮᱡ ᱠᱟᱛᱷᱟ ᱵᱚᱱ ᱧᱮᱞ ᱫᱟᱲᱮᱭᱟᱜᱼᱟ, ᱠᱟᱹᱦᱛᱩᱫ ᱠᱚ ᱨᱮᱭᱟᱜ ᱯᱩᱛᱷᱤ ᱨᱮ 14 ᱦᱟᱹᱴᱤᱧ ᱨᱮᱭᱟᱜ 26 ᱠᱟᱹᱞᱤ ᱨᱮ, नीति वचन उसका 14 अध्याय और उसका 26 पद, ᱚᱸᱰᱮ ᱚᱞ ᱠᱟᱱᱟ, ᱯᱨᱚᱵᱷᱩᱭᱮ ᱵᱚᱛᱚᱨᱟᱭ ᱠᱟᱱ ᱦᱚᱲ ᱫᱚ ᱠᱮᱴᱮᱡ ᱵᱷᱚᱨᱥᱟ ᱢᱮᱱᱟᱜ ᱛᱟᱭᱟ᱾ ᱯᱨᱚᱵᱷᱩᱭᱮ ᱵᱚᱛᱚᱨᱟᱭ ᱠᱟᱱ ᱦᱚᱲ ᱫᱚ ᱠᱮᱴᱮᱡ ᱵᱷᱚᱨᱥᱟ ᱦᱮᱱᱟᱜ ᱛᱟᱭᱟ᱾ ᱚᱠᱟᱴᱟᱜ ᱵᱷᱚᱨᱥᱟ ᱫᱷᱟᱹᱨᱛᱤ ᱨᱮᱱ ᱢᱟᱱᱣᱟ ᱠᱚᱣᱟᱜ ᱵᱚᱱ ᱧᱮᱞ ᱠᱮᱫ, ᱚᱱᱟ ᱵᱷᱚᱨᱥᱟ ᱫᱚ ᱵᱟᱝ ᱠᱮᱴᱮᱡᱼᱟ, ᱚᱱᱟ ᱫᱚ ᱞᱮᱵᱲᱮᱡ ᱜᱮᱭᱟ, ᱚᱱᱟ ᱫᱚ ᱟᱫᱚᱢ ᱡᱚᱠᱷᱮᱡ ᱫᱚ ᱛᱟᱦᱮᱱᱟ, ᱛᱤᱨᱮ ᱦᱚᱲᱢᱚ ᱴᱷᱤᱠ ᱛᱟᱦᱮᱱ ᱠᱷᱟᱡ ᱩᱱ ᱡᱚᱠᱷᱮᱡ ᱫᱚ ᱛᱟᱦᱮᱱᱟ, ᱢᱮᱱᱠᱷᱟᱱ ᱦᱚᱲᱢᱚ ᱛᱷᱚᱲᱟ ᱜᱟᱱ ᱨᱩᱣᱟᱹ ᱦᱟᱹᱥᱩ ᱨᱮ, ᱢᱩᱥᱠᱤᱞ ᱨᱮ ᱛᱟᱦᱮᱱ ᱠᱷᱟᱡ, जब शरीर कमजोर हो जाएगा तो उस शरीर पर का जो भरोसा है वो उस समय स्थिर नहीं रहता है। ᱫᱷᱚᱨᱚᱢ ᱨᱮ ᱵᱷᱚᱨᱥᱟ ᱟᱨ ᱴᱟᱠᱟ ᱯᱚᱭᱥᱟ ᱨᱮᱭᱟᱜ ᱵᱷᱚᱨᱥᱟ, ᱦᱮᱸ? ᱫᱷᱚᱨᱚᱢ ᱨᱮ ᱚᱠᱟᱴᱟᱜ ᱟᱥᱚᱜ ᱠᱟᱱᱟ ᱚᱱᱟ ᱵᱟᱭ ᱧᱟᱢ ᱞᱮᱠᱷᱟᱡ ᱚᱱᱟ ᱵᱷᱚᱨᱥᱟ ᱫᱚ ᱵᱟᱝ ᱛᱟᱦᱮᱱ ᱠᱟᱱᱟ᱾ ᱴᱟᱠᱟ ᱯᱚᱭᱥᱟ ᱡᱟᱦᱟᱸ ᱞᱮᱠᱟᱛᱮ ᱠᱩᱢᱵᱽᱲᱩ ᱛᱟᱱᱮᱡ ᱞᱮᱱᱠᱷᱟᱱ ᱥᱮ ᱪᱟᱵᱟ ᱛᱟᱱᱮᱡ ᱞᱮᱱᱠᱷᱟᱱ ᱥᱮ ᱡᱟᱦᱟᱱᱟᱜ ᱡᱤᱱᱤᱥ ᱢᱮᱦᱝᱟ ᱞᱮᱱᱠᱷᱟᱡ, ᱚᱠᱟᱴᱟᱜ 10 ᱴᱟᱠᱟ ᱠᱤᱞᱳ ᱧᱟᱢᱚᱜ ᱠᱟᱱ 100 ᱴᱟᱠᱟ ᱠᱤᱞᱳ ᱧᱟᱢᱚᱜ ᱠᱷᱟᱡ, ᱛᱚᱵᱮ ᱚᱱᱟ ᱵᱷᱚᱨᱥᱟ ᱫᱚ ᱴᱟᱠᱟ ᱠᱷᱚᱡ ᱦᱚᱸ ᱪᱟᱵᱟᱜᱼᱟ᱾ ᱢᱮᱱᱠᱷᱟᱱ ᱡᱟᱦᱟᱸᱭ ᱜᱮ ᱡᱩᱫᱤ ᱯᱨᱚᱵᱷᱩᱭᱮ ᱵᱚᱛᱚᱨᱟᱭ ᱠᱟᱱ ᱦᱚᱲ ᱫᱚ, ᱩᱱᱤ ᱫᱚ ᱟᱴᱠᱟᱨ ᱫᱟᱲᱮᱭᱟᱜᱼᱟ ᱡᱮ ᱩᱱᱤᱭᱟᱜ ᱢᱚᱱᱮ ᱚᱱᱛᱚᱨ ᱨᱮ ᱟᱹᱰᱤ ᱠᱮᱴᱮᱡ ᱵᱷᱚᱨᱥᱟ ᱦᱮᱱᱟᱜ ᱛᱟᱭᱟ᱾ ᱟᱨ ᱞᱟᱦᱟ ᱥᱮᱫ ᱚᱞ ᱠᱟᱱᱟ, ᱟᱨ ᱩᱱᱤ ᱨᱮᱱ ᱦᱚᱯᱚᱱ ᱠᱚᱫᱚ ᱦᱤᱨᱞᱟᱹ ᱠᱚ ᱧᱟᱢᱟ᱾ ᱩᱱᱤ ᱨᱮᱱ ᱦᱚᱯᱚᱱ ᱠᱚᱫᱚ ᱦᱤᱨᱞᱟᱹ ᱠᱚ ᱧᱟᱢᱟ᱾ ᱮᱠᱮᱱ ᱩᱱᱤ ᱢᱚᱛᱚ ᱫᱚ ᱵᱷᱳᱨ ᱵᱟᱭ ᱧᱟᱢᱟ, ᱢᱮᱱᱠᱷᱟᱱ ᱩᱱᱤ ᱛᱟᱭᱚᱢ ᱚᱠᱟᱴᱟᱜ ᱯᱤᱲᱦᱤ ᱦᱤᱡᱩᱜᱼᱟ, ᱛᱤᱨᱮ ᱩᱱᱤ ᱡᱩᱣᱟᱹᱱ ᱵᱟᱯᱞᱟᱜ ᱟᱭ, ᱩᱱᱤ ᱨᱮᱱ ᱜᱤᱫᱽᱨᱟᱹ ᱠᱚ ᱦᱩᱭᱩᱜᱼᱟ, ᱩᱱᱠᱩ ᱦᱚᱸᱠᱚ ᱟᱴᱠᱟᱨ ᱫᱟᱲᱮᱭᱟᱜᱼᱟ ᱡᱮ ᱥᱟᱹᱨᱤ ᱥᱟᱹᱨᱤ ᱤᱥᱥᱚᱨ ᱨᱮ ᱚᱠᱟᱴᱟᱜ ᱵᱷᱚᱨᱥᱟ ᱤᱧ ᱜᱚ ᱵᱟᱵᱟ ᱠᱚ ᱫᱚᱦᱚ ᱞᱮᱫ, ᱚᱱᱟ ᱨᱮᱭᱟᱜ ᱫᱚ ᱟᱹᱰᱤ ᱥᱚᱨᱚᱥ ᱜᱮᱭᱟ ᱚᱱᱟ ᱵᱷᱚᱨᱥᱟ ᱫᱚ᱾ ᱱᱚᱣᱟ ᱫᱷᱟᱹᱨᱛᱤ ᱨᱮ ᱵᱚᱱ ᱜᱟᱞᱢᱟᱨᱟᱜ ᱠᱟᱱᱟ, ᱛᱮᱦᱮᱧᱟᱜ ᱡᱩᱜᱽ ᱨᱮ ᱟᱭᱢᱟ ᱞᱮᱠᱟᱱᱟᱜ ᱥᱚᱢᱟᱪᱟᱨ ᱵᱚᱱ ᱧᱟᱢ ᱮᱫᱟ᱾ ᱴᱤᱵᱷᱤ ᱠᱚᱨᱮ, ᱱᱤᱭᱩᱡᱽ ᱯᱮᱯᱟᱨ ᱠᱚᱨᱮ ᱟᱭᱢᱟ ᱞᱮᱠᱟᱱᱟᱜ ᱠᱟᱛᱷᱟ ᱵᱚᱱ ᱟᱸᱡᱚᱢ ᱮᱫᱟ, ᱪᱮᱫ ᱞᱮᱠᱟ ᱡᱩᱣᱟᱹᱱ ᱠᱚᱠᱚ ᱦᱩᱫᱤᱥ ᱮᱫᱟ᱾ ᱛᱤᱨᱮ ᱵᱚᱱ ᱵᱟᱭᱵᱮᱞ ᱨᱮᱵᱚᱱ ᱯᱟᱲᱦᱟᱜ ᱠᱷᱟᱡ, ᱟᱭᱢᱟ ᱞᱮᱠᱟᱱᱟᱜ ᱚᱱᱠᱟᱱᱟᱜ ᱡᱩᱣᱟᱹᱱ ᱠᱚᱣᱟᱜ ᱵᱷᱚᱨᱥᱟ ᱦᱮᱱᱟᱜᱼᱟ᱾ ᱚᱱᱟ ᱠᱚ ᱵᱷᱚᱨᱥᱟ ᱠᱷᱚᱡ ᱤᱧ ᱮᱠᱮᱱ ᱥᱟᱛᱴᱤ ᱵᱷᱚᱨᱥᱟ ᱟᱵᱚ ᱛᱟᱞᱟᱨᱮ ᱛᱤᱦᱤᱧ ᱞᱟᱹᱭ ᱥᱟᱰᱮ ᱞᱟᱹᱜᱤᱫ ᱤᱧ ᱢᱮᱱᱫᱟ᱾ ᱟᱨ ᱦᱩᱭ ᱫᱟᱲᱮᱭᱟᱜᱼᱟ ᱟᱯᱮ ᱡᱚᱛᱚ ᱦᱚᱲ ᱚᱱᱟ ᱨᱮᱯᱮ ᱯᱟᱥᱮᱡ ᱯᱮ ᱢᱮᱱᱟ, "ᱦᱮᱸ, ᱥᱟᱹᱨᱤ ᱥᱟᱹᱨᱤ ᱱᱚᱣᱟ ᱫᱚ ᱥᱟᱹᱨᱤ ᱠᱟᱱ ᱜᱮᱭᱟ᱾" ᱡᱩᱣᱟᱹᱱ ᱠᱚᱣᱟᱜ ᱵᱷᱚᱨᱥᱟ ᱫᱚ ᱪᱮᱫ ᱪᱮᱫ ᱠᱚᱨᱮ ᱛᱟᱦᱮᱱᱟ? ᱡᱩᱫᱤ ᱵᱚᱱ ᱢᱮᱱ ᱞᱮᱠᱷᱟᱡ, ᱱᱚᱰᱮ ᱵᱚᱱ ᱧᱮᱞ ᱫᱟᱲᱮᱭᱟᱜᱼᱟ, ᱡᱚᱛᱚ ᱠᱷᱚᱡ ᱯᱟᱹᱦᱤᱞ ᱨᱮ ᱤᱧ ᱫᱚᱧ ᱞᱤᱥᱴᱤ ᱟᱠᱟᱫᱟ, ᱡᱩᱣᱟᱹᱱ ᱠᱚᱣᱟᱜ ᱵᱷᱚᱨᱥᱟ ᱫᱚ ᱥᱩᱱᱫᱚᱨᱛᱟ ᱨᱮ ᱟᱫᱚᱢ ᱡᱚᱠᱷᱮᱡ ᱫᱚ ᱛᱟᱦᱮᱱ ᱠᱟᱱᱟ, ᱪᱮᱨᱦᱟ, ᱦᱮᱸ? ᱥᱟᱡᱟᱣ ᱨᱮ, ᱥᱟᱡᱽ ᱫᱷᱟᱡᱽ ᱠᱚ ᱢᱮᱛᱟᱜᱼᱟ᱾ ᱥᱮᱨᱮᱧ ᱠᱚ ᱨᱮᱭᱟᱜ ᱯᱩᱛᱷᱤ ᱚᱱᱟ 39 ᱦᱟᱹᱴᱤᱧ ᱨᱮᱭᱟᱜ 11 ᱠᱟᱹᱞᱤ ᱨᱮ ᱤᱥᱚᱨᱟᱜ ᱠᱟᱛᱷᱟ ᱱᱚᱝᱠᱟ ᱢᱮᱱᱫᱟᱭ, ᱤᱥᱚᱨ ᱫᱚ ᱩᱱᱠᱩᱣᱟᱜ ᱥᱟᱡᱟᱣ, ᱩᱱᱠᱩᱣᱟᱜ ᱪᱮᱦᱨᱟ ᱛᱮᱫ ᱫᱚ ᱢᱮᱴᱟᱣᱟ, ᱪᱟᱵᱟᱭ ᱛᱟᱠᱚᱣᱟ᱾ ᱢᱮᱱᱠᱷᱟᱱ ᱫᱷᱟᱹᱨᱛᱤ ᱨᱮ ᱡᱩᱣᱟᱹᱱ ᱠᱚᱣᱟᱜ ᱚᱱᱟ ᱫᱚ ᱡᱟᱹᱨᱩᱲ ᱦᱮᱱᱟᱜᱼᱟ, ᱚᱱᱟ ᱥᱩᱱᱫᱚᱨᱛᱟ ᱨᱮᱭᱟᱜ ᱵᱷᱚᱨᱥᱟ᱾ ᱤᱧ ᱡᱩᱫᱤ ᱩᱱᱟᱹᱜ ᱢᱚᱡᱽ ᱤᱧ ᱧᱮᱞᱚᱜ ᱠᱷᱟᱡ, ᱤᱧᱟᱹᱜ ᱩᱵ ᱡᱩᱫᱤ ᱱᱚᱝᱠᱟ ᱦᱩᱭ ᱞᱮᱱ ᱠᱷᱟᱡ, ᱦᱮᱸ, ᱥᱩᱱᱫᱚᱨᱛᱟ ᱨᱮᱭᱟᱜ ᱵᱷᱚᱨᱥᱟ᱾ ᱦᱮᱸ, ᱟᱨ ᱡᱩᱫᱤ ᱛᱷᱚᱲᱟ ᱜᱟᱱ ᱦᱮᱸᱫᱮ ᱢᱟᱪᱷᱟ ᱦᱚᱲ ᱦᱮᱱᱟᱭ ᱠᱷᱟᱡ, ᱛᱷᱚᱲᱟ ᱜᱟᱱ ᱮᱥᱮᱞ ᱧᱚᱜᱚᱜᱼᱟᱭ᱾ ᱦᱮᱸ, ᱟᱨ ᱚᱠᱟᱴᱟᱜ ᱱᱤᱜᱽᱨᱳ ᱫᱤᱥᱚᱢ ᱨᱮ ᱡᱟᱦᱟᱸᱭ ᱡᱩᱫᱤ ᱛᱟᱦᱮᱱ ᱠᱟᱱ ᱠᱷᱟᱡ, ᱩᱱᱤ ᱫᱚ ᱦᱩᱫᱤᱥᱟ ᱛᱷᱚᱲᱟ ᱜᱟᱱ ᱤᱧ ᱮᱥᱮᱞ ᱞᱮᱱ ᱠᱷᱟᱡ ᱛᱷᱚᱲᱟ ᱜᱟᱱ, ᱦᱮᱸ, ᱟᱹᱰᱤ ᱢᱚᱡᱽ ᱦᱩᱭ ᱠᱚᱜᱼᱟ᱾ ᱟᱨ ᱟᱹᱰᱤ ᱢᱚᱡᱽ ᱥᱩᱱᱫᱚᱨᱛᱟ ᱨᱮ ᱱᱚᱣᱟ ᱫᱷᱟᱹᱨᱛᱤ ᱨᱮ ᱡᱩᱣᱟᱹᱱ ᱠᱚᱣᱟᱜ ᱵᱷᱚᱨᱥᱟ ᱫᱚ ᱯᱟᱥᱮᱡ ᱤᱧ ᱛᱤᱨᱮ ᱡᱩᱣᱟᱹᱱᱤᱧ ᱛᱟᱦᱮᱸ ᱠᱟᱱᱟ, ᱩᱱ ᱡᱚᱠᱷᱚᱱ ᱤᱧ ᱦᱚᱸᱧ ᱦᱩᱫᱤᱥᱮᱫ ᱠᱟᱱ ᱛᱟᱦᱮᱱᱟ ᱡᱮ ᱛᱷᱚᱲᱟ ᱜᱟᱱ ᱥᱢᱟᱨᱴ ᱤᱧ ᱧᱮᱞᱚᱜ ᱠᱷᱟᱡ, ᱤᱧᱟᱹᱜ ᱦᱮᱭᱟᱨ ᱥᱴᱟᱭᱤᱞ ᱛᱷᱚᱲᱟ ᱜᱟᱱ, ᱦᱮᱸ, ᱱᱚᱝᱠᱟ ᱛᱟᱦᱮᱱ ᱛᱤᱧ ᱠᱷᱟᱡ, ᱦᱮᱸ, ᱮᱠᱫᱚᱢ ᱟᱹᱰᱤ ᱯᱟᱠᱟ ᱯᱟᱥᱮ ᱦᱩᱭ ᱠᱚᱜᱼᱟ᱾ ᱟᱨ ᱡᱚᱛᱚ ᱦᱚᱲᱟᱜ, ᱦᱮᱸ, ᱣᱟᱦ ᱣᱟᱦᱤᱧ ᱧᱟᱢ ᱠᱮᱭᱟ᱾ ᱥᱳ, ᱱᱚᱣᱟ ᱫᱚ ᱠᱟᱱ ᱜᱮᱭᱟ᱾ ᱮᱠᱮᱱ ᱤᱱᱟᱹ ᱢᱚᱛᱚ ᱵᱟᱝ, ᱫᱚᱥᱟᱨᱟᱜ ᱵᱚᱱ ᱧᱮᱞ ᱫᱟᱲᱮᱭᱟᱜᱼᱟ, ᱡᱩᱣᱟᱹᱱ ᱠᱚᱫᱚ ᱨᱟᱡᱽ ᱨᱟᱯᱟᱡᱽ ᱠᱚᱨᱮ ᱦᱚᱸᱠᱚ ᱵᱷᱚᱨᱥᱟᱜᱼᱟ᱾ ᱵᱟᱹᱧ ᱵᱟᱰᱟᱭᱟ ᱟᱯᱮᱭᱟᱜ ᱫᱚ, ᱢᱮᱱᱠᱷᱟᱱ ᱟᱭᱢᱟ ᱡᱩᱣᱟᱹᱱ ᱠᱚᱧ ᱧᱮᱞ ᱟᱠᱟᱫ ᱠᱚᱣᱟ, ᱛᱤᱨᱮ ᱠᱚ ᱜᱟᱞᱢᱟᱨᱟᱣᱟ, ᱜᱟᱯᱟᱞ ᱢᱟᱨᱟᱣᱟ ᱠᱚ, ᱟᱭᱢᱟ ᱫᱚᱢ ᱤᱧ ᱧᱮᱞ ᱠᱟᱫᱟ, ᱟᱪᱪᱷᱟ, ᱯᱷᱟᱞᱟᱱᱟ, ᱦᱮᱸ, ᱱᱩᱭᱮ ᱱᱮᱛᱟ ᱦᱩᱭ ᱞᱮᱱ ᱠᱷᱟᱡ, ᱥᱮ ᱟᱨ ᱚᱱᱠᱟ ᱞᱮᱠᱟᱛᱮ ᱵᱚᱱ ᱧᱮᱞ ᱫᱟᱲᱮᱭᱟᱜᱼᱟ ᱡᱮ ᱫᱷᱟᱹᱨᱛᱤ ᱨᱮ ᱱᱟ ᱭᱩᱛᱷ ᱠᱚᱣᱟᱜ ᱦᱚᱸ ᱢᱤᱫᱴᱮᱡ ᱱᱟ ᱦᱟᱲᱟᱢ ᱦᱟᱲᱟᱢ ᱦᱚᱲᱟᱜ ᱯᱟᱨᱴᱤ ᱫᱚ ᱛᱟᱦᱮᱱ ᱜᱮᱭᱟ, ᱭᱩᱛᱷ ᱠᱚᱣᱟᱜ ᱦᱚᱸ ᱩᱱᱠᱩᱣᱟᱜ ᱯᱟᱨᱴᱤ ᱛᱟᱦᱮᱱᱟ, ᱵᱟᱝ? ᱟᱨ ᱪᱮᱫᱟᱜ ᱛᱟᱦᱮᱱᱟ? ᱮᱱᱛᱮ ᱦᱚᱲ ᱠᱚ ᱜᱟᱞᱢᱟᱨᱟᱣᱟ ᱡᱮ ᱵᱷᱚᱵᱤᱥ ᱨᱮᱱ ᱫᱚ ᱱᱩᱠᱩ ᱠᱟᱱ ᱜᱮᱭᱟ ᱠᱚ, ᱱᱩᱠᱩ ᱜᱮ ᱱᱟᱦᱟᱜ ᱫᱮᱥ ᱠᱚ ᱪᱟᱞᱟᱣᱟ᱾ ᱦᱮᱸ, ᱥᱮᱨᱮᱧ ᱠᱚ ᱨᱮᱭᱟᱜ ᱯᱩᱛᱷᱤ, ᱚᱱᱟ 146 ᱦᱟᱹᱴᱤᱧ ᱨᱮᱭᱟᱜ 3 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, "ᱨᱟᱡᱽ ᱨᱟᱯᱟᱡᱽ ᱠᱚᱨᱮ ᱟᱞᱚ ᱯᱮ ᱵᱷᱚᱨᱥᱟᱜᱼᱟ, ᱢᱟᱱᱣᱟ ᱦᱚᱯᱚᱱ ᱨᱮ ᱚᱱᱮ ᱚᱠᱚᱭ ᱴᱷᱮᱱ ᱵᱟᱧᱪᱟᱣ ᱫᱚ ᱵᱟᱹᱱᱩᱜᱼᱟ᱾" ᱦᱮᱸ? ᱨᱟᱡᱽ ᱨᱟᱯᱟᱡᱽ ᱠᱚᱨᱮ ᱵᱷᱚᱨᱥᱟ ᱞᱮᱱᱠᱷᱟᱡ ᱚᱸᱰᱮ ᱠᱷᱚᱡ ᱵᱟᱧᱪᱟᱣ ᱫᱚ ᱵᱟᱝ ᱧᱟᱧᱟᱢᱟ, ᱥᱩᱞᱩᱠ ᱠᱚᱫᱚ ᱵᱟᱝ ᱧᱟᱧᱟᱢᱟ᱾ ᱡᱟᱹᱨᱩᱲ ᱨᱟᱡᱽ ᱨᱟᱯᱟᱡᱽ ᱠᱚᱨᱮ ᱚᱠᱚᱭ ᱢᱮᱱᱟᱜ ᱠᱚ, ᱩᱱᱠᱩ ᱫᱚ ᱥᱩᱞᱩᱠ ᱫᱚᱦᱚᱭ ᱞᱟᱹᱜᱤᱫ, ᱥᱚᱢᱟᱡᱽ ᱨᱮ ᱢᱤᱫᱴᱮᱡ ᱥᱟᱱᱛᱤ ᱢᱟᱦᱚᱞ ᱵᱮᱱᱟᱣ ᱞᱟᱹᱜᱤᱫ ᱩᱱᱠᱩ ᱫᱚᱠᱚ ᱨᱟᱡᱚᱜ ᱠᱟᱱᱟ᱾ ᱢᱮᱱᱠᱷᱟᱱ ᱚᱸᱰᱮ ᱠᱷᱚᱡ ᱡᱩᱫᱤ ᱡᱟᱭᱡᱩᱜᱽ ᱦᱟᱹᱵᱤᱡ ᱨᱮᱭᱟᱜ ᱵᱷᱚᱨᱥᱟᱢ ᱥᱮᱸᱫᱽᱨᱟᱭᱮᱫ ᱠᱟᱱ ᱠᱷᱟᱡ, ᱚᱦᱚᱢ ᱧᱟᱢ ᱫᱟᱲᱮᱭᱟᱜᱼᱟ᱾ ᱛᱮᱥᱟᱨᱟᱜ, ᱟᱫᱚᱢ ᱡᱩᱣᱟᱹᱱ ᱠᱚᱫᱚᱢ ᱧᱮᱞ ᱠᱚᱣᱟ ᱡᱮ ᱥᱚᱢᱯᱚᱛᱤ ᱨᱮᱦᱚᱸ ᱠᱚ ᱵᱷᱚᱨᱥᱟ, ᱫᱷᱚᱱ ᱨᱮ, ᱴᱟᱠᱟ ᱯᱚᱭᱥᱟ ᱨᱮ᱾ ᱦᱮᱸ? ᱯᱟᱥᱮᱡ ᱛᱤᱨᱮ ᱤᱧ ᱡᱩᱣᱟᱹᱱᱤᱧ ᱛᱟᱦᱮᱸ ᱠᱟᱱᱟ, ᱟᱹᱰᱤ ᱠᱚᱢ ᱯᱚᱭᱥᱟ ᱤᱧᱟᱹᱜ ᱡᱮᱵ ᱨᱮᱫᱚ ᱛᱟᱦᱮᱱ ᱠᱟᱱ ᱛᱟᱦᱮᱱᱟ᱾ ᱦᱮᱸ? ᱟᱹᱰᱤ ᱢᱩᱥᱠᱤᱞ ᱛᱮ᱾ ᱟᱫᱚ ᱱᱮᱛᱟᱨᱟᱜ ᱡᱩᱜᱽ ᱫᱚ ᱮᱠᱫᱚᱢ ᱵᱚᱫᱚᱞ ᱪᱟᱵᱟᱣ ᱠᱟᱱᱟ᱾ ᱢᱤᱫᱴᱮᱡ ᱠᱚᱲᱟ ᱜᱤᱫᱽᱨᱟᱹ ᱯᱟᱥᱮᱡ 8-9 ᱠᱞᱟᱥ ᱠᱷᱚᱡ ᱜᱮ ᱡᱩᱫᱤ ᱡᱟᱦᱟᱸᱭ ᱠᱟᱹᱴᱤᱡ ᱜᱤᱫᱽᱨᱟᱹ, 5-6 ᱠᱞᱟᱥ ᱨᱮᱱ ᱜᱤᱫᱽᱨᱟᱹ ᱥᱮ ᱯᱟᱹᱦᱤᱞ ᱫᱚᱥᱟᱨ ᱠᱞᱟᱥ ᱨᱮᱱ ᱜᱤᱫᱽᱨᱟᱹ ᱡᱩᱫᱤ ᱴᱤᱭᱩᱥᱚᱱᱮ ᱯᱟᱲᱦᱟᱣ ᱤᱫᱤ ᱠᱟᱱ ᱠᱷᱟᱡ, ᱩᱱᱤ ᱫᱚ ᱯᱚᱠᱮᱴ ᱢᱟᱱᱤ ᱧᱟᱢ ᱮᱫᱟ, ᱯᱚᱭᱥᱟ ᱴᱟᱠᱟ ᱫᱚ ᱩᱱᱤ ᱴᱷᱮᱡ ᱛᱟᱦᱮᱱ ᱠᱟᱱᱟ᱾ ᱟᱨ ᱛᱷᱚᱲᱟ ᱜᱟᱱ ᱯᱚᱭᱥᱟ ᱛᱟᱦᱮᱱ ᱠᱷᱟᱡ ᱩᱱᱤ ᱫᱚ ᱟᱹᱰᱤ ᱨᱟᱹᱥᱠᱟᱹ ᱟᱹᱭᱠᱟᱹᱣᱟ᱾ ᱟᱨ ᱢᱮᱱᱟ, "ᱧᱮᱞ ᱢᱮ, ᱤᱧ ᱴᱷᱮᱱ ᱫᱚ ᱩᱱᱟᱹᱜ ᱦᱮᱱᱟᱜᱼᱟ᱾" ᱟᱵᱚ ᱡᱩᱣᱟᱹᱱ ᱠᱚᱫᱚ ᱱᱚᱝᱠᱟ ᱦᱚᱸ ᱠᱟᱱ ᱜᱮᱭᱟ, ᱟᱵᱚ ᱴᱷᱮᱱ ᱫᱚ ᱯᱚᱭᱥᱟ ᱦᱮᱱᱟᱜᱼᱟ ᱥᱮ ᱵᱟᱝ ᱦᱮᱱᱟᱜᱼᱟ, ᱢᱮᱱᱠᱷᱟᱱ ᱜᱟᱞᱢᱟᱨᱟᱣ ᱡᱚᱠᱷᱮᱡ ᱞᱟᱠᱷ ᱞᱟᱠᱷ ᱠᱟᱨᱳᱲ ᱴᱟᱠᱟ ᱨᱮᱭᱟᱜ ᱵᱚᱱ ᱟᱹᱰᱤ ᱡᱟᱹᱥᱛᱤ ᱵᱚᱱ ᱜᱟᱯᱟᱞ ᱢᱟᱨᱟᱣᱟ᱾ ᱦᱮᱸ? ᱪᱮᱫᱟᱜ? ᱮᱱᱛᱮ ᱛᱷᱚᱲᱟ ᱜᱟᱱ ᱫᱚ ᱠᱟᱹᱦᱤ ᱱᱟ ᱠᱟᱹᱦᱤ ᱚᱱᱟ ᱥᱚᱢᱯᱚᱛᱤ ᱨᱮᱦᱚᱸ ᱵᱷᱚᱨᱥᱟ ᱫᱚ ᱛᱟᱦᱮᱱ ᱠᱟᱱ ᱛᱟᱦᱮᱱ ᱠᱟᱱᱟ᱾ ᱤᱱᱟᱹ ᱠᱟᱛᱮ ᱵᱷᱚᱵᱤᱥ ᱨᱮ, ᱦᱮᱸ? ᱡᱩᱣᱟᱹᱱ ᱠᱚᱣᱟᱜ ᱵᱷᱚᱨᱥᱟ ᱫᱚ ᱵᱷᱚᱵᱤᱥ ᱨᱮᱦᱚᱸ ᱦᱮᱱᱟᱜᱼᱟ, ᱜᱟᱯᱟ ᱫᱤᱱ ᱨᱮ, ᱦᱮᱸ? ᱵᱷᱚᱵᱤᱥ ᱢᱚᱛᱞᱚᱵ ᱯᱷᱤᱭᱩᱪᱟᱨ ᱨᱮ, ᱦᱮᱸ? ᱠᱟᱞ ᱠᱚ ᱱᱚᱣᱟ ᱦᱩᱭ ᱡᱟᱹᱨᱩᱲ ᱠᱟᱱᱟ, ᱦᱮᱸ? ᱜᱟᱯᱟ ᱤᱧ ᱴᱷᱮᱱ ᱱᱚᱣᱟ ᱦᱩᱭ ᱞᱮᱱ ᱠᱷᱟᱡ ᱱᱚᱝᱠᱟ ᱟᱹᱰᱤ ᱢᱟᱨᱟᱝ ᱟᱨ ᱦᱟᱦᱟᱲᱟ ᱠᱟᱹᱢᱤ ᱦᱩᱭᱩᱜ ᱡᱟᱹᱨᱩᱲ ᱠᱟᱱᱟ᱾ ᱤᱧ ᱦᱟᱱᱟᱧ ᱪᱤᱠᱟᱭᱟ, ᱱᱚᱣᱟᱧ ᱪᱤᱠᱟᱭᱟ᱾ ᱦᱮᱸ, ᱠᱟᱹᱦᱛᱩᱛ ᱠᱚ ᱨᱮᱭᱟᱜ 27 ᱦᱟᱹᱴᱤᱧ ᱨᱮ 1 ᱠᱟᱹᱞᱤ ᱨᱮ ᱱᱚᱝᱠᱟ ᱚᱞ ᱠᱟᱱᱟ, ᱜᱟᱯᱟ ᱫᱤᱱ ᱨᱮᱭᱟᱜ ᱫᱚ ᱟᱞᱚᱢ ᱥᱟᱨᱦᱟᱣᱟ, ᱟᱞᱚᱢ ᱥᱟᱨᱦᱟᱣᱟ ᱜᱟᱯᱟ ᱫᱤᱱ ᱨᱮᱭᱟᱜ ᱫᱚ᱾ कल के दिन के विषय में शेखी ना मार। ᱮᱱᱛᱮ ᱵᱟᱢ ᱵᱟᱰᱟᱭᱟ ᱫᱤᱱ ᱫᱚ ᱪᱮᱫ ᱟᱹᱜᱩᱭᱟ ᱢᱮᱱᱛᱮ᱾ ᱜᱟᱯᱟᱣᱟᱜ ᱫᱤᱱ ᱟᱢ ᱞᱟᱹᱜᱤᱫ ᱛᱮ ᱪᱮᱫ ᱦᱩᱭᱩᱜ ᱞᱟᱹᱜᱤᱫ ᱟᱢ ᱫᱚ ᱵᱟᱢ ᱵᱟᱰᱟᱭᱟ᱾ ᱚᱱᱟᱛᱮ ᱵᱷᱚᱵᱤᱥ ᱨᱮᱦᱚᱸ ᱵᱟᱝ ᱵᱷᱚᱨᱥᱟ ᱡᱟᱹᱨᱩᱲ ᱠᱟᱱᱟ᱾ ᱯᱟᱸᱪᱣᱟ, ᱯᱷᱨᱮᱱᱰᱥᱤᱯ᱾ ᱟᱵᱚ ᱡᱩᱣᱟᱹᱱ ᱠᱚᱫᱚ ᱵᱚᱱ ᱱᱚᱣᱟ ᱵᱚᱱ ᱵᱩᱡᱷᱟᱹᱣ ᱫᱟᱲᱮᱭᱟᱜᱼᱟ, ᱯᱷᱨᱮᱱᱰᱥᱤᱯ ᱨᱮᱦᱚᱸ ᱟᱹᱰᱤ ᱡᱟᱹᱥᱛᱤ ᱵᱷᱚᱨᱥᱟ ᱦᱮᱱᱟᱜᱼᱟ᱾ ᱟᱫᱚᱢ ᱡᱩᱣᱟᱹᱱ ᱠᱚᱢᱟ ᱚᱱᱠᱟ ᱦᱚᱸ ᱢᱮᱱᱟᱜ ᱠᱚ, ᱚᱲᱟᱜ ᱨᱮᱱ ᱜᱚ ᱵᱟᱵᱟ ᱴᱷᱮᱱ ᱫᱚ ᱠᱚᱢ ᱠᱚ ᱵᱷᱚᱨᱥᱟᱜᱼᱟ, ᱟᱠᱚᱨᱮᱱ ᱜᱟᱛᱮ ᱚᱠᱚᱭ ᱢᱮᱱᱟᱜ ᱠᱚ ᱩᱱᱠᱩ ᱴᱷᱮᱱ ᱡᱟᱹᱥᱛᱤ ᱠᱚ ᱵᱷᱚᱨᱥᱟᱜᱼᱟ᱾ ᱦᱮᱸ? माँ बाप जो सलाह देते हैं, जो बात बताते हैं, कई बार हम शायद हम सोचते हैं कि ये लोग नहीं समझते हैं, लेकिन हमारे जो फ्रेंड हैं वो बहुत समझते हैं। ᱦᱮᱸ, ᱤᱧ ᱨᱮᱱ ᱜᱟᱛᱮ ᱩᱱᱠᱩ ᱛᱤᱱᱟᱹᱜ ᱢᱚᱡᱽ ᱠᱚ ᱵᱟᱰᱟᱭᱟ ᱟᱨ ᱪᱮᱫᱟᱜ ᱵᱟᱹᱧ ᱵᱷᱚᱨᱥᱟ? ᱯᱷᱨᱮᱱᱰᱥᱤᱯ ᱨᱮ ᱵᱷᱚᱨᱥᱟ ᱨᱮᱭᱟᱜ ᱦᱚᱸ ᱦᱮᱣᱟ ᱫᱚ ᱟᱵᱚ ᱡᱩᱣᱟᱹᱱ ᱠᱚ ᱛᱟᱞᱟᱨᱮ ᱢᱮᱱᱟᱜᱼᱟ᱾ ᱪᱷᱚᱴᱤ ᱠᱟᱛᱷᱟ, छठवीं बात, इस जीवन पर भी हम भरोसा करते हैं। ᱱᱚᱣᱟ ᱫᱷᱟᱹᱨᱛᱤ ᱨᱮᱭᱟᱜ ᱡᱤᱭᱚᱱ ᱨᱮᱦᱚᱸ ᱟᱫᱚᱢ ᱡᱩᱣᱟᱹᱱ ᱠᱚᱫᱚ ᱟᱹᱰᱤ ᱡᱟᱹᱥᱛᱤ ᱠᱚ ᱵᱷᱚᱨᱥᱟᱜ ᱠᱟᱱᱟ᱾ ᱪᱮᱫ ᱠᱚ ᱵᱷᱚᱨᱥᱟᱜᱼᱟ? ᱳᱦ, ᱫᱩᱢᱠᱟ ᱫᱚ ᱟᱹᱰᱤ ᱰᱮ ᱰᱮ ᱡᱟᱭᱜᱟ ᱠᱟᱱᱟ᱾ ᱳᱦ, ᱠᱟᱨᱦᱟᱲ ᱵᱤᱞ, ᱱᱚᱣᱟ ᱢᱟ ᱟᱹᱛᱩ ᱠᱟᱱ᱾ ᱦᱮᱸ? ᱱᱚᱸᱰᱮ ᱫᱚ ᱯᱟᱥᱮ ᱪᱮᱫ ᱯᱷᱤᱭᱩᱪᱟᱨ ᱜᱮ ᱵᱟᱹᱱᱩᱜᱼᱟ᱾ ᱯᱷᱤᱭᱩᱪᱟᱨ ᱫᱚ ᱚᱠᱟᱨᱮ ᱦᱮᱱᱟᱜᱼᱟ? ᱠᱳᱞᱠᱟᱛᱟ ᱨᱮ ᱦᱮᱱᱟᱜᱼᱟ, ᱞᱚᱱᱰᱚᱱ ᱨᱮ ᱦᱮᱱᱟᱜᱼᱟ, ᱥᱮ ᱢᱮᱛᱟᱜ ᱢᱮ ᱢᱩᱢᱵᱟᱭ ᱨᱮ ᱦᱮᱱᱟᱜᱼᱟ᱾ ᱫᱮᱞᱟ ᱵᱚᱱ ᱪᱟᱞᱟᱜᱼᱟ, ᱱᱟᱣᱟ ᱱᱟᱣᱟ ᱱᱟᱜᱽᱨᱟᱦᱟ ᱨᱮ, ᱱᱟᱣᱟ ᱱᱟᱣᱟ ᱥᱤᱴᱤ ᱨᱮ, ᱱᱟᱣᱟ ᱱᱟᱣᱟ ᱴᱟᱣᱩᱱ ᱨᱮᱵᱚᱱ ᱪᱟᱞᱟᱜᱼᱟ᱾ ᱚᱱᱟ ᱫᱚ ᱡᱩᱫᱟᱹ ᱠᱟᱛᱷᱟ ᱠᱟᱱᱟ, ᱯᱟᱲᱦᱟᱜ ᱞᱟᱹᱜᱤᱫ ᱛᱮ ᱱᱚᱰᱮ ᱟᱭᱢᱟ ᱵᱤᱠᱚᱞᱯ ᱵᱟᱹᱱᱩᱜ ᱛᱮ ᱪᱟᱞᱟᱣ ᱠᱟᱛᱮ ᱵᱚᱱ ᱯᱟᱲᱦᱟᱜ ᱠᱟᱱ ᱠᱷᱟᱡ ᱚᱱᱟ ᱫᱚ ᱡᱩᱫᱟᱹ ᱵᱟᱛ ᱠᱟᱱᱟ᱾ ᱢᱮᱱᱠᱷᱟᱱ ᱡᱩᱫᱤ ᱚᱱᱟ ᱡᱟᱭᱜᱟ ᱨᱮ ᱵᱟᱥᱟᱣ ᱞᱟᱹᱜᱤᱫ, ᱚᱱᱟ ᱡᱟᱭᱜᱟ ᱨᱮ ᱛᱟᱦᱮᱱ ᱠᱟᱛᱮ, ᱚᱸᱰᱮ ᱰᱮᱨᱟᱜ ᱠᱟᱛᱮ ᱟᱨ ᱚᱸᱰᱮ ᱜᱮ ᱤᱧ ᱫᱚ ᱤᱧᱟᱹᱜ ᱡᱤᱭᱚᱱ ᱤᱧ ᱠᱮᱴᱮᱡ ᱛᱤᱧᱟᱹ, ᱚᱸᱰᱮ ᱛᱟᱦᱮᱱ ᱠᱟᱛᱮ ᱜᱮ ᱤᱧ ᱫᱚᱧ ᱡᱚᱛᱚᱣᱟᱜ ᱤᱧ ᱪᱤᱠᱟᱭᱟ᱾ ᱫᱤᱥᱟᱹᱭ ᱯᱮ, ᱤᱥᱚᱨᱟᱜ ᱠᱟᱛᱷᱟ ᱥᱟᱯᱷᱟ ᱥᱟᱹᱯᱷᱤ ᱢᱮᱱᱫᱟᱭ᱾ ᱭᱟᱠᱩᱵ 4 ᱚᱫᱷᱭᱟᱭ ᱩᱥᱠᱟ 13 ᱟᱨ 14 ᱯᱚᱫ ᱢᱮ, ᱩᱱᱟᱹᱜ ᱥᱚᱢᱚᱭ ᱵᱟᱹᱱᱩᱜᱼᱟ ᱡᱮ ᱚᱴᱟ ᱚᱴᱟ ᱠᱟᱛᱮ ᱡᱚᱛᱚᱣᱟᱜ ᱠᱟᱛᱷᱟ ᱵᱚᱱ ᱯᱟᱲᱦᱟᱣᱟ᱾ ᱭᱟᱠᱩᱵ 4 ᱠᱟ 13 ᱟᱨ 14 ᱯᱚᱫ ᱢᱮ ᱚᱱᱠᱟ ᱚᱞ ᱠᱟᱱᱟ᱾ ᱚᱸᱰᱮ ᱫᱚ ᱠᱚ ᱦᱩᱫᱤᱥ ᱫᱟ, ᱱᱟᱣᱟ ᱱᱟᱜᱽᱨᱟᱦᱟ ᱨᱮ, ᱥᱟᱦᱟᱨ ᱨᱮ, ᱱᱟᱣᱟ ᱥᱟᱦᱟᱨ ᱨᱮ ᱪᱟᱞᱟᱣ ᱠᱟᱛᱮ ᱤᱧ ᱵᱟᱥᱟᱜᱼᱟ, ᱫᱮᱞᱟ ᱵᱚᱱ ᱪᱟᱞᱟᱜᱼᱟ, ᱚᱸᱰᱮ ᱵᱚᱱ ᱵᱟᱥᱟᱜᱼᱟ, ᱚᱸᱰᱮ ᱵᱚᱱ ᱛᱟᱦᱮᱱᱟ᱾ ᱢᱮᱱᱠᱷᱟᱱ ᱞᱟᱦᱟ ᱥᱮᱫ 14 ᱠᱟᱹᱞᱤ ᱨᱮ ᱚᱞ ᱠᱟᱱᱟ, ᱜᱟᱯᱟ ᱟᱢᱟᱜ ᱡᱤᱭᱚᱱ ᱨᱮᱭᱟᱜ ᱪᱮᱫ ᱦᱩᱭᱩᱜᱼᱟ? ᱟᱢᱟᱜ ᱡᱤᱭᱚᱱ ᱫᱚ ᱵᱷᱟᱯ ᱞᱮᱠᱟ ᱠᱟᱱᱟ, ᱢᱤᱫ ᱜᱷᱟᱹᱲᱤ ᱛᱮ ᱟᱫᱚᱜᱼᱟ᱾ ᱦᱮᱸ? ᱫᱟᱠᱟ ᱩᱛᱩ ᱤᱥᱤᱱ ᱡᱚᱠᱷᱚᱡ ᱵᱚᱱ ᱧᱮᱞ ᱠᱟᱫᱟ ᱡᱟᱹᱱᱤᱡ, ᱦᱮᱸ? ᱫᱟᱜ ᱦᱮᱰᱮᱡᱚᱜᱼᱟ, ᱰᱷᱟᱠᱱᱟ ᱢᱚᱪᱚ ᱞᱮᱠᱷᱟᱡ ᱛᱩᱨᱟᱱᱛ ᱵᱷᱟᱯ ᱩᱰᱩᱠᱚᱜᱼᱟ᱾ ᱢᱤᱫ ᱜᱷᱟᱹᱲᱤ ᱵᱟᱫ ᱜᱮ ᱚᱱᱟ ᱫᱚ ᱵᱟᱢ ᱧᱮᱞ ᱧᱟᱢᱟ᱾ ᱟᱵᱚᱣᱟᱜ ᱡᱤᱭᱚᱱ ᱦᱚᱸ ᱚᱱᱠᱟ ᱫᱷᱟᱨᱟ ᱠᱟᱱ ᱜᱮᱭᱟ᱾ ᱟᱨ ᱚᱱᱟ ᱞᱮᱠᱟᱛᱮ ᱱᱚᱣᱟ ᱫᱷᱟᱹᱨᱛᱤ ᱨᱮᱭᱟᱜ ᱡᱤᱭᱚᱱ ᱨᱮᱦᱚᱸ ᱩᱱᱟᱹᱜ ᱡᱟᱹᱥᱛᱤ ᱵᱷᱚᱨᱥᱟ ᱫᱚ ᱵᱟᱝ ᱡᱟᱹᱨᱩᱲ ᱠᱟᱱᱟ᱾ ᱡᱩᱣᱟᱹᱱ ᱠᱚ ᱫᱚᱵᱚᱱ ᱡᱟᱹᱨᱩᱲ ᱵᱚᱱ ᱵᱷᱚᱨᱥᱟᱜ ᱠᱟᱱᱟ᱾ ᱛᱤᱦᱤᱧ ᱢᱮᱱᱟᱜ ᱵᱚᱱᱟ, ᱜᱟᱯᱟᱣᱟᱜ ᱫᱚ ᱵᱟᱵᱚᱱ ᱵᱟᱲᱟᱭᱟ, ᱢᱮᱱᱠᱷᱟᱱ ᱛᱤᱦᱤᱧᱟᱜ ᱫᱤᱱ ᱞᱟᱹᱜᱤᱫ ᱪᱮᱫ ᱞᱮᱠᱟᱛᱮ ᱛᱟᱦᱮᱱ ᱦᱩᱭᱩᱜ ᱡᱟᱹᱨᱩᱲ ᱠᱟᱱ ᱛᱟᱵᱚᱱᱟ᱾ ᱤᱱᱟᱹ ᱠᱟᱛᱮ ᱥᱟᱛᱣᱤ ᱵᱟᱛ, ᱥᱟᱝᱥᱟᱨᱤᱠ ᱢᱚᱦᱤᱢᱟ, ᱫᱷᱟᱹᱨᱛᱤ ᱨᱮᱭᱟᱜ ᱴᱷᱚᱱᱚᱠ, ᱚᱱᱟ ᱦᱚᱸ ᱢᱤᱫᱴᱮᱡ ᱡᱤᱱᱤᱥ ᱠᱟᱱᱟ ᱚᱠᱟ ᱞᱟᱹᱜᱤᱫ ᱛᱮ ᱡᱩᱣᱟᱹᱱ ᱠᱚᱫᱚ ᱡᱟᱹᱥᱛᱤ ᱠᱚ ᱵᱷᱚᱨᱥᱟᱣ ᱠᱟᱱᱟ, ᱢᱚᱦᱤᱢᱟ ᱧᱟᱢ ᱞᱟᱹᱜᱤᱫ᱾ ᱟᱫᱚ ᱱᱚᱣᱟ ᱠᱚ ᱡᱚᱛᱚ ᱵᱚᱱ ᱧᱮᱞ ᱞᱮᱠᱷᱟᱡ ᱱᱚᱣᱟ ᱠᱚᱦᱚᱸ ᱟᱨᱦᱚᱸ ᱟᱹᱰᱤ ᱞᱤᱥᱴᱤ ᱟᱨᱦᱚᱸ ᱞᱟᱹᱴᱩ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱠᱚ ᱡᱚᱛᱚ ᱵᱷᱚᱨᱥᱟ ᱚᱠᱟᱴᱟᱜ ᱵᱚᱱ ᱧᱮᱞ ᱠᱮᱫ, ᱚᱠᱟᱴᱟᱜ ᱫᱚ, ᱚᱠᱟᱴᱟᱜ ᱩᱰᱩᱠᱚᱜ ᱠᱟᱱᱟ, ᱢᱚᱱᱮ ᱚᱱᱛᱚᱨ ᱠᱷᱚᱱ ᱩᱰᱩᱠᱚᱜ ᱠᱟᱱᱟ, ᱱᱚᱣᱟ ᱫᱚ ᱟᱵᱚᱣᱟᱜ ᱟᱯᱱᱟᱨᱟᱜ ᱚᱠᱟᱴᱟᱜ ᱦᱩᱫᱤᱥ ᱦᱮᱱᱟᱜᱼᱟ, ᱢᱟᱱᱣᱟ ᱠᱚᱣᱟᱜ ᱚᱠᱟᱴᱟᱜ ᱦᱩᱫᱤᱥ ᱦᱮᱱᱟᱜᱼᱟ, ᱢᱚᱱᱮ ᱚᱱᱛᱚᱨ ᱨᱮᱭᱟᱜ, ᱚᱸᱰᱮ ᱠᱷᱚᱱ ᱩᱰᱩᱠᱚᱜ ᱠᱟᱱᱟ᱾ ᱱᱚᱣᱟ ᱵᱷᱚᱨᱥᱟ, ᱱᱚᱣᱟ ᱨᱮᱵᱚᱱ ᱵᱷᱚᱨᱥᱟ, ᱦᱟᱱᱟ ᱨᱮᱵᱚᱱ ᱵᱷᱚᱨᱥᱟ, ᱦᱮᱸ? ᱟᱨ ᱨᱟᱡᱽ ᱨᱟᱯᱟᱡᱽ ᱨᱮ ᱵᱚᱱ ᱵᱷᱚᱨᱥᱟ᱾ ᱢᱮᱱᱠᱷᱟᱱ ᱤᱥᱚᱨᱟᱜ ᱠᱟᱛᱷᱟ ᱞᱟᱜᱟᱛᱟᱨ ᱱᱚᱣᱟ ᱟᱵᱚ ᱞᱟᱹᱭ ᱟᱵᱚᱱ ᱠᱟᱱᱟ᱾ ᱱᱤᱛᱤ ᱵᱚᱪᱚᱱ ᱚᱱᱟ 28 ᱦᱟᱹᱴᱤᱧ ᱨᱮᱭᱟᱜ 26 ᱠᱟᱹᱞᱤ ᱨᱮ ᱚᱞ ᱠᱟᱱᱟ, ᱟᱭᱟᱜ ᱢᱚᱱ ᱨᱮᱭᱮ ᱵᱷᱚᱨᱥᱟ ᱡᱚᱝ ᱠᱟᱱ ᱫᱚᱭ ᱵᱮᱵᱩᱡᱽ ᱠᱟᱱᱟ᱾ ᱦᱤᱱᱫᱤ ᱨᱮᱫᱚ ᱱᱚᱝᱠᱟ ᱚᱞ ᱠᱟᱱᱟ, जो मनुष्य अपने ऊपर भरोसा रखता है, वो मूर्ख है। जो अपने ऊपर भरोसा रखता है, वो मूर्ख है। ᱱᱚᱣᱟ ᱫᱚ ᱢᱟᱱᱣᱟ ᱠᱚᱣᱟᱜ ᱦᱩᱫᱤᱥ ᱠᱟᱱᱟ, ᱢᱟᱱᱣᱟ ᱠᱚᱣᱟᱜ ᱞᱟᱹᱭ ᱞᱮᱠᱟᱛᱮ ᱱᱚᱣᱟ ᱠᱚ ᱡᱤᱱᱤᱥ ᱨᱮ ᱚᱠᱟᱴᱟᱜ ᱱᱤᱛ ᱦᱟᱹᱵᱤᱡ ᱤᱧ ᱞᱟᱹᱭ ᱠᱮᱫ, ᱚᱱᱟ ᱵᱷᱚᱨᱥᱟ ᱫᱚ ᱢᱤᱫᱴᱮᱡ ᱚᱱᱠᱟᱱᱟᱜ ᱵᱷᱚᱨᱥᱟ ᱠᱟᱱᱟ, ᱚᱠᱟᱴᱟᱜ ᱫᱚ ᱵᱮᱵᱩᱡᱽ ᱠᱟᱱ ᱦᱚᱲ ᱠᱚ ᱞᱮᱠᱟᱱᱟᱜ ᱵᱷᱚᱨᱥᱟ ᱠᱟᱱᱟ᱾ ᱢᱮᱱᱠᱷᱟᱱ ᱩᱯᱟᱹᱭ ᱫᱚ ᱪᱮᱫ ᱠᱟᱱᱟ? ᱪᱮᱫ ᱵᱚᱱ ᱪᱤᱠᱟᱭᱟ? ᱢᱩᱪᱟᱹᱫ ᱨᱮ ᱤᱧ ᱟᱯᱮᱭᱟᱜ ᱫᱷᱮᱭᱟᱱ ᱚᱱᱟ ᱣᱟᱪᱚᱱ ᱨᱮᱵᱚᱱ ᱤᱫᱤᱭᱟ, ᱚᱠᱟᱴᱟᱜ ᱫᱚ ᱱᱤᱛᱤ ᱣᱟᱪᱚᱱ 3 ᱚᱫᱷᱭᱟᱭ ᱨᱮᱭᱟᱜ 5 ᱟᱨ 6 ᱠᱟᱹᱞᱤ ᱨᱮ ᱵᱚᱱ ᱧᱟᱢ ᱮᱫᱟ᱾ ᱯᱟᱥᱮᱡ ᱠᱟᱹᱴᱤᱡ ᱠᱷᱚᱡ ᱵᱚᱱ ᱯᱟᱲᱦᱟᱣ ᱠᱟᱫᱟ, ᱦᱮᱸ? ᱯᱟᱥᱮᱡ ᱥᱟᱱᱰᱮ ᱥᱠᱩᱞ ᱨᱮᱵᱚᱱ ᱭᱟᱫ ᱠᱟᱫᱟ, ᱦᱮᱸ? ᱱᱤᱛᱤ ᱣᱟᱪᱚᱱ 3 ᱚᱫᱷᱭᱟᱭ 5 ᱟᱨ 6 ᱯᱚᱫ, ᱠᱮᱦᱛᱩᱛ ᱠᱚ ᱨᱮᱭᱟᱜ ᱛᱮᱥᱟᱨ ᱦᱟᱹᱴᱤᱧ ᱨᱮᱭᱟᱜ 5 ᱟᱨ 6 ᱠᱟᱹᱞᱤ ᱨᱮ ᱚᱞ ᱠᱟᱱᱟ᱾ ᱪᱮᱫ ᱚᱞ ᱠᱟᱱᱟ? ᱦᱤᱱᱫᱤ ᱛᱮ ᱚᱞ ᱠᱟᱱᱟ, तू अपनी समझ का सहारा ना लेना, वरन संपूर्ण मन से यहोवा पर भरोसा रखना, उसी को स्मरण करके सब काम करना, तब वो तेरे लिए सीधा मार्ग निकालेगा। ᱚᱨᱛᱷᱟᱛ, ᱯᱨᱚᱵᱷᱩ ᱨᱮ ᱵᱷᱚᱨᱥᱟᱜ ᱢᱮ ᱟᱢᱟᱜ ᱜᱚᱴᱟ ᱢᱚᱱ ᱛᱮ, ᱟᱨ ᱟᱢᱟᱜ ᱵᱩᱡᱽ ᱨᱮᱫᱚ ᱟᱞᱚᱢ ᱴᱮᱸᱰᱟᱨᱚᱜᱼᱟ᱾ ᱟᱢᱟᱜ ᱟᱹᱠᱤᱞ, ᱟᱢᱟᱜ ᱵᱩᱡᱽ, ᱟᱢᱟᱜ ᱛᱤᱱᱟᱹᱜ ᱫᱟᱲᱮ ᱦᱮᱱᱟᱜᱼᱟ, ᱚᱱᱟ ᱠᱚᱨᱮ ᱫᱚ ᱟᱞᱚᱢ ᱵᱷᱚᱨᱥᱟᱜᱼᱟ᱾ ᱢᱮᱱᱠᱷᱟᱱ ᱚᱠᱚᱭ ᱨᱮ? ᱯᱨᱚᱵᱷᱩ ᱨᱮ᱾ ᱚᱠᱚᱭ ᱫᱚ ᱱᱚᱣᱟ ᱫᱷᱟᱹᱨᱛᱤᱭᱮ ᱴᱮᱸᱰᱟᱨ ᱠᱟᱫᱟ, ᱚᱠᱚᱭ ᱫᱚ ᱱᱚᱣᱟ ᱫᱷᱟᱹᱨᱛᱤᱭᱮ ᱥᱤᱨᱡᱟᱹᱣ ᱠᱟᱫᱟ, ᱚᱠᱚᱭ ᱫᱚ ᱟᱢ ᱟᱨ ᱤᱧᱮ ᱵᱮᱱᱟᱣ ᱠᱟᱫᱤᱧᱟ᱾ ᱟᱵᱚ ᱡᱚᱛᱚ ᱦᱚᱲ ᱩᱱᱤ ᱨᱮᱱ ᱥᱤᱨᱡᱚᱱ ᱦᱚᱲ ᱠᱟᱱᱟ ᱵᱚᱱ᱾ ᱩᱱᱤ ᱨᱮ ᱵᱷᱚᱨᱥᱟᱜ ᱢᱮ᱾ ᱪᱮᱫ ᱞᱮᱠᱟᱛᱮ? ᱜᱚᱴᱟ ᱢᱚᱱ ᱛᱮ ᱩᱱᱤ ᱨᱮ ᱵᱷᱚᱨᱥᱟᱜ ᱦᱩᱭᱩᱜᱼᱟ᱾ ᱟᱢᱟᱜ ᱥᱟᱱᱟᱢ ᱦᱚᱨ ᱠᱚᱨᱮ ᱩᱱᱤ ᱵᱟᱲᱮ ᱫᱤᱥᱟᱹᱭᱮ ᱢᱮ᱾ ᱦᱮᱸ? ᱡᱟᱦᱟᱱᱟᱜ ᱜᱮ ᱦᱩᱫᱤᱥ, ᱯᱟᱥᱮ ᱰᱚᱠᱴᱚᱨ ᱵᱮᱱᱟᱣ ᱢᱮᱱᱮᱫ ᱠᱟᱱ, ᱯᱟᱥᱮ ᱞᱮᱠᱪᱟᱨᱟᱨ ᱵᱮᱱᱟᱣ ᱢᱮᱱᱮᱫ ᱠᱟᱱ, ᱪᱟᱦᱮ ᱢᱤᱭᱩᱡᱤᱠ ᱨᱮ ᱠᱮᱨᱤᱭᱟᱨ ᱵᱮᱱᱟᱣ ᱢᱮᱱᱮᱫ ᱠᱟᱱ, ᱡᱟᱦᱟᱱᱟᱜ ᱪᱤᱠᱟᱭ ᱞᱟᱹᱜᱤᱫ ᱮᱢ ᱜᱚᱴᱟᱣ ᱠᱟᱜ, ᱤᱥᱥᱚᱨ ᱴᱷᱮᱱ ᱥᱩᱨᱩᱜ ᱢᱮ ᱟᱨ ᱢᱮᱛᱟᱭ ᱢᱮ, ᱯᱨᱚᱵᱷᱩ, ᱤᱧ ᱫᱚ ᱱᱚᱣᱟ ᱪᱤᱠᱟ ᱥᱟᱱᱟᱭᱤᱫᱤᱧ ᱠᱟᱱᱟ, ᱤᱧ ᱫᱚ ᱟᱢ ᱨᱮᱱ ᱜᱤᱫᱽᱨᱟᱹ ᱠᱟᱹᱱᱟᱹᱧ᱾ ᱟᱨ ᱚᱱᱠᱟ ᱞᱮᱠᱟᱛᱮ ᱛᱤᱨᱮ ᱚᱱᱟᱢ ᱪᱤᱠᱟᱭᱟ, ᱩᱱᱤᱢ ᱥᱩᱯᱨᱩᱛᱮᱭᱟᱢ, ᱩᱱ ᱨᱮᱜᱮ ᱟᱢᱮᱢ ᱟᱴᱠᱟᱨ ᱧᱟᱢᱟ ᱡᱮ ᱩᱱᱤ ᱫᱚ ᱟᱢᱟᱜ ᱦᱚᱨᱮ ᱥᱩᱡᱷᱤ ᱛᱟᱢᱟ᱾ ᱢᱚᱛᱞᱚᱵ ᱱᱚᱣᱟ ᱠᱟᱱᱟ ᱡᱮ ᱩᱱᱤ ᱫᱚ ᱟᱡ ᱚᱠᱟᱴᱟᱜ ᱢᱮᱱᱫᱟᱭ, ᱟᱢ ᱦᱚᱛᱮᱛᱮ ᱱᱚᱣᱟ ᱫᱷᱟᱹᱨᱛᱤ ᱨᱮ ᱠᱟᱹᱢᱤ ᱞᱟᱹᱜᱤᱫ, ᱚᱱᱟ ᱡᱟᱭᱡᱩᱜᱽ ᱦᱟᱹᱵᱤᱡ ᱨᱮᱭᱟᱜ ᱚᱠᱟᱴᱟᱜ ᱭᱳᱡᱽᱱᱟ ᱦᱮᱱᱟᱜ ᱛᱟᱭᱟ, ᱯᱚᱱᱛᱷᱟ ᱦᱮᱱᱟᱜ ᱛᱟᱭᱟ, ᱚᱱᱟ ᱯᱚᱱᱛᱷᱟ ᱨᱮ ᱟᱢᱮ ᱥᱮᱞᱮᱫ ᱢᱮᱭᱟ᱾ ᱟᱨ ᱟᱢ ᱴᱷᱮᱱ ᱚᱠᱟᱴᱟᱜ ᱵᱚᱨᱫᱟᱱᱮ ᱮᱢ ᱠᱟᱜ ᱢᱮ, ᱚᱱᱟ ᱵᱚᱨᱫᱟᱱ ᱞᱮᱠᱟᱛᱮ ᱟᱢᱮ ᱞᱟᱹᱭ ᱢᱟ, ᱟᱢᱮ ᱟᱹᱭᱩᱨ ᱢᱮᱭᱟ, ᱟᱨ ᱟᱢ ᱚᱱᱠᱟ ᱞᱮᱠᱟᱛᱮ ᱯᱩᱨᱟᱹ ᱞᱮᱠᱟᱛᱮ ᱩᱱᱤ ᱨᱮᱢ ᱵᱷᱚᱨᱥᱟ ᱫᱚᱦᱚ ᱫᱟᱲᱮᱭᱟᱜᱼᱟ᱾ ᱛᱚ ᱤᱥᱚᱨ ᱟᱵᱚᱭ ᱜᱚᱲᱚ ᱵᱚᱱ ᱢᱟ᱾ ᱫᱮᱞᱟ ᱩᱱᱤ ᱴᱷᱮᱱ ᱵᱚᱱ ᱥᱩᱨᱩᱜᱼᱟ, ᱩᱱᱤ ᱵᱚᱱ ᱢᱮᱛᱟᱭᱟ, "ᱮ ᱯᱨᱚᱵᱷᱩ, ᱤᱧ ᱫᱚ ᱟᱢ ᱨᱮᱜᱮ ᱜᱚᱴᱟ ᱢᱚᱱᱮ ᱛᱮᱧ ᱵᱷᱚᱨᱥᱟ᱾" आइए हम उसके पास जाएं, प्रभु से कहें कि प्रभु, हम अपने पूरे मन से, संपूर्ण मन से आप पर भरोसा रखेंगे और हम अपनी समझ का इस्तेमाल नहीं करेंगे। ᱤᱧᱟᱹᱜ ᱵᱩᱡᱽ, ᱤᱧᱟᱹᱜ ᱟᱹᱠᱤᱞ ᱨᱮᱭᱟᱜ ᱫᱚ ᱤᱧ ᱵᱟᱹᱧ ᱵᱮᱣᱦᱟᱨᱟ, ᱢᱮᱱᱠᱷᱟᱱ ᱟᱢ ᱚᱠᱟᱴᱟᱜ ᱟᱢᱟᱜ ᱠᱟᱛᱷᱟ ᱞᱮᱠᱟᱛᱮᱢ ᱢᱤᱛᱟᱹᱧ ᱠᱟᱱ, ᱚᱱᱟ ᱡᱤᱱᱤᱥ ᱤᱧ ᱪᱤᱠᱟᱭᱟ, ᱡᱮᱢᱚᱱ ᱟᱢ ᱜᱮ ᱤᱧᱟᱹᱜ ᱡᱚᱛᱚ ᱦᱚᱨᱮᱢ ᱥᱚᱡᱷᱮ ᱛᱤᱧᱟ᱾ प्रभु, आप ही मेरे सारे मार्ग को सीधा करेंगे, मेरे कठिन से कठिन कार्य को भी आप सरल कर देंगे। ᱤᱥᱚᱨ ᱚᱱᱟ ᱪᱤᱠᱟ ᱫᱟᱲᱮᱭᱟᱜᱼᱟ᱾ ᱮᱱᱛᱮ ᱤᱥᱚᱨ ᱟᱢᱮ ᱥᱤᱨᱡᱟᱹᱣ ᱠᱟᱜ ᱢᱮᱭᱟ᱾ ᱤᱥᱚᱨ ᱟᱵᱚ ᱡᱚᱛᱚ ᱠᱚ ᱦᱚᱨ ᱵᱚᱱ ᱢᱟ᱾ ᱵᱟᱠᱤ ᱥᱚᱢᱚᱭ ᱨᱳᱦᱤᱛ ᱤᱧ ᱮᱢᱟᱭ ᱠᱟᱱᱟ᱾ ᱟᱭᱢᱟ ᱥᱟᱨᱦᱟᱣ ᱯᱟᱥᱴᱚᱨ ᱡᱚᱱ ᱢᱩᱨᱢᱩ, ᱟᱹᱰᱤ ᱥᱚᱨᱚᱥ ᱣᱟᱪᱚᱱ ᱛᱮᱢ ᱩᱥᱠᱩᱨ ᱠᱮᱫ ᱞᱮᱭᱟ᱾ ᱟᱨ ᱥᱟᱹᱨᱤᱜᱮ ᱟᱵᱚ ᱱᱤᱭᱟᱹ ᱡᱩᱣᱟᱹᱱ ᱚᱠᱛᱮ ᱨᱮ ᱟᱭᱢᱟ ᱫᱷᱚᱢ ᱱᱚᱣᱟ ᱦᱩᱭᱩᱜᱼᱟ ᱡᱮ ᱤᱥᱚᱨ ᱵᱟᱝ ᱠᱟᱛᱮ ᱟᱵᱚᱣᱟᱜ ᱵᱷᱚᱨᱥᱟ ᱫᱚ ᱱᱚᱣᱟ ᱫᱩᱱᱤᱭᱟᱹ ᱨᱮᱱᱟᱜ ᱡᱤᱱᱤᱥ ᱨᱮ ᱦᱩᱭᱩᱜ ᱠᱟᱱᱟ᱾ ᱟᱭᱢᱟ ᱫᱷᱚᱢ ᱫᱚ ᱟᱵᱚᱣᱟᱜ ᱩᱱᱟᱹᱜ ᱜᱮ ᱴᱮᱞᱮᱱᱴᱮᱰ ᱢᱮᱱᱟᱜ ᱵᱚᱱ, ᱟᱵᱚᱣᱟᱜ ᱴᱮᱞᱮᱱᱴ ᱠᱚ ᱵᱷᱚᱨᱥᱟᱜ ᱠᱟᱱᱟ᱾ ᱟᱫᱚᱢ ᱫᱚᱢ ᱫᱚ ᱟᱵᱚᱣᱟᱜ ᱴᱟᱠᱟ ᱯᱚᱭᱥᱟ ᱢᱮᱱᱟᱜ, ᱚᱱᱟ ᱨᱮᱵᱚᱱ ᱵᱷᱚᱨᱥᱟᱜ ᱠᱟᱱᱟ᱾ ᱥᱮ ᱟᱭᱢᱟ ᱡᱤᱱᱤᱥ ᱢᱮᱱᱟᱜᱼᱟ, ᱪᱮᱫ ᱞᱮᱠᱟ ᱵᱚᱱ ᱧᱩᱢ ᱠᱮ ᱟᱭᱢᱟ, ᱚᱱᱟ ᱠᱚ ᱡᱤᱱᱤᱥ ᱨᱮ ᱟᱵᱚᱣᱟᱜ ᱵᱷᱚᱨᱥᱟ ᱢᱮᱱᱟᱜᱼᱟ᱾ ᱢᱮᱱᱠᱷᱟᱱ ᱢᱤᱫᱴᱮᱡ ᱛᱤᱱᱟᱹᱜ ᱦᱟᱦᱟᱲᱟ ᱡᱤᱱᱤᱥ ᱠᱟᱱᱟ ᱵᱟᱝ? ᱤᱥᱚᱨᱮ ᱢᱮᱛᱟ ᱵᱚᱱ ᱠᱟᱱᱟ, ᱟᱵᱚᱣᱟᱜ ᱵᱷᱚᱨᱥᱟ ᱫᱚ ᱟᱵᱚᱣᱟᱜ ᱡᱤᱭᱚᱱ ᱨᱮᱦᱚᱸ ᱵᱟᱝ ᱛᱟᱦᱮᱸ ᱞᱮᱠ ᱠᱟᱱ ᱛᱟᱵᱚᱱᱟ᱾ ᱠᱷᱩᱫ ᱨᱮ ᱵᱷᱚᱨᱥᱟ, ᱱᱤᱛᱚᱜ ᱫᱩᱱᱤᱭᱟᱹ ᱨᱮ ᱡᱩᱫᱤ ᱡᱟᱦᱟᱸᱭ ᱜᱮᱢ ᱧᱮᱞᱮ ᱠᱷᱟᱱ, ᱡᱚᱛᱚ ᱠᱷᱚᱡ ᱢᱟᱨᱟᱝ ᱢᱤᱫᱴᱮᱱ ᱩᱯᱫᱮᱥ ᱫᱚ ᱱᱚᱣᱟ ᱜᱮ ᱮᱢᱟᱢᱟ ᱱᱟᱦᱟᱜ, ᱠᱷᱩᱫ ᱯᱚᱨ ᱵᱷᱚᱨᱚᱥᱟ ᱨᱟᱠᱷᱳ ᱛᱚ ᱥᱚᱵ ᱥᱚᱢᱵᱷᱚᱵ ᱦᱮ, ᱦᱮᱸ ᱥᱮ ᱵᱟᱝ? ᱢᱮᱱᱠᱷᱟᱱ ᱤᱥᱚᱨᱟᱜ ᱠᱟᱛᱷᱟᱭ ᱢᱮᱱᱫᱟ, ᱡᱟᱦᱟᱸᱭ ᱠᱷᱩᱫ ᱨᱮ ᱵᱷᱚᱨᱥᱟᱭ ᱫᱚᱦᱚᱭᱮᱫ ᱠᱟᱱ, ᱩᱱᱤ ᱫᱚᱭ ᱢᱩᱨᱠᱷ ᱜᱮᱭᱟ᱾ ᱟᱫᱚ ᱥᱟᱹᱨᱤᱜᱮ ᱱᱚᱣᱟ ᱠᱟᱛᱷᱟ ᱟᱸᱡᱚᱢ ᱠᱟᱛᱮ, ᱱᱚᱣᱟ ᱤᱥᱚᱨᱟᱜ ᱵᱚᱪᱚᱱ ᱟᱸᱡᱚᱢ ᱠᱟᱛᱮ ᱟᱹᱰᱤ ᱩᱥᱠᱩᱨ ᱵᱚᱱ ᱵᱩᱡᱷᱟᱹᱣ ᱠᱮᱫᱟ᱾ ᱟᱨ ᱥᱟᱹᱨᱤᱜᱮ ᱟᱵᱚᱣᱟᱜ ᱵᱷᱚᱨᱥᱟ ᱫᱚ ᱤᱥᱚᱨ ᱨᱮ ᱦᱩᱭᱩᱜ ᱞᱮᱠ ᱠᱟᱱᱟ, ᱪᱮᱫᱟᱜ ᱠᱤ ᱩᱱᱤ ᱫᱚ ᱟᱵᱚᱭ ᱫᱩᱞᱟᱹᱲᱮᱫ ᱵᱚᱱᱟ᱾ ᱟᱨ ᱟᱵᱚ ᱢᱤᱫ ᱢᱤᱫ ᱦᱚᱲ ᱞᱟᱹᱜᱤᱫ ᱩᱱᱤᱭᱟᱜ ᱢᱤᱫᱴᱮᱱ ᱯᱚᱱᱛᱷᱟ ᱢᱮᱱᱟᱜᱼᱟ᱾ ᱡᱩᱫᱤ ᱩᱱᱤᱭᱟᱜ ᱰᱟᱦᱟᱨ ᱨᱮ ᱵᱟᱵᱚᱱ ᱪᱟᱞᱟᱜ ᱠᱟᱱ ᱠᱷᱟᱡ, ᱩᱱᱤᱭᱟᱜ ᱥᱟᱱᱟ ᱞᱮᱠᱟᱛᱮ ᱡᱩᱫᱤ ᱩᱱᱤᱭᱟᱜ ᱟᱹᱜᱩᱣᱟᱭ ᱨᱮ ᱵᱟᱵᱚᱱ ᱪᱟᱞᱟᱜ ᱠᱟᱱ ᱠᱷᱟᱡ, ᱦᱩᱭ ᱫᱟᱲᱮᱭᱟᱜᱼᱟ ᱟᱵᱚᱣᱟᱜ ᱵᱩᱫᱽᱫᱷᱤ ᱛᱮ ᱩᱱᱤᱭᱟᱜ ᱢᱮᱱ ᱠᱷᱚᱱ ᱮᱴᱟᱜ ᱰᱟᱦᱟᱨ ᱵᱚᱱ ᱥᱟᱵ ᱫᱟᱲᱮᱭᱟᱜᱼᱟ᱾ ᱟᱨ ᱚᱱᱟ ᱰᱟᱦᱟᱨ ᱨᱮᱫᱚ ᱩᱱᱟᱹᱜ ᱨᱟᱹᱥᱠᱟᱹ ᱫᱚ ᱵᱟᱵᱚᱱ ᱧᱟᱢᱟ, ᱥᱮ ᱩᱱᱟᱹᱜ ᱥᱚᱱᱛᱩᱥᱴᱤ, ᱡᱤᱭᱚᱱ ᱨᱮᱱᱟᱜ ᱥᱚᱱᱛᱩᱥᱴᱤ ᱵᱟᱵᱚᱱ ᱧᱟᱢ ᱫᱟᱲᱮᱭᱟᱜᱼᱟ᱾ ᱢᱮᱱᱠᱷᱟᱱ ᱡᱩᱫᱤ ᱤᱥᱚᱨ ᱡᱟᱦᱟᱸᱴᱟᱜ ᱰᱟᱦᱟᱨ ᱨᱮ ᱟᱹᱜᱩᱣᱟᱭᱮᱫ ᱵᱚᱱ, ᱩᱱᱤ ᱨᱮᱵᱚᱱ ᱵᱷᱚᱨᱥᱟᱜ ᱠᱟᱱ, ᱛᱚᱵᱮ ᱫᱚ ᱚᱱᱟ ᱨᱮᱜᱮ ᱤᱫᱤ ᱵᱚᱱ, ᱟᱵᱚ ᱞᱟᱹᱜᱤᱫ ᱯᱚᱱᱛᱷᱟᱣ ᱟᱠᱟᱫ᱾ ᱟᱨ ᱡᱩᱫᱤ ᱚᱱᱟᱴᱟᱜ ᱰᱟᱦᱟᱨ ᱵᱚᱱ ᱪᱟᱞᱟᱜ ᱠᱟᱱ ᱠᱷᱟᱡ, ᱚᱱᱟᱴᱟᱜ ᱡᱤᱭᱚᱱ ᱵᱚᱱ ᱧᱟᱢᱮᱫ ᱠᱟᱱ ᱠᱷᱟᱡ, ᱛᱚᱵᱮ ᱫᱚ ᱟᱹᱰᱤ ᱥᱚᱨᱚᱥ ᱜᱮᱭᱟ ᱡᱤᱭᱚᱱ ᱫᱚ, ᱟᱨ ᱥᱚᱱᱛᱩᱥᱴᱤ ᱢᱮᱱᱟᱜᱼᱟ᱾ ᱟᱫᱚ ᱟᱹᱰᱤ ᱟᱭᱢᱟ ᱥᱟᱨᱦᱟᱣ ᱟᱨ ᱢᱤᱫ ᱫᱷᱟᱣ ᱱᱚᱣᱟ ᱵᱚᱪᱚᱱ ᱞᱟᱹᱜᱤᱫ᱾ ᱟᱨ ᱫᱮᱞᱟ ᱫᱚ ᱞᱟᱦᱟ ᱥᱮᱫ ᱵᱚᱱ ᱞᱟᱦᱟᱜᱼᱟ᱾ ᱱᱚᱣᱟ ᱥᱚᱢᱚᱭ ᱫᱚ ᱠᱟᱱᱟ ᱟᱵᱚᱣᱟᱜ ᱜᱨᱩᱯ ᱰᱤᱥᱠᱟᱥᱚᱱ ᱨᱮᱱᱟᱜ, ᱦᱮᱸ᱾ ᱟᱫᱚ ᱱᱤᱛᱚᱜ ᱧᱮᱞᱮᱫ ᱵᱚᱱᱟ ᱚᱸᱰᱮ 38ᱴᱤ ᱞᱤᱥᱴ ᱢᱮᱱᱟᱜ ᱛᱟᱵᱚᱱᱟ, 38ᱴᱤ ᱦᱚᱲ ᱢᱮᱱᱟᱜ ᱵᱚᱱᱟ, ᱢᱟᱱᱮ 38 ᱦᱚᱲ᱾ ᱟᱨ ᱟᱪᱪᱷᱟ, ᱚᱱᱮ ᱮᱱᱚᱥ ᱫᱟ ᱡᱟᱦᱟᱱᱟᱜ ᱮᱢ ᱨᱚᱲ ᱮᱢ ᱢᱮᱱᱫᱟ? ᱦᱮᱱᱰ ᱨᱮᱡᱽ ᱠᱟᱱ ᱛᱟᱢᱟ᱾ ᱵᱟᱝ, ᱵᱟᱝ, ᱟᱡ ᱛᱮᱜᱮ ᱴᱩᱰᱩ ᱡᱚᱥ ᱠᱮᱫᱟ᱾ ᱴᱷᱤᱠ, ᱴᱷᱤᱠ, ᱴᱷᱤᱠ᱾ ᱟᱫᱚ ᱜᱨᱩᱯ ᱨᱮ ᱟᱫᱚ ᱵᱚᱱ ᱪᱟᱞᱟᱜᱼᱟ, ᱦᱮᱸ᱾ ᱯᱩᱱᱭᱟ ᱜᱨᱩᱯ ᱤᱧ ᱵᱮᱱᱟᱣᱮᱫ ᱛᱟᱵᱚᱱᱟ ᱱᱟᱦᱟᱜ, ᱟᱨ ᱚᱱᱟ ᱯᱩᱱᱭᱟ ᱜᱨᱩᱯ ᱨᱮᱜᱮ ᱡᱚᱛᱚ ᱦᱚᱲᱤᱧ ᱠᱩᱞᱮᱫ ᱵᱚᱱᱟ᱾ ᱟᱫᱚ ᱚᱱᱟ ᱞᱟᱦᱟᱨᱮ ᱚᱱᱟ ᱢᱤᱫᱴᱮᱡ ᱠᱚᱥᱪᱮᱱ ᱤᱧ ᱮᱢᱟᱵᱚᱱ ᱠᱟᱱᱟ, ᱦᱮᱸ᱾ ᱱᱚᱣᱟ ᱠᱚᱥᱪᱮᱱ ᱫᱚ ᱠᱟᱱᱟ, ᱢᱚᱡᱽ ᱛᱮ ᱡᱚᱛᱚ ᱦᱚᱲ ᱟᱸᱡᱚᱢ ᱛᱟᱵᱚᱱ ᱯᱮ᱾ ᱡᱩᱫᱤ ᱵᱟᱯᱮ ᱟᱸᱡᱚᱢ ᱞᱮᱠᱷᱟᱡ, ᱢᱤᱫᱴᱮᱱ ᱦᱟᱸᱜ ᱭᱟ ᱛᱚ ᱡᱟᱦᱟᱱᱟᱜ ᱨᱚᱲ ᱛᱟᱵᱚᱱ ᱯᱮ, ᱥᱮ ᱱᱚᱰᱮ ᱢᱮᱥᱮᱡᱽ ᱨᱮ ᱡᱟᱦᱟᱱᱟᱜ ᱚᱞ ᱛᱟᱵᱚᱱ ᱯᱮ, ᱟᱨ ᱵᱟᱝᱠᱷᱟᱱ ᱦᱮᱱᱰ ᱨᱮᱡᱽ ᱛᱟᱵᱚᱱ ᱯᱮ, ᱦᱮᱸ᱾ ᱠᱚᱥᱪᱮᱱ ᱫᱚ ᱠᱟᱱᱟ, ᱱᱚᱣᱟ ᱠᱳᱵᱷᱤᱰ-19 ᱥᱮ ᱠᱳᱨᱳᱱᱟ ᱵᱷᱟᱭᱨᱟᱥ ᱡᱟᱦᱟᱸ ᱛᱤᱱ ᱠᱷᱚᱱ ᱦᱮᱡ ᱟᱠᱟᱱ, ᱟᱵᱚᱣᱟᱜ ᱡᱤᱭᱚᱱ ᱨᱮ ᱪᱮᱫ ᱯᱨᱚᱵᱷᱟᱵᱽ ᱯᱟᱲᱟᱣ ᱟᱠᱟᱱᱟ ᱚᱱᱟ ᱨᱮᱱᱟᱜ? ᱱᱚᱣᱟ ᱠᱳᱵᱷᱤᱰ-19 ᱥᱮ ᱠᱳᱨᱳᱱᱟ ᱵᱷᱟᱭᱨᱟᱥ ᱟᱵᱚᱣᱟᱜ ᱡᱤᱭᱚᱱ ᱪᱮᱫ ᱞᱮᱠᱟᱛᱮ ᱯᱨᱚᱵᱷᱟᱵᱤᱛ ᱟᱠᱟᱫᱟ, ᱪᱮᱫ ᱞᱮᱠᱟᱛᱮ ᱟᱥᱟᱨ ᱟᱠᱟᱫᱟ ᱚᱱᱟ ᱟᱵᱚᱣᱟᱜ ᱡᱤᱭᱚᱱ ᱨᱮ, ᱟᱨ ᱟᱵᱚᱣᱟᱜ ᱦᱤᱡᱩᱜ ᱠᱟᱱ ᱵᱷᱚᱵᱤᱥᱥᱚ ᱨᱮ, ᱦᱤᱡᱩᱜ ᱠᱟᱱ ᱥᱚᱢᱚᱭ ᱨᱮ ᱪᱮᱫ ᱯᱨᱚᱵᱷᱟᱵᱽ ᱯᱟᱲᱟᱜᱼᱟ ᱚᱱᱟ ᱨᱮᱱᱟᱜ? ᱪᱮᱫ ᱞᱮᱠᱟᱛᱮ ᱛᱷᱚᱲᱟ ᱜᱟᱱ ᱞᱟᱦᱟ ᱠᱷᱚᱱ ᱡᱩᱫᱤ ᱵᱚᱱ ᱦᱩᱫᱤᱥ ᱟᱹᱜᱩ ᱟᱠᱟᱫ ᱠᱟᱱ ᱠᱷᱟᱡ ᱡᱟᱦᱟᱱᱟᱜ, ᱱᱤᱛᱚᱜ ᱪᱮᱫ ᱥᱛᱷᱤᱛᱤ ᱨᱮ ᱢᱮᱱᱟᱜ ᱵᱚᱱᱟ ᱟᱨ ᱦᱤᱡᱩᱜ ᱠᱟᱱ ᱥᱚᱢᱚᱭ ᱨᱮ ᱚᱱᱟ ᱫᱚ ᱟᱵᱚᱣᱟᱜ ᱦᱩᱫᱤᱥ ᱮ ᱵᱚᱫᱚᱞ ᱮᱫᱟ, ᱥᱮ ᱵᱚᱞᱮ ᱡᱟᱦᱟᱸᱧ ᱦᱩᱫᱤᱥ ᱠᱟᱫ ᱛᱟᱦᱮᱸ ᱚᱱᱟ ᱫᱚ ᱵᱟᱝ ᱦᱩᱭ ᱫᱟᱲᱮᱭᱟᱜᱼᱟ, ᱥᱮ ᱚᱱᱠᱟ ᱡᱟᱦᱟᱱᱟᱜ ᱜᱮ ᱵᱤᱪᱟᱹᱨ ᱢᱮᱱᱟᱜ, ᱴᱷᱤᱠ ᱜᱮᱭᱟ? ᱪᱮᱫ ᱦᱩᱭ ᱫᱟᱲᱮᱭᱟᱜᱼᱟ ᱦᱤᱡᱩᱜ ᱠᱟᱱ ᱥᱚᱢᱚᱭ ᱨᱮ? ᱟᱨ ᱫᱚᱧ ᱨᱤᱯᱤᱴ ᱮᱫ ᱛᱟᱵᱚᱱᱟ, ᱛᱷᱚᱲᱟ ᱱᱤᱭᱟᱹ ᱫᱚ ᱥᱯᱚᱥᱴ ᱨᱩᱯ ᱛᱤᱧ ᱨᱤᱯᱤᱴ ᱮᱫᱟ᱾ ᱱᱚᱣᱟ ᱠᱳᱨᱳᱱᱟ ᱵᱷᱟᱭᱨᱟᱥ ᱟᱵᱚᱣᱟᱜ ᱡᱤᱭᱚᱱ ᱪᱮᱫ ᱞᱮᱠᱟᱛᱮ ᱯᱨᱚᱵᱷᱟᱵᱤᱛ ᱠᱮᱫᱟ ᱟᱨ ᱦᱤᱡᱩᱜ ᱠᱟᱱ ᱥᱚᱢᱚᱭ ᱞᱟᱹᱜᱤᱫ ᱱᱚᱣᱟ ᱨᱮᱱᱟᱜ ᱪᱮᱫ ᱚᱥᱚᱨ ᱦᱩᱭᱩᱜᱼᱟ ᱟᱵᱚ ᱠᱚᱨᱮᱱᱟᱜ ᱡᱤᱭᱚᱱ ᱨᱮ, ᱯᱚᱡᱤᱴᱤᱵᱷ ᱟᱨ ᱱᱮᱜᱮᱴᱤᱵᱷ, ᱡᱟᱦᱟᱱᱟᱜ ᱜᱮ ᱵᱤᱪᱟᱹᱨ ᱢᱮᱱᱟᱜ ᱛᱟᱵᱚᱱ, ᱚᱱᱟ ᱵᱚᱱ ᱞᱟᱹᱭ ᱥᱚᱫᱚᱨᱟ ᱜᱨᱩᱯ ᱨᱮ, ᱦᱮᱸ᱾ ᱡᱚᱛᱚ ᱦᱚᱲ ᱵᱚᱱ ᱵᱩᱡᱽ ᱠᱮᱫᱟ? ᱡᱩᱫᱤ ᱵᱟᱵᱚᱱ ᱵᱩᱡᱽ ᱠᱟᱜ ᱠᱷᱟᱡ, ᱭᱟ ᱛᱚ ᱢᱮᱥᱮᱡᱽ ᱛᱟᱵᱚᱱ ᱯᱮ, ᱟᱨ ᱵᱟᱝᱠᱷᱟᱡ ᱦᱮᱱᱰ ᱨᱮᱡᱽ ᱛᱟᱵᱚᱱ ᱯᱮ, ᱟᱨ ᱵᱟᱝᱠᱷᱟᱱ ᱵᱟᱹᱧ ᱠᱩᱞᱤ ᱠᱚᱣᱟ, ᱤᱭᱟᱹ ᱫᱚ, ᱟᱨ ᱫᱚᱧ ᱨᱤᱯᱤᱴᱟ᱾ ᱟᱨ ᱡᱩᱫᱤ ᱵᱟᱯᱮ ᱦᱮᱱᱰ ᱨᱮᱡᱽ ᱮᱫ ᱠᱷᱟᱱ, ᱵᱟᱯᱮ ᱢᱮᱥᱮᱡᱽ ᱮᱫ ᱠᱷᱟᱱ, ᱵᱟᱯᱮ ᱨᱚᱲᱮᱫ ᱠᱟᱱ ᱠᱷᱟᱱ, ᱫᱚᱧ ᱞᱟᱦᱟ ᱥᱮᱫ ᱤᱧ ᱤᱫᱤ ᱵᱚᱱᱟ᱾ ᱨᱳᱦᱤᱛ, ᱢᱮᱱᱫᱟᱹᱧ ᱚᱱᱟ ᱪᱟᱴ ᱵᱚᱠᱥ ᱨᱮᱢ ᱯᱮᱥᱴ ᱫᱟᱲᱮᱭᱟᱜᱼᱟ, ᱱᱚᱣᱟ ᱚᱠᱟᱴᱟᱜ ᱥᱟᱣᱟᱞ, ᱟᱪᱪᱷᱟ, ᱪᱟᱴ ᱵᱚᱠᱥ ᱨᱮᱢ ᱯᱮᱥᱴ ᱫᱟᱲᱮᱭᱟᱜᱼᱟ, ᱤᱱᱟᱹ ᱠᱷᱟᱡ ᱫᱚ ᱚᱱᱟ ᱚᱸᱰᱮ ᱦᱚᱸᱠᱚ ᱧᱮᱞ ᱫᱟᱲᱮᱭᱟᱜᱼᱟ᱾ ᱴᱷᱤᱠ ᱜᱮᱭᱟ, ᱯᱟᱹᱦᱤᱞ ᱫᱚ ᱞᱟᱹᱭ ᱞᱟᱦᱟ ᱞᱮᱢ, ᱯᱟᱹᱦᱤᱞ ᱞᱟᱹᱭ ᱞᱟᱦᱟ ᱞᱮᱢ, ᱤᱱᱟᱹ ᱛᱟᱭᱚᱢ ᱪᱟᱴ ᱵᱚᱠᱥ᱾ ᱟᱫᱚ ᱟᱵᱚᱣᱟᱜ ᱡᱤᱭᱚᱱ ᱨᱮ ᱪᱮᱫ ᱞᱮᱠᱟᱭ ᱯᱨᱚᱵᱷᱟᱵᱤᱛ ᱠᱟᱫᱟ ᱱᱚᱣᱟ ᱠᱳᱨᱳᱱᱟ ᱵᱷᱟᱭᱨᱟᱥ, ᱟᱨ ᱦᱤᱡᱩᱜ ᱠᱟᱱ ᱥᱚᱢᱚᱭ ᱨᱮᱱᱟᱜ ᱪᱮᱫ, ᱟᱵᱚᱣᱟᱜ ᱡᱤᱭᱚᱱ ᱨᱮ ᱪᱮᱫ ᱯᱨᱚᱵᱷᱟᱵᱽ ᱯᱟᱲᱟᱜᱼᱟ ᱱᱚᱣᱟ ᱨᱮᱱᱟᱜ, ᱯᱚᱡᱤᱴᱤᱵᱷ ᱨᱩᱯ ᱨᱮ, ᱱᱮᱜᱮᱴᱤᱵᱷ ᱨᱩᱯ ᱨᱮ, ᱴᱷᱤᱠ ᱜᱮᱭᱟ, ᱚᱱᱟ ᱵᱚᱱ ᱜᱟᱞᱢᱟᱨᱟᱜᱼᱟ᱾ ᱟᱫᱚ ᱡᱚᱛᱚ ᱦᱚᱲ ᱜᱨᱩᱯ ᱨᱮᱧ ᱠᱩᱞᱮᱫ ᱵᱚᱱᱟ, ᱯᱩᱱᱭᱟ ᱜᱨᱩᱯ ᱛᱟᱦᱮᱱ ᱛᱟᱵᱚᱱᱟ, ᱟᱨ ᱨᱮᱱᱰᱚᱢᱞᱤᱧ ᱠᱩᱞᱮᱫ ᱵᱚᱱᱟ, ᱤᱭᱟᱹ ᱠᱚ ᱵᱟᱪᱷᱟᱣ ᱠᱟᱛᱮ ᱫᱚ ᱵᱟᱝ᱾ ᱟᱨ 10 ᱢᱤᱱᱤᱴ ᱨᱮᱱᱟᱜ ᱥᱚᱢᱚᱭ ᱢᱮᱱᱟᱜᱼᱟ, 10 ᱢᱤᱱᱤᱴ ᱫᱷᱟᱹᱵᱤᱡ ᱜᱟᱞᱢᱟᱨᱟᱜ ᱛᱟᱵᱚᱱ ᱯᱮ, ᱟᱨ ᱢᱤᱫ ᱦᱚᱲ ᱡᱟᱦᱟᱸᱭᱴᱟᱜ, ᱚᱱᱟ ᱱᱟᱦᱟᱜ ᱮᱠᱥᱯᱞᱮᱱ ᱛᱟᱵᱚᱱ ᱯᱮ, ᱡᱟᱦᱟᱱᱟᱜ ᱜᱮᱯᱮ ᱜᱟᱞᱢᱟᱨᱟᱣ ᱟᱠᱟᱱ, ᱴᱷᱤᱠ ᱜᱮᱭᱟ? ᱟᱫᱚ ᱡᱩᱫᱤ ᱟᱯᱮ ᱛᱮᱜᱮ ᱱᱟᱦᱟᱜ ᱜᱟᱞᱢᱟᱨᱟᱣ ᱵᱩᱡᱷᱟᱹᱣ ᱯᱮ, ᱡᱟᱦᱟᱱᱟᱜ ᱡᱟᱦᱟᱸᱭ ᱫᱚ ᱚᱱᱮ ᱠᱚᱯᱤ ᱨᱮ ᱚᱞ ᱛᱟᱯᱮᱭᱟ ᱥᱮ ᱪᱮᱫ ᱞᱮᱠᱟ ᱥᱴᱳᱨ ᱛᱟᱯᱮᱭᱟ, ᱡᱟᱦᱟᱸ ᱛᱮᱯᱮ ᱜᱟᱞᱢᱟᱨᱟᱜ ᱠᱟᱱ, ᱟᱨ ᱚᱱᱠᱟ ᱱᱟᱦᱟᱜ ᱟᱯᱮ ᱛᱮᱜᱮ ᱢᱤᱫᱴᱮᱱ ᱞᱤᱰᱟᱨ᱾ ᱦᱮᱞᱳ, ᱟᱯᱮ ᱛᱮᱜᱮ ᱢᱤᱫᱴᱮᱱ ᱡᱟᱦᱟᱸᱭᱴᱟᱜ ᱞᱤᱰᱟᱨ ᱵᱟᱪᱷᱟᱣ ᱚᱠᱚᱭᱴᱟᱜ ᱨᱚᱲ ᱛᱟᱯᱮᱭᱟ, ᱴᱷᱤᱠ ᱜᱮᱭᱟ? ᱟᱨ ᱚᱱᱟ ᱦᱤᱥᱟᱹᱵ ᱛᱮ ᱱᱟᱦᱟᱜ ᱢᱩᱪᱟᱹᱫ ᱨᱮ 10 ᱢᱤᱱᱤᱴ ᱠᱮ ᱵᱟᱫ ᱣᱟᱯᱟᱥ ᱟᱹᱜᱩ ᱵᱚᱱᱟ ᱱᱚᱰᱮ, ᱤᱭᱟᱹ, ᱠᱚᱢᱚᱱ ᱨᱩᱢ ᱨᱮ᱾ ᱟᱨ ᱱᱚᱰᱮ ᱦᱮᱡ ᱠᱟᱛᱮ ᱵᱚᱱ ᱟᱨ ᱢᱤᱫ ᱫᱷᱚᱢ ᱵᱚᱱ ᱚᱱᱟ ᱵᱚᱱ ᱡᱚᱣᱟᱵ ᱵᱚᱱ ᱮᱢᱟ᱾ ᱟᱪᱪᱷᱟ, ᱮᱠ ᱢᱤᱱᱤᱴ᱾ ᱡᱮᱦᱮᱛᱩ ᱛᱷᱚᱲᱟ ᱵᱚᱱ ᱵᱟᱹᱲᱛᱤ ᱧᱚᱜ ᱦᱚᱲ ᱜᱮᱭᱟ ᱨᱳᱦᱤᱛ, ᱢᱮᱱᱫᱟᱹᱧ 15 ᱢᱤᱱᱤᱴ ᱥᱚᱢᱚᱭ ᱮᱢ ᱢᱮ, ᱤᱱᱟᱹ ᱠᱷᱟᱡ ᱛᱷᱚᱲᱟ ᱜᱟᱱ ᱮᱱᱟᱯᱷ ᱴᱟᱭᱤᱢ ᱛᱟᱦᱮᱱᱟ, ᱡᱮᱢᱚᱱ ᱡᱚᱛᱚ ᱦᱚᱲ ᱨᱚᱲ ᱨᱮᱱᱟᱜ ᱥᱚᱢᱚᱭ ᱠᱚ ᱧᱟᱢ ᱫᱟᱲᱮᱭᱟᱜ᱾ ᱴᱷᱤᱠ ᱜᱮᱭᱟ, ᱟᱪᱪᱷᱟ, 15 ᱢᱤᱱᱤᱴ, 10 ᱢᱤᱱᱤᱴ ᱠᱷᱚᱱ 15 ᱢᱤᱱᱤᱴ, ᱴᱷᱤᱠ ᱜᱮᱭᱟ? ᱦᱮᱸ? ᱟᱪᱪᱷᱟ, ᱪᱮᱴ ᱨᱮ ᱮᱢᱤ ᱤᱢᱟᱱᱩᱭᱮᱞ ᱮ ᱤᱭᱟᱹ ᱯᱳᱥᱴ ᱠᱟᱜ ᱛᱟᱵᱚᱱᱟ ᱠᱚᱥᱪᱮᱱ, ᱱᱚᱣᱟ ᱦᱟᱸᱜ ᱧᱮᱞ ᱛᱟᱵᱚᱱ ᱯᱮ᱾ ᱟᱨ ᱟᱫᱚᱧ ᱠᱩᱞᱮᱫ ᱵᱚᱱᱟ ᱛᱚᱵᱮ ᱤᱭᱟᱹ ᱨᱮ, ᱨᱩᱢ ᱨᱮ᱾ ᱡᱚᱛᱚ ᱠᱚ ᱡᱚᱦᱟᱨ᱾ ᱡᱚᱦᱟᱨ᱾ ᱤᱧᱟᱹᱜ ᱱᱤᱛ ᱫᱚ ᱥᱚᱢᱚᱥᱥᱟ ᱦᱩᱭᱩᱜ ᱠᱟᱱᱟ ᱛᱚ᱾ ᱟᱫᱚ ᱟᱵᱚ ᱛᱟᱞᱟᱨᱮ ᱢᱤᱫᱴᱮᱱ ᱡᱟᱦᱟᱸᱭᱴᱟᱜ ᱟᱹᱭᱩᱨ ᱞᱤᱰᱟᱨ ᱵᱚᱱ ᱵᱮᱱᱟᱣᱮᱭᱟ, ᱟᱨ ᱩᱱᱤᱜᱮ ᱱᱚᱣᱟ ᱜᱨᱩᱯ ᱰᱤᱥᱠᱟᱥᱚᱱ ᱨᱮ ᱞᱟᱦᱟ ᱥᱮᱫ ᱤᱫᱤ ᱵᱚᱱᱟ᱾ हेलो, सुनाई दे रहा है? हाँ। तो हम ᱚᱠᱚᱭᱟᱜ ᱪᱚ ᱟᱹᱰᱤ ᱵᱟᱹᱲᱛᱤ ᱥᱟᱰᱮᱜ ᱠᱟᱱᱟ᱾ ᱟᱫᱚ ᱴᱷᱤᱠ ᱜᱮᱭᱟ, ᱟᱹᱰᱤ ᱡᱟᱹᱥᱛᱤ ᱥᱚᱢᱚᱭ ᱵᱟᱹᱱᱩᱜᱼᱟ᱾ ᱟᱫᱚ ᱟᱵᱚ ᱛᱟᱞᱟᱨᱮ ᱡᱟᱦᱟᱸᱭ ᱢᱤᱫᱴᱮᱱ ᱦᱚᱲ ᱡᱩᱫᱤ ᱟᱹᱭᱩᱨᱤᱡ ᱵᱚᱱ ᱵᱮᱱᱟᱣ ᱞᱮᱠᱷᱟᱡ, ᱡᱟᱦᱟᱸᱭ ᱢᱤᱫᱴᱮᱱ ᱦᱚᱲ ᱡᱟᱦᱟᱸᱭ ᱞᱤᱰ ᱛᱟᱵᱚᱱ, ᱟᱸᱡᱚᱢᱚᱜ ᱠᱟᱱᱟ? थोड़ा कम में आवाज क्लियर नहीं आ रहा है। ᱟᱪᱪᱷᱟ, 1 ᱢᱤᱱᱤᱴ᱾ ᱦᱮᱞᱳ, ᱪᱮᱠ, ᱪᱮᱠ, ᱟᱵᱷᱤ, ᱟᱵᱷᱤ? ᱦᱮᱸ, ᱦᱮᱸ, ᱱᱤᱭᱟᱹ ᱵᱟᱨ ᱫᱚ ᱴᱷᱤᱠ ᱜᱮᱭᱟ᱾ ᱢᱮᱱᱫᱟᱹᱧ, ᱟᱵᱚ ᱛᱟᱞᱟᱨᱮ ᱢᱤᱫᱴᱮᱡ ᱟᱹᱭᱩᱨᱤᱡ ᱡᱟᱦᱟᱸᱭ ᱵᱮᱱᱟᱣ ᱦᱩᱭᱩᱜᱼᱟ, ᱟᱫᱚ ᱡᱟᱦᱟᱸᱭᱴᱟᱜ, ᱢᱟ ᱤᱧ ᱫᱚ ᱵᱟᱹᱧ ᱟᱹᱭᱩᱨ ᱛᱟᱵᱚᱱᱟ, ᱤᱧ ᱫᱚ ᱪᱩᱯᱪᱟᱯ ᱜᱤᱧ ᱛᱟᱦᱮᱱ ᱛᱟᱵᱚᱱᱟ, ᱦᱟᱲᱟᱢ ᱦᱚᱲ, ᱤᱧ ᱫᱚ ᱢᱤᱫ ᱠᱚᱱᱟ ᱨᱤᱧ ᱫᱩᱲᱩᱵ ᱛᱷᱤᱨ ᱠᱚᱜ ᱛᱟᱵᱚᱱᱟ, ᱦᱮᱸ᱾ ᱟᱫᱚ ᱟᱯᱮ ᱜᱮ ᱜᱟᱞᱢᱟᱨᱟᱣ ᱛᱟᱵᱚᱱ ᱯᱮ᱾ ᱟᱫᱚ ᱢᱟ ᱟᱵᱚ ᱛᱟᱞᱟᱨᱮ ᱡᱟᱦᱟᱸᱭ ᱢᱤᱫᱴᱮᱱ ᱦᱚᱲ ᱵᱮᱱᱟᱣ ᱛᱟᱵᱚᱱ ᱯᱮ ᱞᱤᱰᱟᱨ᱾ ᱳᱠᱮ᱾ कीर्ति, कीर्ति। अभी बनी। सुन रही हो? हाँ, हाँ, सुनाई दे रहे हैं आप लोगों को? ओके। हाँ, तो रोमेश, हम लोग कीर्ति को चूज करें लीडर के लिए? हाँ, ठीक है। यहाँ पे इमानुएल। ओके, और कौन है? चार लोग हैं। अच्छा, हम लोग चार लोग ही हैं। हाँ। चार नहीं, मैं अपने तरफ से कीर्ति को चूज कर रही हूँ। सात जन हैं। सात जन हैं? सात जन हैं? हाँ, रोमेश है और सागेन है, सफीरा और इमानुएल सोरेन। अच्छा। तो लीडर कौन है? ओके, लीडर संथाली में ज्यादा लीड करेंगे ना। ᱟᱵᱚ ᱜᱨᱩᱯ ᱨᱮᱱ ᱢᱤᱫᱴᱮᱡ ᱠᱟᱹᱴᱤᱡ ᱞᱤᱰᱟᱨ ᱵᱟᱝ, ᱯᱨᱚᱵᱷᱩᱣᱟᱜ ᱠᱩᱥᱤ ᱥᱟᱱᱟ ᱚᱠᱟᱴᱟᱜ, ᱟᱫᱚ ᱟᱹᱰᱤ ᱠᱷᱟᱹᱴᱤ ᱜᱮᱵᱚᱱ ᱵᱩᱡᱷᱟᱹᱣ ᱮᱫᱟ᱾ ᱴᱷᱤᱠ ᱜᱮᱭᱟ᱾ ᱛᱚ ᱛᱮᱦᱮᱧᱟᱜ ᱯᱨᱳᱜᱨᱟᱢ ᱨᱮ ᱟᱹᱰᱤ ᱢᱚᱡᱽ ᱢᱤᱫᱴᱮᱡ ᱠᱩᱠᱞᱤ ᱛᱟᱦᱮᱸ ᱠᱟᱱᱟ᱾ ᱥᱮ ᱯᱨᱚᱥᱱᱚ ᱛᱟᱦᱮᱸ ᱠᱟᱱᱟ᱾ ᱡᱚᱛᱚ ᱦᱚᱲ ᱯᱮ ᱟᱸᱡᱚᱢ ᱫᱟ ᱛᱚ ᱢᱚᱡᱽ ᱜᱮ ᱵᱟᱝ? ᱠᱞᱤᱭᱟᱨ ᱟᱸᱡᱚᱢᱚᱜ ᱠᱟᱱᱟ? ᱦᱮᱸ᱾ ᱟᱪᱪᱷᱟ, ᱦᱮᱸ, ᱡᱟᱭᱦᱳᱠ, ᱟᱵᱚ ᱛᱟᱞᱟᱨᱮ ᱵᱮᱥ ᱠᱚᱭᱡᱚᱱ ᱫᱚ ᱧᱮᱞ ᱴᱷᱤᱠᱮᱫ ᱵᱚᱱᱟ, ᱟᱨ ᱟᱭᱢᱟ ᱦᱚᱲ ᱥᱟᱛᱮ ᱫᱚ ᱚᱛᱷᱚᱵᱟ ᱚᱱᱠᱟ ᱜᱟᱞᱢᱟᱨᱟᱣ ᱵᱟᱝ ᱦᱩᱭ ᱠᱟᱱᱟ, ᱠᱤᱱᱛᱩ ᱟᱵᱚ ᱛᱟᱞᱟᱨᱮ ᱢᱟᱱᱚᱛᱟᱱ ᱯᱟᱥᱴᱚᱨ ᱥᱩᱥᱤᱞ ᱠᱩᱢᱟᱨ ᱢᱟᱨᱟᱱᱰᱤ ᱢᱮᱱᱟᱭᱟ, ᱨᱮᱵᱷᱟᱨᱮᱱᱰ ᱥᱩᱥᱤᱞ ᱠᱩᱢᱟᱨ ᱢᱟᱨᱟᱱᱰᱤ᱾ ᱟᱹᱰᱤ ᱨᱟᱹᱥᱠᱟᱹᱧ ᱵᱩᱡᱷᱟᱹᱣ ᱮᱫᱟ ᱟᱵᱚ ᱜᱨᱩᱯ ᱨᱮ ᱯᱟᱲᱟᱣᱮᱱ ᱛᱮ᱾ ᱤᱧ ᱫᱚ ᱡᱚᱠᱷᱚᱱ ᱜᱨᱩᱯ ᱵᱷᱟᱜᱽ ᱨᱮᱭᱟᱜ ᱠᱟᱛᱷᱟᱭ ᱢᱮᱱ ᱠᱮᱫᱟ, ᱩᱱᱫᱚᱧ ᱢᱮᱱᱫᱟ ᱢᱤᱫᱴᱮᱡ ᱦᱚᱲ ᱫᱚ ᱞᱟᱜᱟᱣ ᱞᱮᱭᱟ, ᱚᱠᱚᱭ ᱫᱚ ᱢᱟᱱᱮ ᱟᱞᱮᱭᱟᱜ ᱟᱹᱭᱩᱨ ᱞᱮᱭᱟ᱾ ᱚᱱᱠᱟ, ᱟᱨ ᱢᱚᱱ ᱢᱚᱱ ᱛᱮᱫᱚ ᱚᱱᱠᱟ ᱜᱤᱧ ᱢᱮᱱᱮᱫ ᱛᱟᱦᱮᱱᱟ ᱡᱮ ᱡᱩᱫᱤ ᱩᱱᱤ ᱫᱟᱫᱟᱭ ᱯᱟᱲᱟᱣ ᱞᱮᱱ ᱛᱟᱦᱮᱸ, ᱟᱞᱳᱪᱚᱱᱟ ᱟᱹᱰᱤ ᱥᱩᱵᱤᱫᱷᱟ ᱦᱩᱭᱩᱜᱼᱟ ᱟᱨᱦᱚᱸ᱾ ᱟᱪᱪᱷᱟ, ᱴᱷᱤᱠ ᱜᱮᱭᱟ, ᱟᱭᱢᱟ ᱡᱚᱦᱟᱨ᱾ ᱟᱹᱰᱤ ᱢᱚᱡᱽ ᱯᱨᱚᱥᱱᱚ ᱛᱟᱦᱮᱸ ᱠᱟᱱᱟ ᱛᱮᱦᱮᱧ ᱡᱮ ᱟᱵᱚ ᱱᱚᱣᱟ ᱠᱳᱨᱳᱱᱟ ᱵᱷᱟᱭᱨᱟᱥ ᱪᱮᱫ ᱯᱨᱚᱵᱷᱟᱵᱽ ᱟᱵᱚᱣᱟᱜ? ᱟᱫᱚ ᱯᱟᱹᱦᱤᱞ ᱛᱮᱫᱚ ᱤᱧ ᱫᱚᱧ ᱦᱩᱫᱤᱥ ᱠᱮᱭᱟ ᱡᱮ ᱤᱧ ᱦᱚᱸ ᱡᱟᱭᱦᱳᱠ ᱟᱹᱰᱤ ᱵᱷᱟᱹᱜᱤ ᱫᱚ ᱵᱟᱹᱧ ᱵᱟᱲᱟᱭᱟ ᱥᱮ ᱵᱟᱹᱧ ᱢᱮᱱ ᱫᱟᱲᱮᱭᱟᱜᱼᱟ, ᱛᱚᱵᱮ ᱟᱞᱳᱪᱚᱱᱟᱭᱟ ᱡᱚᱛᱚ ᱦᱚᱲ ᱛᱮ᱾ ᱟᱨ ᱡᱮᱦᱮᱛᱩ ᱟᱵᱚ ᱛᱟᱞᱟᱨᱮ ᱢᱟᱱᱚᱛᱟᱱ ᱨᱮᱵᱷᱟᱨᱮᱱᱰ ᱥᱩᱥᱤᱞ ᱠᱩᱢᱟᱨ ᱢᱟᱨᱟᱱᱰᱤ ᱢᱮᱱᱟᱭᱟ, ᱟᱫᱚ ᱤᱧ ᱯᱟᱹᱦᱤᱞ ᱨᱤᱧ ᱢᱮᱱ ᱠᱮᱭᱟ, ᱟᱵᱚᱨᱮ ᱛᱟᱞᱟᱨᱮ ᱟᱨᱦᱚᱸ ᱢᱮᱱᱟᱭᱟ ᱩᱱᱤ ᱢᱨᱤᱱᱟᱞᱤᱱᱟ ᱢᱩᱨᱢᱩ᱾ ᱩᱱᱤ ᱟᱹᱰᱤ ᱢᱚᱡᱽ ᱚᱨᱛᱷᱚ ᱠᱚ ᱤᱭᱟᱹ ᱠᱮᱫ ᱛᱟᱵᱚᱱᱟ᱾ ᱟᱫᱚ ᱤᱧ ᱯᱟᱹᱦᱤᱞ ᱨᱤᱧ ᱢᱮᱱ ᱠᱮᱭᱟ, ᱯᱨᱚᱥᱱᱚ ᱵᱤᱥᱚᱭ ᱛᱮ ᱛᱷᱚᱲᱟ ᱟᱨ ᱛᱷᱚᱲᱟᱭ ᱞᱟᱹᱭ ᱟᱵᱚᱱ, ᱠᱞᱤᱭᱟᱨ ᱟᱵᱚᱱᱟ᱾ ᱯᱞᱟᱥ ᱚᱸᱰᱮ ᱠᱷᱚᱱ ᱢᱤᱫ ᱵᱟᱨ ᱠᱟᱛᱷᱟ ᱪᱮᱫ ᱠᱚᱭ ᱦᱩᱫᱤᱥ ᱫᱟ, ᱚᱱᱟ ᱠᱚ ᱡᱩᱫᱤ ᱛᱷᱚᱲᱟᱭ ᱞᱟᱹᱭ ᱟᱵᱚᱱ ᱠᱷᱟᱡ, ᱟᱭᱟᱜ ᱦᱩᱫᱤᱥ ᱨᱮ ᱯᱨᱚᱵᱷᱩ ᱟᱭᱟᱜ ᱚᱱᱛᱚᱨ ᱨᱮ, ᱩᱱᱤᱭᱟᱜ ᱚᱱᱛᱚᱨ ᱨᱮ ᱪᱮᱫ ᱮ ᱢᱮᱱ ᱦᱚᱪᱚᱭᱮᱫᱟ ᱱᱚᱣᱟ ᱯᱨᱚᱥᱱᱚ ᱵᱤᱥᱚᱭ ᱛᱮ᱾ ᱱᱮᱦᱚᱨᱟᱭ ᱠᱟᱱᱟ ᱢᱨᱤᱱᱟᱞᱤᱱᱟ ᱫᱤᱫᱤ, ᱚᱱᱟ ᱯᱨᱚᱥᱱᱚ ᱟᱞᱳᱪᱚᱱᱟ ᱥᱮᱞᱮᱫ, ᱚᱱᱟ ᱯᱨᱚᱥᱱᱚ ᱢᱮᱱ ᱯᱩᱥᱴᱟᱹᱣ ᱥᱮᱞᱮᱫ, ᱪᱮᱫ ᱮ ᱢᱮᱱ ᱦᱚᱪᱚᱭᱮᱫᱟ ᱚᱱᱟ᱾ ᱴᱷᱤᱠ ᱜᱮᱭᱟ, ᱛᱚᱵᱮ ᱵᱚᱱ ᱮᱦᱚᱵᱟ᱾ ᱛᱚ ᱠᱚᱥᱪᱮᱱ ᱫᱚ ᱠᱟᱱᱟ ᱵᱚᱞᱮ ᱪᱮᱫ ᱞᱮᱠᱟ ᱠᱳᱵᱷᱤᱰ-19 ᱟᱵᱚᱣᱟᱜ ᱡᱤᱭᱚᱱ ᱨᱮ ᱯᱨᱚᱵᱷᱟᱵ ᱮ ᱰᱟᱞᱟᱣ ᱠᱟᱫᱟ, ᱵᱚᱞᱮ ᱢᱚᱡᱽ ᱞᱮᱠᱟᱱ ᱥᱮᱫ ᱛᱮᱦᱚᱸ ᱟᱨ ᱪᱮᱫ ᱞᱮᱠᱟᱛᱮ ᱵᱚᱞᱮ ᱞᱚᱥ ᱦᱩᱭᱩᱜ ᱠᱟᱱᱟ ᱚᱱᱟ ᱥᱮᱫ ᱛᱮᱦᱚᱸ ᱦᱩᱫᱤᱥ, ᱵᱟᱱᱟᱨ ᱵᱚᱞᱮ ᱦᱩᱫᱤᱥ ᱠᱟᱛᱮ ᱨᱚᱲ ᱦᱩᱭᱩᱜ ᱛᱟᱵᱚᱱᱟ, ᱞᱟᱹᱭ ᱦᱩᱭᱩᱜ ᱛᱟᱵᱚᱱᱟ᱾ ᱛᱚ ᱛᱚᱵᱮ ᱯᱚᱡᱤᱴᱤᱵᱷᱞᱤ ᱫᱚ ᱱᱤᱭᱟᱹᱜᱤᱧ ᱢᱮᱱᱟ ᱡᱮ ᱢᱚᱛᱞᱚᱵ ᱞᱟᱦᱟ ᱱᱮᱜᱮᱴᱤᱵᱷ ᱤᱧ ᱤᱭᱟᱹ ᱫᱟᱲᱮᱭᱟᱫᱟ, ᱴᱷᱤᱠ ᱜᱮᱭᱟ᱾ ᱱᱮᱜᱮᱴᱤᱵᱷ ᱨᱮᱫᱚ ᱡᱮ ᱵᱚᱞᱮ ᱛᱤᱱᱟᱹᱜ ᱥᱯᱤᱰ ᱛᱮ ᱟᱵᱚ ᱵᱚᱱ ᱪᱟᱞᱟᱜ ᱠᱟᱱ ᱛᱟᱦᱮᱱᱟ, मतलब सब कितना स्पीड से चल रहे थे, सारा काम हो रहा था, ऑफिसेज, वर्क, स्कूल, सब कुछ बहुत जल्दी जल्दी चल रहा था। और अभी अचानक से कोविड-19 की वजह से जो लॉकडाउन हुआ है, सारे काम जैसे कि रुक गए, कुछ भी नहीं हो पा रहा है अभी। बहुत से काम ऐसे हैं जो रुक गए हैं, पढ़ाई वगैरह, ऑफिसेज वगैरह का काम और भी बहुत कुछ है। किसी का दैनिक जीवन में प्रॉब्लम हो रहा है क्योंकि उनको सफिशिएंट पैसा नहीं मिल पा रहा है, क्योंकि जॉब पे नहीं जाना हो रहा है, पेमेंट नहीं मिल रहा है, तो ये सब है नेगेटिव में। फिर तो पहला पॉइंट अगर देखेंगे तो कि अभी स्टॉप हो गया है सारा वर्किंग, तो संथाली में कैसे बोलेंगे उसको पता नहीं, तो ट्रांसलेट कर लेंगे, ठीक है। तो सारा काम जैसे रुक गया है, पॉइंट्स नोट डाउन करते जाएंगे सबको, और अगर कोई आप लोग इंक्लूड करना चाहेंगे तो आप लोग भी कर सकते हैं। तो पहला है कि हम लोग सारा काम स्टॉप हो गया है। दूसरा ये कि हम लोग का अगर एजुकेशन लेवल पे देखें तो एजुकेशन लेवल में सब कोई का पढ़ाई जैसे रुक गया है। और बहुत कोई है ना इधर, मतलब बच्चे को देखेंगे तो बच्चे इधर उधर भागते रहते हैं। नॉर्मली घर में किसी को पढ़ाई करने का मन नहीं होता, और उस क्षेत्र में देखें तो काफी कोई का रुक गया है। और जैसे कि बहुत कोई का है कि इस साल जैसे किसी किसी का फाइनल ईयर है तो वो लोग को रुकना, मतलब उन लोग का जॉब का एज वगैरह, टाइम वगैरह सब बढ़ रहे हैं, लेकिन मतलब जो लॉकडाउन की वजह से सारा रुक गया है, तो उसके लिए भी जॉब में बहुत सारे प्रॉब्लम आ रहे हैं कि अभी कैसे रिक्रूटमेंट होगा, कैसे लोगों को लिया जाएगा, एग्जामिनेशन भी प्रॉपरली नहीं हो रहा है, तो वो सब देखेंगे। और फिर इसके बाद और क्या है, खाने पीने का है। मेनली तो नोट करते जाओ कि एग्जाम में प्रॉब्लम, कॉलेजेस में प्रॉब्लम, फिर जॉब किसी को नहीं मिल रहा है सही से, वो प्रॉब्लम एक फिर सैलरी वगैरह बहुत कुछ से नोट कर लो। हाँ। सैलरी वगैरह है, बहुत कोई का जैसे घर में सैलरी नहीं आता है तो कोई जॉब प्रतिदिन वर्क करके आता है। हाँ, फिर और हाँ। हाँ, थोड़ा जोर से बोलिएगा। अच्छा, जोर से बोलेंगे अब, ठीक है? हाँ, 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 आप लोग सबको ये बोलिएगा तो थोड़ा माइक को ये करके बोलिएगा, सुनाई दे ताकि जल्दी से। अच्छा। ओके। अच्छा, नेगेटिव में और कितना कितना, और क्या क्या बोले? हाँ, और लोग भी बताएं कुछ नेगेटिव। सबसे बड़ा जो प्रॉब्लम हुआ वो फाइनेंशियली हिट किया है। बस फाइनेंशियली इकोनॉमिक ये हो गया देश का। ठीक है, तो एजुकेशन में, जॉब में, सैलरी वगैरह, खाने पीने में और फाइनेंशियली और इकोनॉमिकली वो हो गया। और कुछ? और नेगेटिव ये भी कोविड के कारण कि लोग, मतलब, जिसको असर कर रहा है और जो लोग नहीं रह रहे हैं, वो लोग के, मतलब, जो लोग रोग से भी ग्रसित हो रहे हैं, वो भी आप नोट डाउन कर सकते हैं। मेन तो सबसे बड़ा यही हो रहा है। इल ट्रीटमेंट हो रहा है बहुत कोई के साथ इसकी वजह से। अच्छा, ठीक है, हम लोग जल्दी जल्दी बढ़ेंगे, ओनली 15 मिनट्स का टाइम है। और पॉजिटिवली लेंगे तो पॉजिटिव में लेंगे तो कुछ नया चेंजेस आया है, जैसे कि न्यू एजुकेशन पॉलिसी जो बेटर है। फैमिली के साथ ज़्यादा टाइम स्पेंड करना और फिर स्पिरिचुअल लाइफ को ज़्यादा हम लोग वैल्यू दे पा रहे हैं, अपने लाइफ को कुछ अपने बारे में ज़्यादा सोच पा रहे हैं कि आगे हम लोग क्या करेंगे। एक ब्रेक के वजह से अपने बारे में हम लोग को सोचने का मौका मिला है कि हम लोग, मतलब, इन केस अगर लॉकडाउन फिनिश हो जाता है तो हम लोग किस किस ये पे जाएंगे। तो सेल्फ को हम लोग खुद से एक दूसरे के बारे में अपने लिए सोच रहे हैं। और क्या क्या है? ᱟᱪᱪᱷᱟ, ᱤᱧ ᱛᱷᱚᱲᱟ ᱠᱟᱛᱷᱟᱧ ᱢᱮᱱ ᱛᱟᱵᱚᱱᱟ᱾ ᱵᱤᱥᱚᱭ ᱦᱩᱭᱩᱜ ᱠᱟᱱᱟ, ᱡᱮᱦᱮᱛᱩ ᱦᱤᱱᱫᱤ ᱛᱮ, ᱡᱮᱢᱚᱱ ᱢᱮᱱᱟᱞᱤ ᱫᱤᱫᱤ, ᱩᱱᱤ ᱥᱚᱨᱱᱚ ᱦᱚᱸ, ᱦᱮᱸ, ᱟᱨ ᱨᱚᱢᱮᱥ ᱦᱮᱢᱵᱨᱚᱢ ᱫᱟᱫᱟ ᱢᱮᱱᱟᱭᱟ, ᱡᱮ ᱦᱤᱱᱫᱤ ᱛᱮ ᱢᱮᱱ ᱫᱟᱯᱮ ᱡᱚᱠᱷᱚᱱ, ᱚᱱᱟ ᱚᱠᱛᱚ ᱨᱮᱫᱚ ᱛᱷᱚᱲᱟ ᱦᱚᱲ ᱯᱟᱥᱮᱡ ᱢᱮᱱᱟᱜ ᱞᱮᱭᱟ᱾ ᱟᱞᱮ ᱫᱚ ᱪᱮᱫ ᱠᱚ ᱢᱮᱱᱟ, ᱦᱤᱱᱫᱤ ᱫᱚ ᱛᱷᱚᱲᱟ ᱟᱹᱰᱤ ᱠᱚᱢ ᱞᱮ ᱵᱩᱡᱷᱟᱹᱣᱟ᱾ ᱦᱮᱸ, ᱡᱮᱢᱚᱱ, ᱵᱟᱹᱧ ᱢᱮᱱ ᱫᱟᱲᱮᱭᱟᱜᱼᱟ, ᱥᱟᱜᱮᱱ ᱢᱮᱱᱟᱭᱟ ᱥᱮ ᱵᱟᱝ? ᱵᱟᱹᱧ ᱢᱮᱱ ᱫᱟᱲᱮᱭᱟᱜ ᱠᱟᱱᱟ᱾ ᱟᱫᱚ ᱵᱩᱡᱷᱟᱹᱣ ᱫᱚ ᱵᱩᱡᱷᱟᱹᱜ ᱠᱟᱱ ᱜᱮᱭᱟ, ᱠᱤᱱᱛᱩ ᱟᱹᱰᱤ ᱠᱚᱥᱴᱚ ᱵᱩᱡᱷᱟᱹᱜ ᱠᱟᱱᱟ ᱱᱤᱭᱟᱹ ᱵᱩᱡᱷᱟᱹᱣ ᱛᱮ, ᱥᱮ ᱚᱱᱟ ᱵᱟᱝ ᱵᱩᱡᱷᱟᱹᱜ ᱠᱟᱱᱛᱮ ᱛᱟᱦᱞᱮ ᱟᱞᱳᱪᱚᱱᱟ ᱨᱮᱫᱚ ᱢᱩᱥᱠᱤᱞ ᱦᱩᱭᱩᱜ ᱠᱟᱱᱟ᱾ ᱟᱫᱚ ᱡᱩᱫᱤ ᱵᱚᱱ ᱪᱮᱥᱴᱟ ᱞᱮᱠᱷᱟᱡ ᱛᱷᱚᱲᱟ ᱦᱮᱸ, ᱵᱟᱱᱟᱨ ᱥᱟᱶᱛᱮᱧ ᱨᱚᱲᱟ ᱛᱚᱵᱮ᱾ ᱤᱧ ᱥᱮᱫ ᱨᱤᱠᱩᱭᱮᱥᱴ᱾ ᱦᱳᱭ, ᱦᱳᱭ, ᱦᱳᱭ᱾ ᱦᱮᱸ, ᱛᱚᱵᱮ ᱵᱟᱱᱟᱨ ᱞᱮᱠᱟᱛᱮᱧ ᱨᱚᱲᱟ ᱡᱮ ᱵᱚᱞᱮ ᱪᱮᱫ ᱞᱮᱠᱟ ᱢᱚᱡᱽ ᱦᱩᱭᱩᱜ ᱠᱟᱱᱟ ᱞᱚᱠᱰᱟᱣᱩᱱ ᱤᱭᱟᱹᱛᱮ, ᱚᱱᱟ ᱫᱚ ᱯᱚᱭᱮᱱᱴᱥ ᱤᱧ ᱞᱟᱹᱭᱫᱟ᱾ ᱚᱱᱟ ᱦᱚᱸ ᱤᱭᱟᱹ ᱫᱚᱦᱚ ᱠᱟᱜ ᱢᱮ, ᱪᱮᱫᱟᱜ ᱥᱮ ᱚᱸᱰᱮ ᱞᱟᱹᱭ ᱦᱩᱭᱩᱜᱼᱟ, ᱴᱷᱤᱠ ᱜᱮᱭᱟ? ᱟᱫᱚ ᱟᱢ ᱜᱮ ᱞᱟᱹᱭ ᱦᱩᱭᱩᱜ ᱛᱟᱢᱟ, ᱟᱫᱚ ᱱᱳᱴ ᱠᱟᱛᱮ ᱫᱚᱦᱚᱭ ᱢᱮ᱾ ᱯᱚᱡᱤᱴᱤᱵᱷ ᱤᱭᱟᱹ᱾ ᱟᱪᱪᱷᱟ, ᱛᱟᱦᱞᱮ ᱛᱷᱚᱲᱟ 1 ᱢᱤᱱᱤᱴ ᱥᱚᱢᱚᱭ᱾ और क्या क्वेश्चन था? टेक्नोलॉजी से हम लोग ज्यादा जुड़ गए हैं। ᱟᱪᱪᱷᱟ, ᱴᱷᱤᱠ ᱜᱮᱭᱟ, ᱢᱟ ᱢᱮᱱ ᱛᱟᱵᱚᱱ ᱢᱮ᱾ ᱦᱮᱸ, ᱯᱚᱡᱤᱴᱤᱵᱷ ᱵᱚᱞᱮ ᱢᱚᱡᱽ ᱚᱠᱟ ᱤᱭᱟᱹ ᱦᱩᱭᱩᱜ ᱠᱟᱱ ᱞᱚᱠᱰᱟᱣᱩᱱ ᱤᱭᱟᱹᱛᱮ, ᱚᱱᱟ ᱨᱮᱫᱚ ᱦᱤᱡᱩᱜ ᱠᱟᱱᱟ ᱵᱚᱞᱮ ᱯᱷᱮᱢᱤᱞᱤ ᱥᱟᱶᱛᱮ ᱡᱚᱛᱚ ᱠᱷᱚᱡ ᱡᱟᱹᱥᱛᱤ ᱥᱚᱢᱚᱭ ᱵᱚᱱ ᱮᱢ ᱫᱟᱲᱮᱭᱟᱜ ᱠᱟᱱᱟ᱾ ᱦᱮᱸ, ᱱᱤᱭᱟᱹ ᱫᱚ ᱯᱚᱨᱤᱵᱟᱨ ᱡᱚᱛᱚ᱾ ᱦᱮᱸ, ᱨᱚᱲ ᱢᱮ᱾ ᱱᱤᱭᱟᱹ ᱫᱚ, ᱱᱤᱭᱟᱹ ᱞᱚᱠᱰᱟᱣᱩᱱ ᱨᱮᱫᱚ ᱯᱨᱚᱵᱷᱩ ᱡᱟᱹᱥᱛᱤ ᱥᱚᱢᱚᱭ ᱵᱚᱱ ᱮᱢᱟᱭ ᱠᱟᱱᱟ, ᱱᱤᱭᱟᱹ ᱫᱚ ᱯᱚᱡᱤᱴᱤᱵᱷ᱾ ᱦᱮᱸ, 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 ᱦᱮᱸ᱾ ᱱᱤᱭᱟᱹ ᱢᱤᱫᱴᱮᱱ ᱯᱚᱡᱤᱴᱤᱵᱷ ᱛᱷᱤᱝ ᱦᱩᱭᱩᱜ ᱠᱟᱱᱟ ᱡᱮ ᱟᱛᱢᱤᱠ ᱡᱤᱭᱚᱱ ᱛᱮ᱾ ᱟᱵᱚ ᱫᱚ ᱱᱚᱣᱟ ᱞᱚᱠᱰᱟᱣᱩᱱ ᱮᱱᱛᱮ ᱥᱮ ᱯᱨᱚᱵᱷᱩᱣᱟᱜ ᱢᱤᱫᱴᱮᱡ ᱱᱚᱝᱠᱟᱱᱟᱜ ᱱᱤᱭᱟᱹ ᱠᱟᱨᱚᱱ ᱛᱮ ᱯᱨᱚᱵᱷᱩ ᱫᱚ ᱡᱟᱹᱥᱛᱤ ᱥᱚᱢᱚᱭ ᱵᱚᱱ ᱠᱷᱮᱢᱟᱣ ᱫᱟᱲᱮᱭᱟᱭ ᱠᱟᱱᱟ ᱯᱨᱚᱵᱷᱩ ᱥᱟᱛᱮ᱾ ᱱᱤᱭᱟᱹ ᱢᱤᱫᱴᱮᱡ ᱯᱚᱡᱤᱴᱤᱵᱷ᱾ ᱵᱟᱨᱭᱟ ᱦᱩᱭᱱᱟ᱾ ᱟᱨ ᱛᱮᱥᱟᱨᱟᱜ ᱫᱚ ᱠᱟᱱᱟ ᱱᱟᱣᱟ ᱮᱰᱩᱠᱮᱥᱚᱱ ᱯᱚᱞᱤᱥᱤ, ᱵᱚᱞᱮ ᱱᱟᱭᱟ ᱛᱟᱨᱤᱠᱟ ᱛᱮ ᱪᱮᱫ ᱞᱮᱠᱟ ᱠᱚ ᱟᱵᱚ ᱯᱟᱲᱦᱟᱣ ᱥᱮᱫ ᱵᱚᱱ ᱞᱟᱦᱟᱜ ᱠᱟᱱᱟ᱾ ᱦᱮᱸ, ᱱᱤᱭᱩ ᱮᱰᱩᱠᱮᱥᱚᱱ ᱯᱚᱞᱤᱥᱤ᱾ ᱞᱚᱠᱰᱟᱣᱩᱱ ᱤᱭᱟᱹᱛᱮ ᱥᱠᱩᱞ ᱢᱟ ᱵᱟᱵᱚᱱ ᱪᱟᱞᱟᱣ ᱫᱟᱲᱮᱭᱟᱜ ᱠᱟᱱᱟ, ᱢᱮᱱᱠᱷᱟᱱ ᱱᱤᱭᱟᱹ ᱴᱮᱠᱱᱳᱞᱚᱡᱤ ᱠᱚ ᱤᱭᱩᱡᱽ ᱨᱮᱭᱟᱜ ᱥᱚᱢᱚᱭ ᱵᱚᱱ ᱧᱟᱢ ᱮᱫᱟ, ᱵᱚᱞᱮ ᱪᱮᱫ ᱞᱮᱠᱟᱛᱮ ᱢᱚᱡᱽ ᱚᱱᱟ ᱛᱮᱵᱚᱱ ᱞᱟᱦᱟᱜ᱾ ᱯᱟᱲᱦᱟᱣ ᱠᱚᱨᱮ, ᱟᱨ ᱱᱤᱭᱟᱹ ᱟᱭᱢᱟ ᱰᱷᱮᱨ ᱯᱚᱞᱤᱥᱤ ᱦᱮᱡ ᱠᱟᱱᱟ ᱱᱤᱛᱚᱜ, ᱧᱩᱛᱩᱢ ᱢᱟ ᱵᱟᱹᱧ ᱵᱟᱰᱟᱭᱟ, ᱢᱮᱱᱠᱷᱟᱱ ᱦᱮᱡ ᱫᱚ ᱦᱮᱡ ᱠᱟᱱ ᱜᱮᱭᱟ᱾ ᱟᱨ ᱚᱱᱟ ᱠᱚ ᱚᱱᱞᱟᱭᱤᱱ ᱥᱴᱟᱰᱤᱡ ᱦᱩᱭᱩᱜ ᱠᱟᱱᱟ, ᱪᱮᱫ ᱞᱮᱠᱟᱛᱮ ᱱᱤᱭᱩ ᱱᱤᱭᱩ ᱮᱯ ᱦᱤᱡᱩᱜ ᱠᱟᱱᱟ, ᱚᱱᱟ ᱠᱚ ᱦᱤᱡᱩᱜ ᱠᱟᱱᱟ ᱤᱭᱟᱹᱨᱮ, ᱴᱮᱠᱱᱳᱞᱚᱡᱤ ᱨᱮ᱾ ᱚᱱᱟ ᱟᱨᱦᱚᱸ ᱟᱵᱚ ᱞᱟᱹᱜᱤᱫ ᱵᱚᱱ ᱦᱩᱫᱤᱥ ᱫᱟᱲᱮᱭᱟᱜ ᱠᱟᱱᱟ ᱵᱚᱞᱮ, ᱢᱤᱫ ᱵᱨᱮᱠ ᱧᱟᱢ ᱠᱟᱱᱟ ᱛᱷᱚᱲᱟ ᱫᱤᱱ ᱞᱟᱹᱜᱤᱫ, ᱟᱫᱚ ᱚᱱᱟ ᱵᱨᱮᱠ ᱨᱮ ᱟᱵᱚ ᱞᱟᱹᱜᱤᱫ ᱵᱚᱱ ᱦᱩᱫᱤᱥᱮᱫ ᱠᱟᱱᱟ ᱵᱚᱞᱮ ᱪᱮᱫ ᱞᱮᱠᱟ ᱱᱤᱛᱚᱜ ᱞᱟᱦᱟ ᱥᱮᱫ ᱤᱧ ᱵᱟᱲᱦᱟᱜᱼᱟ, ᱱᱤᱭᱟᱹ ᱥᱟᱶᱛᱮ ᱪᱮᱫ ᱞᱮᱠᱟ, ᱠᱳᱵᱷᱤᱰ-19 ᱥᱟᱶᱛᱮ ᱪᱮᱫ ᱞᱮᱠᱟᱛᱮᱧ ᱞᱟᱦᱟᱜᱼᱟ, ᱥᱮ ᱚᱱᱟ ᱵᱟᱨᱮ ᱛᱮᱵᱚᱱ ᱦᱩᱫᱤᱥ ᱫᱟᱲᱮᱭᱟᱜ ᱠᱟᱱᱟ, ᱵᱚᱞᱮ ᱟᱵᱚ ᱞᱟᱹᱜᱤᱫ ᱵᱚᱱ ᱦᱩᱫᱤᱥᱚᱜ ᱠᱟᱱᱟ ᱱᱤᱛᱚᱜ᱾ मृणालिनी, इसको ट्रांसलेट सेल्फ के लिए। हाँ। ओके। किटी, इसको ट्रांसलेट कर देना, हम हिंदी से बोलेंगे। हम बोल रहे थे कि जैसे कि मतलब जो लोग मतलब प्रभु में है, वो लोग इस बात को और गहराई से समझ पा रहे हैं कि हम लोग जो यंग है अभी, तो जैसा कि हम लोग को बताया गया था, पास्टर बता रहे थे कि हम लोग का भरोसा पैसे पे रहता है, अपनी जवानी पे, अपनी सुंदरता पे रहता है। तो ऐसे वक्त में हम लोग इस बात को ज़्यादा अच्छे तरह से समझ पा रहे हैं कि हम लोग का भरोसा प्रभु पे रहना ज़रूरी है, क्योंकि हम लोग जब से ऐसा समय चल रहा है, इस बीच में हम लोग बहुत सारा कुछ देखे कि पैसा काम नहीं देता है, सुंदरता काम नहीं देता है, किसी को हो जाता है तो वो मर जाते हैं, ज़्यादा सीरियस हो जाते हैं तो। लेकिन जब हम लोग प्रभु पे भरोसा करते हैं तो हम लोग इस लाइफ में तो हम लोग के साथ अच्छा जीवन जाता ही है, और अगर हम लोग आगे कुछ हो भी जाता है तो फिर भी हम लोग को ये उम्मीद रहता है कि मतलब हम लोग प्रभु में हैं और प्रभु में रहेंगे, इस बात का। तो मतलब हम लोग प्रभु पे ज़्यादा भरोसा रख पाते हैं, इस चीज़ को हम लोग सीख पाते हैं कि हाँ, यही सही है कि हम लोग को इस संसार में मतलब अपने पे नहीं, परमेश्वर पे भरोसा रखना चाहिए। ᱟᱪᱪᱷᱟ, ᱴᱷᱤᱠ ᱜᱮᱭᱟ᱾ ᱫᱟᱫᱟᱧ ᱞᱟᱹᱭᱟᱢ ᱠᱟᱱᱟ, ᱱᱩᱭ ᱚᱠᱟᱭ ᱢᱮᱱ ᱠᱮᱫ, ᱟᱛᱢᱤᱠ ᱡᱤᱭᱚᱱ ᱨᱮ ᱛᱤᱱᱟᱹᱜ ᱦᱚᱲ ᱢᱮᱱᱟᱜ ᱠᱚᱣᱟ, ᱡᱮ ᱚᱠᱚᱭ ᱤᱥᱚᱨ ᱵᱟᱵᱟ ᱠᱚ ᱵᱟᱰᱟᱭ ᱠᱟᱫᱮᱭᱟ, ᱱᱤᱭᱟᱹ ᱞᱚᱠᱰᱟᱣᱩᱱ ᱨᱮ ᱩᱱᱠᱩ ᱠᱚ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱛᱤᱱᱟᱹᱜ ᱢᱚᱡᱽ ᱟᱨ ᱛᱤᱱᱟᱹᱜ ᱵᱷᱟᱜᱮ ᱨᱮᱭᱟᱜ ᱠᱟᱛᱷᱟ ᱠᱟᱱᱟ ᱡᱮ ᱵᱚᱞᱮ ᱠᱚ ᱤᱥᱥᱚᱨ ᱨᱮ ᱢᱮᱱᱟᱜ ᱠᱚᱣᱟ, ᱛᱮᱦᱮᱧ ᱩᱱᱤ ᱨᱮ ᱵᱷᱚᱨᱥᱟ ᱢᱮᱱᱟᱜ ᱛᱟᱠᱚᱣᱟ᱾ ᱪᱮᱫᱟᱜ ᱥᱮ ᱟᱭᱢᱟ ᱦᱚᱲ ᱱᱚᱝᱠᱟ ᱢᱮᱱᱟᱜ ᱠᱚᱣᱟ ᱚᱠᱚᱭ ᱫᱚ ᱚᱱᱟ ᱵᱷᱟᱭᱨᱟᱥ ᱤᱭᱟᱹᱛᱮ ᱵᱚᱞᱮ ᱠᱚ ᱦᱟᱫᱟᱥᱚᱜ ᱠᱟᱱᱟ᱾ ᱢᱮᱱᱠᱷᱟᱱ ᱟᱵᱚ ᱴᱷᱮᱱ ᱤᱥᱥᱚᱨ ᱵᱟᱵᱟ ᱢᱮᱱᱟᱭᱟ, ᱟᱵᱚ ᱵᱚᱱ ᱵᱩᱡᱷᱟᱹᱣ ᱧᱟᱢᱮᱫ ᱠᱟᱱᱟ ᱡᱮ ᱵᱚᱞᱮ ᱟᱵᱚ ᱛᱤᱱᱟᱹᱜ ᱨᱟᱹᱥᱠᱟᱹ ᱥᱟᱞᱟᱜ ᱵᱚᱱ ᱱᱤᱭᱟᱹ ᱤᱭᱟᱹ ᱡᱚᱠᱷᱚᱡ, ᱠᱚᱥᱴᱚ ᱡᱚᱠᱷᱚᱡ ᱨᱮᱦᱚᱸ ᱟᱹᱰᱤ ᱨᱟᱹᱥᱠᱟᱹ ᱛᱮ ᱢᱮᱱᱟᱜ ᱵᱚᱱᱟ, ᱪᱮᱫᱟᱜ ᱥᱮ ᱤᱥᱥᱚᱨ ᱵᱟᱵᱟ ᱟᱵᱚ ᱥᱟᱶᱛᱮ ᱢᱮᱱᱟᱭᱟ᱾ ᱟᱫᱚ ᱚᱱᱟᱭ ᱨᱚᱲ ᱠᱮᱫᱟ᱾ ᱟᱨ ᱵᱚᱞᱮ ᱪᱮᱫ ᱞᱮᱠᱟ ᱟᱛᱢᱤᱠ ᱡᱤᱵᱚᱱ ᱨᱮ ᱟᱨᱦᱚᱸ ᱵᱚᱱ ᱞᱟᱦᱟᱜ, ᱚᱱᱟ ᱵᱚᱱ ᱦᱩᱫᱤᱥ ᱫᱟᱲᱮᱭᱟᱜ ᱠᱟᱱᱟ᱾ ᱟᱵᱚ ᱵᱤᱥᱣᱟᱥᱤ ᱞᱟᱹᱜᱤᱫ ᱱᱤᱭᱟᱹ ᱫᱚ ᱠᱟᱱᱟ ᱵᱚᱞᱮ, ᱛᱤᱱᱟᱹᱜ ᱢᱚᱡᱽ ᱛᱮ ᱤᱥᱥᱚᱨ ᱵᱟᱵᱟ ᱥᱟᱶᱛᱮ ᱢᱮᱱᱟᱜ ᱵᱚᱱᱟ ᱟᱨ ᱩᱱᱤ ᱟᱹᱭᱩᱨᱮᱫ ᱵᱚᱱᱟ᱾ ᱟᱨ ᱵᱷᱚᱨᱥᱟ ᱵᱚᱞᱮ ᱟᱨᱦᱚᱸ ᱡᱟᱹᱥᱛᱤ ᱦᱩᱭᱩᱜ ᱠᱟᱱ ᱛᱟᱵᱚᱱᱟ᱾ ओके, हम लोग के पास ज्यादा टाइम नहीं है। हाँ, और एक और क्वेश्चन है। हाँ, और क्वेश्चन है तो कोई नहीं, हम लोग जान ही रहे हैं उस चीज को। अगर जिनको बोलने का होगा वो मतलब अच्छे से बोल देंगे, ठीक है? चैलेंजेस फेसिंग, मतलब क्या क्या हम लोग चैलेंज फेस कर रहे हैं, ᱟᱫᱚ ᱱᱤᱭᱟᱹ मतलब ब्रीफ में कर देते हैं, ठीक है? हाँ, हाँ, चैलेंजेस, हाँ, ब्रीफ में कर दो। हाँ, चैलेंजिंग फेसेस में क्या है कि मतलब ᱟᱵᱚ ᱠᱤᱥ ᱛᱚᱨᱟ ᱛᱮ ᱵᱚᱞᱮ ᱞᱟᱦᱟ ᱥᱮᱫ ᱵᱚᱱ ᱵᱟᱲᱦᱟᱜ ᱠᱟᱱᱟ᱾ ᱱᱤᱭᱟᱹ ᱠᱳᱵᱷᱤᱰ-19 ᱨᱮᱦᱚᱸ ᱛᱤᱱ ᱨᱮᱦᱚᱸ ᱢᱟᱱᱟᱭᱮᱫ ᱵᱚᱱᱟ ᱠᱚ, ᱮᱱᱦᱚᱸ ᱵᱚᱞᱮ ᱞᱟᱦᱟ ᱢᱟ ᱦᱩᱭᱩᱜ ᱛᱟᱵᱚᱱ ᱜᱮ, ᱪᱮᱫᱟᱜ ᱥᱮ ᱟᱪᱟᱱᱚᱠ ᱛᱮ ᱪᱮᱫ ᱦᱚᱸ ᱵᱟᱵᱚᱱ ᱨᱩᱠᱟᱹᱣ ᱫᱟᱲᱮᱭᱟᱜᱼᱟ᱾ ᱡᱚᱢ ᱦᱩᱭᱩᱜ ᱢᱮᱱᱟᱜ ᱛᱟᱵᱚᱱᱟ, ᱡᱚᱛᱚ ᱢᱮᱱᱟᱜ ᱛᱟᱵᱚᱱᱟ, ᱚᱱᱟ ᱞᱟᱹᱜᱤᱫ ᱞᱟᱦᱟ ᱦᱩᱭᱩᱜ ᱛᱟᱵᱚᱱ ᱜᱮᱭᱟ᱾ ᱚᱱᱟ ᱞᱟᱹᱜᱤᱫ ᱪᱮᱞᱮᱧᱡᱮᱥ ᱫᱚ ᱯᱷᱮᱥ ᱠᱟᱱᱟ ᱵᱚᱞᱮ ᱪᱮᱫ ᱞᱮᱠᱟᱛᱮ ᱟᱵᱚ ᱱᱤᱭᱟᱹ ᱠᱳᱵᱷᱤᱰ ᱥᱟᱶ ᱥᱟᱶ ᱛᱮᱵᱚᱱ ᱞᱟᱦᱟᱜ, ᱯᱨᱚᱴᱮᱠᱴᱮᱰ ᱣᱮ ᱢᱮ, ᱵᱚᱞᱮ ᱢᱚᱡᱽ ᱛᱮᱵᱚᱱ ᱞᱟᱦᱟᱜ᱾ ᱴᱷᱤᱠ ᱜᱮᱭᱟ, ᱡᱚᱛᱚ ᱯᱮ ᱜᱟᱞᱢᱟᱨᱟᱣ ᱵᱟᱲᱟᱭᱮᱱᱟ? ᱟᱫᱚ ᱢᱟᱭᱤᱠ ᱜᱟᱞᱢᱟᱨᱟᱣ ᱠᱮᱫᱟ᱾ ᱟᱪᱪᱷᱟ, ᱟᱫᱚ ᱢᱟ, ᱚᱠᱚᱭ ᱠᱚᱯᱮ ᱥᱚᱫᱚᱨᱮᱫ ᱛᱟᱵᱚᱱᱟ? ᱩᱥᱟᱹᱨᱟᱢ ᱪᱟᱵᱟ ᱠᱮᱫ ᱞᱮᱭᱟ, ᱟᱨᱦᱚᱸ ᱞᱮ ᱜᱟᱞᱢᱟᱨᱟᱣ ᱠᱮᱭᱟ᱾ ᱟᱪᱪᱷᱟ᱾ ᱟᱥᱚᱞᱮ ᱮᱛᱚ ᱥᱚᱨᱴ ᱴᱟᱭᱤᱢ ᱨᱮ ᱩᱱᱟᱹᱜ ᱜᱟᱱ, ᱩᱱᱟᱹᱜ ᱢᱚᱡᱽ ᱟᱞᱳᱪᱚᱱᱟ, ᱩᱱᱟᱹᱜ ᱠᱟᱛᱷᱟ, ᱨᱚᱲ ᱫᱚ ᱟᱹᱰᱤ ᱢᱩᱥᱠᱤᱞ ᱧᱚᱜ ᱜᱮᱭᱟ, ᱦᱮᱸ? ᱢᱚᱡᱽ ᱛᱮ ᱟᱞᱳᱪᱚᱱᱟ ᱫᱚ᱾ ᱡᱟᱭᱦᱳᱠ᱾ ᱟᱪᱪᱷᱟ, ᱡᱟᱦᱟᱸ ᱛᱤᱱᱟᱹᱜ ᱜᱮ ᱦᱩᱭ ᱟᱠᱟᱱ, ᱚᱱᱟ ᱜᱮᱵᱚᱱ ᱞᱟᱹᱭ ᱥᱚᱫᱚᱨᱟ᱾ ᱯᱟᱥᱮᱡ ᱚᱱᱟ ᱫᱚ ᱦᱟᱸᱜ ᱵᱟᱹᱞᱤᱧ ᱧᱮᱞᱮᱫ ᱛᱟᱦᱮᱱᱟ, ᱡᱚᱛᱚ ᱦᱚᱲ ᱞᱟᱜᱽᱵᱷᱟᱜᱽ ᱞᱟᱜᱽᱵᱷᱟᱜᱽ ᱥᱚᱢᱟᱱ ᱥᱚᱢᱟᱱ ᱢᱟᱪᱷᱟ ᱜᱮ ᱟᱭᱰᱤᱭᱟ ᱛᱟᱦᱮᱸ ᱠᱟᱱ ᱛᱟᱯᱮᱭᱟ᱾ ᱦᱮᱸ ᱢᱟ, ᱚᱠᱚᱭᱴᱟᱜ ᱵᱚᱱ ᱮᱦᱚᱵᱟ ᱛᱚᱵᱮ? ᱨᱩᱢ ᱱᱟᱢᱵᱟᱨ 1 ᱠᱷᱚᱡ ᱮᱦᱚᱵ ᱛᱟᱵᱚᱱ ᱯᱮ ᱡᱟᱦᱟᱸᱭᱴᱟᱜ᱾ ᱢᱟ ᱮᱦᱚᱵ ᱯᱮ, ᱚᱠᱚᱭᱴᱟᱜ? ᱵᱮᱱᱤᱥ᱾ ᱚᱠᱚᱭ ᱠᱚ ᱛᱟᱦᱮᱸ ᱠᱟᱱᱟ? ᱨᱩᱢ ᱱᱟᱢᱵᱟᱨ 1 ᱨᱮ ᱚᱠᱚᱭ, ᱮᱢᱤ, ᱚᱠᱚᱭ ᱢᱮᱱᱟᱜ ᱠᱚᱣᱟ? ᱵᱮᱱᱤᱥᱮᱱ᱾ ᱵᱮᱱᱤ? ᱴᱷᱤᱠ ᱜᱮᱭᱟ᱾ ᱟᱨ ᱵᱮᱱᱤᱥᱮᱱ ᱮ ᱨᱚᱲᱟ᱾ ᱦᱮᱞᱳ᱾ ᱦᱮᱸ, ᱛᱚᱵᱮ ᱟᱞᱮᱭᱟᱜ ᱜᱨᱩᱯ ᱨᱮ ᱟᱹᱰᱤ ᱢᱚᱡᱽ ᱜᱮ ᱜᱟᱯᱟᱞᱢᱟᱨᱟᱣ ᱦᱩᱭᱱᱟ, ᱰᱤᱥᱠᱟᱥ ᱠᱮᱫᱟᱞᱮ, ᱟᱨ few positive point, few negative. ᱟᱣᱟᱡᱽ ᱢᱚᱡᱽ ᱛᱮ ᱵᱟᱝ ᱯᱩᱥᱴᱟᱹᱜ ᱠᱟᱱ ᱛᱟᱢᱟ, ᱵᱮᱱᱤ᱾ ᱦᱮᱞᱳ᱾ ᱦᱮᱸ, ᱱᱤᱛᱚᱜ᱾ ᱦᱮᱸ, ᱛᱚᱧ ᱢᱮᱱᱫᱟ ᱠᱤ ᱟᱞᱮᱭᱟᱜ ᱱᱚᱣᱟ ᱮᱢᱤ ᱜᱨᱩᱯ ᱠᱷᱚᱡ ᱟᱹᱰᱤ ᱢᱚᱡᱽ ᱜᱮᱞᱮ ᱰᱤᱥᱠᱟᱥ ᱠᱮᱫᱟ, ᱟᱹᱰᱤ ᱢᱚᱡᱽ ᱜᱮᱠᱚ ᱨᱚᱲ ᱠᱮᱫᱟ, ᱯᱚᱭᱮᱱᱴᱥ ᱠᱚᱠᱚ ᱮᱢ ᱱᱟ, ᱟᱠᱚᱣᱟᱜ ᱵᱷᱤᱭᱩᱡᱽ ᱠᱚᱠᱚ ᱮᱢ ᱱᱟ, ᱟᱹᱰᱤ ᱵᱷᱟᱜᱮ ᱜᱮ ᱦᱩᱭᱱᱟ᱾ ᱟᱫᱚ ᱚᱱᱟᱨᱮ ᱠᱩᱪ ᱜᱩᱰ ᱯᱚᱭᱮᱱᱴᱥ ᱟᱨ ᱠᱩᱪ ᱵᱮᱰ ᱯᱚᱭᱮᱱᱴᱥ, ᱢᱚᱛᱞᱚᱵ ᱠᱩᱪ ᱯᱚᱡᱤᱴᱤᱵᱷ ᱟᱨ ᱠᱩᱪ ᱱᱮᱜᱮᱴᱤᱵᱷ ᱯᱚᱭᱮᱱᱴ ᱞᱮ ᱩᱰᱩᱠ ᱵᱟᱲᱟ ᱠᱮᱫᱟ᱾ ᱯᱚᱡᱤᱴᱤᱵᱷ ᱯᱚᱭᱮᱱᱴ ᱫᱚ ᱡᱮᱭᱥᱮ ᱠᱤ ᱟᱥᱤᱥ ᱮ ᱢᱮᱱ ᱠᱮᱫᱟ ᱠᱤ ᱯᱷᱮᱢᱤᱞᱤ ᱴᱟᱭᱤᱢ ᱠᱚ ᱧᱟᱢ ᱠᱮᱫᱟ ᱡᱟᱹᱥᱛᱤ, ᱯᱷᱮᱢᱤᱞᱤ ᱨᱤᱞᱮᱥᱚᱱ ᱢᱚᱡᱽ ᱦᱩᱭᱱᱟ ᱟᱨ ᱢᱚᱡᱽ ᱦᱩᱭᱱᱟ ᱟᱨ ᱠᱞᱳᱡᱽ ᱦᱩᱭᱱᱟ ᱟᱨ ᱠᱮᱭᱟᱨᱤᱝ ᱦᱩᱭᱱᱟ, ᱟᱹᱰᱤ ᱢᱚᱡᱽ ᱠᱚ ᱠᱮᱭᱟᱨᱤᱝ ᱡᱟᱹᱥᱛᱤ ᱱᱟ ᱱᱚᱣᱟ ᱠᱚ᱾ ᱟᱨ ᱵᱮᱰ ᱯᱚᱭᱮᱱᱴ ᱨᱮ, ᱱᱮᱜᱮᱴᱤᱵᱷ ᱯᱚᱭᱮᱱᱴ ᱨᱮᱫᱚ ᱨᱚᱲ ᱠᱮᱫᱟᱭ ᱡᱮᱭᱥᱮ ᱤᱠᱳᱱᱚᱢᱤᱠ ᱞᱚᱥᱮᱥ ᱦᱩᱭᱱᱟ, ᱯᱚᱵᱷᱟᱨᱴᱤ ᱦᱩᱭᱱᱟ, ᱡᱚᱢᱟᱜ ᱠᱚ ᱛᱷᱚᱲᱟ ᱜᱟᱱ ᱡᱟᱹᱥᱛᱤ ᱠᱚᱢ ᱱᱟ᱾ ᱟᱨ ᱤᱱᱟᱹ ᱠᱟᱛᱮ ᱟᱱᱩ ᱫᱚᱭ ᱢᱮᱱ ᱠᱮᱫᱟ ᱠᱤ ᱚᱲᱟᱜ ᱨᱮᱭᱟᱜ ᱦᱚᱸ ᱨᱤᱞᱮᱥᱚᱱ ᱢᱚᱡᱽ ᱮᱱᱟ, ᱯᱷᱨᱮᱱᱰ ᱨᱤᱞᱮᱥᱚᱱ ᱢᱚᱡᱽ ᱮᱱᱟ᱾ ᱟᱨ ᱱᱮᱜᱮᱴᱤᱵᱷ ᱯᱚᱭᱮᱱᱴ ᱫᱚ ᱢᱮᱱ ᱠᱮᱫᱟ ᱳᱵᱷᱟᱨ ᱛᱷᱤᱝᱠᱤᱝ ᱦᱩᱭᱱᱟ, ᱛᱷᱚᱲᱟ ᱰᱤᱯᱨᱮᱥᱚᱱ ᱦᱩᱭᱱᱟ, ᱟᱨ ᱚᱱᱟ ᱨᱮᱠᱚ ᱵᱚᱞᱚᱭᱮᱱᱟ᱾ ᱟᱨ ᱤᱧ ᱫᱚ ᱡᱮᱥᱮᱧ ᱢᱮᱱ ᱠᱮᱫᱟ, ᱟᱪᱪᱷᱟ, ᱡᱮᱢᱥ ᱮ ᱢᱮᱱ ᱠᱮᱫᱟ ᱠᱤ ᱱᱚᱣᱟ ᱨᱮ ᱤᱥᱚᱨ ᱵᱟᱵᱟ ᱥᱚᱸᱜᱮ ᱨᱤᱞᱮᱥᱚᱱ ᱞᱟᱹᱜᱤᱫ ᱢᱚᱡᱽ ᱦᱩᱭᱱᱟ, ᱦᱚᱲ ᱠᱚᱠᱚ ᱯᱨᱮᱭᱟᱨ ᱫᱟᱠᱚ, ᱵᱟᱭᱵᱮᱞ ᱯᱟᱲᱦᱟᱣ ᱫᱟᱠᱚ, ᱜᱚᱰ ᱥᱩᱨ ᱨᱮ ᱟᱨᱦᱚᱸ ᱠᱚ ᱦᱤᱡᱩᱜ ᱠᱟᱱᱟ᱾ ᱟᱨ ᱱᱮᱜᱮᱴᱤᱵᱷ ᱯᱚᱭᱮᱱᱴ ᱨᱮᱫᱚ ᱨᱚᱲ ᱠᱮᱫᱟ ᱠᱤ ᱡᱮᱥᱮ ᱯᱚᱵᱷᱟᱨᱴᱤ ᱠᱚ ᱦᱩᱭᱩᱜ ᱠᱟᱱᱟ, ᱯᱷᱩᱰ ᱯᱨᱚᱵᱞᱮᱢ ᱠᱚ ᱦᱩᱭᱩᱜ ᱠᱟᱱᱟ, ᱱᱚᱣᱟ ᱠᱚ ᱤᱠᱳᱱᱚᱢᱤᱠ ᱞᱚᱥᱮᱥ ᱠᱚ ᱦᱩᱭᱩᱜ ᱠᱟᱱᱟ, ᱱᱚᱜᱼᱚ ᱱᱚᱣᱟ ᱠᱚ᱾ ᱟᱨ ᱴᱳᱴᱟᱞ ᱢᱤᱞᱟᱣ ᱠᱟᱛᱮ ᱟᱞᱮ ᱡᱚᱛᱚ ᱞᱮ ᱰᱤᱥᱠᱟᱥ ᱵᱟᱲᱟ ᱠᱮᱫᱟ ᱠᱤ ᱢᱚᱡᱽ ᱯᱚᱭᱮᱱᱴ ᱫᱚ, ᱯᱚᱡᱤᱴᱤᱵᱷ ᱯᱚᱭᱮᱱᱴ ᱫᱚ ᱡᱮᱥᱮ ᱦᱩᱭᱱᱟ ᱠᱤ ᱟᱠᱚᱣᱟᱜ ᱟᱯᱱᱟᱨ ᱡᱤᱱᱤᱥ ᱨᱮ ᱟᱯᱱᱟᱨ ᱯᱟᱨᱥᱚᱱᱟᱞ ᱞᱟᱹᱜᱤᱫ ᱠᱤ ᱴᱟᱭᱤᱢ ᱠᱚ ᱧᱟᱢ ᱠᱮᱫᱟ ᱟᱠᱚᱣᱟᱜ ᱤᱱᱵᱷᱮᱥᱴ ᱞᱟᱹᱜᱤᱫ, ᱟᱠᱚᱣᱟᱜ ᱯᱟᱨᱥᱚᱱᱟᱞ ᱪᱤᱡᱽ ᱨᱮ ᱤᱱᱵᱷᱮᱥᱴ ᱞᱟᱹᱜᱤᱫ, ᱡᱮᱥᱮ ᱠᱤ ᱦᱩᱭᱱᱟ ᱥᱴᱟᱰᱤᱡ ᱨᱮ ᱦᱩᱭᱱᱟ, ᱢᱤᱭᱩᱡᱤᱠ ᱨᱮ ᱦᱩᱭᱱᱟ, ᱰᱟᱱᱥ ᱨᱮ, ᱯᱮᱱᱴᱤᱝ ᱨᱮ, ᱯᱷᱤᱞᱢ ᱢᱮᱠᱤᱝ ᱨᱮ, ᱚᱱᱟ ᱠᱚᱨᱮ ᱠᱚ ᱴᱟᱭᱤᱢ ᱠᱚ ᱤᱱᱵᱷᱮᱥᱴ ᱠᱮᱫᱟ ᱠᱚ ᱟᱨ ᱟᱹᱰᱤ ᱢᱚᱡᱽ ᱴᱟᱭᱤᱢ ᱠᱚ ᱧᱟᱢ ᱠᱮᱫᱟ ᱱᱚᱣᱟ ᱠᱚ ᱟᱠᱚᱣᱟᱜ ᱠᱳ-ᱠᱟᱨᱤᱠᱩᱞᱟᱨ ᱮᱠᱴᱤᱵᱷᱤᱴᱤᱡ ᱠᱚ ᱪᱤᱠᱟᱭ ᱞᱟᱹᱜᱤᱫ᱾ ᱟᱨ ᱟᱠᱚᱣᱟᱜ ᱯᱟᱨᱥᱚᱱᱟᱞ ᱪᱤᱡᱽ ᱨᱮ, ᱡᱮᱥᱮ ᱠᱤ ᱯᱷᱤᱡᱤᱠᱟᱞ ᱪᱤᱡᱽ ᱨᱮ, ᱵᱚᱰᱤ ᱵᱮᱱᱟᱣ ᱞᱟᱹᱜᱤᱫ, ᱮᱠᱥᱟᱨᱥᱟᱭᱤᱡᱽ ᱞᱟᱹᱜᱤᱫ, ᱱᱚᱣᱟ ᱠᱚᱨᱮ ᱩᱱᱠᱩ ᱠᱚ ᱟᱹᱰᱤ ᱢᱚᱡᱽ ᱴᱟᱭᱤᱢ ᱠᱚ ᱧᱟᱢ ᱠᱮᱫᱟ᱾ ᱥᱯᱤᱨᱤᱪᱩᱣᱟᱞ ᱞᱟᱹᱜᱤᱫ, ᱠᱤ ᱵᱟᱭᱵᱮᱞ ᱯᱟᱲᱦᱟᱜ ᱠᱚ ᱞᱟᱹᱜᱤᱫ, ᱯᱨᱮᱭᱟᱨ ᱞᱟᱹᱜᱤᱫ, ᱚᱱᱟ ᱞᱟᱹᱜᱤᱫ, ᱟᱨ ᱯᱷᱮᱞᱳᱥᱤᱯ ᱞᱟᱹᱜᱤᱫ, ᱪᱟᱦᱮ ᱚᱱᱞᱟᱭᱤᱱ ᱭᱟ ᱯᱷᱮᱢᱤᱞᱤ ᱢᱚᱫᱽ ᱨᱮ ᱦᱩᱭᱩᱜ, ᱱᱚᱣᱟ ᱠᱚ ᱞᱟᱹᱜᱤᱫ ᱠᱚ ᱟᱹᱰᱤ ᱢᱚᱡᱽ ᱥᱚᱢᱚᱭ ᱠᱚ ᱧᱟᱢ ᱠᱮᱫᱟ, ᱟᱹᱰᱤ ᱢᱚᱡᱽ ᱧᱟᱢ ᱠᱮᱫᱟ᱾ ᱟᱨ ᱱᱚᱣᱟ ᱡᱮᱥᱮ ᱠᱤ ᱱᱚᱣᱟ ᱴᱟᱯᱷ ᱥᱤᱪᱩᱭᱮᱥᱚᱱ ᱛᱟᱦᱮᱸ ᱠᱟᱱᱟ ᱱᱚᱣᱟ ᱣᱟᱨᱞᱰ ᱞᱟᱹᱜᱤᱫ, ᱛᱚᱵᱮ ᱱᱚᱣᱟ ᱟᱠᱚ ᱯᱷᱨᱮᱱᱰ ᱠᱚ ᱥᱚᱸᱜᱮ ᱥᱟᱺᱜᱤᱧ ᱥᱟᱺᱜᱤᱧ ᱨᱮ ᱢᱮᱱᱟᱜ ᱠᱚ, ᱩᱱᱠᱩ ᱥᱚᱸᱜᱮ ᱠᱚᱱᱴᱮᱠᱴ ᱞᱟᱹᱜᱤᱫ ᱟᱨ ᱩᱱᱠᱩ ᱥᱚᱸᱜᱮ ᱢᱤᱭᱩᱴ ᱮᱱ ᱛᱟᱢᱟ᱾ ᱦᱮᱞᱳ᱾ ᱦᱮᱸ, ᱦᱮᱸ, ᱦᱮᱸ᱾ ᱦᱮᱸ, ᱱᱚᱣᱟ ᱯᱷᱨᱮᱱᱰ ᱠᱚ ᱥᱚᱸᱜᱮ ᱜᱟᱞᱢᱟᱨᱟᱣ ᱠᱚ ᱞᱟᱹᱜᱤᱫ ᱟᱹᱰᱤ ᱢᱚᱡᱽ ᱢᱚᱠᱟ ᱠᱚ ᱧᱟᱢ ᱠᱮᱫᱟ ᱟᱨ ᱠᱚ ᱜᱟᱞᱢᱟᱨᱟᱣ ᱵᱟᱲᱟ ᱠᱮᱫᱟ, ᱠᱩᱞᱤ ᱵᱟᱲᱟ ᱠᱮᱫ ᱠᱚᱣᱟ ᱠᱚ ᱯᱷᱮᱢᱤᱞᱤ ᱥᱚᱸᱜᱮ᱾ ᱟᱨ ᱟᱭᱢᱟ ᱞᱟᱦᱟ ᱥᱮᱫ ᱨᱮᱱᱟᱜ ᱡᱟᱦᱟᱱᱟᱜ ᱤᱢᱯᱮᱠᱴ ᱪᱮᱫ ᱞᱮᱠᱟ, ᱯᱚᱡᱤᱴᱤᱵᱷ ᱥᱮ ᱱᱮᱜᱮᱴᱤᱵᱷ ᱤᱢᱯᱮᱠᱴ ᱪᱮᱫ ᱦᱩᱭᱩᱜᱼᱟ ᱚᱱᱟ ᱨᱮᱱᱟᱜ? ᱟᱨ ᱱᱮᱜᱮᱴᱤᱵᱷ ᱤᱢᱯᱮᱠᱴ ᱫᱚ ᱱᱚᱣᱟ ᱨᱮᱫᱚ ᱦᱩᱭᱱᱟ, ᱡᱮᱥᱮ ᱠᱤ ᱟᱭᱢᱟ ᱦᱚᱲᱟᱜ ᱯᱟᱲᱦᱟᱣ ᱠᱚ ᱨᱩᱠᱟᱹᱣ ᱵᱟᱲᱟ ᱠᱟᱱ ᱛᱟᱠᱚᱣᱟ, ᱟᱨ ᱮᱠᱟᱰᱮᱢᱤᱠ ᱯᱟᱲᱦᱟᱣ ᱠᱚ ᱨᱩᱠᱟᱹᱣ ᱵᱟᱲᱟ ᱠᱟᱱ ᱛᱟᱠᱚᱣᱟ, ᱱᱚᱠᱨᱤ ᱨᱩᱠᱟᱹᱣ ᱵᱟᱲᱟ ᱠᱟᱱ ᱛᱟᱠᱚᱣᱟ, ᱟᱨ ᱤᱱᱟᱹ ᱠᱟᱛᱮ ᱟᱠᱚᱣᱟᱜ ᱯᱷᱮᱢᱤᱞᱤ ᱨᱮ ᱟᱨ ᱥᱮ ᱯᱷᱮᱢᱤᱞᱤ ᱭᱟ ᱚᱵᱷᱟᱨ ᱱᱮᱥᱱᱟᱞ ᱨᱮ ᱱᱚᱣᱟ ᱥᱮᱞᱟᱨᱤ ᱠᱚ ᱠᱟᱴ ᱚᱯᱷ ᱠᱟᱱ ᱛᱟᱠᱚᱣᱟ, ᱵᱤᱡᱽᱱᱮᱥ ᱨᱮ ᱤᱱᱠᱟᱢ ᱠᱚ ᱞᱳ ᱠᱟᱱ ᱛᱟᱠᱚᱣᱟ, ᱟᱨ ᱚᱱᱟ ᱞᱟᱹᱜᱤᱫ ᱠᱚ ᱛᱷᱚᱲᱟ ᱥᱴᱨᱟᱜᱚᱞ ᱦᱩᱭᱩᱜ ᱠᱟᱱᱟ᱾ ᱟᱨ ᱤᱱᱟᱹ ᱠᱟᱛᱮ ᱵᱟᱯ ᱨᱮ, ᱟᱹᱰᱤ ᱞᱟᱢᱵᱟ ᱞᱤᱥᱴ ᱯᱮ ᱵᱮᱱᱟᱣ ᱠᱟᱫᱟ᱾ ᱦᱮᱸ, ᱦᱮᱸ᱾ ᱠᱷᱮᱨ, ᱞᱟᱦᱟ ᱥᱮᱱᱟᱜ ᱡᱟᱦᱟᱱᱟᱜ ᱤᱢᱯᱮᱠᱴ ᱨᱮᱱᱟᱜ, ᱵᱚᱞᱮ, ᱟᱨ ᱦᱤᱡᱩᱜ ᱠᱟᱱ ᱫᱤᱱ ᱠᱚᱨᱮ ᱪᱮᱫ ᱟᱥᱟᱨ ᱦᱩᱭᱩᱜᱼᱟ ᱱᱚᱣᱟ ᱨᱮᱱᱟᱜ, ᱚᱱᱟ ᱯᱮ ᱜᱟᱞᱢᱟᱨᱟᱣ ᱞᱮᱫᱟ? ᱦᱤᱡᱩᱜ ᱠᱟᱱ ᱫᱤᱱ ᱨᱮ ᱱᱚᱣᱟ ᱯᱚᱡᱤᱴᱤᱵᱷ ᱨᱮᱫᱚ ᱠᱤ ᱱᱚᱣᱟ ᱯᱷᱤᱭᱩᱪᱟᱨ ᱨᱮ ᱟᱠᱚᱣᱟᱜ ᱜᱮ ᱤᱭᱟᱹ ᱢᱚᱡᱽ ᱤᱭᱟᱹ ᱰᱮᱵᱷᱞᱚᱯ ᱦᱩᱭᱩᱜ ᱛᱟᱠᱚᱣᱟ, ᱟᱠᱚᱣᱟᱜ ᱯᱟᱨᱥᱚᱱᱟᱞ ᱪᱤᱡᱽ ᱨᱮ ᱟᱨ ᱤᱭᱟᱹ ᱨᱤᱞᱮᱥᱚᱱ ᱡᱤᱱᱤᱥ ᱨᱮ᱾ ᱟᱨ ᱱᱮᱜᱮᱴᱤᱵᱷ ᱨᱮᱫᱚ ᱵᱟᱥ ᱛᱷᱚᱲᱟ ᱜᱟᱱ ᱡᱟᱹᱥᱛᱤ ᱢᱮᱦᱱᱚᱛ ᱦᱩᱭᱩᱜᱼᱟ ᱟᱨᱦᱚᱸ ᱨᱤᱠᱚᱵᱷᱟᱨ ᱞᱟᱹᱜᱤᱫ᱾ ᱨᱤᱠᱚᱵᱷᱟᱨᱤ ᱞᱟᱹᱜᱤᱫ ᱚᱞ ᱳᱵᱷᱟᱨ᱾ ᱴᱷᱤᱠ, ᱴᱷᱤᱠ, ᱴᱷᱤᱠ᱾ ᱟᱪᱪᱷᱟ, ᱛᱚᱵᱮ ᱨᱩᱢ ᱱᱚᱢᱵᱚᱨ 2, ᱨᱩᱢ ᱱᱚᱢᱵᱚᱨ 2᱾ ᱚᱠᱚᱭᱴᱟᱜ ᱞᱟᱹᱭᱮᱫ ᱛᱟᱵᱚᱱᱟ? ᱮᱱᱚᱥ ᱫᱟ, ᱟᱢ ᱛᱟᱦᱮᱸ ᱠᱟᱱᱟ ᱵᱟᱝ ᱨᱩᱢ ᱱᱚᱢᱵᱚᱨ 2 ᱨᱮᱫᱚ? ᱦᱮᱸ, ᱵᱟᱹᱧ ᱵᱩᱡᱽ ᱫᱤᱥᱟᱹᱭᱮᱫᱟ ᱚᱠᱟᱴᱟᱜ ᱨᱩᱢ ᱠᱟᱱᱟ, ᱢᱮᱱᱠᱷᱟᱱ ᱡᱮᱥᱚᱱᱮ ᱛᱟᱦᱮᱸ ᱠᱟᱱᱟ ᱨᱩᱢ ᱨᱮ᱾ ᱟᱪᱪᱷᱟ, ᱟᱪᱪᱷᱟ, ᱟᱪᱪᱷᱟ᱾ ᱫᱟᱲᱮᱭᱟᱜᱼᱟ᱾ ᱡᱮᱥᱚᱱ, ᱡᱮᱥᱚᱱ, ᱟᱸᱡᱚᱢ ᱫᱟᱢ? ᱦᱮᱸ, ᱟᱸᱡᱚᱢ ᱫᱟᱹᱧ᱾ ᱦᱮᱸ, ᱢᱟ, ᱟᱢ ᱜᱮ ᱞᱟᱹᱭ ᱢᱮ᱾ ᱯᱚᱡᱤᱴᱤᱵᱷ ᱨᱮᱱᱟᱜ ᱟᱥᱟᱨ᱾ ᱦᱟᱱᱮ ᱵᱮᱱᱚᱥᱚᱱ ᱵᱚᱭᱦᱟ ᱜᱮ ᱩᱱᱤ ᱜᱮᱪᱚ ᱡᱚᱛᱚᱭ ᱞᱟᱹᱭ ᱠᱮᱫ, ᱪᱮᱫ ᱤᱧ ᱟᱨᱦᱚᱸᱧ ᱞᱟᱹᱭᱟ? ᱟᱢ ᱫᱚ ᱨᱩᱢ ᱱᱚᱢᱵᱚᱨ 1 ᱨᱮᱢ ᱛᱟᱦᱮᱸ ᱠᱟᱱᱟ ᱥᱮ 2 ᱨᱮᱢ ᱛᱟᱦᱮᱸ ᱠᱟᱱᱟ? ᱤᱧᱟᱹᱜ ᱨᱩᱢ ᱱᱚᱢᱵᱚᱨ 2᱾ ᱛᱚ 1 ᱨᱮᱫᱚ ᱚᱠᱚᱭ ᱛᱟᱦᱮᱸ ᱠᱟᱱᱟ ᱟᱨᱦᱚᱸ? ᱵᱮᱱᱤᱥᱚᱱ 1 ᱨᱮ ᱛᱟᱦᱮᱸ ᱠᱟᱱᱟ ᱛᱚ? ᱟᱪᱪᱷᱟ, ᱯᱟᱥᱮᱡ᱾ ᱟᱪᱪᱷᱟ, ᱩᱱ ᱚᱠᱛᱚ ᱜᱮ ᱟᱯᱮ ᱦᱚᱸᱯᱮ ᱤᱭᱟᱹ ᱠᱟᱫ ᱛᱟᱦᱮᱱᱟ᱾ ᱦᱮᱸ, ᱢᱟ ᱞᱟᱹᱭ ᱢᱮ ᱟᱢ ᱫᱚ, ᱵᱟᱝ ᱪᱤᱠᱟᱹ᱾ ᱦᱮᱸ, ᱢᱟ᱾ ᱡᱟᱭᱦᱳᱠ, ᱚᱱᱮ ᱵᱚᱭᱦᱟ ᱵᱮᱱᱮᱥᱚᱱ ᱩᱱᱤ ᱜᱮᱪᱚᱭ ᱡᱚᱛᱚᱭ ᱞᱟᱹᱭ ᱪᱟᱵᱟ ᱠᱮᱫ, ᱪᱮᱫ ᱟᱨᱤᱧ ᱞᱟᱹᱭᱟ? ᱛᱟᱨᱯᱚᱨᱮ ᱦᱚᱸ ᱡᱮ ᱱᱤᱭᱟᱹ ᱦᱟᱞᱟᱭ ᱡᱮ ᱱᱤᱭᱟᱹ ᱠᱳᱵᱷᱤᱰ-19 ᱨᱮ ᱡᱮ ᱟᱞᱮᱭᱟᱜ ᱤᱭᱟᱹ ᱫᱚ ᱱᱮᱜᱮᱴᱤᱵᱷ ᱠᱷᱚᱡ ᱫᱚ ᱯᱚᱡᱤᱴᱤᱵᱷ ᱜᱮ ᱡᱟᱹᱥᱛᱤ᱾ ᱟᱪᱪᱷᱟ᱾ ᱠᱟᱨᱚᱱ ᱱᱚᱰᱮ ᱫᱚ ᱟᱞᱮ ᱫᱚ ᱥᱚᱵᱪᱮᱭᱮ ᱞᱟᱹᱴᱩ ᱵᱮᱯᱟᱨ ᱦᱩᱭᱩᱜ ᱠᱟᱱᱟ ᱡᱮ ᱟᱞᱮ ᱢᱟᱱᱮ ᱯᱚᱨᱤᱵᱟᱨ ᱥᱟᱛᱮ ᱥᱚᱢᱚᱭ ᱮᱢ᱾ ᱥᱚᱢᱚᱭ ᱮᱢ ᱦᱩᱭᱱᱟ ᱮᱵᱚᱝ ᱱᱤᱭᱟᱹ ᱠᱚ ᱥᱟᱛᱮ ᱯᱷᱮᱢᱮᱞᱤ ᱯᱨᱮᱭᱟᱨ ᱜᱮ ᱡᱚᱛᱚ ᱦᱚᱲ ᱠᱚ ᱤᱭᱟᱹᱣ ᱠᱟᱱᱟ ᱡᱮ ᱡᱚᱛᱚ ᱦᱚᱲ ᱡᱮ ᱱᱤᱡᱮᱫᱮᱨ ᱯᱷᱮᱢᱮᱞᱤᱫᱮᱨᱠᱮ ᱟᱢᱨᱟ ᱥᱚᱢᱚᱭ ᱫᱤᱪᱪᱷᱤ ᱮᱵᱚᱝ ᱯᱷᱮᱢᱮᱞᱤ ᱯᱨᱟᱨᱛᱷᱚᱱᱟ, ᱢᱟᱱᱮ ᱚᱠᱟᱴᱟᱜ ᱠᱚ ᱢᱮᱱᱟ, ᱚᱱᱟ ᱨᱮ ᱠᱚ ᱢᱟᱱᱮ ᱚᱝᱥᱚᱜᱨᱚᱦᱚᱱ ᱦᱩᱭ ᱠᱟᱱᱟ ᱡᱟᱹᱥᱛᱤ᱾ ᱛᱟ ᱵᱟᱫᱮ ᱟᱭᱢᱟ ᱠᱚ ᱢᱮᱱᱟᱜ ᱠᱚᱣᱟ ᱡᱮ ᱚᱱᱞᱟᱭᱤᱱ ᱨᱮ ᱠᱚ ᱯᱨᱚᱪᱟᱨ ᱫᱟ, ᱯᱨᱚᱪᱟᱨ ᱠᱟᱹᱢᱤ ᱨᱮ ᱢᱮᱱᱟᱜ ᱠᱚᱣᱟ ᱱᱤᱛ ᱦᱚᱸ᱾ ᱛᱚ ᱮᱭ ᱱᱤᱭᱟᱹ ᱠᱚᱜᱮ᱾ ᱟᱨ ᱛᱟᱨ ᱥᱟᱛᱷᱮ ᱥᱟᱛᱷᱮ ᱟᱨᱦᱚᱸ ᱢᱮᱱᱟᱜ ᱠᱚᱣᱟ ᱡᱮ ᱢᱟᱱᱮ ᱠᱚᱭᱮᱠᱴᱤ ᱢᱮᱱᱟᱜ ᱠᱚᱣᱟ ᱡᱮ ᱯᱟᱲᱦᱟᱣ ᱞᱟᱹᱜᱤᱫ ᱚᱱᱞᱟᱭᱤᱱ ᱛᱮᱠᱚ ᱯᱟᱲᱦᱟᱜ ᱠᱟᱱᱟ, ᱵᱚᱞᱮ ᱚᱱᱟ ᱠᱚᱣᱟᱜ ᱥᱚᱢᱚᱥᱥᱟ ᱵᱟᱝ ᱦᱩᱭ ᱠᱟᱱᱟ ᱱᱤᱭᱟᱹ ᱯᱚᱨᱡᱚᱱᱛᱚ᱾ ᱛᱚ ᱚᱱᱟᱜᱮ ᱟᱨ ᱟᱭᱢᱟ ᱟᱭᱢᱟ ᱥᱟᱨᱦᱟᱣ ᱤᱥᱚᱨ ᱠᱚ ᱮᱢᱟᱭ ᱠᱟᱱᱟ ᱡᱮ ᱱᱤᱛ ᱯᱚᱨᱡᱚᱱᱛᱚ ᱡᱚᱛᱚ ᱦᱚᱲ ᱟᱞᱮ ᱵᱮᱥ ᱜᱮ ᱢᱮᱱᱟᱜ ᱞᱮᱭᱟ᱾ ᱮᱭ, ᱟᱨ ᱱᱮᱜᱮᱴᱤᱵᱷ ᱥᱮᱫ ᱫᱚ ᱵᱟᱝ᱾ ᱟᱨ ᱤᱭᱟᱹ, ᱡᱟᱦᱟᱱᱟᱜ ᱦᱤᱡᱩᱜ ᱠᱟᱱ ᱫᱤᱱ ᱠᱚᱨᱮ ᱪᱮᱫ ᱟᱥᱟᱨ ᱡᱚᱛᱚ ᱜᱮ ᱟᱨᱠᱤ, ᱢᱟᱱᱮ, ᱤᱥᱚᱨᱟᱜ ᱪᱮᱛᱟᱱ ᱨᱮᱜᱮ, ᱪᱮᱫ ᱤᱧ ᱢᱮᱱᱟ, ᱡᱮ ᱩᱱᱤᱭᱟᱜ ᱛᱤ ᱨᱮᱜᱮ ᱡᱚᱛᱚ, ᱩᱱᱤ ᱚᱠᱟᱴᱟᱜ ᱵᱷᱟᱜᱮᱭ ᱵᱩᱡᱷᱟᱹᱣᱟ, ᱦᱮᱸ, ᱚᱱᱟᱜᱮ ᱡᱮᱱᱚ ᱩᱱᱤ ᱠᱚᱨᱟᱣ ᱟᱨᱠᱤ᱾ ᱟᱨ ᱟᱵᱚ ᱦᱚᱸ ᱡᱮᱱᱚ ᱩᱱᱤ ᱵᱚᱱ ᱯᱟᱹᱛᱭᱟᱹᱣ ᱫᱟᱲᱮᱭᱟᱭ, ᱟᱵᱚᱨᱮᱱ ᱤᱥᱚᱨ ᱵᱟᱵᱟ᱾ ᱴᱷᱤᱠ, ᱟᱹᱰᱤ ᱵᱮᱥ᱾ ᱟᱨ ᱨᱩᱢ ᱱᱟᱢᱵᱟᱨ 3᱾ ᱨᱩᱢ ᱱᱟᱢᱵᱟᱨ 3, ᱢᱤᱭᱩᱴ᱾ पम्मी, म्यूट है तुम्हारा। उठ। अच्छा, रूम नंबर 3 में हम लोग थे। हम संथाली में इधर उधर हो जाएंगे, इसलिए हम हिंदी प्रेफर करना चाहते हैं। तो हम लोग ने ज्यादा डिस्कशन तो नहीं किया, क्योंकि पहले एक दूसरे को पहले जानते ही नहीं थे, तो सब चुप ही थे। पर कोई बात नहीं, जैसे कि सबने अपने अपने पॉजिटिव कमेंट रखा और नेगेटिव भी, हम लोग दोनों ग्रुप में देखे, तो वही चीज हम लोग में भी था। और हम लोग ने ये पहला डिस्कस किया कि हम लोग जैसे कि टेक्नोलॉजी के थ्रू हम लोग एक दूसरे के तक पहुंच पा रहे हैं इन दिनों में। पहले टेक्नोलॉजी का इतना इस्तेमाल नहीं हो पाता था। बहुत सारे अनएजुकेटेड पीपल लोग हैं जो कि क्या बोलते हैं, टेक्नोलॉजी का किस तरह से इस्तेमाल करना चाहिए, वो नहीं जान पा रहे थे। लेकिन अब हम लोग देख रहे हैं कि ये टेक्नोलॉजी तक पहुंचा और इसके थ्रू हम लोग बहुत लोग तक पहुंच पा रहे हैं। एंड वही है कि हम लोग फिर सेकंड पॉइंट है कि हम लोग अपने परिवार के साथ ज्यादा टाइम स्पेंड नहीं कर पाते थे। कोई लोग रहते थे कि हम बाहर में पढ़ते थे और फिर इतना घर में कॉल नहीं कर पाते थे, या फिर हम लोग घर में भी रह करके अपने अपने ही पर्सनल लाइफ में व्यस्त रह जाते थे। लेकिन परमेश्वर का ये अनुग्रह हुआ कि हम अपने परिवार के साथ मिल पाए हैं और उसकी स्तुति आराधना कर पाए हैं। और जैसे कि हम लोग देख रहे हैं, बहुत सारे घटनाओं को हम सुनते हैं, बहुत जगह में ये हुआ, सो वो हुआ, तो कई लोग होते हैं कि पैनिक हो जाते हैं, लेकिन जो हम लोग परमेश्वर के लोग हैं, हम लोग के पास एक जीवित आशा रहता है। तो हम लोग, मेन बात है कि हम लोग विश्वास में और भी स्ट्रांग होने पा रहे हैं। मतलब, मेरा अगर पर्सनल व्यू हम अपना बताएं तो कि हम तो बहुत ज्यादा विश्वास में स्ट्रांग हो रहे हैं कि चाहे कुछ भी हो जाए, परमेश्वर हम लोग के साथ रहता है। तो इस सारे पॉजिटिव पॉइंट्स को हम देखने पाते हैं। एंड कई बार होता है कि हम लोग अपने पर्सनल लाइफ में क्या सोचते हैं कि अरे, मेरे पास तो कोई टैलेंट नहीं है, लाइक हम इतना कुछ नहीं कर सकते हैं, मतलब हम तो अच्छा डांस नहीं कर सकते, गाना नहीं गा सकते हैं, अच्छा पढ़ाई में नहीं है, बहुत लोग ऐसे सोचते हैं। लेकिन ये लॉकडाउन में क्या हुआ कि जो लोग के पास इतने टैलेंट भी नहीं हुए, मतलब अपने आप वो मतलब सारा टैलेंट निखरने लगा। मतलब कैसे कैसे नहीं, मतलब सब सोचने लगा कि हाँ, हम ऐसे करेंगे, ऐसे कर सकते हैं, वैसे कर सकते हैं। और सब में हम देख रहे हैं, अपने फ्रेंड्स के बीच, अपने रिलेटिव्स के बीच, सब में हम देख रहे हैं एक नए नए टैलेंट सबके, मतलब सब में हम देख रहे हैं और सब लोग नए नए स्किल्स को मतलब दिखा रहे हैं अपना, तो इससे बहुत ज्यादा फायदा हो रहा है। और फिर वही है कि हम लोग और भी अंतिम दिन में परमेश्वर के करीब हम लोग अपने जीवन को व्यतीत करें। और नेगेटिव पॉइंट यही है कि बहुत लोगों का जॉब जा रहा है, बहुत लोग अनएम्प्लॉयमेंट हो रहे हैं। एंड मोस्टली झारखंड से हम लोग मतलब देखे थे कि कितने लेबर्स लोग बाहर गए थे एंड कितना ज्यादा हम लोग देखे कि अनएम्प्लॉयमेंट यहाँ पे है। तो उस बात का ज्यादा नेगेटिव पॉइंट दिख रहा है कि पता नहीं क्या होगा, क्या नहीं होगा। बट कोई नहीं, परमेश्वर हमारे साथ है, वो हम रास्ता को खोलता है, द्वार को खोलता है और सचमुच वो हमारे बीच में काम करेगा। और आने वाले दिन में हम लोग को नेगेटिव सोच करके नहीं जाना चाहिए, लाइक हमेशा हम लोग को पॉजिटिव सोच करके जाना चाहिए, क्योंकि परमेश्वर हमारे साथ है। तो अगर कोविड कभी भी खत्म होता है, हम लोग को एक आशा लेकर के जाना चाहिए कि परमेश्वर हमारे साथ है एंड then सब कुछ अच्छा होगा हमारा। अगर हम लोग स्टूडेंट है तो हम लोग अच्छे पढ़ाई को कर सकते हैं। अगर हम लोग जॉब के तलाश में, किसी लोग का जॉब तो छूट गया, लेकिन फिर से जब जॉब के तलाश में तो वो लोग को जॉब भी मिलेगा एंड इकोनॉमिक जो लॉस में गया वो भी अच्छा होगा एंड मतलब जो भी इधर उधर बिखर गया सब कुछ अच्छा होगा, क्योंकि लास्टली हमें परमेश्वर पर भरोसा रखना चाहिए। और यही चीज ही पॉजिटिव सब है। ओके, ठीक है। और रूम नंबर 4, room number 4। Room number 4, ᱤᱢᱟᱱᱩᱭᱮᱞ ᱟᱨ ᱥᱚᱸᱜᱮ ᱞᱮ ᱛᱟᱦᱮᱸ ᱠᱟᱱᱟ᱾ ᱟᱥᱚᱞᱮ ᱪᱮᱫ ᱤᱧ ᱦᱩᱫᱤᱥ ᱠᱮᱭᱟ, ᱯᱨᱚᱵᱷᱩᱣᱟᱜ ᱠᱟᱛᱷᱟ ᱞᱟᱹᱭ ᱫᱚ ᱢᱟᱱᱮ ᱟᱹᱰᱤ, ᱪᱮᱫ ᱞᱮᱠᱟ ᱠᱚ ᱢᱮᱱᱟ, ᱡᱮ ᱢᱤᱫ ᱥᱚᱢᱚᱭ ᱫᱚ ᱪᱮᱫ ᱞᱮᱠᱟ ᱵᱩᱡᱷᱟᱹᱜ ᱠᱟᱱ ᱛᱟᱦᱮᱱᱟ ᱡᱮ ᱵᱟᱹᱧ ᱵᱟᱲᱟᱭᱟ, ᱠᱤᱱᱛᱩ ᱱᱤᱛᱚᱜ ᱫᱚ ᱟᱹᱰᱤ ᱟᱜᱽᱨᱚᱦᱚ ᱞᱮᱠᱟ, ᱚᱱᱠᱟ ᱞᱮᱠᱟ ᱯᱷᱤᱞᱤᱝᱥ᱾ ᱡᱟᱭᱦᱳᱠ, ᱛᱚ ᱟᱞᱮᱭᱟᱜ ᱛᱷᱚᱲᱟ ᱟᱞᱳᱪᱚᱱᱟ ᱛᱟᱦᱮᱸ ᱠᱟᱱᱟ ᱡᱮ ᱯᱟᱹᱦᱤᱞ ᱨᱮᱜᱮ ᱟᱞᱮ ᱞᱮ ᱟᱞᱳᱪᱚᱱᱟ ᱠᱮᱫᱟ ᱞᱮ ᱡᱮ ᱯᱚᱡᱤᱴᱤᱵᱷ ᱫᱤᱠ ᱱᱤᱭᱟᱹ ᱞᱚᱠᱰᱟᱣᱩᱱ ᱵᱷᱤᱛᱨᱤ ᱨᱮ᱾ ᱵᱟᱲᱟᱭᱟᱵᱚᱱ ᱡᱮ ᱯᱨᱚᱵᱷᱩ, ᱚᱠᱟᱴᱟᱜ ᱱᱚᱣᱟ ᱠᱚᱨᱳᱱᱟ ᱵᱷᱟᱭᱨᱟᱥ ᱦᱮᱡ ᱟᱠᱟᱱᱟ ᱫᱚ ᱯᱨᱚᱵᱷᱩ ᱦᱚᱛᱮ ᱛᱮᱜᱮ, ᱡᱩᱫᱤ ᱵᱟᱭᱵᱮᱞ ᱠᱚᱵᱚᱱ ᱧᱮᱞ ᱞᱮᱠᱷᱟᱡ, ᱟᱥᱚᱞᱮ ᱵᱟᱭᱵᱮᱞ ᱠᱚ ᱥᱴᱟᱰᱤ ᱪᱟᱞᱟᱣ ᱞᱮᱱᱠᱷᱟᱡ ᱛᱟᱦᱞᱮ ᱵᱚᱱ ᱟᱨᱦᱚᱸ ᱵᱚᱱ ᱟᱹᱰᱤ ᱢᱚᱡᱽ ᱠᱞᱤᱭᱟᱨ ᱵᱚᱱ ᱵᱩᱡᱷᱟᱹᱣ ᱠᱮᱭᱟ᱾ ᱡᱟᱭᱦᱳᱠ, ᱞᱚᱠᱰᱟᱣᱩᱱ ᱨᱮ ᱯᱚᱡᱤᱴᱤᱵᱷ ᱫᱤᱠ ᱱᱚᱣᱟ ᱟᱞᱮ ᱫᱚᱞᱮ ᱟᱞᱳᱪᱚᱱᱟ ᱠᱮᱫᱟ᱾ ᱯᱨᱚᱛᱷᱚᱢ ᱨᱮᱜᱮᱧ ᱢᱮᱱ ᱠᱮᱭᱟ ᱡᱮ ᱯᱨᱚᱵᱷᱩ ᱨᱮ ᱢᱟᱱᱮ ᱡᱟᱢᱟᱲ ᱟᱠᱟᱱ ᱫᱚ ᱠᱮᱴᱮᱡ ᱵᱟᱵᱚᱛ ᱤᱧ ᱢᱮᱱ ᱠᱮᱭᱟ, ᱱᱤᱭᱟᱹ ᱢᱤᱫᱴᱮᱡ ᱯᱚᱡᱤᱴᱤᱵᱷ᱾ ᱥᱮ ᱯᱨᱚᱵᱷᱩ ᱨᱮ ᱵᱮᱥᱤ ᱥᱚᱢᱚᱭ, ᱱᱚᱝᱠᱟᱧ ᱢᱮᱱ ᱠᱮᱭᱟ ᱡᱮ ᱟᱭᱢᱟ ᱥᱴᱩᱰᱮᱱᱴ ᱠᱚ ᱥᱮ ᱟᱭᱢᱟ ᱡᱩᱣᱟᱹᱱ ᱠᱚᱫᱚ ᱯᱟᱲᱦᱟᱜ ᱠᱷᱟᱹᱛᱤᱨ ᱛᱮ ᱵᱟᱨᱦᱮ, ᱟᱹᱛᱩ ᱵᱟᱨᱦᱮ, ᱚᱲᱟᱜ ᱵᱟᱨᱦᱮ ᱠᱚ ᱛᱟᱦᱮᱱᱟ᱾ ᱚᱛᱷᱚᱵᱟ ᱪᱟᱹᱠᱨᱤ ᱡᱤᱵᱤ ᱦᱚᱸ ᱚᱠᱚᱭ ᱠᱚᱠᱚ ᱪᱟᱹᱠᱨᱤᱭᱮᱫᱟ ᱵᱤᱵᱷᱤᱱᱱᱚ ᱯᱚᱡᱤᱥᱚᱱ ᱠᱚᱨᱮ, ᱩᱱᱠᱩ ᱫᱚ ᱪᱟᱹᱠᱨᱤ ᱠᱷᱟᱹᱛᱤᱨ ᱛᱮ ᱴᱚᱞᱟ ᱠᱷᱚᱡ ᱥᱚᱦᱚᱨ ᱠᱚᱨᱮ ᱠᱚ ᱪᱟᱞᱟᱣ ᱠᱟᱱᱟ, ᱟᱨ ᱠᱟᱹᱢᱤ ᱠᱷᱟᱹᱛᱤᱨ ᱛᱮ ᱟᱭᱢᱟ ᱥᱚᱢᱚᱭ ᱵᱮᱥᱛᱚᱛᱟ, ᱯᱨᱚᱵᱷᱩ ᱫᱮᱣᱟ ᱥᱚᱢᱚᱭ ᱨᱮ ᱥᱚᱢᱚᱭ ᱵᱟᱠᱚ ᱧᱟᱢ ᱮᱫᱟ᱾ ᱠᱤᱱᱛᱩ ᱱᱚᱣᱟ ᱞᱚᱠᱰᱟᱣᱩᱱ ᱨᱮᱫᱚ ᱮᱴᱟᱜ ᱠᱟᱹᱢᱤ ᱠᱚᱫᱚ ᱵᱚᱱᱫᱚ ᱛᱟᱦᱮᱸ ᱠᱟᱱᱟ, ᱮᱠᱷᱮᱱ ᱢᱤᱫᱴᱮᱡ ᱜᱮ ᱛᱟᱦᱮᱸ ᱠᱟᱱᱟ ᱡᱮ ᱯᱨᱚᱵᱷᱩ ᱫᱚ ᱡᱚᱛᱚ ᱞᱮᱠᱟᱱ ᱜᱚᱲᱚᱭ, ᱟᱨ ᱯᱨᱚᱵᱷᱩ ᱫᱚ ᱫᱮᱣᱟ, ᱩᱱᱤ ᱫᱚ ᱡᱚᱛᱚ ᱨᱮᱱ ᱢᱟᱹᱞᱤᱠ, ᱥᱮ ᱩᱱᱤ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱚᱱᱟᱛᱮ ᱯᱨᱚᱵᱷᱩ ᱫᱮᱣᱟ ᱥᱮᱣᱟ ᱨᱮ ᱡᱟᱹᱥᱛᱤ ᱢᱚᱱᱳᱡᱳᱜᱽ ᱠᱚ ᱛᱟᱦᱮᱸ ᱠᱟᱱᱟ᱾ ᱱᱚᱣᱟ ᱛᱟᱦᱮᱸ ᱠᱟᱱᱟ ᱯᱚᱡᱤᱴᱤᱵᱷ ᱫᱤᱠ᱾ ᱟᱨ ᱢᱤᱫᱴᱮᱱ ᱯᱚᱭᱮᱱᱴ ᱞᱮ ᱟᱣᱩᱴ ᱠᱟᱫᱟ ᱱᱚᱣᱟ, ᱡᱮ ᱴᱮᱠᱱᱳᱞᱚᱡᱤ ᱠᱚᱨᱳᱱᱟ ᱞᱟᱦᱟ ᱥᱮ ᱱᱚᱣᱟ ᱞᱚᱠᱰᱟᱣᱩᱱ ᱞᱟᱦᱟ ᱴᱮᱠᱱᱳᱞᱚᱡᱤ ᱛᱟᱦᱮᱸ ᱠᱟᱱᱟ, ᱵᱟᱝ ᱛᱟᱦᱮᱸ ᱫᱚ ᱵᱟᱝ, ᱠᱤᱱᱛᱩ ᱚᱱᱟ ᱨᱟᱭᱤᱴ ᱣᱮ ᱫᱚ ᱵᱟᱠᱚ ᱤᱭᱩᱡᱽ ᱮᱫ ᱛᱟᱦᱮᱱᱟ ᱟᱭᱢᱟ ᱦᱚᱲ ᱠᱚᱫᱚ, ᱥᱮ ᱚᱱᱟ ᱠᱚ ᱨᱮᱭᱟᱜ ᱤᱭᱩᱡᱽ ᱫᱚ ᱠᱚᱢ ᱜᱮ ᱛᱟᱦᱮᱸ ᱠᱟᱱᱟ᱾ ᱡᱮᱢᱚᱱᱤᱧ ᱢᱮᱱ ᱠᱮᱫ, ᱡᱩᱢ ᱫᱚ ᱦᱩᱫᱤᱥ ᱠᱮᱭᱟᱹᱧ ᱯᱟᱥᱮ ᱚᱱᱟ ᱚᱠᱛᱚ ᱫᱚ ᱵᱟᱝ ᱛᱟᱦᱮᱸ ᱠᱟᱱᱟ, ᱠᱤᱱᱛᱩ ᱱᱚᱣᱟ ᱠᱚᱨᱳᱱᱟ ᱛᱟᱭᱚᱢ, ᱞᱚᱠᱰᱟᱣᱩᱱ ᱛᱟᱭᱚᱢ, ᱱᱚᱣᱟ ᱡᱩᱢ ᱫᱚ ᱮᱛᱚ ᱟᱸᱴ ᱵᱮᱵᱚᱦᱟᱨᱚᱜ ᱠᱟᱱᱟ, ᱮᱠᱮᱱ ᱯᱨᱚᱵᱷᱩᱣᱟᱜ ᱠᱟᱛᱷᱟ ᱠᱚ ᱜᱟᱞᱢᱟᱨᱟᱣ ᱥᱮ ᱥᱚᱞᱟ ᱯᱚᱨᱟᱢᱚᱨᱥᱚ ᱥᱮ ᱢᱤᱴᱤᱝ ᱮᱢᱟᱱ ᱛᱮᱭᱟᱜ᱾ ᱱᱚᱣᱟ ᱨᱮ ᱟᱭᱢᱟ ᱦᱚᱲᱟᱜ ᱫᱚ ᱴᱮᱠᱱᱤᱠ ᱫᱚ ᱦᱮᱡ ᱠᱟᱱ ᱛᱟᱠᱚᱣᱟ ᱟᱭᱢᱟ ᱡᱤᱱᱤᱥ, ᱱᱤᱭᱟᱹ ᱠᱚ ᱤᱭᱟᱹ, ᱡᱮᱢᱚᱱ ᱤᱱᱟᱹ ᱥᱟᱭ ᱠᱷᱚᱱ ᱯᱷᱮᱥᱵᱩᱠ ᱨᱮᱦᱚᱸ ᱵᱚᱱ ᱧᱮᱞ ᱞᱮᱠᱷᱟᱡ ᱡᱮ ᱟᱭᱢᱟ ᱜᱨᱩᱯ ᱫᱚ ᱠᱷᱩᱞᱟᱹᱣ ᱦᱩᱭ ᱠᱟᱱᱟ, ᱚᱱᱟ ᱜᱨᱩᱯ ᱠᱚᱨᱮ ᱯᱨᱚᱵᱷᱩᱣᱟᱜ ᱵᱷᱟᱨᱥ ᱵᱚᱱ ᱟᱯᱞᱳᱰ ᱦᱩᱭᱩᱜ ᱠᱟᱱᱟ ᱟᱨ ᱤᱱᱟᱹᱛᱮ ᱯᱨᱚᱵᱷᱩ ᱵᱚᱱ ᱥᱮᱵᱟᱭ ᱜᱮᱭᱟ᱾ ᱤᱱᱟᱹ ᱢᱤᱫᱴᱮᱡ᱾ ᱤᱱᱟᱹ ᱛᱟᱭᱚᱢ ᱫᱚ ᱦᱩᱭᱩᱜ ᱠᱟᱱᱟ ᱱᱤᱡᱮᱠᱮ, ᱢᱟᱱᱮ ᱱᱤᱡᱮᱠᱮ ᱯᱨᱚᱵᱷᱩᱨ ᱵᱤᱥᱚᱭᱮ ᱜᱨᱳ, ᱡᱮᱴᱟ ᱯᱚᱨᱮ ᱨᱮᱜᱮᱧ ᱢᱮᱱ ᱞᱮᱫᱟ, ᱢᱟᱱᱮ ᱩᱱᱤ ᱨᱮ ᱪᱤᱠᱟᱹᱛᱮ ᱟᱨᱦᱚᱸ ᱫᱨᱤᱲᱚ ᱠᱮᱴᱮᱡ ᱟᱨ ᱯᱟᱹᱛᱭᱟᱹᱣ ᱨᱮᱵᱚᱱ ᱦᱟᱨᱟ ᱨᱟᱠᱟᱵᱚᱜᱼᱟ, ᱚᱱᱟᱛᱮ ᱟᱹᱰᱤ ᱢᱚᱡᱽ ᱦᱩᱭ ᱠᱟᱱ ᱛᱟᱵᱚᱱᱟ᱾ ᱮᱵᱚᱝ ᱱᱤᱭᱟᱹ ᱥᱟᱭᱤᱰ ᱨᱮ ᱟᱨᱦᱚᱸ ᱯᱚᱡᱤᱴᱤᱵᱷ ᱫᱤᱠ ᱢᱮᱱᱟᱜᱼᱟ ᱡᱮ ᱟᱭᱢᱟ ᱦᱚᱲ ᱫᱚ ᱜᱟᱱ ᱪᱚᱨᱪᱟ ᱨᱮ, ᱰᱟᱱᱥ ᱨᱮ, ᱡᱮᱢᱚᱱ ᱤᱱᱟᱹ ᱞᱟᱦᱟᱨᱮ ᱜᱨᱩᱯ ᱱᱟᱢᱵᱟᱨ 1 ᱨᱮᱱ ᱠᱚ ᱞᱟᱹᱭ ᱠᱮᱫᱟ, ᱟᱹᱰᱤ ᱢᱚᱡᱽ ᱚᱱᱟ ᱠᱚᱜᱮ ᱛᱟᱦᱮᱸ ᱠᱟᱱᱟ᱾ ᱟᱨ ᱱᱤᱭᱟᱹ ᱠᱚ ᱛᱟᱦᱮᱸ ᱠᱟᱱᱟ ᱯᱚᱡᱤᱴᱤᱵᱷ ᱫᱤᱠ᱾ ᱱᱮᱜᱮᱴᱤᱵᱷ ᱫᱚ ᱟᱥᱚᱞᱮ ᱵᱟᱹᱧ ᱥᱮᱸᱫᱽᱨᱟ ᱧᱟᱢ ᱞᱮᱫᱟ, ᱥᱮ ᱟᱞᱮ ᱵᱟᱞᱮ ᱥᱮᱸᱫᱽᱨᱟ ᱧᱟᱢ ᱞᱮᱫᱟ, ᱥᱮ ᱟᱹᱣᱨᱤ ᱞᱮ ᱟᱞᱳᱪᱚᱱᱟᱭᱟ᱾ ᱚᱱᱠᱟᱱᱟᱜ ᱫᱚ ᱵᱟᱝ ᱛᱟᱦᱮᱸ ᱠᱟᱱᱟ ᱢᱳᱴ ᱠᱟᱛᱷᱟ ᱟᱞᱮᱭᱟᱜ ᱫᱚ᱾ ᱟᱨ ᱦᱤᱡᱩᱜ ᱠᱟᱱ ᱫᱤᱱ ᱪᱮᱞᱮᱧᱡᱽ ᱠᱚᱨᱮ ᱠᱤᱪᱷᱩ ᱛᱟᱦᱮᱸ ᱠᱟᱱᱟ, ᱪᱮᱞᱮᱧᱡᱽ ᱡᱮ ᱱᱚᱣᱟ ᱠᱳᱵᱷᱤᱰ-19 ᱦᱮᱡ ᱠᱟᱛᱮ ᱪᱮᱫ ᱪᱮᱫ ᱪᱮᱞᱮᱧᱡᱽ ᱨᱮᱫᱚ ᱵᱚᱱ ᱯᱟᱲᱟᱣ ᱞᱮᱱᱟ? ᱯᱟᱹᱦᱤᱞ ᱡᱩᱫᱤ ᱵᱚᱱ ᱧᱮᱞ ᱞᱮᱠᱷᱟᱡ ᱠᱷᱟᱫᱽᱫᱚ ᱥᱚᱝᱠᱚᱴ, ᱡᱚᱢ ᱧᱩ ᱨᱮ ᱢᱤᱫᱴᱮᱡ ᱪᱮᱞᱮᱧᱡᱽ ᱛᱟᱦᱮᱸ ᱠᱟᱱ ᱛᱟᱵᱚᱱᱟ, ᱡᱚᱢ ᱧᱩ ᱫᱚ ᱯᱨᱚᱵᱞᱮᱢ ᱛᱟᱦᱮᱸ ᱠᱟᱱ ᱛᱟᱵᱚᱱᱟ᱾ ᱠᱤᱱᱛᱩ ᱱᱚᱣᱟ ᱦᱤᱥᱟᱹᱵ ᱛᱮ ᱤᱧ ᱢᱤᱫᱴᱮᱡ ᱤᱧ ᱢᱮᱱ ᱠᱮᱭᱟ, ᱯᱨᱚᱛᱷᱚᱢ ᱯᱤᱛᱟᱹᱨ 5 ᱚᱫᱽᱫᱷᱟᱭ 7 ᱠᱟᱹᱞᱤ ᱨᱮ ᱢᱤᱫᱴᱮᱡ ᱠᱟᱛᱷᱟ ᱚᱞ ᱢᱮᱱᱟᱜᱼᱟ, ᱡᱩᱫᱤᱧ ᱯᱟᱲᱦᱟᱣ ᱟᱸᱡᱚᱢ ᱞᱮᱠᱷᱟᱡ, ᱵᱟᱝᱞᱟ ᱛᱮᱧ ᱯᱟᱲᱦᱟᱣ ᱟᱸᱡᱚᱢᱟ ᱟᱹᱰᱤ ᱠᱟᱹᱴᱤᱡ ᱛᱮ, আমাদের সমস্ত ভাবনাভার তাহার উপরে, সরি, তোমাদের সমস্ত ভাবনাভার তাহার উপরে ফেলিয়ে দাও, কেননা তিনি তোমাদের জন্য চিন্তা করেন। ᱟᱵᱚᱣᱟᱜ ᱥᱚᱢᱚᱥᱛᱚ ᱵᱷᱟᱵᱽᱱᱟ ᱵᱷᱟᱨ ᱡᱩᱫᱤ ᱯᱨᱚᱵᱷᱩ ᱛᱤᱨᱮᱵᱚᱱ ᱡᱤᱢᱟᱹ ᱞᱮᱠᱷᱟᱡ, ᱥᱚᱢᱚᱥᱛᱚ ᱠᱤᱪᱷᱩ ᱩᱱᱤᱜᱮᱭ ᱧᱮᱞ ᱛᱟᱵᱚᱱᱟ᱾ ᱠᱷᱟᱫᱽᱫᱚ ᱥᱚᱝᱠᱚᱴ ᱛᱟᱦᱮᱸ ᱠᱟᱱ ᱛᱟᱵᱚᱱᱟ, ᱨᱤᱢᱩᱵᱷ ᱠᱮᱫ ᱛᱟᱵᱚᱱᱟᱭ ᱯᱨᱚᱵᱷᱩ ᱜᱮ, ᱯᱨᱚᱵᱷᱩᱣᱟᱜ ᱢᱚᱦᱤᱢᱟ ᱯᱨᱚᱠᱟᱥᱚᱜ ᱡᱟᱛᱮ ᱤᱱᱟᱹ᱾ ᱱᱮᱠᱥᱴ ᱢᱤᱫᱴᱮᱡ ᱛᱟᱦᱮᱸ ᱠᱟᱱᱟ, ᱟᱨ ᱢᱤᱫᱴᱮᱱ ᱞᱮ ᱫᱚᱦᱚ ᱞᱮᱫᱟ ᱡᱮ ᱜᱤᱨᱡᱟᱹ ᱨᱮ ᱢᱤᱫᱴᱮᱡ ᱯᱨᱚᱵᱷᱩ ᱫᱮᱣᱟ ᱥᱮᱣᱟ ᱨᱮ ᱢᱤᱫᱴᱮᱡ ᱵᱟᱫᱷᱟ ᱞᱮᱠᱟᱢ ᱦᱮᱡ ᱞᱮᱱ ᱛᱟᱵᱚᱱᱟ᱾ ᱱᱚᱣᱟ ᱢᱤᱫᱴᱮᱡ ᱵᱤᱨᱟᱴ ᱪᱮᱞᱮᱧᱡᱽ ᱛᱟᱦᱮᱸ ᱠᱟᱱ ᱛᱟᱵᱚᱱᱟ ᱟᱵᱚᱨᱮ᱾ ᱚᱲᱟᱜ ᱠᱷᱚᱱ ᱵᱟᱠᱚ ᱩᱰᱩᱠ ᱦᱚᱪᱚ ᱟᱵᱚᱱ ᱠᱟᱱ ᱛᱟᱦᱮᱱᱟ, ᱥᱮ ᱢᱤᱫ ᱴᱷᱮᱡ ᱜᱮ ᱵᱟᱵᱚᱱ ᱜᱤᱨᱡᱟᱹ ᱫᱟᱲᱮᱭᱟᱜ ᱠᱟᱱ ᱛᱟᱦᱮᱱᱟ, ᱜᱤᱨᱡᱟᱹ ᱚᱲᱟᱜ ᱵᱟᱵᱚᱱ ᱪᱟᱞᱟᱜ ᱛᱟᱦᱮᱱ ᱠᱟᱱ ᱛᱟᱦᱮᱱᱟ᱾ ᱢᱳᱴ ᱠᱟᱛᱷᱟ, ᱯᱨᱚᱵᱷᱩ ᱫᱮᱣᱟ ᱥᱮᱣᱟᱭ ᱠᱷᱚᱡ ᱢᱤᱫᱴᱮᱡ ᱪᱮᱞᱮᱧᱡᱽ ᱛᱟᱦᱮᱸ ᱠᱟᱱ ᱛᱟᱵᱚᱱᱟ᱾ ᱠᱤᱱᱛᱩ ᱤᱧᱤᱧ ᱢᱮᱱ ᱠᱮᱭᱟ, ᱮᱠ ᱮᱠ ᱡᱚᱱ ᱱᱤᱡ ᱱᱤᱡ ᱯᱚᱨᱤᱵᱟᱨ ᱱᱤᱡ ᱱᱤᱡ ᱥᱛᱷᱟᱱ ᱠᱷᱚᱡ ᱥᱮ ᱴᱮᱠᱱᱳᱞᱚᱡᱤ ᱢᱚᱫᱽᱫᱷᱮ, ᱱᱚᱜᱼᱚᱭ ᱟᱭᱢᱟ ᱴᱮᱠᱱᱤᱠ ᱢᱚᱫᱽᱫᱷᱮ ᱟᱭᱢᱟ ᱨᱚᱠᱚᱢ ᱵᱟᱭᱵᱮᱞ ᱯᱨᱚᱪᱟᱨ ᱯᱟᱴ ᱠᱟᱛᱮ ᱜᱤᱨᱡᱟᱹ ᱥᱚᱢᱯᱩᱨᱱᱚ ᱦᱩᱭ ᱠᱟᱱᱟ, ᱥᱮ ᱯᱨᱚᱵᱷᱩ ᱫᱮᱣᱟ ᱥᱚᱢᱚᱭ ᱨᱮᱵᱚᱱ ᱛᱟᱦᱮᱸ ᱠᱟᱱᱟ᱾ ᱱᱚᱣᱟ ᱢᱤᱫᱴᱮᱱ ᱞᱟᱹᱴᱩ ᱪᱮᱞᱮᱧᱡᱽ ᱛᱟᱦᱮᱸ ᱠᱟᱱ ᱛᱟᱵᱚᱱᱟ, ᱵᱚᱱ ᱪᱮᱞᱮᱧᱡᱽ ᱵᱚᱱ ᱯᱷᱮᱥ ᱠᱟᱫᱟ᱾ ᱮᱱᱦᱚᱸ ᱯᱨᱚᱵᱷᱩ ᱠᱷᱚᱡ ᱫᱚ ᱵᱟᱵᱚᱱ ᱚᱪᱚᱜ ᱠᱟᱱᱟ, ᱵᱟᱵᱚᱱ ᱚᱪᱚᱜ ᱠᱟᱱᱟ᱾ ᱴᱷᱤᱠ ᱜᱮᱭᱟ, ᱟᱫᱚ ᱱᱤᱭᱟᱹ ᱠᱟᱱᱟ᱾ ᱢᱩᱪᱟᱹᱫ ᱨᱮ ᱛᱷᱚᱲᱟ ᱢᱤᱫᱴᱮᱱ ᱢᱮᱱ ᱠᱮᱭᱟ ᱡᱮ ᱟᱜᱟᱢᱤ ᱫᱤᱱ ᱜᱩᱞᱳ ᱟᱵᱚᱣᱟᱜ ᱪᱤᱱᱛᱟᱹ ᱵᱷᱟᱵᱽᱱᱟ ᱪᱮᱫ? ᱵᱟᱝ, ᱯᱨᱚᱵᱷᱩ ᱜᱮ ᱡᱚᱛᱚᱭ, ᱯᱨᱚᱵᱷᱩ ᱨᱮᱵᱚᱱ ᱵᱷᱚᱨᱥᱟᱜᱼᱟ ᱟᱨ ᱯᱨᱚᱵᱷᱩ ᱜᱮᱭ ᱤᱫᱤ ᱵᱚᱱᱟ᱾ ᱱᱤᱭᱟᱹ ᱜᱮ᱾ ᱴᱷᱤᱠ ᱜᱮᱭᱟ, ᱟᱫᱚ ᱨᱩᱢ ᱱᱟᱢᱵᱟᱨ 4 ᱠᱷᱚᱡ᱾ ᱡᱚᱛᱚ ᱦᱚᱲ ᱰᱤᱥᱠᱟᱥᱚᱱ ᱨᱮᱯᱮ ᱥᱟᱢᱤᱞ ᱞᱮᱱᱟ ᱟᱨ ᱛᱷᱚᱲᱟ ᱜᱟᱱ ᱥᱚᱢᱚᱭ ᱡᱟᱹᱥᱛᱤ ᱯᱟᱨᱚᱢᱮᱱ ᱛᱟᱵᱚᱱᱟ᱾ ᱟᱨ ᱠᱷᱮᱨ, ᱟᱯᱮᱭᱟᱜ ᱪᱮᱫ ᱡᱟᱦᱟᱸ ᱦᱤᱥᱟᱹᱵ ᱛᱮᱯᱮ ᱜᱟᱞᱢᱟᱨᱟᱣᱮᱱ, ᱚᱱᱟ ᱦᱤᱥᱟᱹᱵ ᱛᱮ ᱢᱤᱫᱴᱮᱱ ᱡᱤᱱᱤᱥ ᱫᱚ ᱟᱹᱰᱤ ᱥᱟᱯᱷᱟ ᱥᱟᱹᱯᱷᱤ ᱜᱮᱭᱟ, ᱵᱚᱞᱮ ᱡᱚᱛᱚ ᱦᱚᱲ ᱵᱚᱱ ᱟᱥᱟ ᱢᱮᱱᱟᱜ ᱛᱟᱵᱚᱱᱟ, ᱦᱮᱸ ᱥᱮ ᱵᱟᱝ? ᱦᱳᱯ ᱢᱮᱱᱟᱜ ᱛᱟᱵᱚᱱᱟ, ᱵᱚᱞᱮ ᱡᱳ ᱦᱳᱜᱟ ᱟᱪᱪᱷᱟ ᱦᱳᱜᱟ, ᱡᱟᱦᱟᱱᱟᱜ ᱜᱮ ᱦᱩᱭᱩᱜᱼᱟ ᱱᱟᱦᱟᱜ ᱦᱤᱡᱩᱜ ᱠᱟᱱ ᱫᱤᱱ ᱨᱮ ᱢᱚᱡᱽ ᱜᱮ ᱦᱩᱭᱩᱜᱼᱟ᱾ ᱟᱨ ᱟᱭᱢᱟ ᱞᱮᱠᱟᱱᱟᱜ ᱱᱮᱜᱮᱴᱤᱵᱷ ᱥᱮ ᱯᱚᱡᱤᱴᱤᱵᱷ ᱯᱚᱭᱮᱱᱴ ᱵᱚᱱ ᱧᱮᱞ ᱠᱮᱫᱟ, ᱢᱮᱱᱠᱷᱟᱱ ᱡᱟᱹᱥᱛᱤ ᱠᱷᱟᱱ ᱫᱚ ᱯᱚᱡᱤᱴᱤᱵᱷ ᱜᱮᱵᱚᱱ ᱧᱮᱞ ᱧᱟᱢ ᱮᱫᱟ ᱮᱠ ᱵᱤᱥᱣᱟᱥᱤ ᱦᱳᱱᱮ ᱠᱮ ᱱᱟᱛᱮ᱾ ᱟᱨ ᱫᱩᱱᱤᱭᱟᱹ ᱦᱚᱲ ᱞᱟᱹᱜᱤᱫ ᱫᱚ ᱯᱟᱥᱮᱡ ᱱᱚᱣᱟ ᱫᱚ ᱟᱹᱰᱤ ᱵᱟᱹᱲᱤᱡ ᱦᱩᱭᱱᱟ, ᱟᱭᱢᱟ ᱦᱚᱲ ᱰᱤᱯᱨᱮᱥᱚᱱ ᱨᱮᱠᱚ ᱪᱟᱞᱟᱜ ᱠᱟᱱᱟ ᱥᱮ ᱪᱤᱠᱟᱹᱜ ᱠᱟᱱᱟ ᱠᱚ, ᱢᱮᱱᱠᱷᱟᱱ ᱟᱵᱚ ᱡᱟᱦᱟᱸᱭᱟᱜ ᱵᱷᱚᱨᱥᱟ ᱤᱥᱥᱚᱨ ᱨᱮ ᱢᱮᱱᱟᱜ ᱛᱟᱵᱚᱱ, ᱟᱵᱚ ᱫᱚ ᱡᱚᱛᱚ ᱡᱤᱱᱤᱥ ᱨᱮ ᱢᱤᱫᱴᱮᱱ ᱯᱚᱡᱤᱴᱤᱵᱷ ᱞᱮᱠᱟᱜᱮ ᱦᱮᱡ ᱟᱠᱟᱱ ᱛᱟᱵᱚᱱᱟ᱾ ᱟᱫᱚ ᱚᱱᱟᱛᱮ ᱱᱚᱣᱟ ᱞᱚᱠᱰᱟᱣᱩᱱ ᱨᱮ ᱡᱟᱦᱟᱱᱟᱜ ᱱᱮᱜᱮᱴᱤᱵᱷ ᱤᱢᱯᱮᱠᱴ ᱵᱚᱱ ᱧᱮᱞᱮᱫ ᱠᱟᱱ, ᱚᱱᱟ ᱠᱚ ᱵᱤᱪ ᱨᱮᱦᱚᱸ ᱟᱵᱚ ᱴᱷᱮᱱ ᱤᱥᱥᱚᱨ ᱥᱟᱨᱦᱟᱣ ᱨᱮᱱᱟᱜ ᱡᱟᱹᱥᱛᱤ ᱨᱤᱡᱚᱱ ᱢᱮᱱᱟᱜᱼᱟ, ᱡᱟᱹᱥᱛᱤ ᱠᱟᱨᱚᱱ ᱢᱮᱱᱟᱜᱼᱟ᱾ ᱟᱫᱚ ᱤᱥᱥᱚᱨ ᱥᱟᱨᱦᱟᱣ ᱠᱚᱜ ᱢᱮ ᱱᱚᱣᱟ ᱡᱚᱛᱚ ᱜᱟᱞᱢᱟᱨᱟᱣ ᱨᱮ᱾ ᱟᱫᱚ ᱡᱟᱹᱥᱛᱤ ᱥᱚᱢᱚᱭ ᱫᱚ ᱵᱟᱹᱱᱩᱜ ᱛᱟᱵᱚᱱᱟ᱾ ᱟᱫᱚ ᱢᱤᱫᱴᱮᱱ ᱠᱩᱪ ᱥᱟᱣᱟᱞ ᱡᱚᱣᱟᱵ, ᱡᱩᱫᱤ ᱟᱯᱮ ᱴᱷᱮᱱ ᱡᱟᱦᱟᱱᱟᱜ ᱥᱟᱣᱟᱞ ᱛᱮᱱᱟᱜ ᱢᱮᱱᱟᱜ ᱠᱷᱟᱱ, ᱟᱫᱚ ᱚᱱᱟ ᱯᱮ ᱠᱩᱞᱤ ᱫᱟᱲᱮᱭᱟᱜᱼᱟ ᱱᱤᱛᱚᱜ᱾ ᱟᱫᱚ ᱚᱱᱟ ᱞᱟᱹᱜᱤᱫ ᱫᱚᱧ ᱥᱩᱥᱤᱞ ᱟᱝᱠᱮᱞ, ᱥᱩᱥᱤᱞ ᱢᱟᱨᱟᱱᱰᱤ, ᱡᱚᱱ ᱥᱚᱨᱮᱱ ᱟᱨ ᱮᱱᱚᱥ ᱫᱟ ᱟᱨ ᱡᱚᱱ ᱢᱩᱨᱢᱩ, ᱟᱯᱮᱧ ᱡᱤᱢᱟᱹ ᱟᱯᱮ ᱠᱟᱱᱟ ᱱᱚᱣᱟ ᱥᱚᱢᱚᱭ ᱫᱚ᱾ ᱱᱤᱛᱚᱜ ᱫᱚ ᱟᱯᱮ ᱡᱟᱦᱟᱱᱟᱜ ᱡᱩᱫᱤ ᱞᱟᱦᱟ ᱥᱮᱱ ᱨᱚᱲ ᱥᱟᱱᱟᱭᱮᱫ ᱯᱮ ᱠᱷᱟᱡ, ᱡᱟᱦᱟᱱᱟᱜ ᱟᱞᱮ ᱩᱥᱠᱩᱨ ᱞᱟᱹᱜᱤᱫ ᱥᱮ ᱡᱟᱦᱟᱱᱟᱜ ᱡᱩᱫᱤ ᱥᱟᱣᱟᱞ ᱢᱮᱱᱟᱜ ᱟᱠᱟᱫ ᱡᱩᱣᱟᱹᱱᱟᱜ, ᱚᱱᱟ ᱡᱩᱫᱤ ᱡᱚᱣᱟᱵ ᱥᱟᱱᱟᱭᱮᱫ ᱯᱮ ᱠᱷᱟᱱ, ᱛᱚᱵᱮ ᱱᱚᱣᱟ ᱫᱚ ᱟᱯᱮᱭᱟᱜ ᱥᱚᱢᱚᱭ ᱠᱟᱱᱟ᱾ ᱴᱷᱤᱠ ᱜᱮᱭᱟ ᱨᱳᱦᱤᱛ, ᱟᱹᱰᱤ ᱛᱮᱫ ᱟᱹᱰᱤ ᱢᱚᱡᱽ᱾ ᱟᱨ ᱦᱟᱞᱟᱝᱠᱤ ᱥᱚᱢᱚᱭ ᱱᱤᱛᱚᱜ ᱢᱚᱴᱟᱢᱩᱴᱤ ᱪᱟᱵᱟ ᱞᱮᱠᱟ ᱟᱠᱟᱱ ᱛᱟᱵᱚᱱᱟ, ᱟᱫᱚ ᱮᱱᱨᱮᱦᱚᱸ ᱢᱤᱫ ᱵᱟᱨ ᱦᱚᱲᱟᱜ ᱯᱟᱥᱮᱡ ᱠᱞᱟᱥ ᱠᱚ ᱢᱮᱱᱟᱜ ᱛᱟᱯᱮᱭᱟ, ᱟᱫᱚ ᱡᱩᱫᱤ ᱡᱟᱦᱟᱸᱭ ᱪᱟᱞᱟᱜ ᱨᱮᱱᱟᱜ ᱢᱮᱱᱟᱜ ᱛᱟᱯᱮ ᱠᱷᱟᱱ, ᱱᱚᱣᱟ ᱢᱤᱴᱤᱝ ᱯᱮ ᱤᱭᱟᱹ ᱫᱟᱲᱮᱭᱟᱜᱼᱟ, ᱟᱞᱜᱟ ᱜᱮᱭᱟ, ᱞᱤᱵᱷ ᱠᱟᱛᱮ ᱯᱮ ᱪᱟᱞᱟᱣ ᱫᱟᱲᱮᱭᱟᱜᱼᱟ᱾ ᱢᱮᱱᱠᱷᱟᱱ ᱢᱩᱪᱟᱹᱫ ᱨᱮ ᱢᱤᱫ ᱵᱟᱨ ᱯᱮᱱᱮᱞ ᱰᱤᱥᱠᱟᱥᱚᱱ ᱞᱮᱠᱟ ᱫᱷᱟᱨᱟ ᱦᱩᱭ ᱦᱚᱪᱚ ᱢᱮᱱ ᱠᱟᱫᱟ᱾ ᱠᱚᱢ ᱥᱮ ᱠᱚᱢ ᱱᱤᱛᱚᱜ 12ᱴᱟ ᱵᱟᱡᱟᱜ ᱠᱟᱱᱟ, ᱟᱫᱚ ᱠᱚᱢ ᱥᱮ ᱠᱚᱢ 10 ᱢᱤᱱᱤᱴ ᱠᱷᱚᱡ 15 ᱢᱤᱱᱤᱴ ᱵᱟᱹᱲᱛᱤ, ᱟᱫᱷᱤᱠ ᱥᱮ ᱟᱫᱷᱤᱠ 15 ᱢᱤᱱᱤᱴ᱾ ᱟᱨ ᱟᱵᱚ ᱛᱟᱞᱟᱨᱮ ᱵᱚᱭᱦᱟ ᱮᱱᱚᱥ ᱢᱮᱱᱟᱭᱟ, ᱯᱟᱥᱴᱚᱨ ᱡᱚᱱ ᱥᱚᱨᱮᱱ, ᱚᱦᱚᱧ ᱢᱮᱱ ᱠᱮᱭᱟ ᱵᱚᱭᱦᱟ ᱤᱢᱟᱱᱩᱭᱮᱞ ᱢᱮᱱᱟᱭ ᱥᱮ ᱵᱟᱝ, ᱯᱟᱥᱴᱚᱨ ᱵᱟᱱᱟᱨ ᱡᱚᱱ ᱥᱚᱨᱮᱱ, ᱡᱚᱱ ᱥᱚᱨᱮᱱ ᱟᱨ ᱡᱚᱱ ᱢᱩᱨᱢᱩ ᱵᱟᱱᱟ ᱦᱚᱲ᱾ ᱟᱫᱚ ᱡᱟᱦᱟᱸᱭ ᱡᱩᱫᱤ ᱢᱤᱫ ᱵᱟᱨ ᱡᱟᱦᱟᱱ ᱠᱚᱢᱮᱱᱴ ᱢᱮᱱᱟᱜ ᱠᱷᱟᱡ, ᱠᱚᱢᱮᱱᱴ ᱯᱮ ᱮᱢ ᱫᱟᱲᱮᱭᱟ ᱛᱟᱵᱚᱱᱟ ᱟᱵᱚ ᱥᱮᱡ ᱠᱷᱚᱡ ᱥᱚᱨᱴ ᱛᱮ ᱢᱤᱫ ᱵᱟᱨ ᱢᱤᱱᱤᱴ ᱨᱮ᱾ ᱟᱨ ᱵᱟᱝᱠᱷᱟᱱ ᱫᱚ ᱵᱚᱱ ᱪᱟᱞᱟᱜᱼᱟ ᱠᱷᱟᱥ ᱠᱟᱭᱛᱮ ᱱᱚᱣᱟ ᱚᱠᱟ ᱥᱟᱣᱟᱞ ᱨᱟᱠᱟᱵ ᱞᱮᱱ, ᱢᱤᱫᱴᱮᱡ ᱥᱟᱣᱟᱞ ᱨᱟᱠᱟᱵ ᱞᱮᱱᱟ ᱚᱠᱟ ᱱᱚᱣᱟ ᱨᱮᱱᱟᱜ ᱜᱨᱩᱯ ᱰᱤᱥᱠᱟᱥᱚᱱ, ᱚᱱᱟ ᱠᱚᱨᱮᱱᱟᱜ ᱢᱤᱫ ᱵᱟᱨ ᱯᱷᱤᱰᱵᱮᱠ ᱡᱩᱫᱤ ᱮᱢᱚᱜ ᱨᱮᱱᱟᱜ ᱢᱮᱱᱟᱜ ᱠᱷᱟᱡ, ᱯᱷᱤᱰᱵᱮᱠ ᱵᱚᱱ ᱮᱢᱟ᱾ ᱟᱨ ᱡᱩᱫᱤ ᱟᱯᱮ ᱡᱩᱣᱟᱹᱱ ᱠᱚ ᱴᱷᱮᱡ ᱡᱟᱦᱟᱱᱟᱜ ᱥᱟᱣᱟᱞ ᱠᱚ ᱢᱮᱱᱟᱜ ᱠᱷᱟᱡ, ᱚᱱᱟ ᱦᱚᱸᱯᱮ ᱠᱩᱞᱤ ᱫᱟᱲᱮᱭᱟᱛᱟᱵᱚᱱᱟ᱾ ᱟᱫᱚ ᱯᱟᱥᱴᱚᱨ ᱡᱚᱱ, ᱟᱢ ᱴᱷᱮᱡ ᱡᱟᱦᱟᱱᱟᱜ ᱡᱩᱫᱤ ᱢᱤᱫ ᱵᱟᱨ ᱩᱥᱠᱩᱨ ᱠᱟᱛᱷᱟ ᱢᱮᱱᱟᱜ ᱠᱷᱟᱡ᱾ ᱡᱚᱛᱚ ᱠᱷᱚᱱ ᱢᱟᱲᱟᱝ ᱨᱮ ᱟᱯᱮ ᱡᱩᱣᱟᱹᱱ ᱠᱚ ᱟᱹᱰᱤ ᱥᱟᱨᱦᱟᱣ ᱟᱯᱮ ᱠᱟᱱᱟ, ᱛᱮᱦᱮᱧᱟᱜ ᱱᱚᱣᱟ ᱣᱮᱵᱤᱱᱟᱨ ᱨᱮᱯᱮ ᱡᱚᱭᱮᱱ ᱠᱮᱫᱟ᱾ ᱟᱹᱰᱤ ᱨᱟᱹᱥᱠᱟᱹᱧ ᱟᱹᱭᱠᱟᱹᱣ ᱮᱫᱟ ᱟᱯᱮᱭᱟᱜ ᱚᱠᱟᱴᱟᱜ ᱟᱱᱥᱟᱨ, ᱚᱠᱟ ᱫᱚ ᱠᱳᱵᱷᱤᱰ-19 ᱨᱮᱭᱟᱜ ᱯᱚᱡᱤᱴᱤᱵᱷ ᱮᱱᱰ ᱱᱮᱜᱮᱴᱤᱵᱷ ᱚᱠᱟᱴᱟᱜ ᱮᱯᱷᱮᱠᱴ ᱨᱮᱭᱟᱜ ᱯᱮ ᱜᱟᱞᱢᱟᱨᱟᱣ ᱠᱮᱫ᱾ ᱟᱨ ᱟᱯᱮᱭᱟᱜ ᱠᱟᱛᱷᱟ ᱟᱸᱡᱚᱢ ᱛᱮ ᱱᱚᱣᱟ ᱜᱮ ᱤᱧ ᱵᱟᱰᱟᱭ ᱠᱮᱫᱟ ᱡᱮ ᱟᱯᱮ ᱫᱚ ᱤᱥᱚᱨ ᱨᱮ ᱯᱟᱹᱛᱭᱟᱹᱣ ᱟᱠᱟᱱ ᱦᱚᱲ ᱠᱟᱱᱟ ᱯᱮ᱾ ᱟᱨ ᱚᱱᱟ ᱤᱭᱟᱹ ᱛᱮᱜᱮ ᱟᱹᱰᱤ ᱟᱭᱢᱟ ᱟᱯᱮ ᱫᱚ ᱯᱚᱡᱤᱴᱤᱵᱷ ᱯᱟᱦᱞᱩ, ᱯᱚᱡᱤᱴᱤᱵᱷ ᱯᱟᱦᱴᱟ ᱜᱮ ᱟᱯᱮ ᱫᱚ ᱡᱟᱹᱥᱛᱤ ᱯᱮ ᱧᱮᱞ ᱩᱨᱩᱢ ᱠᱮᱫᱟ᱾ ᱟᱨ ᱥᱟᱹᱨᱤᱜᱮ ᱟᱵᱚ ᱚᱠᱚᱭ ᱤᱥᱚᱨ ᱵᱚᱱ ᱯᱟᱹᱛᱭᱟᱹᱣ ᱟᱠᱟᱱ ᱦᱚᱲ ᱨᱮ ᱚᱱᱠᱟᱱᱟᱜ ᱫᱚ ᱦᱩᱭᱩᱜ ᱠᱟᱱ ᱜᱮᱭᱟ ᱡᱮ ᱡᱚᱛᱚ ᱚᱠᱛᱮ ᱨᱮ ᱟᱵᱚ ᱥᱟᱶᱛᱮ ᱤᱥᱚᱨ ᱵᱟᱭ ᱛᱟᱦᱮᱱ ᱠᱟᱱᱟ᱾ ᱟᱫᱚ ᱚᱱᱟᱛᱮ ᱱᱮᱜᱮᱴᱤᱵᱷ ᱯᱟᱦᱴᱟ ᱫᱚ ᱵᱟᱵᱚᱱ ᱢᱚᱱᱮᱭᱟᱜ ᱠᱟᱱᱟ, ᱦᱤᱡᱩᱜ ᱠᱟᱱ ᱨᱮᱦᱚᱸ ᱵᱟᱵᱚᱱ ᱢᱚᱱᱮᱭᱟᱜ ᱠᱟᱱᱟ᱾ ᱟᱫᱚ ᱱᱚᱣᱟ ᱫᱚ ᱟᱹᱰᱤ ᱛᱮ ᱟᱹᱰᱤ ᱢᱟᱨᱟᱝ, ᱢᱤᱫᱴᱮᱱ ᱢᱟᱨᱟᱝ ᱵᱷᱚᱨ ᱠᱟᱱᱟ᱾ ᱟᱫᱚ ᱟᱨ ᱱᱚᱣᱟ ᱦᱚᱸ ᱟᱹᱰᱤ ᱟᱭᱢᱟ ᱦᱚᱲ ᱯᱮ ᱨᱚᱲ ᱠᱮᱫᱟ ᱡᱮ ᱱᱚᱝᱠᱟᱱ ᱚᱠᱛᱮ ᱨᱮ ᱤᱥᱚᱨ ᱵᱟᱵᱟ ᱨᱮ ᱯᱟᱹᱛᱭᱟᱹᱜ ᱜᱮ ᱡᱚᱛᱚ ᱠᱷᱚᱱ ᱢᱟᱨᱟᱝ ᱥᱤᱠᱩᱨᱤᱴᱤ ᱠᱟᱱᱟ᱾ ᱟᱨ ᱯᱟᱥᱴᱚᱨ ᱡᱚᱱ ᱢᱩᱨᱢᱩ ᱟᱹᱰᱤ ᱢᱚᱡᱽ ᱢᱚᱡᱽ ᱢᱮᱥᱮᱡᱽ ᱮ ᱮᱢᱟᱜ ᱵᱚᱱᱟ᱾ ᱛᱤᱧ ᱟᱹᱰᱤ ᱛᱮ ᱟᱹᱰᱤ ᱢᱚᱡᱽ ᱟᱯᱮ ᱡᱩᱣᱟᱹᱱ ᱠᱚ ᱞᱟᱹᱜᱤᱫ᱾ ᱟᱨ ᱱᱚᱝᱠᱟᱱ ᱚᱠᱛᱮ ᱨᱮ ᱥᱟᱹᱨᱤᱜᱮ ᱤᱧ ᱫᱚ ᱱᱤᱭᱟᱹᱜᱤᱧ ᱩᱥᱠᱩᱨ ᱵᱚᱱᱟ, ᱚᱠᱟᱴᱟᱜ ᱜᱮ ᱤᱭᱟᱹ ᱫᱚ ᱵᱟᱹᱱᱩᱜᱼᱟ, ᱚᱠᱟᱴᱟᱜ ᱨᱮᱜᱮ ᱚᱦᱚ ᱵᱚᱱ ᱯᱟᱹᱛᱭᱟᱹᱣ ᱞᱮᱱᱟ᱾ ᱟᱨ ᱱᱚᱣᱟ ᱚᱠᱟᱴᱟᱜ ᱠᱳᱵᱷᱤᱰ-19 ᱟᱵᱚ ᱴᱷᱮᱱ ᱦᱮᱡ ᱟᱠᱟᱱ, ᱣᱟᱨᱞᱰ ᱨᱮᱱ ᱡᱚᱛᱚ ᱦᱚᱲ ᱠᱚ ᱱᱚᱣᱟ ᱦᱩᱫᱤᱥ ᱞᱟᱹᱜᱤᱫ ᱮ ᱢᱚᱡᱽᱵᱩᱨ ᱠᱮᱫ ᱵᱚᱱᱟ, ᱱᱚᱣᱟ ᱦᱩᱫᱤᱥ ᱞᱟᱹᱜᱤᱫ ᱟᱵᱚ ᱫᱚᱭ ᱢᱚᱡᱽᱵᱩᱨ ᱠᱮᱫ ᱵᱚᱱᱟ, ᱫᱷᱟᱹᱨᱛᱤ ᱨᱮ ᱚᱠᱟᱴᱟᱜ ᱜᱮ ᱯᱟᱨᱢᱟᱱᱮᱱᱴ ᱫᱚ ᱵᱟᱹᱱᱩᱜᱼᱟ᱾ ᱫᱷᱟᱹᱨᱛᱤ ᱨᱮ ᱚᱠᱟᱴᱟᱜ ᱵᱚᱱ ᱧᱮᱞᱮᱫ ᱠᱟᱱ, ᱱᱚᱣᱟ ᱡᱤᱱᱤᱥ ᱡᱚᱛᱚ ᱚᱠᱛᱮ ᱨᱮ ᱟᱵᱚ ᱫᱚ ᱵᱟᱭ ᱦᱮᱞᱯ ᱫᱟᱲᱮᱭᱟᱵᱚᱱᱟ᱾ ᱟᱨ ᱚᱱᱟ ᱢᱚᱴᱟᱢᱩᱴᱤ ᱚᱱᱟ ᱨᱮᱭᱟᱜ ᱞᱤᱥᱴ ᱟᱵᱚ ᱡᱚᱱ ᱢᱩᱨᱢᱩ ᱮ ᱮᱢᱟᱜ ᱵᱚᱱᱟ᱾ ᱟᱨ ᱵᱟᱹᱥᱛᱤ ᱫᱚ ᱵᱟᱝ ᱮᱰ ᱥᱟᱱᱟᱭᱮᱫᱤᱧ ᱠᱟᱱᱟ᱾ ᱟᱫᱚ ᱚᱱᱟ ᱤᱭᱟᱹᱛᱮ ᱱᱤᱭᱟᱹ ᱜᱮ ᱤᱧ ᱫᱚ ᱢᱮᱛᱟᱵᱚᱱ ᱥᱟᱱᱟᱭᱮᱫᱤᱧ ᱠᱟᱱᱟ ᱡᱮ ᱤᱥᱚᱨ ᱵᱟᱭ ᱛᱟᱦᱮᱸ ᱠᱟᱱᱟ, ᱤᱥᱚᱨ ᱵᱟ ᱢᱮᱱᱟᱭᱟ ᱟᱨ ᱩᱱᱤ ᱫᱚ ᱛᱟᱦᱮᱸ ᱠᱟᱱᱟ, ᱛᱟᱦᱮᱱᱟ᱾ ᱟᱵᱚ ᱫᱚ ᱵᱷᱚᱵᱤᱥᱥᱚ ᱵᱟᱵᱚᱱ ᱵᱟᱰᱟᱭᱟ, ᱯᱨᱮᱡᱮᱱᱴ ᱵᱚᱱ ᱵᱟᱰᱟᱭᱟ, ᱯᱨᱮᱡᱮᱱᱴ ᱨᱮᱦᱚᱸ ᱟᱹᱰᱤ ᱢᱟ ᱥᱴᱨᱟᱜᱚᱞ ᱠᱚ ᱢᱮᱱᱟᱜ ᱛᱟᱵᱚᱱᱟ᱾ ᱢᱮᱱᱠᱷᱟᱱ ᱟᱵᱚᱨᱮᱱ ᱱᱚᱝᱠᱟᱱ ᱤᱥᱚᱨ ᱵᱟ ᱠᱟᱱᱟᱭ, ᱚᱠᱚᱭ ᱦᱤᱡᱩᱜ ᱠᱟᱱ ᱫᱤᱱ ᱢᱚᱛᱚ ᱫᱚ ᱵᱟᱭ ᱵᱟᱰᱟᱭ, ᱵᱤᱪᱠᱚᱢ ᱚᱱᱟ ᱫᱤᱱ ᱩᱱᱤᱭᱟᱜ ᱠᱚᱱᱴᱨᱳᱞ ᱨᱮ ᱢᱮᱱᱟᱜᱼᱟ᱾ ᱟᱫᱚ ᱤᱝᱞᱤᱥ ᱛᱮ ᱟᱹᱰᱤ ᱢᱚᱡᱽ ᱠᱚ ᱨᱚᱲᱟ, "I don't know the future, but I know him who knows my future." ᱟᱫᱚ ᱚᱱᱟ ᱤᱭᱟᱹᱛᱮ ᱟᱯᱮ ᱡᱩᱣᱟᱹᱱ ᱠᱚ ᱱᱚᱣᱟ ᱜᱤᱧ ᱱᱮᱦᱚᱨ ᱟᱯᱮᱭᱟ, ᱱᱚᱝᱠᱟᱱ ᱟᱱᱥᱴᱮᱵᱤᱞᱤᱴᱤ ᱨᱮ ᱚᱠᱟᱴᱟᱜ ᱚᱠᱛᱮ ᱨᱮ ᱟᱵᱚ ᱫᱚ ᱟᱹᱰᱤ ᱛᱮ ᱟᱹᱰᱤ ᱩᱛᱷᱟᱹᱞ ᱯᱩᱛᱷᱟᱹᱞ ᱨᱮ ᱢᱮᱱᱟᱜ ᱵᱚᱱ, ᱫᱮᱞᱟ ᱵᱚᱱ ᱩᱱᱤ ᱤᱥᱚᱨ ᱚᱠᱚᱭ ᱥᱛᱷᱤᱨ ᱤᱥᱚᱨ ᱵᱟ ᱠᱟᱱᱟᱭ, ᱩᱱᱤ ᱨᱮᱵᱚᱱ ᱯᱟᱹᱛᱭᱟᱹᱜ ᱢᱟ᱾ ᱴᱷᱤᱠ ᱜᱮᱭᱟ, ᱱᱤᱱᱟᱹᱜ ᱜᱮ ᱨᱚᱲ ᱛᱮᱧ ᱢᱩᱪᱟᱹᱫ ᱮᱫᱟ᱾ ᱟᱹᱰᱤ ᱟᱭᱢᱟ ᱥᱟᱨᱦᱟᱣ ᱯᱟᱥᱴᱚᱨ ᱡᱚᱱ᱾ ᱟᱨ ᱵᱚᱭᱦᱟ ᱮᱱᱚᱥ, ᱡᱩᱫᱤ ᱟᱢ ᱢᱤᱫ ᱵᱟᱨ ᱠᱟᱛᱷᱟ᱾ ᱴᱷᱤᱠ ᱜᱮᱭᱟ, ᱟᱹᱰᱤ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱹᱰᱤ ᱢᱚᱡᱽ ᱢᱤᱫᱴᱮᱱ ᱱᱚᱣᱟ ᱚᱱᱞᱟᱭᱤᱱ ᱦᱚᱛᱮ ᱛᱮᱵᱚᱱ ᱡᱚᱲᱟᱣ ᱫᱟᱲᱮ ᱠᱟᱫᱟ᱾ ᱟᱨ ᱡᱩᱣᱟᱹᱱ ᱠᱚ ᱵᱤᱥᱮᱥ ᱠᱟᱭᱛᱮ ᱟᱹᱰᱤ ᱟᱹᱰᱤ ᱩᱥᱠᱩᱨᱤᱧ, ᱟᱹᱰᱤ ᱟᱸᱴᱤᱧ ᱧᱮᱞᱮᱫ ᱠᱚᱣᱟ, ᱟᱹᱰᱤ ᱢᱚᱡᱽ ᱠᱚ ᱨᱚᱲ ᱮᱫᱟ, ᱟᱠᱚᱣᱟᱜ ᱛᱷᱚᱴᱥ ᱠᱚᱠᱚ ᱥᱮᱭᱟᱨ ᱠᱮᱫᱟ᱾ ᱟᱨ ᱥᱟᱹᱨᱤᱜᱮ ᱟᱹᱰᱤ ᱢᱚᱡᱽ ᱛᱟᱦᱮᱸ ᱠᱟᱱᱟ, ᱟᱹᱰᱤ ᱢᱚᱡᱽ ᱢᱚᱡᱽ ᱠᱟᱛᱷᱟ ᱠᱚ ᱨᱚᱲ ᱠᱮᱫᱟ, ᱯᱚᱡᱤᱴᱤᱵᱷ ᱫᱤᱠ ᱫᱤᱭᱮ ᱡᱚᱛᱚ ᱠᱷᱚᱱ ᱰᱷᱮᱨ, ᱢᱤᱫ ᱵᱟᱨᱭᱟ ᱱᱮᱜᱮᱴᱤᱵᱷ ᱚᱠᱟᱴᱟᱜ ᱫᱚ ᱟᱹᱰᱤ ᱫᱚ ᱵᱟᱠᱚ, ᱟᱹᱰᱤ ᱢᱟᱨᱟᱝ ᱫᱚ ᱵᱟᱝ ᱠᱟᱱᱟ᱾ ᱟᱨ ᱥᱟᱹᱨᱤ ᱟᱹᱰᱤ, ᱟᱨ ᱩᱱᱤ ᱡᱚᱱ ᱫᱟᱫᱟ ᱦᱚᱸ, ᱫᱟᱫᱟ ᱩᱱᱤ ᱦᱚᱸ ᱟᱹᱰᱤ ᱢᱚᱡᱽ ᱯᱟᱥᱴᱚᱨ, ᱟᱹᱰᱤ ᱢᱚᱡᱽ ᱢᱮᱥᱮᱡᱽ ᱮ ᱮᱢ ᱠᱮᱫ, ᱢᱮᱥᱮᱡᱽ ᱚᱠᱟᱴᱟᱜ ᱤᱧ ᱢᱮᱱᱟ ᱡᱮ ᱯᱨᱚᱵᱷᱩ ᱨᱮ ᱵᱷᱚᱨᱥᱟ ᱫᱚ ᱠᱟᱱᱟ ᱟᱥᱚᱞ, ᱱᱤᱭᱟᱹ ᱚᱠᱛᱮ ᱨᱮᱵᱚᱱ ᱟᱴᱠᱟᱨ ᱫᱟᱲᱮᱭᱟᱜ ᱠᱟᱱᱟ ᱱᱚᱣᱟ ᱫᱚ᱾ ᱟᱨ ᱡᱩᱣᱟᱹᱱ ᱠᱚᱦᱚᱸ ᱚᱱᱟ ᱠᱚ ᱟᱴᱠᱟᱨ ᱫᱟᱲᱮᱭᱟᱜ ᱠᱟᱱ ᱛᱟᱵᱚᱱᱟ ᱟᱵᱚ ᱠᱚᱨᱮᱱ, ᱡᱮ ᱥᱟᱹᱨᱤᱜᱮ ᱯᱨᱚᱵᱷᱩ ᱢᱮᱱᱟᱭᱟ, ᱩᱱᱤ ᱫᱚ ᱰᱷᱮᱨ ᱟᱵᱚᱣᱟᱜ ᱰᱤᱯᱮᱱᱰᱚᱜ ᱫᱚ ᱡᱟᱹᱨᱩᱲ ᱛᱟᱵᱚᱱᱟ᱾ ᱱᱚᱣᱟ ᱢᱤᱫᱴᱮᱱ ᱪᱮᱦᱟᱣᱱᱟ ᱫᱚ ᱠᱚ ᱧᱟᱢ ᱠᱮᱫᱟ᱾ ᱛᱚ ᱤᱧ ᱱᱚᱣᱟ ᱜᱤᱧ ᱩᱥᱠᱩᱨ ᱵᱚᱱᱟ, ᱥᱟᱹᱨᱤᱜᱮ ᱱᱤᱭᱟᱹ ᱢᱤᱫᱴᱮᱱ ᱥᱤᱪᱩᱭᱮᱥᱚᱱ ᱛᱮᱭᱟᱨ ᱠᱟᱱᱟ, ᱡᱚᱛᱚ ᱜᱮ ᱯᱨᱚᱵᱷᱩᱣᱟᱜ ᱠᱚᱱᱴᱨᱳᱞ ᱨᱮ ᱢᱮᱱᱟᱜᱼᱟ᱾ ᱟᱨ ᱱᱤᱭᱟᱹ ᱫᱚᱵᱚᱱ ᱟᱴᱠᱟᱨ ᱫᱟᱲᱮᱭᱟᱜ ᱠᱟᱱᱟ ᱱᱤᱛᱚᱜ ᱡᱮ ᱱᱚᱣᱟ ᱫᱷᱟᱹᱨᱛᱤ ᱫᱚ ᱡᱚᱛᱚ ᱫᱚ ᱵᱟᱭ ᱫᱟᱲᱮᱭᱟᱜᱼᱟ, ᱱᱩᱭᱟᱜ ᱞᱤᱢᱤᱴᱮᱥᱚᱱᱥ ᱢᱮᱱᱟᱜ ᱛᱟᱭᱟ᱾ ᱯᱟᱣᱟᱨ ᱨᱮᱭᱟᱜ ᱫᱚ ᱢᱤᱫᱴᱮᱱ ᱞᱤᱢᱤᱴᱮᱥᱚᱱ ᱢᱮᱱᱟᱜ ᱛᱟᱭᱟ, ᱤᱥᱚᱨ ᱴᱷᱮᱡ ᱫᱚ ᱡᱚᱛᱚ ᱨᱮᱭᱟᱜ ᱫᱟᱲᱮ ᱢᱮᱱᱟᱜᱼᱟ, ᱡᱚᱛᱚ ᱜᱮ ᱩᱱᱤ ᱦᱚᱛᱮ ᱛᱮᱫᱚ ᱥᱚᱢᱵᱷᱚᱵ ᱠᱟᱱᱟ᱾ ᱛᱚ ᱟᱭᱢᱟ ᱥᱟᱨᱦᱟᱣ᱾ ᱦᱤᱡᱩᱜ ᱠᱟᱱ ᱫᱤᱱ ᱠᱚᱨᱮ ᱟᱨᱦᱚᱸ ᱱᱚᱝᱠᱟ ᱵᱚᱱ ᱧᱟᱯᱟᱢᱚᱜᱼᱟ ᱟᱨ ᱡᱩᱣᱟᱹᱱ ᱠᱚ ᱛᱮᱭᱟᱨ ᱛᱟᱦᱮᱱᱟ, ᱡᱚᱲᱟᱜ ᱛᱟᱵᱚᱱ ᱯᱮ ᱱᱚᱝᱠᱟ, ᱡᱮᱢᱚᱱ ᱟᱵᱚ ᱞᱮ ᱜᱚᱲᱚ ᱫᱟᱲᱮᱭᱟᱯᱮ ᱥᱮ ᱢᱤᱫ ᱦᱚᱲ ᱟᱨ ᱢᱤᱫ ᱦᱚᱲ ᱥᱠᱩᱞ ᱨᱮ ᱮᱢ ᱠᱟᱛᱮ ᱵᱚᱱ ᱦᱟᱨᱟ ᱨᱟᱠᱟᱵ ᱨᱮᱵᱚᱱ ᱜᱚᱲᱚ ᱫᱟᱲᱮᱭᱟᱠᱚ᱾ ᱴᱷᱤᱠ ᱜᱮᱭᱟ, ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ ᱵᱚᱭᱦᱟ ᱮᱱᱚᱥ᱾ ᱟᱨ ᱛᱮᱦᱮᱧ ᱥᱮᱛᱟᱜ ᱥᱟᱹᱨᱤᱜᱮ ᱯᱟᱥᱴᱚᱨ ᱡᱚᱱ ᱢᱩᱨᱢᱩ ᱟᱹᱰᱤ ᱛᱮᱫ ᱟᱹᱰᱤ ᱢᱚᱡᱽ ᱩᱥᱠᱩᱨ ᱠᱟᱛᱷᱟᱭ ᱞᱟᱹᱭᱟᱫ ᱵᱚᱱᱟ ᱟᱨ ᱟᱹᱰᱤ ᱢᱚᱡᱽ ᱢᱚᱡᱽ ᱠᱟᱛᱷᱟ ᱵᱚᱱ ᱟᱸᱡᱚᱢ ᱟᱠᱟᱫᱟ᱾ ᱤᱧ ᱥᱮᱫ ᱠᱷᱚᱡ ᱢᱤᱫ ᱵᱟᱨ ᱠᱟᱛᱷᱟ ᱨᱚᱲ ᱥᱟᱱᱟᱭᱤᱫᱤᱧ ᱠᱟᱱᱟ᱾ ᱦᱮᱸ, ᱥᱟᱹᱨᱤ ᱫᱚ ᱥᱟᱹᱨᱤ ᱜᱮ, ᱪᱮᱫ ᱞᱮᱠᱟ ᱯᱟᱥᱴᱚᱨ ᱡᱚᱱᱮ ᱢᱮᱱ ᱠᱮᱫ ᱞᱮᱠᱟ, ᱟᱵᱚᱨᱮᱱ ᱤᱥᱚᱨ ᱵᱟᱵᱟ ᱢᱮᱱᱟᱭᱟ, ᱥᱤᱥᱤᱨᱡᱟᱹᱣᱤᱡ ᱢᱮᱱᱟᱭᱟ, ᱩᱱᱤ ᱨᱮ ᱯᱟᱹᱛᱭᱟᱹᱣ ᱢᱮᱱᱟᱜ ᱛᱟᱵᱚᱱᱟ᱾ ᱟᱨ ᱟᱭᱢᱟ ᱨᱚᱠᱚᱢ ᱱᱚᱝᱠᱟᱱ ᱥᱟᱥᱛᱚᱨ ᱥᱮᱫ ᱞᱮᱠᱟ ᱛᱮᱵᱚᱱ ᱩᱥᱠᱩᱨ ᱦᱚᱪᱚ ᱟᱠᱟᱱᱟ ᱡᱮ ᱡᱟᱦᱟᱸ ᱞᱮᱠᱟᱱ ᱯᱚᱨᱤᱥᱛᱷᱤᱛᱤ ᱜᱮ ᱦᱤᱡᱩᱜ, ᱡᱟᱦᱟᱸ ᱞᱮᱠᱟᱱ ᱥᱤᱪᱩᱭᱮᱥᱚᱱ ᱜᱮ ᱦᱤᱡᱩᱜ, ᱮᱱ ᱨᱮᱦᱚᱸ ᱤᱧᱟᱹᱜ ᱵᱷᱚᱨᱥᱟ ᱫᱚ ᱩᱱᱤ ᱨᱮ ᱛᱟᱦᱮᱱᱟ᱾ ᱦᱮᱸ, ᱱᱚᱣᱟ ᱫᱚ ᱟᱹᱰᱤ ᱛᱮᱫ, ᱟᱹᱰᱤ ᱛᱮᱫ ᱟᱹᱰᱤ ᱡᱟᱹᱨᱩᱲ ᱜᱮᱭᱟ᱾ ᱢᱮᱱᱠᱷᱟᱱ ᱚᱱᱟ ᱥᱟᱶ ᱥᱟᱶᱛᱮ ᱟᱨ ᱢᱤᱫᱴᱮᱱ ᱯᱟᱹᱦᱞᱩ ᱟᱵᱚ ᱧᱮᱞ ᱟᱹᱪᱩ ᱵᱚᱱ ᱥᱟᱱᱟᱭᱤᱫᱤᱧ ᱠᱟᱱᱟ᱾ ᱤᱥᱥᱚᱨ ᱨᱮ ᱯᱟᱹᱛᱭᱟᱹᱣ ᱫᱚ ᱟᱹᱰᱤ ᱛᱮᱫ ᱟᱹᱰᱤ ᱢᱚᱡᱽ ᱡᱤᱱᱤᱥ ᱠᱟᱱᱟ, ᱟᱨ ᱤᱥᱥᱚᱨ ᱨᱮᱵᱚᱱ ᱯᱟᱹᱛᱭᱟᱹᱜ ᱠᱟᱱᱟ, ᱤᱥᱥᱚᱨ ᱵᱟᱵᱟ ᱡᱚᱛᱚ ᱡᱤᱱᱤᱥᱮ ᱪᱤᱠᱟ ᱫᱟᱲᱮᱭᱟᱜ ᱜᱮᱭᱟ᱾ ᱢᱮᱱᱠᱷᱟᱱ ᱤᱥᱥᱚᱨ ᱵᱟᱵᱟ ᱱᱚᱣᱟ ᱫᱷᱟᱹᱨᱛᱤ ᱨᱮ ᱛᱤᱱᱟᱹᱜ ᱫᱤᱱᱮ ᱫᱚᱦᱚ ᱟᱠᱟᱫ ᱵᱚᱱ, ᱱᱚᱣᱟ ᱫᱷᱟᱹᱨᱛᱤ ᱨᱮ ᱛᱟᱦᱮᱱ ᱵᱷᱳᱨ ᱨᱮ ᱟᱹᱰᱤ ᱩᱛᱟᱹᱨ ᱡᱤᱱᱤᱥ, ᱫᱷᱟᱹᱨᱛᱤ ᱥᱮᱭᱟᱜ ᱡᱤᱱᱤᱥ ᱫᱚ ᱟᱵᱚ ᱦᱚᱸ ᱠᱟᱹᱢᱤ ᱥᱮ ᱟᱵᱚ ᱦᱚᱸ ᱪᱤᱠᱟᱭ ᱞᱟᱹᱜᱤᱫ ᱮ ᱢᱮᱱ ᱟᱠᱟᱫ ᱵᱚᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱮᱭᱥᱮ ᱡᱩᱫᱤ ᱵᱚᱱ ᱧᱮᱞ ᱞᱮᱠᱷᱟᱡ, ᱢᱟᱱᱣᱟ ᱠᱚᱣᱟᱜ ᱤᱛᱤᱦᱟᱥ ᱨᱮ, ᱢᱟᱱᱣᱟ ᱠᱚᱣᱟᱜ ᱤᱛᱤᱦᱟᱥ ᱨᱮ ᱟᱹᱰᱤ ᱟᱹᱰᱤ ᱱᱚᱝᱠᱟᱱ ᱥᱚᱢᱚᱭ ᱦᱮᱡ ᱵᱟᱲᱟᱣ ᱟᱠᱟᱱᱟ, ᱡᱟᱦᱟᱸ ᱨᱮ ᱵᱚᱱ ᱧᱮᱞ ᱟᱠᱟᱫᱟ ᱡᱮ ᱢᱩᱥᱠᱤᱞᱟᱜ ᱦᱮᱡ ᱮᱱᱟ᱾ ᱥᱮ ᱵᱚᱱ ᱢᱮᱱ ᱞᱮᱠᱷᱟᱡ ᱛᱮᱦᱮᱧ ᱡᱮᱭᱥᱮ ᱢᱟᱱᱮ ᱮᱡᱩᱠᱮᱥᱚᱱ ᱥᱤᱥᱴᱮᱢ, ᱡᱩᱫᱤ ᱵᱚᱱ ᱧᱮᱞ ᱞᱮᱠᱷᱟᱡ ᱮᱡᱩᱠᱮᱥᱚᱱ ᱥᱤᱥᱴᱮᱢ ᱫᱚ ᱢᱤᱥᱚᱱᱟᱨᱤ ᱠᱚᱜᱮ ᱠᱚ ᱯᱟᱹᱦᱤᱞ ᱠᱚ ᱟᱹᱜᱩ ᱠᱮᱫᱟ ᱫᱷᱟᱹᱨᱛᱤ ᱨᱮ ᱟᱨ ᱠᱚ ᱯᱟᱥᱱᱟᱣ ᱠᱮᱫᱟ᱾ ᱫᱷᱟᱹᱨᱛᱤ ᱨᱮ ᱛᱤᱱᱟᱹᱜ ᱢᱩᱥᱠᱤᱞᱟᱜ ᱠᱚ ᱦᱮᱡ ᱟᱠᱟᱱ, ᱤᱥᱥᱚᱨ ᱵᱚᱛᱚᱨᱟᱭ ᱦᱚᱲ ᱜᱮ ᱡᱚᱛᱚ ᱠᱷᱚᱡ ᱞᱟᱦᱟ ᱫᱚ ᱚᱱᱟ ᱥᱩᱫᱷᱨᱟᱹᱣ ᱞᱟᱹᱜᱤᱫ ᱥᱮ ᱚᱱᱟ ᱡᱩᱛ ᱞᱟᱹᱜᱤᱫ ᱠᱚ ᱪᱟᱞᱟᱣ ᱞᱟᱦᱟᱣ ᱠᱟᱱᱟ᱾ ᱟᱫᱚ ᱱᱚᱝᱠᱟ ᱫᱚ ᱡᱮᱢᱚᱱ ᱵᱟᱝ ᱦᱩᱭᱩᱜ ᱡᱮ ᱢᱩᱥᱠᱤᱞᱟᱜ ᱦᱮᱡ ᱮᱱᱟ, ᱟᱪᱪᱷᱟ ᱴᱷᱤᱠ ᱜᱮᱭᱟ, ᱤᱥᱥᱚᱨ ᱵᱟᱵᱟ ᱡᱚᱛᱚᱭ ᱡᱩᱛᱟᱭ, ᱪᱮᱠᱟᱭᱟᱭ᱾ ᱠᱚᱭᱮᱠᱴᱤ ᱡᱤᱱᱤᱥ ᱫᱚ ᱤᱥᱚᱨ ᱵᱟᱵᱟ ᱟᱵᱚ ᱚᱱᱟᱨᱮ ᱤᱱᱤᱥᱤᱭᱮᱴᱤᱵᱷ ᱦᱟᱛᱟᱣ ᱥᱮ ᱚᱱᱟᱨᱮ ᱟᱵᱚ ᱛᱟᱲᱟᱢ ᱞᱟᱦᱟᱭ ᱨᱮᱱᱟᱝ ᱢᱤᱫᱴᱮᱱ ᱦᱚᱦᱚᱭ ᱮᱢᱟᱵᱚᱱ ᱠᱟᱱᱟ᱾ ᱮᱱᱛᱮ ᱛᱤᱨᱮ ᱢᱩᱥᱠᱤᱞᱟᱜ ᱦᱤᱡᱩᱜ ᱠᱟᱱᱟ, ᱩᱱᱨᱮ ᱤᱥᱚᱨ ᱚᱸᱰᱮ ᱢᱤᱫᱴᱮᱡ ᱟᱹᱛ ᱟᱨ ᱚᱯᱥᱚᱨᱮ ᱧᱟᱢ ᱮᱫᱟ᱾ ᱡᱩᱫᱤ ᱵᱚᱱ ᱧᱮᱞ ᱞᱮᱠᱷᱟᱡ, ᱢᱟᱱᱣᱟ ᱠᱚᱣᱟᱜ ᱡᱤᱵᱚᱱ ᱨᱮ ᱛᱤᱨᱮ ᱢᱩᱥᱠᱤᱞᱟᱜ ᱦᱤᱡᱩᱜ ᱠᱟᱱᱟ, ᱢᱩᱥᱠᱤᱞᱟᱜ ᱦᱮᱡ ᱞᱮᱱᱠᱷᱟᱱ ᱜᱮ ᱚᱸᱰᱮ ᱢᱤᱫᱴᱮᱱ ᱤᱥᱚᱨ ᱢᱤᱫᱴᱮᱡ ᱟᱹᱛ ᱟᱨ ᱚᱯᱥᱚᱨ ᱚᱸᱰᱮᱭ ᱧᱟᱢᱮᱫ ᱠᱟᱱᱟ᱾ ᱞᱟᱡᱟᱨ ᱮ ᱜᱚᱡ ᱮᱱᱟ, ᱞᱟᱡᱟᱨ ᱮ ᱜᱚᱡ ᱮᱱᱟ, ᱚᱸᱰᱮ ᱯᱨᱚᱵᱷᱩ ᱡᱤᱥᱩ ᱢᱟᱹᱥᱤ ᱢᱤᱫᱴᱮᱡ ᱟᱹᱛ ᱟᱨ ᱚᱯᱥᱚᱨᱮ ᱧᱟᱢ ᱠᱮᱫᱟ, ᱡᱮ ᱚᱸᱰᱮ ᱩᱱᱤ ᱡᱤᱣᱮᱫ ᱨᱩᱣᱟᱹᱲ ᱠᱮᱫᱮᱭᱟ᱾ ᱟᱨ ᱱᱚᱝᱠᱟ ᱞᱮᱠᱟᱛᱮ ᱚᱸᱰᱮ ᱢᱤᱫᱴᱮᱡ ᱟᱹᱰᱤ ᱦᱟᱦᱟᱲᱟ ᱠᱟᱹᱢᱤ ᱦᱩᱭᱱᱟ᱾ ᱟᱨ ᱱᱚᱣᱟᱭ ᱥᱚᱫᱚᱨ ᱠᱮᱫᱟ ᱡᱮ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱫᱟᱲᱮᱭᱟᱵᱚᱱᱟ᱾ ᱟᱫᱚ ᱱᱚᱝᱠᱟᱱᱟᱜ ᱥᱤᱪᱩᱭᱮᱥᱚᱱ ᱨᱮ ᱟᱵᱚ ᱦᱚᱸ ᱮᱠᱫᱚᱢ ᱟᱹᱰᱤ ᱛᱮᱫ ᱟᱹᱰᱤ ᱵᱟᱹᱲᱛᱤ ᱚᱝᱥᱚᱜᱨᱚᱦᱚᱱ ᱦᱩᱭᱩᱜ ᱡᱟᱹᱨᱩᱲ ᱠᱟᱱᱟ, ᱥᱮ ᱦᱤᱸᱥ ᱦᱟᱛᱟᱣ ᱦᱩᱭᱩᱜ ᱡᱟᱹᱨᱩᱲ ᱠᱟᱱᱟ, ᱤᱱᱤᱥᱤᱭᱮᱴᱤᱵᱷ ᱦᱟᱛᱟᱣ ᱡᱟᱹᱨᱩᱲ ᱠᱟᱱᱟ, ᱡᱮᱢᱚᱱ ᱟᱵᱚ ᱚᱱᱟ ᱥᱮᱫ ᱵᱚᱱ ᱞᱟᱦᱟᱜ᱾ ᱟᱨ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱮᱭᱥᱮ ᱱᱚᱣᱟ ᱠᱳᱵᱷᱤᱰ-19 ᱠᱟᱨᱚᱱ ᱛᱮ ᱟᱵᱚᱣᱟᱜ ᱞᱟᱭᱤᱯᱷ ᱫᱚ ᱮᱠᱫᱚᱢ ᱟᱹᱰᱤ ᱩᱛᱟᱹᱨ ᱫᱚᱥᱨᱟᱣ ᱟᱠᱟᱱᱟ, ᱵᱚᱫᱚᱞ ᱟᱠᱟᱱᱟ᱾ ᱟᱭᱢᱟ ᱦᱚᱲ ᱫᱚ ᱱᱚᱣᱟ ᱠᱚ ᱢᱮᱱᱫᱟ, "We are living in a new normal", ᱢᱤᱫᱴᱮᱡ ᱱᱟᱣᱟ ᱱᱚᱨᱢᱟᱞ ᱦᱮᱡ ᱟᱠᱟᱱᱟ᱾ ᱦᱮᱸ, ᱟᱫᱚ ᱱᱚᱣᱟ ᱱᱟᱣᱟ ᱡᱤᱱᱤᱥ ᱚᱠᱟ ᱦᱮᱡ ᱟᱠᱟᱱ ᱥᱮ ᱦᱤᱡᱩᱜ ᱠᱟᱱ ᱫᱤᱱ ᱨᱮ ᱚᱠᱟ ᱠᱚ ᱱᱚᱣᱟ ᱠᱟᱨᱚᱱ ᱛᱮ ᱚᱠᱟ ᱠᱚ ᱪᱩᱱᱚᱣᱛᱤ, ᱯᱷᱟᱭᱱᱟᱱᱥᱤᱭᱟᱞ ᱯᱨᱚᱵᱞᱮᱢ, ᱦᱚᱲ ᱫᱚ ᱰᱤᱯᱨᱮᱥᱚᱱ ᱨᱮᱠᱚ ᱪᱟᱞᱟᱜ ᱠᱟᱱᱟ, ᱟᱭᱢᱟ ᱨᱚᱠᱚᱢ᱾ ᱛᱚᱵᱮ ᱚᱱᱟ ᱡᱟᱭᱜᱟ ᱨᱮ ᱟᱵᱚ ᱤᱥᱚᱨ ᱵᱟᱵᱟ ᱪᱮᱫ ᱮ ᱪᱮᱠᱟᱭ ᱞᱟᱹᱜᱤᱫ ᱮ ᱢᱮᱛᱟ ᱵᱚᱱ ᱠᱟᱱᱟ? ᱴᱷᱤᱠ ᱜᱮᱭᱟ, ᱤᱧ ᱫᱚᱧ ᱴᱷᱤᱠ ᱜᱮᱭᱟ, ᱦᱮᱸ, ᱯᱨᱚᱵᱷᱩ, ᱤᱧ ᱫᱚ ᱟᱹᱰᱤ ᱢᱚᱡᱽ ᱛᱮᱢ ᱫᱚᱦᱚ ᱟᱠᱟᱫᱤᱧᱟ, ᱯᱨᱚᱵᱷᱩ᱾ ᱢᱮᱱᱠᱷᱟᱡ ᱛᱮᱦᱮᱧ ᱫᱩᱱᱤᱭᱟᱹ ᱨᱮ ᱚᱠᱟ ᱯᱨᱚᱵᱞᱮᱢ ᱢᱮᱱᱟᱜ, ᱚᱱᱟ ᱞᱟᱹᱜᱤᱫ ᱯᱨᱚᱵᱷᱩ ᱟᱞᱮ ᱪᱮᱫ ᱮᱢ ᱪᱮᱠᱟ ᱦᱚᱪᱚ ᱞᱟᱹᱜᱤᱫ ᱮᱢ ᱢᱮᱱᱮᱫ ᱞᱮᱭᱟ? ᱟᱫᱚ ᱱᱚᱣᱟ ᱦᱚᱸ ᱦᱩᱫᱤᱥ ᱟᱹᱰᱤ ᱡᱟᱹᱨᱩᱲ ᱜᱮᱭᱟ᱾ ᱮᱱᱛᱮ ᱤᱥᱚᱨ ᱵᱟᱵᱟ ᱡᱟᱦᱟᱸ ᱛᱤᱥ ᱜᱮ ᱫᱷᱟᱹᱨᱛᱤ ᱨᱮ ᱯᱨᱚᱵᱞᱮᱢ ᱥᱚᱢᱚᱥᱭᱟ ᱦᱮᱡ ᱟᱠᱟᱱ, ᱢᱟᱱᱣᱟ ᱜᱮ ᱵᱮᱵᱚᱦᱟᱨ ᱟᱠᱟᱫ ᱵᱚᱱᱟ᱾ ᱟᱫᱚ ᱚᱱᱟ ᱤᱭᱟᱹᱛᱮ ᱱᱚᱝᱠᱟᱱᱟᱜ ᱡᱤᱱᱤᱥ ᱛᱤᱨᱮ ᱦᱮᱡ ᱮᱱᱟ, ᱤᱥᱚᱨ ᱨᱮ ᱯᱟᱹᱛᱭᱟᱹᱣ ᱥᱟᱶ ᱥᱟᱶᱛᱮ ᱱᱚᱣᱟ ᱦᱚᱸ ᱟᱵᱚ ᱦᱩᱫᱤᱥ ᱦᱩᱭᱩᱜ ᱛᱟᱵᱚᱱᱟ, ᱯᱨᱚᱵᱷᱩ, ᱱᱚᱣᱟ ᱥᱛᱷᱤᱛᱤ ᱨᱮ ᱤᱧ ᱪᱮᱫ ᱪᱮᱠᱟᱭ ᱞᱟᱹᱜᱤᱫ ᱮᱢ ᱢᱤᱛᱟᱹᱧ ᱠᱟᱱᱟ? ᱥᱮ ᱱᱚᱰᱮ ᱤᱧ ᱪᱮᱫ ᱪᱮᱠᱟᱭ ᱦᱩᱭᱩᱜ ᱛᱤᱧᱟᱹ? ᱚᱱᱟ ᱥᱟᱶ ᱥᱟᱶᱛᱮ ᱡᱮᱥᱮ ᱵᱚᱱ ᱧᱮᱞ ᱞᱮᱠᱷᱟᱡ ᱱᱤᱛᱚᱜ ᱟᱵᱚ ᱥᱟᱱᱛᱟᱞ ᱥᱚᱢᱟᱡᱽ ᱨᱮ, ᱦᱟᱞᱟᱝᱠᱤ ᱢᱤᱫᱴᱮᱡ ᱚᱱᱟ ᱦᱚᱸ ᱰᱤᱥᱠᱟᱥᱚᱱ ᱯᱚᱭᱮᱱᱴ ᱛᱟᱦᱮᱸ ᱠᱟᱱᱟ, ᱛᱮᱦᱮᱧ ᱥᱚᱢᱚᱭ ᱵᱟᱝ ᱛᱟᱦᱮᱸ ᱠᱟᱨᱚᱱ ᱛᱮ ᱚᱱᱛᱮ ᱫᱚ ᱵᱟᱵᱚᱱ ᱞᱟᱦᱟ ᱞᱮᱱᱟ᱾ ᱟᱵᱚᱣᱟᱜ ᱥᱟᱱᱛᱟᱞ ᱥᱚᱢᱟᱡᱽ ᱨᱮ ᱟᱹᱰᱤ ᱩᱛᱟᱹᱨ ᱠᱳᱵᱷᱤᱰ-19 ᱪᱷᱟᱰᱟ ᱠᱟᱛᱮ ᱟᱨ ᱟᱹᱰᱤ ᱩᱛᱟᱹᱨ ᱪᱩᱱᱚᱣᱛᱤ ᱠᱚ ᱢᱮᱱᱟᱜᱼᱟ᱾ ᱟᱹᱰᱤ ᱩᱛᱟᱹᱨ ᱢᱩᱥᱠᱤᱞᱟᱜ ᱠᱚ ᱢᱮᱱᱟᱜᱼᱟ, ᱟᱹᱰᱤ ᱩᱛᱟᱹᱨ ᱱᱚᱝᱠᱟᱱᱟᱜ ᱡᱤᱱᱤᱥ ᱠᱚ ᱢᱮᱱᱟᱜᱼᱟ, ᱚᱠᱟᱴᱟᱜ ᱛᱮ ᱯᱟᱥᱮᱡ ᱟᱵᱚᱨᱮᱱ ᱤᱥᱚᱨ ᱵᱟᱵᱟ ᱥᱮ ᱟᱵᱚ ᱥᱚᱢᱟᱡᱽ ᱨᱮᱱ ᱦᱚᱲ ᱦᱚᱸ ᱠᱩᱥᱤ ᱟᱨ ᱨᱟᱹᱥᱠᱟᱹ ᱨᱮ ᱵᱟᱹᱱᱩᱜ ᱵᱚᱱᱟ᱾ ᱪᱤᱠᱟᱹᱛᱮ ᱚᱱᱟ ᱠᱷᱚᱱ ᱵᱚᱱ ᱩᱰᱩᱠ ᱫᱟᱲᱮᱭᱟᱠᱚᱣᱟ, ᱥᱮ ᱪᱤᱠᱟᱹᱛᱮ ᱚᱱᱟ ᱠᱷᱚᱱ ᱟᱵᱚᱣᱟᱜ ᱥᱚᱢᱟᱡᱽ ᱢᱤᱫᱴᱮᱡ ᱵᱮᱦᱛᱚᱨ ᱥᱮᱫ ᱵᱚᱱ ᱤᱫᱤ ᱫᱟᱲᱮᱭᱟᱜᱼᱟ? ᱟᱫᱚ ᱱᱚᱣᱟ ᱠᱚ ᱦᱩᱫᱤᱥ ᱵᱩᱱᱫᱤᱥ ᱡᱮᱢᱚᱱ ᱟᱵᱚ ᱛᱟᱞᱟᱨᱮ ᱡᱟᱱᱟᱢᱚᱜ ᱟᱨ ᱛᱟᱦᱮᱱ᱾ ᱟᱫᱚ ᱱᱤᱭᱟᱹ ᱜᱮ ᱤᱧ ᱥᱮᱫ ᱠᱷᱚᱱ ᱫᱚᱧ ᱢᱮᱱᱟ᱾ ᱟᱨ ᱱᱚᱣᱟ ᱚᱠᱟ ᱭᱩᱛᱷ ᱯᱨᱳᱜᱨᱟᱢ ᱱᱚᱝᱠᱟᱱᱟᱜ ᱚᱠᱟ ᱵᱚᱱ ᱦᱩᱭ ᱦᱚᱪᱚᱭᱮᱫ, ᱱᱚᱣᱟ ᱫᱚ ᱱᱚᱣᱟ ᱞᱟᱹᱜᱤᱫ ᱜᱮ ᱪᱮᱫ ᱞᱮᱠᱟᱛᱮ ᱟᱵᱚ ᱤᱥᱚᱨ ᱵᱟᱹᱲᱛᱤ ᱵᱚᱱ ᱵᱟᱰᱟᱭᱟ, ᱤᱥᱚᱨ ᱨᱮᱵᱚᱱ ᱦᱟᱨᱟ ᱵᱩᱨᱩᱜ, ᱟᱨ ᱚᱱᱟ ᱥᱟᱶ ᱥᱟᱶᱛᱮ ᱫᱷᱟᱹᱨᱛᱤ ᱨᱮ ᱛᱟᱦᱮᱱ ᱵᱷᱳᱨ ᱨᱮ ᱚᱠᱟ ᱠᱚ ᱟᱠᱚᱴᱚᱜ ᱦᱤᱡᱩᱜ ᱠᱟᱱ, ᱚᱠᱟ ᱠᱚ ᱵᱟᱹᱲᱤᱡᱟᱜ ᱡᱤᱱᱤᱥ ᱠᱚ ᱢᱮᱱᱟᱜ, ᱚᱱᱟ ᱠᱚ ᱪᱤᱠᱟᱛᱮ ᱟᱵᱚ ᱤᱥᱚᱨᱟᱜ ᱫᱟᱲᱮ ᱥᱮᱫ ᱠᱷᱚᱱ ᱫᱟᱲᱮ ᱧᱟᱢ ᱠᱟᱛᱮ ᱚᱱᱟ ᱠᱚ ᱵᱚᱱ ᱚᱪᱚᱜ ᱫᱟᱲᱮᱭᱟᱜᱼᱟ ᱤᱥᱚᱨᱟᱜ ᱫᱟᱲᱮ ᱛᱮ᱾ ᱟᱫᱚ ᱱᱤᱭᱟᱹ ᱜᱮ ᱢᱤᱫ ᱵᱟᱨ ᱠᱟᱛᱷᱟ ᱢᱮᱱ ᱠᱟᱛᱮ ᱤᱧ ᱫᱚᱧ ᱢᱩᱪᱟᱹᱫ ᱮᱫ ᱛᱟᱵᱚᱱᱟ ᱱᱤᱭᱟᱹᱴᱟᱜ ᱤᱭᱟᱹ ᱫᱚ᱾ ᱟᱨ ᱡᱩᱫᱤ ᱡᱟᱦᱟᱸᱭ ᱴᱷᱮᱱ ᱡᱟᱦᱟᱱ ᱥᱟᱣᱟᱞ ᱢᱮᱱᱟᱜ ᱠᱷᱟᱡ, ᱥᱟᱣᱟᱞ ᱛᱮᱭᱟᱨ ᱛᱟᱵᱚᱱ ᱯᱮ᱾ ᱟᱹᱰᱤ ᱵᱟᱹᱲᱛᱤ ᱥᱚᱢᱚᱭ ᱵᱟᱹᱱᱩᱜ ᱛᱟᱵᱚᱱᱟ᱾ ᱡᱟᱦᱟᱸᱭ ᱥᱟᱣᱟᱞ ᱢᱮᱱᱟᱜ ᱠᱷᱟᱡ, ᱢᱤᱫᱴᱮᱡ ᱵᱟᱨᱭᱟ ᱥᱟᱣᱟᱞ ᱵᱚᱱ ᱦᱟᱛᱟᱣ ᱫᱟᱲᱮᱭᱟᱜᱼᱟ᱾ ᱢᱤᱫᱴᱮᱱ ᱠᱟᱛᱷᱟ, ᱡᱮᱥᱮ ᱱᱚᱰᱮ ᱟᱞᱮ ᱛᱤᱱᱟᱹᱜ ᱟᱹᱭᱩᱨ ᱠᱚ ᱢᱩᱫᱽᱨᱮᱧ ᱧᱮᱞᱮᱫ ᱞᱮᱭᱟ, ᱠᱚᱭᱮᱠ ᱦᱚᱲ ᱢᱮᱱᱟᱜ ᱞᱮᱭᱟ᱾ ᱟᱞᱮ ᱛᱤᱨᱮ ᱡᱩᱣᱟᱹᱱ ᱞᱮ ᱛᱟᱦᱮᱸ ᱠᱟᱱᱟ, ᱡᱮᱥᱮ ᱤᱧᱤᱧ ᱫᱤᱥᱟᱹᱭᱟ, ᱯᱟᱥᱴᱚᱨ ᱡᱚᱱ ᱛᱟᱹᱞᱤᱧ ᱟᱹᱞᱤᱧ ᱢᱤᱫ ᱥᱠᱩᱞ ᱨᱮᱞᱤᱧ ᱯᱟᱲᱦᱟᱣ ᱠᱟᱱᱟ, ᱢᱤᱫ ᱥᱚᱢᱚᱭ ᱜᱮ ᱯᱨᱚᱵᱷᱩ ᱴᱷᱮᱱ ᱦᱮᱡ ᱮᱱᱟ᱾ ᱟᱞᱮ ᱛᱤᱨᱮ ᱡᱩᱣᱟᱹᱱ ᱨᱮ ᱛᱟᱦᱮᱸ ᱠᱟᱱᱟ, ᱟᱞᱮ ᱛᱟᱭᱚᱢ ᱨᱮ ᱱᱚᱝᱠᱟᱱ ᱡᱟᱦᱟᱸᱭ ᱟᱹᱭᱩᱨ ᱠᱚ ᱵᱟᱠᱚ ᱛᱟᱦᱮᱸ ᱠᱟᱱᱟ, ᱡᱟᱦᱟᱸᱭ ᱫᱚ ᱟᱞᱮ ᱩᱱᱠᱩ ᱩᱢᱩᱞ ᱨᱮᱞᱮ ᱠᱟᱹᱢᱤ ᱫᱟᱲᱮ ᱠᱮ᱾ ᱟᱹᱰᱤ ᱠᱚᱢ ᱜᱮᱠᱚ ᱛᱟᱦᱮᱸ ᱠᱟᱱᱟ᱾ ᱢᱮᱱᱠᱷᱟᱱ ᱛᱤᱦᱤᱧ ᱤᱧ ᱱᱚᱣᱟ ᱢᱮᱛᱟ ᱯᱮᱧ ᱢᱮᱱ ᱮᱫᱟ ᱡᱮ ᱤᱥᱚᱨ ᱵᱟᱵᱟᱣᱟᱜ ᱫᱟᱭᱟ ᱫᱩᱞᱟᱹᱲ ᱛᱮ ᱤᱥᱚᱨ ᱵᱟᱵᱟᱭ ᱥᱟᱨᱦᱟᱣ ᱠᱚᱜ ᱢᱟ᱾ ᱛᱤᱦᱤᱧ ᱟᱯᱮ ᱠᱚ ᱪᱮᱛᱟᱱ ᱨᱮ, ᱥᱮᱧ ᱢᱮᱱᱟ, ᱟᱯᱮ ᱠᱚ ᱱᱚᱝᱠᱟᱱ ᱢᱤᱫᱴᱮᱡ ᱟᱹᱛ ᱟᱨ ᱚᱯᱥᱚᱨ ᱢᱮᱱᱟᱜ ᱛᱟᱯᱮᱭᱟ, ᱚᱠᱟᱨᱮ ᱯᱟᱥᱴᱚᱨ ᱡᱚᱱ ᱞᱮᱠᱟᱱ ᱦᱚᱲ, ᱯᱟᱥᱴᱚᱨ ᱵᱚᱭᱦᱟ ᱮᱱᱚᱥ ᱞᱮᱠᱟᱱ ᱦᱚᱲ, ᱥᱮ ᱤᱧ ᱢᱤᱱᱟᱹᱧᱟ, ᱟᱨᱦᱚᱸ ᱢᱮᱱᱟᱜ ᱠᱚᱣᱟ, ᱟᱨ ᱱᱚᱝᱠᱟᱱ ᱱᱚᱝᱠᱟᱱ ᱟᱹᱰᱤ ᱩᱛᱟᱹᱨ ᱡᱤᱱᱤᱥ ᱨᱮ ᱤᱥᱚᱨ ᱵᱟᱵᱟᱭ ᱵᱮᱱᱟᱣ ᱟᱠᱟᱫᱟ, ᱚᱠᱟᱴᱟᱜ ᱩᱢᱩᱞ ᱨᱮ ᱟᱯᱮ ᱢᱮᱱᱟᱜ ᱯᱮ, ᱥᱮ ᱟᱹᱰᱤ ᱩᱛᱟᱹᱨ ᱱᱚᱛᱮ ᱟᱥ ᱯᱮ ᱫᱚᱦᱚ ᱫᱟᱲᱮᱭᱟᱜᱼᱟ ᱟᱞᱮ ᱥᱮᱫ ᱠᱷᱚᱡ, ᱪᱟᱦᱮ ᱥᱚᱞᱦᱟ ᱨᱩᱯ ᱨᱮ, ᱪᱟᱦᱮ ᱨᱤᱥᱳᱨᱥ ᱨᱩᱯ ᱨᱮ, ᱥᱮ ᱡᱟᱦᱟᱸ ᱞᱮᱠᱟᱛᱮ᱾ ᱟᱫᱚ ᱮᱠᱮᱱ ᱱᱤᱭᱟᱹ ᱱᱚᱝᱠᱟ ᱵᱚᱱ ᱢᱤᱴᱤᱝ ᱧᱟᱯᱟᱢ ᱤᱱᱠᱟ ᱢᱚᱛᱚ ᱨᱮᱫᱚ ᱵᱟᱝ, ᱡᱟᱦᱟᱸ ᱛᱤᱱ ᱨᱮᱜᱮ, ᱡᱟᱦᱟᱸ ᱛᱤᱥ ᱜᱮ ᱡᱩᱫᱤ ᱡᱟᱦᱟᱸ ᱞᱮᱠᱟᱱᱟᱜ ᱡᱟᱹᱨᱩᱲ ᱯᱮ ᱟᱴᱠᱟᱨ ᱮᱫᱟ, ᱡᱟᱦᱟᱱᱟᱜ ᱨᱮᱱᱟᱝ ᱜᱮ ᱡᱟᱹᱨᱩᱲ ᱯᱮ ᱟᱴᱠᱟᱨᱮᱫ᱾ ᱦᱩᱭ ᱫᱟᱲᱮᱭᱟᱜᱼᱟ ᱯᱟᱥᱮᱡ ᱵᱟᱹᱲᱛᱤ ᱵᱟᱞᱮ ᱜᱚᱲᱚ ᱫᱟᱲᱮᱭᱟᱜ ᱨᱮᱦᱚᱸ, ᱮᱱ ᱨᱮᱦᱚᱸ ᱞᱮ ᱠᱚᱭ ᱥᱚᱦᱚᱫ ᱫᱟᱲᱮᱭᱟᱜᱼᱟ᱾ ᱟᱫᱚ ᱱᱚᱝᱠᱟ ᱞᱮᱠᱟᱱ ᱢᱤᱫᱴᱮᱡ ᱜᱮᱨᱮᱱᱴᱤ, ᱢᱤᱫᱴᱮᱱ ᱟᱥᱣᱟᱥᱚᱱ ᱞᱮ ᱮᱢᱟ ᱯᱮ ᱠᱟᱱᱟ ᱡᱮ ᱟᱞᱮ ᱥᱮᱡ ᱠᱷᱚᱡ ᱟᱯᱮ ᱪᱮᱫ ᱞᱮᱠᱟᱛᱮ, ᱡᱚᱛᱚ ᱥᱮᱡ ᱞᱮᱠᱟᱛᱮ ᱯᱮ ᱦᱟᱨᱟ ᱵᱩᱨᱩᱜ ᱛᱟᱵᱚᱱ, ᱡᱤᱣ ᱥᱮᱡ ᱞᱮᱠᱟᱛᱮ, ᱫᱷᱟᱹᱨᱛᱤ ᱥᱮᱡ ᱞᱮᱠᱟᱛᱮ ᱪᱮᱫ ᱞᱮᱠᱟᱛᱮ ᱯᱮ ᱦᱟᱨᱟ ᱵᱩᱨᱩᱜ, ᱚᱱᱟ ᱞᱟᱹᱜᱤᱫ ᱛᱮ ᱛᱤᱱᱟᱹᱜ ᱟᱹᱛ ᱟᱨ ᱚᱵᱥᱚᱨ ᱥᱮ ᱚᱱᱠᱟᱱ ᱮᱱᱵᱷᱟᱭᱨᱚᱱᱢᱮᱱᱴ ᱵᱚᱱ ᱵᱮᱱᱟᱣ ᱫᱟᱲᱮᱭᱟᱜ, ᱚᱱᱟ ᱞᱟᱹᱜᱤᱫ ᱟᱞᱮ ᱞᱮ ᱟᱹᱰᱤ ᱞᱮ ᱠᱚᱢᱤᱴᱮᱰ ᱜᱮᱭᱟ᱾ ᱟᱨ ᱟᱞᱮᱭᱟᱜ ᱯᱩᱨᱟᱹ ᱥᱟᱯᱳᱨᱴ ᱟᱯᱮ ᱥᱚᱸᱜᱮᱡ ᱢᱮᱱᱟᱜᱼᱟ᱾ ᱟᱫᱚ ᱱᱚᱣᱟ ᱢᱮᱱ ᱠᱟᱛᱮ ᱜᱮ ᱤᱧ ᱫᱚᱧ ᱢᱩᱪᱟᱹᱫ ᱮᱫᱟ᱾ ᱟᱨ ᱡᱟᱦᱟᱸᱭ ᱴᱷᱮᱡ ᱡᱩᱫᱤ ᱡᱟᱦᱟᱱ ᱥᱟᱣᱟᱞ ᱢᱮᱱᱟᱜ ᱠᱷᱟᱡ, ᱢᱤᱫᱴᱮᱡ ᱵᱟᱨᱭᱟ ᱵᱚᱱ ᱦᱟᱛᱟᱣ ᱫᱟᱲᱮᱭᱟᱜᱼᱟ᱾ ᱡᱩᱫᱤ ᱵᱟᱹᱱᱩᱜ ᱠᱷᱟᱡ, ᱪᱮᱠᱟ ᱱᱚᱝᱠᱟᱱ ᱯᱨᱳᱜᱨᱟᱢ ᱟᱨᱦᱚᱸ ᱦᱤᱡᱩᱜ ᱠᱟᱱ ᱫᱤᱱ ᱨᱮᱵᱚᱱ ᱦᱩᱭ ᱦᱚᱪᱚᱭᱟ? ᱟᱪᱪᱷᱟ, ᱤᱧ ᱛᱷᱚᱲᱟᱧ ᱢᱮᱱ ᱠᱮᱭᱟ᱾ ᱦᱮᱸ᱾ ᱚᱱᱟᱜᱮ ᱤᱧᱟᱹᱜ ᱫᱚ ᱠᱩᱠᱞᱤ ᱞᱮᱠᱟ ᱛᱟᱦᱮᱸ ᱠᱟᱱᱟ ᱡᱮ ᱱᱤᱭᱟᱹ ᱡᱮᱵᱚᱱ ᱯᱨᱳᱜᱨᱟᱢ ᱠᱮᱫᱟ, ᱟᱨ ᱱᱚᱣᱟ ᱫᱚ ᱛᱤᱱᱟᱹᱜ ᱫᱤᱱ ᱛᱟᱭᱚᱢ ᱛᱮᱵᱚᱱ ᱯᱨᱳᱜᱨᱟᱢᱟ ᱥᱮ ᱱᱤᱭᱟᱹ ᱜᱮ ᱢᱩᱪᱟᱹᱫ ᱟᱨ ᱱᱚᱣᱟ ᱜᱮ ᱯᱟᱹᱦᱤᱞ? ᱟᱨ ᱡᱩᱫᱤ ᱵᱚᱱ ᱦᱩᱭ ᱦᱚᱪᱚᱭ ᱠᱷᱟᱡ, ᱦᱩᱭᱩᱜ ᱠᱷᱟᱡ, ᱛᱟᱦᱚᱞᱮ ᱫᱚ ᱛᱤᱱᱟᱹᱜ ᱫᱤᱱ ᱯᱚᱨ ᱯᱚᱨ ᱦᱩᱭᱩᱜᱼᱟ? ᱦᱩᱭ ᱞᱮᱱ ᱠᱷᱟᱡ ᱢᱚᱡᱽ ᱦᱩᱭ ᱠᱚᱜ ᱠᱮᱭᱟ, ᱱᱚᱝᱠᱟᱱᱟᱜ ᱢᱤᱫᱴᱮᱡ᱾ ᱟᱞᱮ ᱫᱚ ᱵᱟᱰᱟᱭ ᱥᱟᱱᱟᱭᱮᱫ ᱞᱮᱭᱟ, ᱟᱯᱮᱭᱟᱜ ᱠᱷᱚᱡ ᱫᱚ ᱪᱮᱫ ᱠᱟᱱᱟ? ᱡᱟᱹᱨᱩᱲ ᱜᱮ ᱢᱮᱱᱟᱜᱼᱟ ᱥᱮ ᱵᱟᱹᱱᱩᱜᱼᱟ? ᱟᱪᱪᱷᱟ, ᱚᱱᱟᱜᱮ ᱤᱧ ᱫᱚᱧ ᱢᱮᱱᱫᱟ, ᱯᱟᱥᱮᱡ ᱫᱚ ᱥᱚᱯᱛᱟᱦᱚ ᱨᱮ ᱢᱤᱫ ᱫᱤᱱ ᱠᱟᱛᱮ ᱱᱚᱝᱠᱟᱱᱟᱜ ᱯᱨᱳᱜᱨᱟᱢ ᱮᱨᱮᱧᱡᱽ ᱞᱮᱠᱷᱟᱡ ᱟᱹᱰᱤ ᱢᱚᱡᱽ ᱦᱩᱭ ᱠᱚᱜ ᱠᱮᱭᱟ᱾ ᱟᱪᱪᱷᱟ, ᱴᱷᱤᱠ ᱜᱮᱭᱟ᱾ ᱡᱮᱭᱥᱮ ᱟᱢᱮᱢ ᱢᱮᱱᱮᱫ ᱛᱟᱵᱚᱱᱟ ᱦᱤᱡᱩᱜ ᱦᱩᱭᱩᱜ ᱡᱟᱹᱨᱩᱲᱟ᱾ ᱟᱫᱚ ᱱᱚᱣᱟ ᱨᱮ ᱚᱦᱚᱧ ᱢᱮᱱ ᱠᱮᱭᱟ, ᱛᱤᱱᱟᱹᱜ ᱦᱚᱲ ᱯᱮ ᱵᱟᱰᱟᱭ ᱥᱮ ᱵᱟᱝ, ᱢᱤᱫᱴᱮᱡ ᱛᱷᱟᱢᱥ ᱟᱯ ᱢᱮᱱᱟᱜᱼᱟ, ᱦᱮᱸ, ᱢᱤᱫᱴᱮᱡ ᱞᱟᱛᱟᱨ ᱨᱮ ᱛᱟᱦᱮᱱᱟ, ᱚᱸᱰᱮ ᱚᱱᱟ ᱵᱚᱞᱮᱢ ᱛᱷᱟᱢᱥ ᱟᱯ ᱫᱟᱲᱮᱭᱟᱜᱼᱟ ᱵᱚᱞᱮ, ᱦᱮᱸ, ᱟᱨᱦᱚᱸ ᱦᱩᱭᱩᱜ ᱡᱟᱹᱨᱩᱲᱟ, ᱦᱮᱸ, ᱟᱨ ᱵᱟᱝᱠᱷᱟᱱ ᱵᱷᱤᱰᱤᱭᱳ ᱢᱮᱱᱟᱜ ᱛᱟᱯᱮ ᱠᱷᱟᱡ ᱵᱷᱤᱰᱤᱭᱳ ᱨᱮ ᱱᱚᱝᱠᱟ ᱜᱚᱫ ᱯᱮ, ᱦᱮᱸ, ᱦᱩᱭᱩᱜ ᱡᱟᱹᱨᱩᱲᱟ, ᱦᱮᱸ, ᱚᱸᱰᱮ ᱧᱮᱞ ᱠᱮᱫᱟ ᱚᱵᱷᱤᱥᱮᱠ, ᱟᱥᱤᱥ ᱤᱧ ᱧᱮᱞ ᱠᱮᱫᱟ, ᱯᱟᱢᱤ, ᱮᱥᱛᱷᱮᱨ, ᱳᱠᱮ, ᱦᱮᱸ, ᱴᱷᱤᱠ ᱜᱮᱭᱟ, ᱟᱹᱰᱤ ᱩᱛᱟᱹᱨ ᱦᱚᱲ ᱯᱮ ᱢᱮᱱ ᱮᱫᱟ ᱦᱩᱭᱩᱜ ᱡᱟᱹᱨᱩᱲᱟ ᱦᱤᱡᱩᱜ ᱠᱟᱱ ᱫᱤᱱ ᱨᱮ᱾ ᱟᱫᱚ ᱛᱚᱵᱮ ᱛᱤᱱᱟᱹᱜ ᱯᱷᱨᱤᱠᱩᱭᱮᱱᱥᱤ ᱵᱚᱱ ᱫᱚᱦᱚᱭᱟ? ᱡᱮᱭᱥᱮ ᱵᱚᱭᱦᱟ ᱤᱢᱟᱱᱩᱭᱮᱞ ᱮ ᱢᱮᱱ ᱠᱮᱫᱟ ᱡᱮ ᱦᱟᱯᱛᱟ ᱦᱟᱯᱛᱟ ᱦᱩᱭ ᱞᱮᱱᱠᱷᱟᱱ ᱟᱹᱰᱤ ᱟᱸᱴ ᱵᱟᱛᱨᱟᱣ᱾ ᱟᱫᱚ ᱟᱨᱦᱚᱸ ᱮᱴᱟᱜ ᱚᱯᱤᱱᱤᱭᱚᱱ ᱟᱸᱡᱚᱢ ᱥᱟᱱᱟᱭᱮᱫᱤᱧ ᱠᱟᱱᱟ᱾ ᱟᱨ ᱛᱟᱵᱚᱱ ᱯᱮ᱾ ᱦᱮᱸ, ᱤᱧᱟᱹᱜ ᱦᱚᱸ ᱚᱱᱟ ᱢᱤᱫ ᱢᱚᱛ ᱡᱮ ᱱᱤᱭᱟᱹ ᱡᱮᱱᱚ ᱨᱮᱜᱩᱞᱟᱨ ᱡᱮᱱᱚ ᱵᱚᱱ ᱠᱚᱨᱟᱣ ᱫᱟᱲᱮᱜ ᱱᱚᱝᱠᱟ ᱭᱩᱛᱷ ᱠᱚ ᱱᱤᱭᱮ, ᱡᱩᱫᱤ ᱦᱩᱭ ᱞᱮᱠᱷᱟᱡ ᱛᱚ ᱴᱷᱤᱠ ᱦᱩᱭ ᱠᱚᱜᱼᱟ᱾ ᱴᱷᱤᱠ ᱜᱮᱭᱟ, ᱨᱮᱜᱩᱞᱟᱨ ᱦᱩᱭᱩᱜ ᱡᱟᱹᱨᱩᱲᱟ᱾ ᱯᱷᱨᱤᱠᱩᱭᱮᱱᱥᱤ, ᱛᱤᱱᱟᱹᱜ ᱯᱷᱨᱤᱠᱩᱭᱮᱱᱥᱤ, ᱟᱹᱰᱤ ᱵᱟᱹᱲᱛᱤ ᱦᱚᱸ ᱵᱟᱝ ᱟᱨ ᱟᱹᱰᱤ ᱠᱚᱢ ᱦᱚᱸ ᱵᱟᱝ, ᱢᱤᱫᱴᱮᱡ ᱤᱭᱟᱹ ᱨᱮᱵᱚᱱ ᱪᱟᱞᱟᱜ᱾ ᱯᱟᱥᱮᱡ ᱯᱨᱚᱛᱮᱠ ᱥᱚᱯᱛᱟ ᱫᱚ ᱯᱟᱥᱮᱡ ᱛᱷᱚᱲᱟ ᱜᱟᱱ ᱪᱮᱞᱮᱧᱡᱤᱝ ᱦᱩᱭ ᱫᱟᱲᱮᱭᱟᱜᱼᱟ᱾ ᱟᱫᱚ ᱤᱧᱟᱹᱜ ᱥᱚᱞᱦᱟ ᱨᱮᱧ ᱢᱮᱱᱟ, ᱡᱩᱫᱤ ᱱᱤᱛᱚᱜ ᱢᱟᱹᱦᱱᱟᱹ ᱨᱮ ᱢᱤᱫ ᱫᱚᱢ ᱠᱟᱛᱮ ᱵᱚᱱ ᱮᱦᱚᱵ ᱞᱮᱠᱷᱟᱡ, ᱟᱨ ᱤᱱᱟᱹ ᱛᱟᱭᱚᱢ ᱵᱚᱱ ᱵᱟᱹᱲᱛᱤ ᱤᱫᱤ ᱞᱮᱠᱷᱟᱡ ᱦᱚᱸ ᱴᱷᱤᱠ ᱜᱮᱭᱟ᱾ ᱠᱚᱢ ᱥᱮ ᱠᱚᱢ ᱢᱤᱫ ᱫᱚᱢ ᱠᱟᱛᱮ ᱵᱚᱱ ᱡᱟᱨᱣᱟ ᱞᱮᱱᱠᱷᱟᱡ, ᱡᱟᱥᱴ ᱴᱩ ᱵᱤᱜᱤᱱ ᱣᱤᱛᱷ᱾ ᱟᱪᱪᱷᱟ, ᱛᱷᱚᱲᱟᱧ ᱢᱮᱱ ᱠᱮᱭᱟ ᱡᱮ ᱱᱤᱛᱚᱜ ᱫᱚ ᱥᱚᱯᱛᱟ ᱨᱮ ᱯᱮ ᱫᱤᱱ ᱯᱨᱳᱜᱨᱟᱢ ᱦᱩᱭᱩᱜ ᱠᱟᱱᱟ, ᱚᱱᱟ ᱚᱱᱞᱟᱭᱤᱱ ᱵᱟᱭᱵᱮᱞ ᱥᱴᱟᱰᱤ᱾ ᱡᱩᱫᱤ ᱱᱚᱝᱠᱟ ᱦᱩᱭ ᱫᱟᱲᱮ ᱞᱮᱱᱠᱷᱟᱱ, ᱢᱤᱫ ᱫᱤᱱ ᱫᱚ ᱡᱩᱣᱟᱹᱱ ᱠᱚ ᱞᱟᱹᱜᱤᱫ ᱛᱟᱦᱮᱱᱟ, ᱟᱨ ᱚᱸᱰᱮ ᱦᱩᱭ ᱫᱟᱲᱮᱭᱟᱜᱼᱟ ᱠᱩᱠᱞᱤ ᱠᱚ ᱡᱟᱦᱟᱱᱟᱜ ᱛᱟᱦᱮᱱ ᱠᱷᱟᱡ᱾ ᱱᱚᱣᱟ ᱫᱚ ᱚᱞᱨᱮᱰᱤ ᱢᱟᱱᱮ ᱦᱩᱭᱩᱜ ᱠᱟᱱᱟ ᱨᱮᱜᱩᱞᱟᱨ᱾ ᱱᱚᱣᱟ ᱢᱤᱫᱴᱮᱡ ᱯᱟᱥᱮᱡ ᱪᱮᱫ ᱞᱮᱠᱟ ᱦᱩᱫᱤᱥ ᱜᱮᱭᱟ ᱫᱟᱫᱟ? ᱟᱪᱪᱷᱟ, ᱴᱷᱤᱠ ᱜᱮᱭᱟ᱾ ᱛᱚ ᱵᱟᱭᱵᱮᱞ ᱥᱴᱟᱰᱤ ᱵᱚᱞᱮ ᱚᱠᱟ ᱯᱮ ᱫᱤᱱ ᱦᱩᱭᱩᱜ ᱠᱟᱱ, ᱢᱤᱫ ᱫᱤᱱ ᱫᱚ ᱮᱠᱥᱠᱞᱩᱥᱤᱵᱷᱞᱤ ᱡᱩᱣᱟᱹᱱ ᱠᱚᱣᱟᱜ ᱯᱷᱳᱠᱟᱥ ᱠᱟᱛᱮ ᱛᱟᱦᱮᱸ ᱦᱚᱪᱚᱣᱟᱱ᱾ ᱴᱷᱤᱠ ᱜᱮᱭᱟ, ᱚᱱᱟ ᱢᱟ ᱚᱱᱞᱟᱭᱤᱱ ᱵᱟᱭᱵᱮᱞ ᱥᱴᱟᱰᱤ ᱨᱮᱱᱟᱝ᱾ ᱟᱨ ᱡᱮᱭᱥᱮ ᱱᱚᱣᱟ ᱢᱤᱴᱤᱝ ᱚᱠᱟ ᱱᱚᱜᱼᱚᱭ ᱱᱚᱝᱠᱟ ᱡᱩᱢ ᱨᱮ ᱚᱠᱟ ᱢᱤᱴᱤᱝ ᱵᱚᱱ ᱦᱩᱭ ᱦᱚᱪᱚᱭᱮᱫ, ᱱᱚᱣᱟ ᱛᱤᱱᱟᱹᱜ ᱯᱷᱨᱤᱠᱩᱭᱮᱱᱥᱤ ᱨᱮᱵᱚᱱ ᱦᱩᱭ ᱦᱚᱪᱚᱭᱟ, ᱚᱱᱟ ᱟᱹᱰᱤ ᱢᱚᱡᱽ ᱥᱚᱞᱦᱟᱢ ᱮᱢ ᱠᱮᱫᱟ᱾ Thank U. ᱢᱟᱱᱮ ᱟᱹᱰᱤ ᱵᱚᱱ ᱮᱝᱜᱮᱡᱽ ᱜᱮᱭᱟ, ᱟᱹᱰᱤ ᱟᱸᱴ ᱱᱤᱛᱚᱜ ᱦᱩᱭ ᱠᱟᱱᱟ ᱱᱚᱝᱠᱟ, ᱱᱚᱣᱟ ᱠᱳᱨᱳᱱᱟ ᱠᱷᱟᱹᱛᱤᱨ ᱛᱮ ᱟᱹᱰᱤ ᱡᱟᱹᱥᱛᱤ ᱱᱚᱣᱟ ᱚᱱᱞᱟᱭᱤᱱ ᱨᱮ, ᱟᱨ ᱚᱱᱟ ᱠᱷᱟᱹᱛᱤᱨ ᱛᱮ ᱟᱹᱰᱤ ᱯᱷᱨᱤᱠᱩᱭᱮᱱᱴ ᱦᱚᱸ ᱦᱚᱭᱛᱳ ᱩᱱᱟᱹᱜ ᱥᱚᱢᱚᱭ ᱵᱟᱹᱱᱩᱜᱼᱟ᱾ ᱦᱮᱸ, ᱢᱮᱱᱠᱷᱟᱱ ᱟᱹᱰᱤ ᱢᱚᱡᱽ ᱡᱤᱱᱤᱥ ᱠᱳᱨᱳᱱᱟ ᱠᱟᱨᱚᱱ ᱛᱮ, ᱤᱧ ᱫᱚ ᱦᱚᱲ ᱱᱚᱣᱟ ᱜᱤᱧ ᱢᱮᱛᱟ ᱠᱚᱣᱟ, ᱠᱳᱨᱳᱱᱟ ᱠᱟᱨᱚᱱ ᱛᱮ ᱢᱤᱫᱴᱮᱡ ᱡᱤᱱᱤᱥ ᱱᱚᱣᱟ ᱢᱚᱡᱟᱜ ᱦᱩᱭ ᱠᱟᱱᱟ, ᱢᱤᱫᱴᱮᱡ ᱛᱚᱯᱟᱣ ᱟᱠᱟᱱ ᱫᱷᱚᱱ ᱵᱚᱱ ᱥᱮᱸᱫᱽᱨᱟ ᱧᱟᱢ ᱠᱮᱫ ᱞᱮᱠᱟ, ᱱᱚᱣᱟ ᱡᱩᱢ ᱧᱟᱢ ᱟᱠᱟᱱᱟ᱾ ᱮᱴᱟᱜ ᱦᱚᱲ ᱫᱚ ᱟᱹᱰᱤ ᱟᱸᱴ ᱠᱚ ᱵᱮᱵᱚᱦᱟᱨᱮᱫ ᱛᱟᱦᱮᱸᱫ, ᱟᱵᱚ ᱫᱚ ᱵᱟᱵᱚᱱ ᱵᱮᱵᱚᱦᱟᱨᱮᱫ ᱛᱟᱦᱮᱸ ᱠᱟᱱᱟ᱾ ᱢᱮᱱᱠᱷᱟᱱ ᱱᱚᱜᱼᱚᱭ ᱱᱚᱣᱟ ᱠᱟᱨᱚᱱ ᱛᱮ ᱟᱵᱚ ᱫᱮᱥ ᱵᱤᱫᱮᱥ ᱠᱷᱚᱱ ᱟᱭᱢᱟ ᱡᱟᱭᱜᱟ ᱠᱷᱚᱱ ᱵᱚᱱ ᱡᱟᱨᱣᱟ ᱢᱤᱫ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱣᱟᱱᱥ ᱤᱱ ᱟ ᱢᱟᱱᱛᱷ ᱵᱚᱱ ᱮᱦᱚᱵ, ᱱᱤᱛᱚᱜ ᱫᱚᱵᱚᱱ ᱤᱭᱟᱹᱭᱟ᱾ ᱟᱫᱚᱧ ᱱᱚᱝᱠᱟᱧ ᱢᱮᱱᱟ, ᱵᱟᱝᱞᱟᱫᱮᱥ ᱥᱮᱡ ᱠᱷᱚᱡ ᱡᱩᱫᱤ ᱢᱤᱫᱴᱮᱡ ᱵᱟᱨᱭᱟ ᱨᱮᱯᱨᱮᱡᱮᱱᱴᱮᱴᱤᱵᱷ ᱡᱟᱦᱟᱸᱭ ᱵᱚᱱ ᱪᱩᱱᱟᱹᱣ ᱞᱮᱠᱤᱱ ᱠᱷᱟᱡ, ᱡᱮᱢᱚᱱ ᱩᱱᱠᱤᱱ ᱫᱚ ᱱᱚᱣᱟ, ᱟᱨ ᱵᱷᱟᱨᱚᱛ ᱥᱮᱡ ᱠᱷᱚᱡ ᱱᱚᱛᱮ ᱠᱷᱚᱱ ᱵᱟᱨᱭᱟ ᱯᱮᱭᱟ ᱜᱟᱱ, ᱱᱩᱠᱩ ᱢᱤᱫᱴᱮᱡ ᱴᱤᱢ ᱵᱚᱱ ᱵᱮᱱᱟᱣ ᱞᱮᱠᱚ ᱠᱷᱟᱡ, ᱱᱟᱦᱟᱜ ᱡᱟᱦᱟᱸᱭ ᱱᱮᱯᱟᱞ ᱠᱷᱚᱡ ᱢᱮᱱᱟᱜ ᱯᱮᱭᱟ, ᱱᱮᱯᱟᱞ ᱠᱷᱚᱡ ᱢᱟᱥᱮ ᱞᱟᱹᱭ ᱯᱮ, ᱢᱮᱱᱟᱜ ᱯᱮᱭᱟ ᱡᱟᱦᱟᱸᱭ? ᱱᱮᱯᱟᱞ ᱠᱷᱚᱡ ᱡᱟᱦᱟᱸᱭ? ᱯᱟᱥᱮᱡ ᱵᱟᱹᱱᱩᱜ ᱵᱚᱱᱟ᱾ ᱟᱪᱪᱷᱟ, ᱴᱷᱤᱠ ᱜᱮᱭᱟ, ᱦᱤᱡᱩᱜ ᱠᱟᱱ ᱫᱤᱱ ᱨᱮᱵᱚᱱ ᱡᱚᱲᱟᱣ ᱠᱚᱣᱟ᱾ ᱟᱫᱚᱧ ᱢᱮᱱᱟ, ᱢᱤᱫᱴᱮᱱ ᱡᱩᱫᱤ ᱱᱚᱝᱠᱟᱱ ᱴᱤᱢ ᱵᱚᱱ ᱤᱭᱟᱹ ᱵᱟᱸᱫᱷᱟᱣ ᱞᱮᱠᱷᱟᱡ, ᱱᱮᱯᱟᱞ ᱥᱮᱡ ᱠᱷᱚᱡ ᱢᱟᱱ ᱞᱤᱭᱟ ᱵᱟᱨ ᱯᱮ ᱦᱚᱲ, ᱵᱷᱟᱨᱚᱛ ᱥᱮᱡ ᱠᱷᱚᱡ ᱵᱟᱨ ᱯᱮ ᱦᱚᱲ, ᱤᱭᱟᱹ ᱴᱷᱮᱡ ᱠᱷᱚᱡ ᱠᱚᱢ ᱥᱮ ᱠᱚᱢ, ᱟᱹᱰᱤ ᱡᱟᱹᱥᱛᱤ ᱦᱚᱸ ᱵᱟᱝ ᱟᱨ ᱟᱹᱰᱤ ᱠᱚᱢ ᱦᱚᱸ ᱵᱟᱝ, ᱡᱮᱢᱚᱱ ᱩᱱᱠᱩ ᱦᱤᱡᱩᱜ ᱠᱟᱱ ᱫᱤᱱ ᱨᱮ ᱩᱱᱠᱩ ᱜᱮᱠᱚ ᱯᱞᱟᱱᱤᱝᱟ ᱪᱮᱫ ᱞᱮᱠᱟᱱ ᱴᱚᱯᱤᱠ ᱵᱚᱱ ᱤᱭᱟᱹᱭᱟ, ᱪᱮᱫ ᱞᱮᱠᱟᱱᱟᱜ ᱥᱟᱵᱡᱮᱠᱴ ᱨᱮᱵᱚᱱ ᱜᱟᱞᱢᱟᱨᱟᱜᱼᱟ, ᱪᱮᱫ ᱠᱚ ᱡᱟᱹᱨᱩᱲ ᱢᱮᱱᱟᱜ ᱛᱟᱵᱚᱱᱟ᱾ ᱡᱮᱭᱥᱮ ᱱᱚᱣᱟ ᱦᱳᱯ ᱯᱷᱚᱨ ᱥᱟᱱᱛᱟᱞ ᱚᱠᱟ ᱤᱱᱤᱥᱤᱭᱮᱴᱤᱵᱷ ᱮᱦᱚᱵ ᱟᱠᱟᱱ, ᱱᱚᱣᱟ ᱨᱮ ᱢᱤᱫᱴᱮᱱ ᱟᱹᱰᱤ ᱛᱮᱫ ᱟᱹᱰᱤ ᱢᱮᱡᱚᱨ ᱯᱩᱱᱭᱟ ᱯᱷᱳᱠᱟᱥ ᱢᱮᱱᱟᱜᱼᱟ᱾ ᱡᱮᱭᱥᱮ ᱯᱟᱥᱮᱡ ᱤᱭᱩᱴᱤᱭᱩᱵ ᱨᱮᱯᱮ ᱟᱸᱡᱚᱢ ᱵᱟᱲᱟ ᱟᱠᱟᱫ ᱜᱮᱭᱟ, ᱯᱩᱱᱭᱟ ᱯᱷᱳᱠᱟᱥ᱾ ᱟᱨ ᱢᱤᱫᱴᱮᱡ ᱯᱷᱳᱠᱟᱥ ᱚᱱᱟ ᱨᱮᱫᱚ ᱠᱟᱱᱟ ᱞᱤᱰᱟᱨᱥᱤᱯ ᱰᱮᱵᱷᱞᱚᱯᱢᱮᱱᱴ᱾ ᱞᱤᱰᱟᱨᱥᱤᱯ ᱰᱮᱵᱷᱞᱚᱯᱢᱮᱱᱴ ᱟᱹᱰᱤ ᱛᱮᱫ ᱟᱹᱰᱤ ᱡᱟᱹᱨᱩᱲ ᱜᱮᱭᱟ᱾ ᱱᱮᱠᱥᱴ ᱡᱮᱱᱟᱨᱮᱥᱚᱱ ᱟᱯᱮ ᱠᱚ ᱡᱮᱢᱚᱱ ᱢᱤᱫᱴᱮᱡ ᱱᱚᱝᱠᱟᱱ ᱟᱹᱛ ᱟᱨ ᱚᱯᱥᱚᱨ ᱤᱥᱥᱚᱨ ᱵᱟᱵᱟ ᱮᱢ ᱫᱟᱲᱮᱭᱟᱯᱮ, ᱥᱮ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱢᱤᱫᱴᱮᱡ ᱱᱚᱝᱠᱟᱱ ᱟᱹᱛ ᱟᱨ ᱚᱯᱥᱚᱨ ᱞᱮ ᱡᱷᱤᱡ ᱫᱟᱲᱮᱭᱟᱜ, ᱚᱠᱟᱨᱮ ᱟᱯᱮ ᱡᱩᱣᱟᱹᱱ ᱠᱚ ᱟᱯᱮᱭᱟᱜ ᱞᱤᱰᱟᱨᱥᱤᱯ ᱮᱠᱮᱱ ᱥᱯᱤᱨᱤᱪᱩᱣᱟᱞ ᱢᱚᱛᱚ ᱫᱚ ᱵᱟᱝ, ᱡᱚᱛᱚ ᱥᱮᱫ ᱞᱮᱠᱟᱛᱮ, ᱪᱮᱫ ᱞᱮᱠᱟᱛᱮ ᱦᱳᱞᱤᱥᱴᱤᱠ ᱨᱤᱛᱤ ᱛᱮ ᱡᱮᱢᱚᱱ ᱟᱯᱮ ᱞᱮ ᱞᱟᱦᱟ ᱥᱮᱫ ᱞᱮ ᱤᱫᱤ ᱫᱟᱲᱮᱭᱟᱯᱮ, ᱥᱮ ᱞᱟᱦᱟ ᱥᱮᱫ ᱪᱟᱞᱟᱜ ᱞᱟᱹᱜᱤᱫ ᱪᱮᱫ ᱞᱮᱠᱟᱛᱮ ᱟᱞᱮ ᱢᱤᱫᱴᱮᱱ ᱥᱟᱯᱳᱨᱴᱤᱝ ᱤᱭᱟᱹ ᱞᱮ ᱦᱩᱭ ᱫᱟᱲᱮᱭᱟᱜᱼᱟ, ᱚᱱᱟ ᱨᱮᱱᱟᱝ ᱞᱮ ᱠᱩᱨᱩᱢᱩᱴᱩᱭᱟ᱾ ᱟᱫᱚ ᱡᱮᱭᱥᱮ ᱢᱤᱫᱴᱮᱱ ᱱᱟᱹᱲᱤ ᱪᱮᱫ ᱞᱮᱠᱟ ᱱᱟᱹᱲᱤᱜᱼᱟ, ᱟᱫᱚ ᱚᱱᱟ ᱱᱟᱹᱲᱤ ᱫᱚ ᱟᱞᱮ ᱫᱚ ᱚᱱᱟ ᱢᱤᱫᱴᱮᱡ ᱱᱟᱹᱲᱤ ᱫᱚ ᱚᱱᱟ ᱚᱦᱚᱢ ᱚᱨ ᱡᱤᱞᱤᱧ ᱠᱟᱛᱮᱫ ᱫᱚᱢ ᱱᱟᱹᱲᱤ ᱦᱚᱪᱚ ᱫᱟᱲᱮᱭᱟᱜᱼᱟ᱾ ᱚᱱᱟ ᱱᱟᱹᱲᱤ ᱫᱚ ᱛᱤᱱ ᱟᱡ ᱛᱮᱜᱮ ᱱᱟᱹᱲᱤᱜ ᱠᱷᱟᱱ ᱜᱮ ᱚᱱᱟ ᱫᱚ ᱡᱟᱦᱟᱸᱴᱟᱜ ᱨᱮᱢ ᱡᱟᱯᱟᱜ ᱨᱟᱠᱟᱵᱟ, ᱦᱮᱸ ᱥᱮ ᱵᱟᱝ? ᱟᱫᱚ ᱚᱱᱟ ᱞᱮᱠᱟ ᱜᱮ ᱱᱚᱣᱟ ᱫᱚ ᱵᱟᱝ ᱡᱮ ᱵᱚᱞᱮ ᱦᱚ ᱛᱚᱵᱮ ᱫᱟᱫᱟ ᱛᱟᱠᱚ ᱠᱚ ᱢᱮᱱᱫᱟ, ᱜᱚᱲᱚ ᱟᱞᱮᱭᱟ ᱠᱚ, ᱟᱫᱚ ᱛᱚᱵᱮ ᱮᱠᱫᱚᱢ ᱱᱟᱹᱲᱤ ᱦᱚᱸ ᱵᱚᱱᱫᱚ, ᱢᱚᱛᱞᱚᱵ ᱟᱫᱚ ᱪᱤᱠᱟᱞᱮ ᱚᱨ ᱡᱤᱞᱤᱧ ᱯᱮᱭᱟ, ᱚᱱᱟ ᱫᱚ ᱡᱮᱢᱚᱱ ᱵᱟᱝ, ᱚᱱᱠᱟᱱᱟᱜ ᱫᱚ ᱵᱟᱝ, ᱵᱚᱞᱮ ᱟᱯᱮ ᱛᱮᱜᱮ ᱱᱟᱹᱲᱤ ᱫᱚ ᱱᱟᱹᱲᱤᱜ ᱯᱮ, ᱟᱨ ᱟᱞᱮ ᱫᱚ ᱟᱹᱰᱤ ᱢᱚᱡᱽ ᱚᱱᱟ ᱡᱟᱯᱟᱜ ᱞᱟᱹᱜᱤᱫ ᱢᱤᱫᱴᱮᱱ ᱟᱹᱛ ᱟᱨ ᱟᱣᱛᱟᱱ ᱞᱮ, ᱯᱞᱮᱴᱯᱷᱚᱨᱢ ᱞᱮ ᱵᱮᱱᱟᱣᱟ᱾ ᱡᱷᱟᱴᱟ ᱞᱮ ᱮᱢᱟ ᱯᱮᱭᱟ, ᱡᱷᱟᱴᱟ᱾ ᱡᱷᱟᱴᱟ, ᱡᱷᱟᱴᱟ᱾ ᱡᱷᱟᱴᱟ ᱞᱮ ᱵᱮᱱᱟᱣ ᱯᱮᱭᱟ᱾ ᱦᱮᱸ᱾ ᱟᱨ ᱡᱮᱭᱥᱮ, ᱴᱷᱤᱠ ᱜᱮᱭᱟ, ᱟᱫᱚ ᱟᱹᱰᱤ ᱢᱚᱡᱽ᱾ ᱛᱚᱵᱮ ᱤᱭᱟᱹ ᱠᱷᱚᱡ, ᱵᱟᱝᱞᱟᱫᱮᱥ ᱠᱷᱚᱡ ᱛᱤᱱᱟᱹᱜ ᱦᱚᱲ ᱯᱮ ᱡᱚᱲᱟᱣ ᱠᱟᱱᱟ ᱛᱮᱦᱮᱧ? ᱯᱮ ᱦᱚᱲᱤᱧ ᱧᱮᱞᱮᱫ ᱯᱮᱭᱟ ᱮᱸᱰᱮ ᱜᱮ᱾ ᱦᱮᱸ, ᱦᱮᱸ, ᱯᱮ ᱦᱚᱲ᱾ ᱮᱸᱰᱮ ᱜᱮ ᱯᱮ ᱦᱚᱲ ᱢᱮᱱᱟᱜ ᱞᱮᱭᱟ᱾ ᱟᱨᱦᱚᱸ ᱢᱤᱫ ᱦᱚᱲᱮ ᱡᱚᱲᱟᱣ ᱞᱮᱱᱟ, ᱵᱟᱨ ᱦᱚᱲ, ᱯᱮ ᱦᱚᱲ, ᱯᱩᱱ ᱦᱚᱲ ᱞᱮᱠᱟ ᱯᱟᱥᱮᱡ ᱠᱚ ᱛᱟᱦᱮᱸ ᱠᱟᱱᱟ᱾ ᱟᱫᱚ ᱢᱤᱫ ᱦᱚᱲ ᱵᱟᱹᱧ ᱧᱮᱞᱮ ᱠᱟᱱᱟ᱾ ᱟᱪᱪᱷᱟ, ᱛᱚᱵᱮ ᱱᱤᱛᱚᱜ ᱤᱢᱟᱱᱩᱭᱮᱞᱤᱧ ᱧᱮᱞᱮ ᱠᱟᱱᱟ, ᱟᱨ ᱢᱤᱫᱴᱮᱡ ᱫᱚᱥᱟᱨᱤᱡ ᱵᱚᱭᱦᱟ ᱪᱤᱞᱤ ᱧᱩᱛᱩᱢᱮᱢ ᱢᱮᱱ ᱠᱮᱫᱟ? ᱱᱩᱭ ᱫᱚ ᱡᱮᱢᱥ ᱠᱤᱥᱠᱩ ᱠᱟᱱᱟᱭ᱾ ᱡᱮᱢᱥ ᱠᱤᱥᱠᱩ᱾ ᱡᱮᱢᱥ᱾ ᱟᱫᱚ ᱤᱧ ᱢᱮᱱᱟ ᱡᱮᱥᱮ ᱱᱤᱛᱚᱜ ᱟᱨ ᱮᱴᱟᱜ ᱠᱚᱢᱟ ᱵᱟᱹᱱᱩᱜ ᱠᱚ, ᱵᱚᱞᱮ, ᱛᱚᱵᱮ ᱟᱵᱮᱱ ᱜᱮ ᱵᱟᱝᱞᱟᱫᱮᱥ ᱥᱮᱡ ᱠᱷᱚᱡ ᱢᱤᱫᱴᱮᱡ ᱨᱮᱯᱨᱮᱡᱮᱱᱴᱮᱴᱤᱵᱷ ᱞᱮᱠᱟ ᱛᱟᱦᱮᱱ ᱛᱟᱵᱚᱱ ᱵᱮᱱ᱾ ᱢᱚᱡᱽ ᱦᱩᱭᱩᱜᱼᱟ ᱱᱩᱠᱤᱱ᱾ ᱳᱠᱮ, ᱴᱷᱤᱠ ᱜᱮᱭᱟ᱾ ᱟᱨ ᱱᱚᱛᱮ ᱵᱷᱟᱨᱚᱛ ᱥᱮᱡ ᱠᱷᱚᱱ ᱡᱮᱥᱮ ᱛᱮᱦᱮᱧᱟᱜ ᱤᱱᱤᱥᱤᱭᱮᱴᱤᱵᱷ ᱫᱚ ᱵᱚᱭᱦᱟ ᱨᱳᱦᱤᱛ ᱟᱨ ᱟᱢᱤ ᱠᱤᱱ ᱦᱟᱛᱟᱣ ᱟᱠᱟᱫᱟ᱾ ᱟᱫᱚ ᱩᱱᱠᱤᱱ ᱞᱟᱹᱜᱤᱫ ᱢᱤᱫ ᱫᱚᱢ ᱡᱳᱨᱫᱟᱨ ᱵᱚᱱ ᱛᱷᱟᱭᱚ ᱞᱮᱠᱷᱟᱡ ᱵᱟᱛᱨᱟᱜ ᱜᱮᱭᱟ ᱯᱟᱥᱮᱡ᱾ ᱟᱫᱚ ᱦᱮᱸ, ᱴᱷᱤᱠ ᱜᱮᱭᱟ, ᱴᱷᱤᱠ ᱜᱮᱭᱟ᱾ ᱟᱫᱚ ᱩᱱᱠᱤᱱ ᱢᱟ ᱵᱟᱭ ᱰᱤᱯᱷᱚᱞᱴ ᱢᱮᱱᱟᱜ ᱠᱤᱱ ᱜᱮ᱾ ᱴᱷᱤᱠ ᱜᱮᱭᱟ᱾ ᱟᱪᱪᱷᱟ, ᱟᱹᱰᱤ ᱟᱹᱰᱤ ᱟᱭᱢᱟ ᱥᱟᱨᱦᱟᱣ᱾ ᱯᱟᱥᱮᱡ ᱢᱤᱫᱴᱮᱡ ᱦᱳᱣᱟᱴᱥᱮᱯ ᱜᱨᱩᱯ ᱫᱚ ᱡᱩᱣᱟᱹᱱ ᱠᱚ ᱟᱯᱮ ᱯᱮ ᱠᱷᱩᱞᱟᱹᱣ ᱫᱟᱲᱮ ᱠᱮᱭᱟ, ᱢᱟ ᱚᱸᱰᱮ ᱛᱟᱦᱞᱮ᱾ ᱦᱮᱸ, ᱢᱤᱫᱴᱮᱱ ᱜᱨᱩᱯ ᱵᱚᱱ ᱠᱷᱩᱞᱟᱹᱣ ᱫᱟᱲᱮᱭᱟᱜᱼᱟ᱾ ᱟᱫᱚ ᱩᱱᱠᱤᱱ ᱢᱟ ᱵᱟᱭ ᱰᱤᱯᱷᱚᱞᱴ ᱢᱮᱱᱟᱜ ᱠᱤᱱ ᱜᱮ᱾ ᱟᱨ ᱡᱩᱫᱤ ᱠᱚᱢ ᱥᱮ ᱠᱚᱢ ᱵᱟᱨ ᱦᱚᱲ ᱜᱟᱱ ᱡᱩᱫᱤ ᱵᱚᱱ ᱵᱟᱪᱷᱟᱣ ᱞᱮᱠᱤᱱ ᱠᱷᱟᱡ, ᱥᱮ ᱵᱟᱪᱷᱟᱣ ᱠᱷᱚᱱ ᱞᱟᱦᱟ ᱫᱚ ᱢᱮᱱᱟ, ᱡᱟᱦᱟᱸᱭ ᱡᱩᱫᱤ ᱯᱮ ᱢᱮᱱ ᱠᱷᱟᱡ, "ᱤᱧ ᱛᱟᱦᱮᱱ ᱥᱟᱱᱟᱭᱮᱫᱤᱧᱟ", ᱦᱮᱸ, ᱱᱚᱣᱟ ᱨᱮᱜᱮ ᱢᱤᱫᱴᱮᱡ ᱞᱤᱰᱟᱨᱟᱜ ᱠᱳᱣᱟᱞᱤᱴᱤ ᱫᱚ, ᱦᱮᱸ, ᱞᱤᱰᱟᱨᱟᱜ ᱠᱳᱣᱟᱞᱤᱴᱤ ᱫᱚ ᱱᱚᱣᱟ ᱠᱟᱱᱟ, ᱵᱚᱞᱮ, ᱴᱷᱤᱠ ᱜᱮᱭᱟ, ᱤᱧ ᱪᱟᱞᱟᱜᱼᱟ᱾ ᱯᱨᱚᱵᱷᱩ ᱵᱟᱭ ᱢᱮᱱᱫᱟ, "ᱚᱠᱚᱭ ᱪᱟᱞᱟᱜᱼᱟ ᱤᱧ ᱞᱟᱹᱜᱤᱫ?" ᱭᱟᱥᱟᱭᱟ ᱪᱮᱫ ᱮ ᱢᱮᱱ ᱠᱮᱫᱟ? "ᱤᱧ ᱪᱟᱞᱟᱜᱼᱟ᱾" ᱟᱫᱚ ᱢᱟᱥᱮ, ᱚᱠᱚᱭᱴᱟᱜ ᱯᱮ ᱢᱮᱱᱮᱫ ᱛᱟᱵᱚᱱᱟ? ᱟᱨ ᱵᱟᱝᱠᱷᱟᱡ ᱚᱨ ᱢᱟᱞᱮ ᱚᱨ ᱛᱩᱫ ᱯᱮᱜᱮ, ᱚᱱᱟ ᱢᱟ᱾ ᱡᱚᱨᱟᱭᱟ᱾ ᱚᱱᱟ ᱴᱷᱮᱞᱟᱣ ᱢᱟ, ᱴᱷᱮᱞᱟᱣ ᱦᱚᱲ ᱫᱚ ᱢᱮᱱᱟᱜ ᱞᱮᱜᱮᱭᱟ ᱱᱟᱦᱟᱜ ᱟᱹᱰᱤ ᱩᱛᱟᱹᱨ᱾ ᱦᱮᱸ᱾ ᱡᱩᱫᱤ ᱟᱯᱱᱟᱨ ᱛᱮ ᱡᱩᱫᱤ ᱯᱮ ᱢᱮᱱᱮᱫ ᱛᱟᱵᱚᱱ ᱠᱷᱟᱱ, ᱢᱟᱥᱮ ᱛᱤ ᱛᱩᱞ ᱛᱟᱵᱚᱱ ᱯᱮ᱾ ᱚᱸᱰᱮ ᱨᱮᱡᱤᱝ ᱦᱮᱱᱰ ᱨᱮᱱᱟᱜ ᱢᱤᱫᱴᱮᱱ ᱚᱯᱥᱮᱱ ᱛᱟᱦᱮᱱᱟ᱾ ᱟᱞᱚᱢ ᱵᱚᱛᱚᱨᱚᱜᱼᱟ, ᱦᱮᱸ᱾ ᱦᱮᱸ᱾ ᱦᱮᱸ, ᱟᱹᱰᱤ ᱨᱟᱹᱥᱠᱟᱹ᱾ ᱪᱟᱴᱵᱚᱞ ᱯᱷᱮᱴᱮᱨ ᱦᱩᱭᱩᱜᱼᱟ ᱥᱮ ᱪᱮᱫ? ᱪᱮᱫ ᱞᱮᱠᱟ? ᱵᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱢᱤᱫᱴᱮᱡ ᱠᱟᱛᱷᱟ, ᱡᱮ ᱚᱱᱟ ᱱᱟᱹᱲᱤ ᱨᱮᱭᱟᱜ ᱵᱤᱥᱚᱭ, ᱢᱟᱱᱚᱛᱟᱱ ᱯᱟᱥᱴᱚᱨ ᱥᱩᱥᱤᱞ ᱠᱩᱢᱟᱨ ᱢᱟᱨᱟᱱᱰᱤ, ᱚᱱᱟ ᱥᱮᱞᱮᱫ ᱟᱨᱦᱚᱸ ᱵᱟᱝᱞᱟᱫᱮᱥ ᱠᱷᱚᱱ ᱢᱟᱱᱚᱛᱟᱱ ᱮᱱ ᱮᱥ ᱦᱮᱢᱵᱨᱚᱢ, ᱟᱨ ᱦᱟᱱᱛᱮ ᱟᱨ ᱢᱤᱫᱴᱮᱡ ᱢᱮᱱᱟᱭᱟ ᱢᱟᱱᱚᱛᱟᱱ ᱯᱟᱥᱴᱚᱨ ᱡᱚᱱ ᱥᱚᱨᱮᱱ, ᱡᱚᱱ, ᱡᱚᱱ ᱢᱩᱨᱢᱩ ᱢᱮᱱᱟᱭᱟ᱾ ᱟᱹᱰᱤ ᱢᱚᱡᱽ ᱤᱧ ᱵᱩᱡᱷᱟᱹᱣ ᱠᱮᱫᱟ ᱡᱮ ᱡᱷᱟᱴᱟ ᱨᱮᱭᱟᱜ ᱠᱟᱛᱷᱟ ᱟᱸᱡᱚᱢ ᱛᱮ, ᱦᱮᱸ, ᱵᱚᱞᱮ ᱡᱷᱟᱴᱟ ᱟᱯᱮᱭᱟ᱾ ᱟᱹᱰᱤ ᱟᱹᱰᱤ ᱢᱚᱡᱽ, ᱟᱹᱰᱤ ᱩᱥᱠᱩᱨᱤᱧ ᱵᱩᱡᱷᱟᱹᱣ ᱠᱮᱫᱟ ᱱᱚᱣᱟ ᱠᱟᱛᱷᱟ ᱛᱮ, ᱡᱮ ᱱᱟᱹᱲᱤ ᱟᱞᱮ᱾ ᱟᱫᱚ ᱡᱷᱟᱴᱟ ᱦᱚᱸ ᱟᱫᱚᱢ ᱥᱚᱢᱚᱭ ᱫᱚ ᱞᱮᱯ ᱞᱮᱯᱮᱭᱮᱱ ᱜᱮ, ᱢᱟᱱᱮ ᱦᱚᱭ ᱫᱟᱜ ᱛᱮ᱾ ᱟᱫᱚ ᱟᱞᱚᱯᱮ ᱪᱤᱱᱛᱟᱹᱭᱟ, ᱟᱞᱮ ᱞᱮ ᱰᱚᱠᱟ᱾ ᱦᱮᱸ, ᱟᱨᱦᱚᱸ ᱚᱠᱟ ᱫᱚ ᱰᱟᱹᱨ ᱢᱟᱨᱮ ᱧᱚᱜ ᱞᱮᱱ ᱠᱷᱟᱱ ᱫᱚ ᱟᱫᱚ ᱱᱟᱣᱟ ᱰᱟᱹᱨ ᱵᱚᱱ ᱟᱹᱜᱩᱭᱟ᱾ ᱦᱮᱸ ᱥᱮ ᱵᱟᱝ? ᱟᱫᱚ ᱪᱮᱫ ᱞᱮᱠᱟ, ᱢᱟ, ᱪᱮᱫ ᱞᱮᱠᱟ, ᱡᱟᱦᱟᱸᱭ ᱟᱯᱮ ᱛᱮ ᱡᱩᱫᱤ ᱵᱟᱯᱮ ᱤᱭᱟᱹᱭᱮᱫ ᱠᱷᱟᱱ, ᱛᱚᱵᱮ ᱱᱚᱛᱮ ᱠᱷᱚᱡ ᱱᱚᱢᱤᱱᱮᱥᱚᱱ ᱦᱩᱭᱩᱜᱼᱟ᱾ ᱦᱮᱸ, ᱦᱮᱸ᱾ ᱨᱚᱢᱮᱥ? ᱨᱚᱢᱮᱥ ᱮ ᱢᱮᱱ ᱠᱮᱫᱟ, ᱭᱮᱥ᱾ ᱨᱚᱢᱮᱥ ᱚᱱᱟᱨᱮ ᱛᱟᱦᱮᱱ ᱥᱟᱱᱟᱭᱮ ᱢᱮᱛᱮ ᱠᱟᱱᱟ᱾ ᱟᱹᱰᱤ ᱵᱮᱥ᱾ ᱟᱨ ᱡᱟᱦᱟᱸᱭ ᱟᱨ ᱢᱤᱫᱴᱮᱱ ᱦᱚᱲ ᱜᱟᱱ ᱠᱚᱢ ᱥᱮ ᱠᱚᱢ, ᱛᱟᱭᱚᱢ ᱛᱮ ᱟᱨᱦᱚᱸ ᱵᱚᱱ ᱮᱠᱥᱯᱮᱱᱰ ᱫᱟᱲᱮᱭᱟᱜᱼᱟ ᱱᱚᱣᱟ ᱫᱚ᱾ ᱟᱨᱦᱚᱸ, ᱦᱮᱸ᱾ ᱟᱨ ᱠᱚᱢ ᱥᱮ ᱠᱚᱢ ᱟᱨ ᱢᱤᱫ ᱦᱚᱲ ᱜᱟᱱ᱾ ᱟᱪᱪᱷᱟ, ᱡᱟᱵᱮᱥ, ᱟᱹᱰᱤ ᱟᱹᱰᱤ thank you, thank you. ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱟᱫᱚ ᱡᱮᱭᱥᱮ ᱪᱮᱫ ᱞᱮᱠᱟ ᱤᱧ ᱢᱮᱱ ᱠᱮᱫ, ᱟᱨ ᱟᱹᱰᱤ ᱢᱚᱡᱽ ᱠᱟᱛᱷᱟ ᱵᱚᱱ ᱨᱚᱲ ᱨᱚᱲ ᱛᱮ ᱨᱚᱲ ᱧᱟᱢ ᱮᱱᱟ, ᱚᱱᱟ ᱡᱷᱟᱴᱟ ᱟᱨ ᱱᱟᱹᱲᱤ᱾ ᱟᱫᱚ ᱥᱟᱹᱨᱤᱜᱮ ᱱᱟᱹᱲᱤᱜ ᱛᱟᱵᱚᱱ ᱯᱮ ᱟᱨ ᱠᱩᱨᱩᱢᱩᱴᱩᱭᱟ ᱤᱥᱚᱨ ᱵᱟᱵᱟ ᱚᱱᱠᱟᱱ ᱟᱹᱛ ᱟᱨ ᱚᱯᱥᱚᱨᱮ ᱮᱢᱟ ᱵᱚᱱᱟ, ᱡᱮᱢᱚᱱ ᱢᱚᱡᱽ ᱢᱚᱡᱽ ᱡᱷᱟᱴᱟ ᱦᱚᱸᱵᱚᱱ ᱡᱷᱟᱴᱟ ᱫᱟᱲᱮᱭᱟᱜᱼᱟ᱾ ᱟᱫᱚ ᱴᱷᱤᱠ ᱜᱮᱭᱟ, ᱢᱩᱪᱟᱹᱫ ᱨᱮᱧ ᱢᱮᱱᱟ, ᱟᱫᱚ ᱱᱩᱠᱩᱣᱟᱜ ᱪᱮᱦᱨᱟ ᱢᱤᱫ ᱫᱚᱢ ᱵᱚᱱ ᱧᱮᱞ ᱞᱮᱠᱷᱟᱱ ᱯᱟᱥᱮᱡ ᱵᱮᱥ ᱦᱩᱭ ᱠᱚᱜᱼᱟ, ᱚᱠᱚᱭ ᱠᱟᱱᱟ ᱠᱚ᱾ ᱟᱪᱪᱷᱟ, ᱡᱟᱵᱮᱥ ᱢᱟ ᱧᱮᱞᱚᱜ ᱠᱟᱱ ᱜᱮ, ᱨᱚᱢᱮᱥ, ᱟᱪᱪᱷᱟ, ᱴᱷᱤᱠ ᱜᱮᱭᱟ᱾ ᱟᱫᱚ ᱧᱩᱛ ᱥᱮᱫ ᱵᱮᱱ ᱤᱭᱟᱹᱣ ᱠᱟᱫᱟ, ᱢᱟᱨᱥᱟᱞ ᱥᱮᱫ ᱵᱮᱸᱜᱮᱫ ᱵᱮᱱ᱾ ᱢᱟᱨᱥᱟᱞ ᱧᱚᱜ ᱛᱷᱚᱲᱟ ᱪᱮᱦᱨᱟ ᱡᱮᱢᱚᱱ ᱧᱮᱞᱚᱜ ᱛᱟᱵᱚᱱ᱾ ᱚᱠᱟ ᱥᱮᱫ ᱨᱮ ᱢᱮᱱᱟᱜ ᱠᱤᱱᱟ ᱨᱚᱢᱮᱥ? ᱦᱮᱸ, ᱦᱮᱸ, ᱚᱱᱮ ᱟᱹᱰᱤ ᱢᱚᱡᱽ ᱵᱮᱱ ᱧᱮᱞ ᱮᱱᱟ, ᱮᱠᱫᱚᱢ ᱴᱷᱤᱠ ᱜᱮᱭᱟ, ᱟᱹᱰᱤ ᱢᱚᱡᱽ᱾ ᱟᱫᱚ ᱠᱩᱲᱤ ᱜᱤᱫᱽᱨᱟᱹ ᱫᱚ ᱩᱠᱩᱨ ᱠᱚ ᱛᱟᱵᱚᱱ? ᱵᱟᱨᱭᱟ ᱜᱟᱱ ᱠᱩᱲᱤ ᱜᱤᱫᱽᱨᱟᱹ ᱛᱟᱦᱮᱱ ᱡᱟᱹᱨᱩᱲᱟ᱾ ᱦᱮᱸ? ᱦᱮᱸ, ᱢᱮᱱᱟᱜ ᱠᱚ ᱜᱮᱪᱚ, ᱦᱮᱸ, ᱵᱟᱝ, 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 ᱵᱟᱨᱭᱟ ᱠᱩᱲᱤ ᱜᱤᱫᱽᱨᱟᱹ ᱡᱟᱹᱨᱩᱲ ᱢᱮᱱᱟᱜᱼᱟ᱾ ᱢᱟ, ᱵᱟᱨ ᱦᱚᱲ, ᱢᱟᱥᱮ, ᱢᱟᱥᱮ᱾ ᱚᱠᱚᱭᱴᱟᱜ? ᱥᱟᱨᱚᱱ᱾ ᱥᱟᱨᱚᱱ, ᱥᱟᱨᱚᱱ᱾ ᱳᱠᱮ, ᱥᱟᱨᱚᱱ, ᱟᱹᱰᱤ ᱢᱚᱡᱽ᱾ Thank you, thank you, very good. ᱟᱨ ᱢᱤᱫᱴᱮᱱ, ᱟᱨ ᱢᱤᱫᱴᱮᱱ, ᱠᱚᱢ ᱥᱮ ᱠᱚᱢ᱾ ᱟᱨ ᱢᱤᱫᱴᱮᱱ ᱠᱩᱲᱤ ᱦᱚᱲ᱾ ᱨᱚᱢᱮᱥ, ᱟᱢ ᱫᱚᱢ ᱠᱚᱲᱟ ᱠᱟᱱᱟ᱾ ᱵᱟᱝ, ᱛᱷᱟᱭᱚ ᱠᱮᱫᱟᱭ ᱩᱱᱤ ᱫᱚ, ᱛᱷᱟᱭᱚ᱾ ᱟᱨ ᱢᱤᱫᱴᱮᱱ, ᱢᱟ ᱚᱠᱚᱭᱴᱟᱜ? ᱢᱟ ᱩᱥᱟᱹᱨᱟ᱾ ᱛᱷᱤᱨ ᱦᱟᱯᱮᱭᱮᱱ᱾ ᱱᱚᱰᱮ ᱧᱮᱞᱮᱫ ᱠᱤᱱᱟ, ᱵᱟᱨᱭᱟ ᱢᱮᱱᱟᱜ ᱠᱤᱱᱟ, ᱮᱥᱛᱷᱮᱨ ᱢᱮᱱᱟᱭᱟ, ᱯᱨᱤᱭᱟᱝᱠᱟ ᱢᱮᱱᱟᱭᱟ᱾ ᱠᱚ ᱞᱟᱸᱫᱟᱭᱮᱫᱟ᱾ ᱟᱨ ᱩᱱᱤ ᱣᱟᱨᱥᱤᱯ ᱞᱤᱰᱟᱨ ᱚᱠᱚᱭᱮᱱ ᱛᱟᱵᱚᱱᱟ? ᱦᱮᱸ, ᱩᱱᱤ ᱵᱟᱹᱧ ᱧᱮᱞᱮ ᱠᱟᱱ᱾ ᱢᱮᱨᱤ, ᱢᱮᱨᱤᱱ, ᱢᱮᱨᱤ᱾ ᱦᱮᱸ, ᱩᱱᱟᱹᱜ ᱢᱩᱥᱠᱤᱞ, ᱢᱨᱤᱱᱟᱞᱤᱱᱤ᱾ ᱩᱱᱟᱹᱜ ᱢᱩᱥᱠᱤᱞ᱾ ᱩᱱᱤ ᱫᱚ ᱞᱚᱜ ᱟᱣᱩᱴ ᱱᱟᱭ, ᱞᱚᱜ ᱟᱣᱩᱴ ᱱᱟᱭ ᱩᱱᱤ ᱫᱚ᱾ ᱟᱪᱪᱷᱟ, ᱟᱫᱚᱧ ᱢᱮᱱᱟ ᱯᱟᱥᱮᱡ ᱩᱱᱤ ᱢᱚᱡᱽ ᱤᱱᱤᱥᱤᱭᱮᱴᱤᱵᱷ ᱮ ᱦᱟᱛᱟᱣ ᱠᱮᱫ ᱛᱟᱵᱚᱱᱟ ᱛᱮᱦᱮᱧ ᱣᱟᱨᱥᱤᱯ ᱞᱤᱰ ᱨᱮ᱾ ᱩᱱᱤ ᱛᱟᱦᱮᱸ ᱦᱚᱪᱚᱣᱟᱱ, ᱦᱟᱞᱟᱝᱠᱤ ᱵᱟᱹᱱᱩᱭᱟ ᱱᱤᱛᱚᱜ ᱱᱚᱰᱮ᱾ ᱟᱨ ᱢᱮᱱᱟᱵᱚᱱ ᱱᱚᱢᱤᱱᱮᱥᱚᱱ ᱟᱠᱟᱫ ᱢᱮᱭᱟᱞᱮ, ᱟᱫᱚ ᱡᱩᱫᱤ ᱩᱱᱤ ᱮᱠᱥᱮᱯᱴ ᱠᱷᱟᱱ ᱩᱱᱤ ᱦᱚᱸᱵᱚᱱ ᱚᱱᱟ ᱨᱮᱵᱚᱱ ᱤᱭᱟᱹ ᱠᱮᱫᱟ᱾ ᱟᱫᱚ ᱟᱹᱰᱤ ᱟᱭᱢᱟ ᱥᱟᱨᱦᱟᱣ, ᱛᱮᱦᱮᱧ ᱤᱭᱟᱹᱭᱮᱱ ᱛᱟᱵᱚᱱᱟ, ᱥᱚᱢᱚᱭ ᱟᱹᱰᱤ ᱵᱟᱹᱲᱛᱤ ᱦᱩᱭᱱᱟ᱾ ᱟᱫᱚ ᱛᱮᱦᱮᱧ ᱫᱚ ᱯᱟᱹᱦᱤᱞ ᱫᱤᱱ ᱠᱟᱱ ᱤᱭᱟᱹᱛᱮ ᱛᱷᱚᱲᱟ ᱜᱟᱱ, ᱟᱪᱪᱷᱟ, ᱴᱷᱤᱠ ᱜᱮᱭᱟ, ᱡᱟᱦᱟᱱ ᱤᱭᱟᱹ ᱫᱚ ᱵᱟᱝ ᱠᱟᱱᱟ᱾ ᱟᱫᱚ ᱨᱳᱦᱤᱛ, ᱟᱢᱟᱜ ᱡᱟᱦᱟᱱ ᱟᱨ ᱮᱡᱮᱱᱰᱟ ᱢᱮᱱᱟᱜᱼᱟ? ᱟᱨ ᱵᱟᱝᱠᱷᱟᱱ ᱯᱟᱥᱴᱚᱨ ᱡᱚᱱ ᱢᱩᱪᱟᱹᱫ ᱨᱮ ᱠᱚᱭ ᱡᱚᱝ ᱥᱮᱫ ᱤᱫᱤ ᱵᱚᱱᱟ ᱯᱟᱥᱴᱚᱨ ᱡᱚᱱ᱾ ᱦᱮᱸ, ᱢᱩᱪᱟᱹᱫ ᱥᱮᱫ ᱵᱚᱱ ᱤᱫᱤᱭᱟ ᱱᱤᱛᱚᱜ ᱫᱚ᱾ ᱴᱷᱤᱠ ᱜᱮᱭᱟ, ᱴᱷᱤᱠ ᱜᱮᱭᱟ᱾ ᱛᱚᱵᱮ ᱯᱟᱥᱴᱚᱨ ᱡᱚᱱ, ᱢᱟ ᱢᱩᱪᱟᱹᱫ ᱠᱚᱭ ᱡᱚᱝ᱾ ᱡᱚᱱ ᱥᱚᱨᱮᱱ ᱥᱮ ᱢᱩᱨᱢᱩ? ᱥᱚᱨᱮᱱ, ᱥᱚᱨᱮᱱ, ᱥᱚᱨᱮᱱ᱾ ᱢᱩᱨᱢᱩ ᱫᱚ ᱟᱹᱰᱤ ᱟᱸᱴ ᱵᱚᱱ ᱠᱷᱟᱴᱟᱣ ᱟᱠᱟᱫᱮᱭᱟ᱾ ᱛᱮᱦᱮᱧ ᱟᱹᱰᱤ ᱩᱛᱟᱹᱨ ᱵᱚᱱ ᱠᱟᱹᱢᱤ ᱦᱚᱪᱚ ᱟᱠᱟᱫᱮᱭᱟ ᱩᱱᱤ ᱫᱚ᱾ ᱟᱢ ᱪᱮᱫ ᱦᱚᱸ ᱵᱟᱢ ᱠᱟᱹᱢᱤ ᱟᱠᱟᱫᱟ᱾ ᱴᱷᱤᱠ ᱜᱮᱭᱟ᱾ ᱴᱷᱤᱠ ᱜᱮᱭᱟ, ᱫᱮᱞᱟ ᱵᱚᱱ᱾ ᱦᱮᱸ? ᱢᱩᱪᱟᱹᱫ ᱨᱮ ᱛᱷᱚᱲᱟᱧ ᱨᱚᱲ ᱜᱮᱭᱟ᱾ ᱦᱮᱸ, ᱦᱮᱸ, ᱢᱟ, ᱦᱮᱸ, ᱢᱟ᱾ ᱟᱪᱪᱷᱟ, ᱛᱤᱱᱟᱹᱜ ᱦᱚᱲ ᱛᱟᱦᱞᱮ ᱦᱩᱭᱩᱜᱼᱟ ᱠᱚ ᱱᱚᱣᱟ ᱴᱤᱢ ᱨᱮᱫᱚ? ᱪᱷᱚᱭ ᱡᱚᱱᱟ ᱵᱚᱱ ᱦᱩᱭ ᱠᱟᱱᱟ ᱱᱤᱛᱚᱜ, ᱪᱷᱚᱭ ᱡᱚᱱᱟ᱾ ᱡᱮᱭᱥᱮ ᱨᱳᱦᱤᱛ ᱦᱩᱭᱱᱟ, ᱟᱢᱤ ᱦᱩᱭᱱᱟ, ᱟᱢ, ᱤᱱᱟᱹ ᱛᱟᱭᱚᱢ ᱡᱮᱢᱥ, ᱤᱱᱟᱹ ᱛᱟᱭᱚᱢ ᱥᱟᱨᱚᱱ ᱟᱨ ᱪᱮᱫ ᱧᱩᱛᱩᱢ? ᱩᱱᱟᱹᱜ ᱟᱹᱰᱤ ᱢᱩᱥᱠᱤᱞ ᱧᱩᱛᱩᱢ᱾ ᱢᱨᱤᱱᱟᱞᱤᱱᱤ᱾ ᱦᱮᱸ, ᱢᱨᱤᱱᱟᱞᱤᱱᱤ᱾ ᱦᱮᱸ, ᱴᱷᱤᱠ ᱜᱮᱭᱟ, ᱢᱨᱤᱱᱟᱞᱤᱱᱤ᱾ ᱢᱨᱤᱱᱟᱞᱤᱱᱤ, ᱴᱷᱤᱠ ᱜᱮᱭᱟ᱾ ᱢᱨᱤᱱᱟᱞᱤᱱᱤ ᱢᱩᱨᱢᱩ᱾ ᱦᱮᱸ᱾ ᱦᱮᱸ, ᱱᱤᱠᱩ ᱪᱷᱚᱭ ᱡᱚᱱᱟ, ᱮᱥᱮ ᱫᱚ ᱥᱟᱛ ᱡᱚᱱᱟ ᱛᱟᱦᱮᱱ ᱠᱷᱟᱡ ᱟᱹᱰᱤ ᱟᱸᱴ ᱵᱟᱛᱨᱟᱜᱼᱟ᱾ ᱟᱫᱚ ᱱᱮᱯᱟᱞ ᱥᱮᱡ ᱠᱷᱚᱡ ᱱᱟᱦᱟᱜ ᱢᱤᱫᱴᱮᱡ ᱵᱚᱱ ᱧᱟᱢᱮᱭᱟ᱾ ᱱᱮᱯᱟᱞ, ᱦᱮᱸ, ᱱᱮᱯᱟᱞ ᱞᱟᱹᱜᱤᱫ ᱠᱳᱴᱟ ᱫᱚᱦᱚ ᱠᱟᱜ ᱦᱩᱭᱩᱜᱼᱟ ᱯᱟᱥᱮᱡ᱾ ᱠᱳᱴᱟ ᱫᱚᱦᱚᱭ᱾ ᱦᱮᱸ, ᱦᱮᱸ, ᱦᱮᱸ᱾ ᱵᱟᱠᱷᱟᱡ ᱠᱚ ᱢᱮᱱᱟ, ᱟᱯᱮ ᱜᱮᱯᱮ ᱫᱚᱠᱷᱚᱞ ᱪᱟᱵᱟ ᱠᱮᱫᱟ᱾ ᱦᱮᱸ᱾ ᱴᱷᱤᱠ ᱜᱮᱭᱟ, ᱴᱷᱤᱠ ᱜᱮᱭᱟ, ᱡᱚᱱ᱾ ᱦᱮᱸ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟᱜᱼᱟ᱾ ᱫᱟᱭᱟ ᱫᱩᱞᱟᱹᱲ ᱛᱮ ᱯᱮᱨᱮᱡ ᱢᱟᱨᱱᱟ ᱵᱟᱹᱲᱛᱤ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱞᱮ ᱡᱚᱦᱟᱨᱟᱢ ᱠᱟᱱᱟ᱾ ᱮᱱᱛᱮᱫ ᱟᱢ ᱫᱚ ᱡᱩᱣᱟᱹᱱ ᱠᱚᱲᱟ ᱠᱩᱲᱤ ᱠᱚ ᱟᱢ ᱫᱚ ᱢᱤᱫ ᱴᱷᱮᱱ ᱮᱢ ᱡᱟᱨᱢᱟ ᱦᱚᱪᱚ ᱞᱮᱫ ᱠᱚᱣᱟ ᱟᱨ ᱩᱱᱠᱩ ᱥᱟᱶᱛᱮ ᱟᱞᱮ ᱠᱚᱦᱚᱸᱢ ᱥᱮᱞᱮᱫ ᱠᱮᱫ ᱞᱮᱭᱟ᱾ ᱟᱹᱰᱤ ᱛᱮᱞᱮ ᱨᱟᱹᱥᱠᱟᱹᱜ ᱠᱟᱱᱟ᱾ ᱮᱱᱛᱮᱫ ᱩᱱᱠᱩᱣᱟᱜ ᱢᱚᱪᱟ ᱠᱷᱚᱱ ᱢᱚᱡᱽ ᱢᱚᱡᱽ ᱯᱚᱡᱤᱴᱤᱵᱷ ᱠᱟᱛᱷᱟ ᱠᱚᱞᱮ ᱟᱸᱡᱚᱢ ᱫᱟᱲᱮᱭᱟᱜ ᱠᱟᱱᱟ ᱱᱚᱣᱟ ᱠᱳᱵᱷᱤᱰ-19 ᱱᱚᱝᱠᱟᱱᱟᱜ ᱯᱮᱱᱰᱮᱢᱤᱠ ᱨᱮ, ᱱᱚᱝᱠᱟᱱᱟᱜ ᱵᱚᱛᱚᱨ ᱚᱠᱛᱮ ᱨᱮ᱾ ᱟᱨ ᱚᱱᱟᱛᱮ ᱟᱞᱮ ᱫᱚ ᱱᱚᱣᱟ ᱜᱮᱞᱮ ᱵᱟᱰᱟᱭᱮᱫ ᱠᱟᱱᱟ ᱡᱮ ᱟᱢ ᱫᱚ ᱵᱟᱝᱞᱟᱫᱮᱥ ᱠᱷᱚᱱ, ᱵᱷᱟᱨᱚᱛ ᱠᱷᱚᱱ, ᱟᱢ ᱫᱚ ᱡᱩᱣᱟᱹᱱ ᱠᱚᱲᱟ ᱠᱩᱲᱤ ᱠᱚ ᱟᱢ ᱫᱚᱢ ᱵᱟᱪᱷᱟᱣ ᱠᱟᱱᱟ ᱟᱢᱟᱜ ᱢᱚᱦᱤᱢᱟ ᱞᱟᱹᱜᱤᱫ᱾ ᱟᱞᱮ ᱡᱚᱛᱚ ᱠᱚ ᱟᱢᱟᱜ ᱫᱟᱲᱮ ᱨᱮᱱᱟᱜ ᱛᱤᱨᱮ ᱩᱱᱠᱩ ᱞᱮ ᱡᱤᱢᱟᱹᱭᱮᱫ ᱠᱚᱣᱟ᱾ ᱟᱨ ᱵᱤᱥᱮᱥ ᱠᱟᱭᱛᱮ ᱞᱮ ᱠᱚᱭᱮᱫ ᱠᱟᱱᱟ ᱵᱟ, ᱚᱠᱟᱴᱟᱜ ᱦᱤᱡᱩᱜ ᱠᱟᱱ ᱫᱤᱱ ᱨᱮ ᱞᱟᱹᱜᱤᱫ ᱢᱤᱫᱴᱮᱱ ᱯᱚᱱᱛᱷᱟ ᱛᱮᱭᱟᱨ ᱟᱠᱟᱱ, ᱱᱩᱠᱩ ᱡᱩᱣᱟᱹᱱ ᱠᱚᱲᱟ, ᱟᱞᱮᱨᱮᱱ ᱜᱤᱫᱽᱨᱟᱹ ᱠᱚ ᱠᱚ ᱵᱟᱪᱷᱟᱣ ᱦᱚᱪᱚ ᱟᱠᱟᱱ ᱱᱚᱣᱟ ᱠᱟᱹᱢᱤ ᱦᱚᱨᱟ ᱞᱟᱦᱟ ᱤᱫᱤ ᱞᱟᱹᱜᱤᱫ ᱟᱢ ᱜᱮ ᱱᱩᱠᱩ ᱡᱚᱛᱚ ᱠᱚ ᱵᱩᱫ ᱟᱨ ᱟᱹᱠᱤᱞ ᱮᱢ ᱮᱢᱟ ᱠᱚᱣᱟ, ᱡᱮᱢᱚᱱ ᱦᱤᱡᱩᱜ ᱠᱟᱱ ᱫᱤᱱ ᱨᱮ ᱡᱩᱣᱟᱹᱱ ᱠᱚ ᱛᱟᱞᱟᱨᱮ ᱢᱤᱫᱴᱮᱱ ᱢᱚᱡᱽ ᱡᱟᱜᱽᱣᱟᱨ ᱦᱩᱭ ᱫᱟᱲᱮᱭᱟᱜ, ᱟᱨ ᱡᱮᱢᱚᱱ ᱦᱤᱡᱩᱜ ᱠᱟᱱ ᱫᱤᱱ ᱨᱮᱭᱟᱜ ᱞᱤᱰᱟᱨᱥᱤᱯ ᱞᱟᱹᱜᱤᱫ ᱡᱮᱢᱚᱱ ᱠᱚ ᱥᱟᱯᱲᱟᱣ ᱦᱚᱪᱚ ᱫᱟᱲᱮᱭᱟᱜ᱾ ᱟᱞᱮ ᱛᱤᱱᱟᱹᱜ ᱠᱚ ᱡᱷᱟᱴᱟ ᱞᱮᱠᱟ ᱟᱞᱮᱢ ᱞᱟᱲᱪᱟᱲ ᱟᱹᱜᱩ ᱟᱠᱟᱫ ᱞᱮᱭᱟ, ᱡᱮᱢᱚᱱ ᱮ ᱵᱟ ᱟᱞᱮ ᱠᱚ ᱡᱚᱛᱚ ᱠᱚᱦᱚᱸ ᱱᱚᱝᱠᱟᱱᱟᱜ ᱵᱩᱫ ᱟᱨ ᱟᱹᱠᱤᱞ ᱟᱨ ᱫᱟᱲᱮᱢ ᱮᱢᱟ ᱞᱮ, ᱡᱮᱢᱚᱱ ᱱᱩᱠᱩ ᱠᱚᱞᱮ ᱥᱮᱯᱤᱝ ᱨᱟᱠᱟᱵ ᱫᱟᱲᱮᱭᱟᱠᱚ, ᱱᱩᱠᱩ ᱠᱚ ᱡᱮᱢᱚᱱ ᱠᱚ ᱢᱚᱡᱽ ᱠᱚ ᱱᱟᱹᱲᱤ ᱫᱟᱲᱮᱭᱟᱜ, ᱚᱱᱟ ᱞᱟᱹᱜᱤᱫ ᱞᱮ ᱜᱚᱲᱚ ᱫᱟᱲᱮᱭᱟᱠᱚ᱾ ᱟᱢ ᱜᱮ ᱟᱞᱮ ᱡᱚᱛᱚ ᱠᱚᱦᱚᱸ ᱜᱚᱲᱚ ᱟᱞᱮᱭᱟ᱾ ᱟᱨ ᱱᱩᱠᱩ ᱞᱟᱹᱜᱤᱫ ᱡᱮᱢᱚᱱ ᱢᱤᱫᱴᱮᱱ ᱢᱚᱡᱽ ᱯᱞᱮᱴᱯᱷᱚᱨᱢ ᱠᱟ ᱛᱮᱭᱟᱨ ᱟᱠᱟᱱ, ᱚᱱᱟ ᱯᱞᱮᱴᱯᱷᱚᱨᱢ ᱡᱮᱢᱚᱱ ᱟᱨᱦᱚᱸ ᱢᱤᱫᱴᱮᱱ ᱢᱚᱡᱽ ᱛᱮᱞᱮ ᱞᱟᱲᱪᱟᱲ ᱫᱟᱲᱮᱭᱟᱜ, ᱚᱠᱟ ᱞᱮᱠᱟᱛᱮ ᱩᱱᱠᱩ ᱠᱚ ᱦᱟᱨᱟ ᱵᱩᱨᱩᱜᱼᱟ, ᱚᱱᱟ ᱞᱟᱹᱜᱤᱫ ᱡᱮᱢᱚᱱ ᱟᱞᱮ ᱞᱮ ᱩᱥᱠᱩᱨ ᱫᱟᱲᱮᱭᱟᱠᱚ᱾ ᱟᱨ ᱟᱞᱮ ᱡᱚᱛᱚ ᱠᱚ ᱡᱮᱢᱚᱱ ᱚᱱᱟ ᱞᱟᱹᱜᱤᱫ ᱡᱮᱢᱚᱱ ᱟᱞᱮ ᱮᱢ ᱞᱟᱲᱪᱟᱲ ᱞᱮ, ᱟᱢ ᱜᱮ ᱵᱟ ᱱᱚᱣᱟ ᱯᱩᱨᱟᱹ ᱯᱚᱱᱛᱷᱟᱣᱟᱜ ᱨᱮ ᱚᱠᱟᱴᱟᱜ ᱮᱢ ᱮᱢ ᱟᱠᱟᱣᱟᱫ ᱞᱮ, ᱚᱠᱟᱴᱟᱜ ᱛᱮᱦᱮᱧ ᱮᱦᱚᱵ ᱟᱠᱟᱱ, ᱟᱢ ᱜᱮ ᱦᱤᱡᱩᱜ ᱠᱟᱱ ᱫᱤᱱ ᱨᱮ ᱮᱢ ᱦᱟᱨᱟ ᱵᱩᱨᱩᱭᱟ, ᱟᱢ ᱜᱮ ᱟᱞᱮ ᱡᱚᱛᱚ ᱠᱚᱢ ᱦᱚᱨ ᱟᱞᱮᱭᱟ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚ ᱟᱢᱟᱜ ᱛᱤᱨᱮ ᱡᱤᱢᱟᱹᱜ ᱠᱟᱱᱟ᱾ ᱵᱤᱥᱮᱥ ᱠᱟᱛᱮ ᱱᱚᱣᱟ ᱠᱳᱵᱷᱤᱰ-19 ᱚᱠᱛᱮ ᱨᱮ ᱟᱢ ᱜᱮ ᱢᱚᱡᱽ ᱦᱮᱞᱛᱷ ᱮᱢ ᱫᱚᱦᱚ ᱞᱮᱭᱟ, ᱟᱢ ᱜᱮ ᱡᱚᱛᱚ ᱞᱮᱠᱟᱱᱟᱜ ᱵᱚᱛᱚᱨ ᱠᱷᱚᱱ, ᱵᱚᱛᱚᱨᱟᱜ ᱟᱞᱮᱭᱟᱜ ᱡᱤᱭᱚᱱ ᱠᱷᱚᱱᱮᱢ ᱥᱟᱺᱜᱤᱧᱟ, ᱟᱢ ᱜᱮ ᱡᱤᱣᱤ ᱦᱚᱛᱮ ᱥᱮᱢ ᱫᱟᱲᱮ ᱦᱚᱪᱚ ᱞᱮᱭᱟ, ᱡᱮᱢᱚᱱ ᱟᱹᱰᱤ ᱫᱤᱞ ᱟᱛᱮ, ᱡᱮᱢᱚᱱ ᱮ ᱵᱟ ᱱᱚᱝᱠᱟᱱᱟᱜ ᱢᱩᱥᱠᱤᱞᱟᱜ ᱚᱠᱛᱮ ᱨᱮ ᱟᱞᱮ ᱫᱚ ᱛᱤᱸᱜᱩ ᱴᱟᱠ ᱠᱟᱱ ᱞᱮ ᱛᱟᱦᱮᱱ, ᱟᱨ ᱚᱱᱠᱟ ᱞᱮᱠᱟᱛᱮ ᱡᱮᱢᱚᱱ ᱢᱤᱫᱴᱮᱱ ᱢᱚᱡᱽ ᱡᱤᱭᱚᱱ ᱞᱮ ᱠᱷᱮᱢᱟᱣ ᱫᱟᱲᱮᱭᱟᱜ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚᱞᱮ ᱡᱤᱢᱟᱹᱜ ᱠᱟᱱ ᱛᱩᱞᱩᱡ ᱱᱚᱣᱟ ᱠᱚᱭᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ, ᱵᱟ ᱟᱢ ᱜᱮ ᱟᱸᱡᱚᱢ ᱟᱨ ᱟᱛᱟᱝ ᱠᱟᱛᱟᱞᱮ᱾ ᱟᱢᱮᱱ᱾ ᱟᱢᱮᱱ, ᱟᱢᱮᱱ, ᱟᱢᱮᱱ᱾ ᱟᱫᱚ ᱟᱨ ᱢᱤᱫ ᱫᱚᱢ ᱨᱳᱦᱤᱛ ᱟᱨ ᱟᱢᱤ, ᱟᱹᱰᱤ ᱟᱭᱢᱟ ᱥᱟᱨᱦᱟᱣ ᱛᱮᱦᱮᱧᱟᱜ ᱱᱚᱣᱟ ᱤᱱᱤᱥᱤᱭᱮᱴᱤᱵᱷ ᱞᱟᱹᱜᱤᱫ ᱛᱮ᱾ ᱟᱨ ᱦᱤᱡᱩᱜ ᱠᱟᱱ ᱫᱤᱱ ᱨᱮᱧ ᱢᱮᱱᱟ, ᱟᱯᱮᱭᱟᱜ ᱠᱳᱨ ᱴᱤᱢ ᱨᱮᱱᱟᱝ ᱢᱤᱫᱴᱮᱡ ᱜᱨᱩᱯ ᱵᱮᱱᱟᱣ ᱯᱮ᱾ ᱟᱨ ᱤᱧ ᱢᱮᱱᱟ, ᱱᱤᱛᱚᱜ ᱫᱚ ᱱᱚᱢᱤᱱᱮᱥᱚᱱ ᱞᱮᱠᱟ ᱫᱷᱟᱨᱟᱛᱮᱧ ᱢᱮᱱᱟ, ᱨᱳᱦᱤᱛ ᱱᱚᱣᱟ ᱨᱮᱱ ᱞᱤᱰ ᱞᱮᱠᱟ, ᱟᱹᱭᱩᱨᱤᱡ ᱞᱮᱠᱟᱭ ᱛᱟᱦᱮᱸ ᱦᱚᱪᱚᱣᱟᱱ᱾ ᱟᱨ ᱦᱤᱡᱩᱜ ᱠᱟᱱ ᱫᱤᱱ ᱨᱮ ᱟᱨᱵᱚᱱ ᱧᱮᱞᱟ ᱪᱮᱫ ᱞᱮᱠᱟ ᱱᱟᱦᱟᱜ ᱚᱱᱟ ᱨᱮᱱᱟᱝ ᱥᱴᱨᱟᱠᱪᱟᱨ ᱵᱮᱱᱟᱣᱟ᱾ ᱦᱮᱸ, ᱟᱫᱚ ᱨᱳᱦᱤᱛ ᱡᱩᱫᱤ ᱢᱤᱫᱴᱮᱱ ᱤᱭᱟᱹ ᱵᱮᱱᱟᱣ ᱞᱮᱠᱷᱟᱡ, ᱜᱨᱩᱯ ᱮᱢ ᱵᱮᱱᱟᱣ ᱞᱮᱠᱷᱟᱡ, ᱟᱨ ᱟᱵᱮᱱ ᱡᱮᱢᱥ ᱟᱨ ᱮᱢᱟᱱᱩᱭᱮᱞ, ᱟᱵᱮᱱᱟᱜ ᱱᱚᱢᱵᱚᱨ ᱮᱱᱚᱥ ᱫᱟ ᱮᱢᱟᱭ ᱵᱮᱱ, ᱟᱨ ᱩᱱᱤ ᱡᱮᱢᱚᱱ ᱦᱳᱣᱟᱴᱥᱮᱯ ᱱᱚᱢᱵᱚᱨ ᱨᱮ ᱠᱩᱞ, ᱟᱨ ᱱᱚᱝᱠᱟ ᱞᱮᱠᱟᱛᱮ ᱢᱤᱫᱴᱮᱡ ᱠᱳᱨ ᱜᱨᱩᱯ ᱨᱮᱱᱟᱜ ᱢᱤᱫᱴᱮᱡ ᱴᱤᱢ, ᱤᱭᱟᱹ, ᱜᱨᱩᱯ ᱵᱮᱱᱟᱣ ᱞᱟᱦᱟᱭ ᱛᱟᱵᱚᱱ ᱯᱮ᱾ ᱟᱨ ᱤᱱᱟᱹ ᱠᱟᱛᱮ ᱱᱟᱦᱟᱜ ᱞᱟᱦᱟ ᱥᱮᱫ ᱪᱮᱫ ᱠᱚᱵᱚᱱ ᱪᱤᱠᱟᱹᱭᱟ᱾ ᱟᱫᱚ ᱟᱹᱰᱤ ᱟᱭᱢᱟ ᱥᱟᱨᱦᱟᱣ᱾ ᱟᱨ ᱛᱷᱚᱲᱟ ᱜᱟᱱᱤᱧ ᱢᱮᱱ ᱠᱮᱭᱟ, ᱟᱨ ᱟᱯᱮ ᱡᱮᱢᱚᱱ ᱚᱱᱟ ᱜᱨᱩᱯ ᱦᱩᱭ ᱞᱮᱱᱠᱷᱟᱱ ᱟᱯᱮ ᱦᱚᱸ ᱠᱩᱨᱩᱢᱩᱴᱩᱭ ᱯᱮ, ᱚᱱᱠᱟ ᱯᱚᱨᱦᱮᱠ ᱨᱮ ᱚᱱᱠᱟ ᱡᱩᱢ ᱢᱤᱴᱤᱝ ᱥᱮ ᱚᱠᱟ ᱞᱮᱠᱟ ᱛᱮᱯᱮ ᱜᱟᱞᱢᱟᱨᱟᱣ ᱫᱟᱲᱮ ᱠᱮᱭᱟ, ᱦᱮᱸ, ᱪᱮᱫ ᱠᱚ᱾ ᱟᱫᱚ ᱚᱱᱟ ᱫᱚ ᱟᱹᱰᱤ ᱢᱚᱡᱽ ᱦᱩᱭᱩᱜᱼᱟ᱾ ᱴᱷᱤᱠ ᱜᱮᱭᱟ᱾ ᱵᱟᱵᱚᱱ ᱟᱴᱠᱟᱨ ᱠᱟᱜ ᱪᱮᱫ ᱞᱮᱠᱟ ᱦᱩᱭᱩᱜᱼᱟ, ᱟᱫᱚ ᱯᱟᱹᱦᱤᱞ ᱫᱤᱱ ᱠᱟᱱᱟ᱾ ᱟᱫᱚ ᱟᱹᱰᱤ ᱟᱹᱰᱤ ᱢᱚᱡᱽ ᱤᱧ ᱢᱮᱱᱟ, ᱟᱭᱢᱟ ᱥᱟᱨᱦᱟᱣ᱾ ᱟᱫᱚ ᱨᱳᱦᱤᱛ, ᱟᱢᱮᱢ ᱮᱦᱚᱵ ᱟᱠᱟᱫ ᱛᱟᱵᱚᱱᱟ, ᱟᱢ ᱜᱮ ᱢᱩᱪᱟᱹᱫ ᱢᱮ, ᱵᱤᱫᱟᱹ ᱵᱚᱱ ᱢᱮ ᱵᱚᱞᱮ᱾ ᱴᱷᱤᱠ ᱜᱮᱭᱟ, ᱛᱚᱵᱮ ᱟᱭᱢᱟ ᱥᱟᱨᱦᱟᱣ ᱡᱚᱛᱚ ᱦᱚᱲ ᱣᱮᱵᱤᱱᱟᱨ ᱡᱚᱭᱮᱱ ᱞᱟᱹᱜᱤᱫ᱾ ᱟᱨ ᱫᱟᱨᱟᱭ ᱢᱟᱹᱦᱱᱟᱹ ᱫᱚ ᱚᱠᱟ ᱦᱤᱞᱳᱜ ᱵᱚᱱ ᱧᱟᱯᱟᱢᱚᱜ ᱠᱟᱱᱟ, ᱚᱱᱟ ᱫᱚᱵᱚᱱ ᱵᱩᱡᱽ ᱧᱟᱢᱟ ᱱᱟᱦᱟᱜ ᱦᱳᱣᱟᱴᱥᱮᱯ᱾ ᱟᱪᱪᱷᱟ, ᱡᱟᱦᱟᱸ ᱛᱤᱱᱟᱹᱜ ᱤᱱᱰᱤᱭᱟ ᱨᱮ ᱢᱮᱱᱟᱜ ᱵᱚᱱ, ᱩᱱᱠᱩ ᱫᱚ ᱮᱢᱤᱭᱟᱜ ᱱᱟᱢᱵᱟᱨᱤᱧ ᱮᱢᱟᱣᱟᱯᱮ ᱠᱟᱱᱟ᱾ ᱟᱨ ᱚᱱᱟ ᱨᱮ ᱱᱟᱦᱟᱜ ᱡᱚᱛᱚ ᱦᱚᱲ ᱦᱳᱣᱟᱴᱥᱮᱯ ᱱᱟᱢᱵᱟᱨ ᱠᱩᱞᱟᱭ ᱯᱮ᱾ ᱟᱫᱚ ᱦᱟᱯᱳᱭ, ᱮᱵᱷᱨᱤᱣᱟᱱ᱾ ᱴᱷᱤᱠ ᱜᱮᱭᱟ᱾ ᱮᱢᱤ, ᱱᱟᱢᱵᱟᱨ ᱞᱟᱹᱭ ᱛᱟᱢ᱾ ᱢᱤᱭᱩᱴ᱾ ᱟᱪᱪᱷᱟ, ᱵᱟᱠᱷᱟᱱ ᱟᱢ ᱜᱮ ᱚᱞ ᱢᱮ᱾ ᱤᱭᱟᱹ ᱨᱮ ᱴᱟᱭᱤᱯ ᱢᱮ, ᱱᱚᱰᱮ ᱤᱭᱟᱹ ᱨᱮ, ᱪᱮᱴ ᱨᱮ᱾ ᱪᱮᱴ ᱨᱮ ᱴᱟᱭᱤᱯ᱾ ᱮᱢᱤ᱾ ᱴᱷᱤᱠ ᱜᱮᱭᱟ, 6291454213᱾ ᱡᱟᱦᱟᱸᱭ ᱵᱟᱦᱨᱮ ᱠᱷᱚᱱ ᱯᱮ ᱤᱭᱟᱹᱭᱮᱫ ᱠᱷᱟᱡ, +91 ᱮᱦᱚᱵ ᱨᱮ ᱞᱟᱜᱟᱜᱼᱟ, +91᱾ ᱱᱚᱢᱵᱚᱨ ᱫᱚ ᱠᱟᱱᱟ 6291464213᱾ ᱚᱠᱟ ᱴᱷᱮᱡ ᱧᱮᱞᱚᱜ ᱠᱟᱱᱟ? ᱤᱧ ᱵᱟᱹᱧ ᱧᱮᱞ ᱧᱟᱢᱮᱫ ᱠᱟᱱ᱾ ᱪᱮᱴ ᱵᱚᱠᱥ ᱨᱮ᱾ ᱪᱮᱴ ᱵᱚᱠᱥ ᱨᱮ ᱦᱚᱸ ᱵᱟᱹᱧ ᱧᱮᱞ ᱧᱟᱢ ᱮᱫᱟ᱾ ᱟᱪᱪᱷᱟ, ᱤᱧ ᱫᱚᱧ ᱧᱮᱞ ᱧᱟᱢ ᱠᱮᱫᱟ᱾ ᱮᱵᱷᱨᱤᱣᱟᱱ ᱠᱟᱫᱟᱭ? ᱦᱮᱸ, ᱱᱤᱛᱚᱜ ᱟᱪᱪᱷᱟ, ᱟᱪᱪᱷᱟ᱾ 6291454213, ᱱᱚᱣᱟ ᱠᱟᱱᱟ ᱮᱢᱤ ᱟᱜ ᱱᱟᱢᱵᱟᱨ᱾ ᱟᱫᱚ ᱡᱟᱦᱟᱸ ᱛᱤᱱᱟᱹᱜ ᱦᱚᱲ ᱢᱮᱱᱟᱜ ᱯᱮ ᱜᱨᱩᱯ ᱨᱮ, ᱡᱚᱛᱚ ᱱᱟᱦᱟᱜ ᱟᱯᱮᱭᱟᱜ ᱦᱳᱣᱟᱴᱥᱮᱯ ᱱᱟᱢᱵᱟᱨ, ᱩᱱᱤ ᱦᱳᱣᱟᱴᱥᱮᱯ ᱨᱮ ᱠᱟᱱ ᱛᱟᱢᱟ ᱥᱮ? ᱦᱮᱸ᱾ ᱦᱮᱸ, ᱩᱱᱤᱭᱟᱜ ᱦᱳᱣᱟᱴᱥᱮᱯ ᱨᱮ ᱱᱚᱣᱟᱛᱮ ᱢᱮᱥᱮᱡᱽ ᱯᱮ᱾ ᱟᱫᱚ ᱟᱨ ᱧᱩᱛᱩᱢ ᱟᱨ ᱚᱠᱟ ᱠᱷᱚᱱ ᱠᱟᱱᱟ ᱯᱮ, ᱚᱱᱟᱴᱟᱜ ᱦᱟᱸᱜ ᱢᱮᱱᱥᱚᱱ ᱯᱮ ᱚᱱᱟᱨᱮ᱾ ᱟᱨ ᱵᱟᱝᱞᱟᱫᱮᱥ ᱣᱟᱞᱟ, ᱟᱯᱮ ᱦᱚᱸ ᱱᱚᱣᱟ ᱨᱮᱯᱮ ᱢᱮᱥᱮᱡᱽ ᱫᱟᱲᱮᱭᱟᱜᱼᱟ, ᱥᱮ ᱪᱟᱦᱮ ᱛᱚ ᱮᱱᱚᱥ ᱫᱟ ᱮᱢᱟᱭ ᱯᱮ ᱟᱯᱮᱭᱟᱜ ᱱᱟᱢᱵᱟᱨ, ᱡᱟᱦᱟᱸ ᱞᱮᱠᱟ ᱜᱮ, ᱴᱷᱤᱠ ᱜᱮᱭᱟ᱾ ᱟᱫᱚ ᱴᱷᱤᱠ ᱜᱮᱭᱟ, ᱟᱭᱢᱟ ᱥᱟᱨᱦᱟᱣ ᱡᱚᱛᱚ ᱦᱚᱲ᱾ ᱟᱨᱦᱚᱸ ᱫᱟᱨᱟᱭ ᱢᱟᱹᱦᱱᱟᱹ ᱵᱚᱱ ᱧᱟᱯᱟᱢᱚᱜᱼᱟ ᱱᱚᱝᱠᱟ ᱜᱮ᱾ ᱟᱨ ᱡᱩᱫᱤ ᱡᱟᱦᱟᱱᱟᱜ ᱥᱟᱣᱟᱞ ᱢᱮᱱᱟᱜ ᱠᱷᱟᱱ ᱱᱟᱦᱟᱜ, ᱟᱫᱚ ᱱᱟᱦᱟᱜ ᱢᱚᱱᱮ ᱨᱮ ᱫᱚᱦᱚ ᱡᱩᱛ ᱠᱟᱜ ᱯᱮ, ᱡᱮᱢᱚᱱ ᱦᱮᱡ ᱠᱟᱛᱮ ᱛᱷᱚᱲᱟ ᱠᱩᱞᱤ ᱨᱮᱱᱟᱜ ᱚᱠᱛᱚ ᱯᱮ ᱧᱟᱢ᱾ ᱞᱟᱦᱟ ᱞᱟᱦᱟ, ᱪᱮᱫ ᱠᱚ ᱢᱮᱱᱫᱟ, ᱠᱚᱱ ᱡᱟᱭᱮᱜᱟ, ᱛᱚ ᱢᱮ ᱡᱟᱩᱸᱜᱟ, ᱚᱱᱟ ᱞᱟᱦᱟ ᱞᱟᱦᱟ ᱛᱷᱚᱲᱟ ᱵᱚᱱ ᱛᱟᱦᱮᱱᱟ, ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱟᱫᱚᱧ ᱵᱚᱱᱫᱮᱫ ᱛᱟᱵᱚᱱᱟ ᱛᱚᱵᱮ᱾ ᱡᱚᱛᱚ ᱠᱚ ᱡᱚᱦᱟᱨ, ᱢᱟᱹᱥᱤ ᱡᱚᱦᱟᱨ᱾